ᱡᱩᱫᱤ ᱟᱯᱮ ᱰᱟᱹᱝᱨᱤ ᱡᱤᱞ ᱯᱮ ᱡᱚᱢᱮᱜᱼᱟ, ᱡᱩᱫᱤ ᱟᱯᱮ ᱜᱩᱰᱩ ᱡᱤᱞ ᱯᱮ ᱡᱚᱢᱮᱜᱼᱟ, ᱡᱩᱫᱤ ᱟᱯᱮ ᱛᱚᱨᱦᱚᱫ ᱡᱤᱞ ᱯᱮ ᱡᱚᱢᱮᱜᱼᱟ, ᱮᱱᱠᱷᱟᱱ ᱫᱚᱯᱮ ᱥᱟᱱᱛᱟᱲ ᱠᱟᱱᱟ᱾ ᱟᱨ ᱡᱩᱫᱤ ᱵᱟᱯᱮ ᱡᱚᱢᱮᱜᱼᱟ, ᱮᱱᱠᱷᱟᱱ ᱫᱚ ᱥᱟᱱᱛᱟᱲ ᱫᱚᱯᱮ ᱵᱟᱝ ᱠᱟᱱᱟ᱾ ᱱᱚᱝᱠᱟ ᱫᱚ ᱴᱚᱞᱟ ᱠᱚᱨᱮᱧ ᱟᱸᱡᱚᱢ ᱵᱟᱲᱟ ᱞᱮᱜᱼᱟ᱾ ᱱᱤᱛᱚᱜ ᱢᱤᱫᱴᱟᱝ ᱠᱟᱛᱷᱟ ᱦᱤᱡᱩᱜ ᱠᱟᱱᱟ ᱠᱤ ᱟᱢ ᱫᱚ ᱥᱟᱱᱛᱟᱲ ᱨᱚᱲᱮᱢ ᱵᱟᱲᱟᱭᱟ ᱮᱱᱠᱷᱟᱱᱮᱢ ᱥᱟᱱᱛᱟᱲ ᱠᱟᱱᱟ, ᱵᱟᱝᱠᱷᱟᱱ ᱫᱚᱢ ᱵᱟᱝ ᱠᱟᱱᱟ᱾ ᱠᱤ ᱟᱹᱞᱤᱧᱟᱜ ᱱᱮᱦᱚᱨ ᱛᱟᱦᱮᱱᱟ ᱡᱚᱛᱚ ᱦᱚᱲ ᱴᱷᱮᱱ, ᱱᱚᱣᱟ ᱵᱷᱤᱰᱤᱭᱳ ᱯᱩᱨᱟᱹ ᱵᱚᱱ ᱧᱮᱞ ᱢᱟ, ᱛᱟᱯᱚᱨᱮ ᱡᱟᱦᱟᱱᱟᱜ ᱠᱚᱢᱮᱱᱴ ᱵᱚᱱ ᱮᱢ ᱢᱟ᱾ ᱟᱨ ᱯᱩᱨᱟᱹ ᱵᱷᱤᱰᱤᱭᱳ ᱵᱟᱝ ᱧᱮᱞ ᱠᱟᱛᱮ ᱫᱷᱚᱨᱚ ᱵᱚᱱ ᱮᱢᱮᱜᱼᱟ, ᱟᱵᱚ ᱪᱮᱫ ᱦᱚᱸ ᱵᱟᱵᱚ ᱵᱩᱡᱷᱟᱹᱣ ᱧᱟᱢᱟ᱾ ᱟᱨ 18 ᱵᱚᱨᱥᱚ ᱠᱷᱚᱱ ᱡᱟᱹᱥᱛᱤ ᱢᱟᱨᱟᱝ ᱦᱚᱲ ᱠᱚᱜᱮ ᱱᱚᱣᱟ ᱵᱷᱤᱰᱤᱭᱳ ᱵᱚᱱ ᱧᱮᱞ ᱢᱟ ᱢᱮᱱᱛᱮ ᱟᱹᱞᱤᱧᱟᱜ ᱱᱮᱦᱚᱨ ᱛᱟᱦᱮᱱ ᱠᱟᱱᱟ᱾ ᱟᱨ ᱛᱮᱦᱮᱧ ᱱᱚᱣᱟ ᱴᱚᱯᱤᱠ ᱤᱫᱤ ᱠᱟᱛᱮ ᱜᱮ ᱱᱟᱦᱟᱜ ᱵᱚᱱ ᱜᱟᱞᱢᱟᱨᱟᱣᱟ᱾ ᱥᱳ, ᱡᱚᱛᱚ ᱦᱚᱲ ᱠᱚᱧ ᱥᱟᱹᱜᱩᱱ ᱫᱟᱨᱟᱢᱮᱫ ᱠᱚᱣᱟ ᱟᱨ ᱢᱤᱫᱴᱟᱝ ᱱᱟᱣᱟ ᱵᱷᱤᱰᱤᱭᱳ ᱨᱮ᱾ ᱮᱠᱪᱩᱭᱮᱞ ᱨᱮ ᱠᱟᱛᱷᱟ ᱱᱚᱝᱠᱟ ᱟᱠᱟᱱᱟ, ᱠᱤᱪᱷᱩ ᱫᱤᱱ ᱞᱟᱛᱟᱨ ᱠᱷᱚᱱ ᱤᱧᱟᱹᱜ ᱦᱮᱞᱛᱷ ᱵᱮᱥ ᱵᱟᱭ ᱛᱟᱦᱮᱸ ᱞᱮᱱᱟ, ᱚᱱᱟ ᱠᱷᱟᱹᱛᱤᱨ ᱵᱷᱤᱰᱤᱭᱳ ᱵᱟᱹᱧ ᱵᱮᱱᱟᱣᱮᱫ ᱛᱟᱦᱮᱸᱫ᱾ ᱢᱮᱱᱠᱷᱟᱱ ᱡᱚᱠᱷᱚᱱ ᱪᱮᱱᱮᱞ ᱦᱮᱱᱟᱜᱼᱟ, ᱛᱚ ᱵᱷᱟᱹᱵᱤ ᱠᱮᱜ ᱟᱹᱧ, ᱢᱤᱫᱴᱟᱝ ᱥᱮᱨᱮᱧ ᱨᱮᱠᱚᱨᱰᱤᱝ ᱛᱤᱧ ᱛᱟᱦᱮᱸ ᱞᱮᱱᱟ, ᱤᱧᱟᱹᱜ ᱚᱱᱟ ᱥᱮᱨᱮᱧ ᱨᱮ ᱯᱨᱚᱰᱭᱩᱥᱟᱨ ᱤᱧᱤᱧ ᱛᱟᱦᱮᱸ ᱞᱮᱱᱟ, ᱩᱨᱢᱤᱞᱟ ᱵᱟᱨᱤᱯᱟᱫᱟ ᱨᱮ ᱛᱟᱦᱮᱸ ᱞᱮᱱᱟ᱾ ᱥᱳ ᱩᱱᱤ ᱤᱧ ᱥᱟᱯᱳᱨᱴ ᱵᱟᱠᱷᱨᱟ ᱛᱮ ᱵᱷᱮᱡᱟ ᱠᱮᱫᱮᱭᱟᱹᱧ ᱥᱴᱩᱰᱤᱭᱳ ᱛᱮ, ᱢᱮᱛᱟᱭ ᱠᱟᱹᱱᱟᱹᱧ ᱥᱮᱨᱮᱧ ᱨᱮᱠᱚᱨᱰᱤᱝ ᱢᱮ ᱟᱨ ᱤᱧ ᱵᱚᱫᱚᱞ ᱛᱮ ᱟᱢ ᱵᱞᱚᱜᱽ ᱢᱮ᱾ ᱴᱷᱤᱠ ᱜᱮᱭᱟ, ᱵᱞᱚᱜᱤᱝ ᱠᱮᱜᱼᱟ, ᱢᱤᱫᱴᱟᱝ ᱥᱩᱴᱤᱝ ᱥᱮᱴ ᱨᱮ ᱵᱞᱚᱜᱽ ᱦᱚᱸ, ᱢᱟᱱᱮ ᱤᱧ ᱛᱚ 50,000 ᱥᱟᱵᱥᱠᱨᱟᱭᱵᱟᱨ ᱨᱮᱱᱟᱜ ᱠᱚ ᱦᱩᱭᱩᱜ ᱞᱟᱹᱜᱤᱫ, ᱛᱚ ᱵᱷᱤᱰᱤᱭᱳ ᱠᱚ ᱵᱟᱹᱧ ᱟᱯᱞᱳᱰᱮᱜᱼᱟ, ᱪᱮᱫ ᱞᱮᱠᱟ ᱨᱮᱠᱚ ᱦᱩᱭᱩᱜᱼᱟ, ᱟᱢ ᱵᱮᱱᱟᱣ ᱢᱮ᱾ ᱛᱚ ᱵᱮᱱᱟᱣ ᱢᱟᱭ ᱵᱮᱱᱟᱣ ᱠᱮᱜᱼᱟ, ᱴᱷᱤᱠ ᱜᱮᱭᱟ, ᱡᱚᱛᱚᱣᱟᱜ ᱜᱮ ᱴᱷᱤᱠ ᱜᱮᱭᱟ, ᱚᱱᱟ ᱨᱮᱫᱚ ᱪᱮᱫ ᱦᱚᱸ ᱵᱟᱹᱲᱤᱡ ᱠᱟᱛᱷᱟ ᱵᱟᱭ ᱞᱮᱠᱟ᱾ ᱵᱟᱹᱲᱤᱡ ᱫᱚ ᱱᱚᱣᱟ ᱠᱚ ᱦᱚᱲ ᱠᱚ ᱢᱮᱱᱮᱜᱼᱟ ᱠᱤ ᱵᱟᱝ, ᱟᱢ ᱫᱚ ᱦᱤᱱᱫᱤ ᱛᱮᱢ ᱨᱚᱲ ᱟᱠᱟᱫ᱾ ᱦᱮᱸ, ᱱᱤᱦᱟᱹᱛ ᱟᱯᱥᱳᱥ, ᱚᱯᱷᱠᱳᱨᱥ, ᱦᱤᱱᱫᱤ ᱛᱮ ᱨᱚᱲ ᱟᱠᱟᱫ ᱟᱭ, ᱫᱷᱚᱨᱚ ᱵᱟᱹᱲᱤᱡ ᱠᱟᱛᱷᱟ ᱠᱟᱱ ᱜᱮᱭᱟ, ᱪᱮᱫᱟᱜ ᱥᱮ ᱥᱟᱱᱛᱟᱲ ᱠᱩᱲᱤ ᱠᱟᱱᱟᱭ, ᱦᱤᱱᱫᱤ ᱛᱮ ᱪᱮᱫᱟᱜ ᱮ ᱨᱚᱲᱟ? ᱛᱚ ᱱᱚᱣᱟ ᱠᱟᱛᱷᱟ ᱫᱚ ᱟᱯᱮ ᱪᱮᱫᱟᱜ ᱵᱟᱯᱮ ᱵᱩᱡᱷᱟᱹᱣ ᱫᱟᱲᱮᱭᱟᱜ ᱠᱟᱱᱟ ᱡᱮ ᱪᱮᱫᱟᱜ ᱮ ᱨᱚᱲ ᱠᱮᱜᱼᱟ? ᱡᱩᱫᱤ ᱥᱟᱱᱛᱟᱲ ᱠᱟᱱᱟᱭ, ᱛᱟ ᱢᱟᱱᱮ ᱫᱚ ᱦᱤᱱᱫᱤ ᱛᱮ ᱨᱚᱲ ᱠᱮᱜᱼᱟ ᱢᱟᱱᱮ ᱫᱚ ᱮᱴᱤᱴᱤᱭᱩᱰ ᱮ ᱫᱮᱠᱷᱟᱣᱮᱫᱼᱟ, ᱥᱮ ᱜᱚᱨᱚᱵ ᱮ ᱫᱮᱠᱷᱟᱣᱮᱫᱼᱟ, ᱥᱟᱱᱛᱟᱲ ᱥᱚᱢᱟᱡᱽ ᱱᱤᱪᱮ ᱫᱮᱠᱷᱟᱣᱮᱫᱼᱟ? ᱟᱨᱮ, ᱩᱱᱤ ᱫᱚ ᱜᱤᱫᱽᱨᱟᱹ ᱠᱷᱚᱱ ᱜᱮ ᱥᱟᱱᱛᱟᱲ ᱵᱟᱭ ᱵᱟᱲᱟᱭᱟ, ᱡᱟᱦᱟᱸ ᱠᱷᱟᱹᱛᱤᱨ ᱠᱤ ᱛᱮᱦᱮᱧ ᱟᱡ ᱵᱟᱭ ᱨᱚᱲ ᱫᱟᱲᱮᱭᱟᱜᱼᱟ᱾ ᱱᱤᱛᱚᱜ ᱯᱷᱮᱨ ᱩᱱᱤ ᱫᱚ ᱚᱠᱟ ᱫᱤᱥᱚᱢ ᱨᱮ ᱛᱟᱦᱮᱸ ᱞᱮᱱᱟ, ᱚᱱᱟ ᱠᱷᱟᱹᱛᱤᱨ ᱥᱟᱱᱛᱟᱲ ᱵᱟᱭ ᱪᱮᱫ ᱫᱟᱲᱮᱭᱟᱜ ᱠᱟᱱᱟ᱾ ᱦᱚᱲ ᱟᱢᱮᱨᱤᱠᱟ ᱨᱮᱠᱚ ᱛᱟᱦᱮᱱ ᱠᱟᱱᱟ, US ᱨᱮᱠᱚ ᱛᱟᱦᱮᱱ ᱠᱟᱱᱟ, ᱟᱯᱷᱨᱤᱠᱟ ᱨᱮᱠᱚ ᱛᱟᱦᱮᱱ ᱠᱟᱱᱟ, ᱥᱟᱱᱛᱟᱲ ᱛᱮᱠᱚ ᱨᱚᱲᱮᱫᱼᱟ᱾ ᱱᱩᱭ ᱫᱚ ᱚᱠᱟ ᱫᱤᱥᱚᱢ ᱨᱮ ᱛᱟᱦᱮᱸ ᱞᱮᱱᱟ, ᱥᱟᱱᱛᱟᱲ ᱛᱮ ᱵᱟᱭ ᱵᱟᱲᱟᱭᱟ, ᱟᱨ ᱦᱤᱱᱫᱤ ᱦᱚᱸ ᱵᱮᱥ ᱴᱷᱤᱠ ᱵᱟᱭ ᱵᱟᱲᱟᱭᱟ, ᱱᱚᱝᱠᱟ ᱯᱮ ᱠᱚᱢᱮᱱᱴᱮᱜᱼᱟ᱾ ᱟᱪᱪᱷᱟ, ᱴᱷᱤᱠ ᱜᱮᱭᱟ, ᱡᱚᱠᱷᱚᱱ ᱱᱤᱛᱚᱝ ᱜᱮᱥᱮ ᱟᱯᱮ ᱮᱱᱰᱨᱚᱭᱮᱰ ᱫᱩᱱᱤᱭᱟᱹ ᱨᱮᱯᱮ ᱵᱟᱧᱪᱟᱜ ᱠᱟᱱᱟ ᱟᱨ ᱠᱤᱪᱷᱩ ᱜᱟᱱ ᱯᱮ ᱚᱞ ᱯᱟᱲᱦᱟᱣ ᱠᱟᱱᱟ, ᱚᱱᱟ ᱢᱮᱱᱛᱮ ᱱᱚᱣᱟ ᱠᱟᱛᱷᱟ ᱯᱮ ᱨᱚᱲᱮᱫᱼᱟ᱾ ᱡᱩᱫᱤ 2010 ᱠᱟᱛᱷᱟᱧ ᱞᱟᱹᱭᱟ ᱠᱤ 5 ᱠᱟᱛᱷᱟᱧ ᱞᱟᱹᱭᱟ, ᱩᱱ ᱡᱚᱠᱷᱟᱜᱟᱜ ᱥᱤᱪᱩᱭᱮᱥᱚᱱ ᱨᱮ ᱟᱞᱮ, ᱤᱧᱟᱹᱜ ᱯᱟᱨᱥᱚᱱᱟᱞ ᱫᱷᱚᱨᱚ ᱤᱧᱟᱹᱜ ᱠᱟᱛᱷᱟᱧ ᱞᱟᱹᱭᱟ, ᱛᱚ ᱩᱱ ᱡᱚᱠᱷᱟ ᱤᱧ ᱟᱭᱳ ᱴᱷᱮᱱ ᱢᱟ ᱫᱤᱥᱚᱢ ᱨᱮᱢᱟ ᱚᱲᱟᱜ ᱢᱟ ᱛᱟᱦᱮᱸ ᱞᱮᱱ ᱜᱮᱭᱟ ᱛᱟᱞᱮ, ᱢᱮᱱᱠᱷᱟᱱ ᱠᱤᱪᱷᱤ ᱜᱟᱱ ᱠᱟᱨᱚᱱ, ᱟᱨ ᱩᱨᱢᱤᱞᱟ ᱢᱟᱨᱰᱤ ᱮᱠᱞᱟ ᱫᱚ ᱵᱟᱝᱟ ᱡᱮ ᱱᱚᱝᱠᱟ ᱥᱟᱱᱛᱟᱲ ᱨᱚᱲ ᱵᱟᱭ ᱵᱟᱲᱟᱭᱟ, ᱟᱵᱚ ᱥᱟᱱᱛᱟᱲ ᱨᱮ ᱢᱚᱛᱞᱚᱵ 30%, ᱡᱮ ᱱᱤᱛᱚᱜᱟᱜ ᱡᱮᱱᱟᱨᱮᱥᱚᱱ ᱨᱮ 30% ᱜᱤᱫᱽᱨᱟᱹ ᱦᱮᱱᱟᱜ ᱠᱚᱣᱟ ᱡᱟᱦᱟᱸᱭ ᱠᱤ ᱥᱟᱱᱛᱟᱲ ᱨᱚᱲ ᱵᱟᱠᱚ ᱵᱟᱲᱟᱭᱟ᱾ ᱟᱨ ᱱᱚᱣᱟ ᱫᱚ ᱟᱠᱚ ᱫᱚ ᱜᱚᱨᱚᱵᱽ ᱫᱚ ᱵᱟᱠᱚ ᱫᱮᱠᱷᱟᱣᱮᱫᱼᱟ, ᱟᱠᱚᱣᱟᱜ ᱥᱤᱪᱩᱭᱮᱥᱚᱱ ᱠᱟᱱᱟ᱾ ᱟᱨ ᱥᱤᱪᱩᱭᱮᱥᱚᱱ ᱪᱮᱫ ᱠᱟᱱᱟ, ᱪᱮᱫ ᱠᱟᱱᱟ, ᱱᱚᱣᱟ ᱥᱚᱢᱡᱷᱟᱹᱜ ᱯᱮ ᱢᱟᱲᱟᱝ, ᱛᱟᱨᱯᱚᱨᱮ ᱚᱠᱚᱭ ᱯᱮ ᱠᱚᱢᱮᱱᱴ ᱮᱜᱼᱟ ᱵᱟᱯᱮ ᱠᱚᱢᱮᱱᱴ ᱮᱜᱼᱟ, ᱚᱱᱟ ᱫᱚ ᱟᱯᱮᱭᱟᱜ ᱤᱪᱪᱷᱟᱹ᱾ ᱠᱚᱢᱮᱱᱴ ᱨᱮᱭᱟᱜ ᱦᱚᱸ ᱢᱤᱫᱴᱟᱝ ᱞᱤᱢᱤᱴ ᱦᱮᱱᱟᱜᱼᱟ᱾ ᱟᱨ ᱚᱠᱟ ᱞᱮᱠᱟ ᱟᱯᱮ ᱠᱤᱪᱷᱩ ᱜᱟᱱ, ᱡᱚᱛᱚ ᱦᱚᱲ ᱠᱟᱛᱷᱟ ᱫᱚ ᱵᱟᱹᱧ ᱢᱮᱱᱟ, ᱡᱚᱛᱚ ᱦᱚᱲ ᱡᱟᱦᱟᱸᱭ ᱯᱮ ᱧᱮᱞᱮᱜᱼᱟ, ᱠᱤᱪᱷᱩ ᱜᱟᱱ ᱦᱚᱲ ᱡᱟᱦᱟᱸᱭ ᱠᱚ ᱠᱚᱢᱮᱱᱴ ᱟᱠᱟᱫ, ᱤᱧ ᱫᱚ ᱩᱱᱠᱩ ᱪᱮᱛᱟᱱ ᱨᱮ ᱵᱷᱤᱰᱤᱭᱳᱧ ᱵᱮᱱᱟᱣᱮᱜᱼᱟ᱾ ᱟᱨ ᱚᱠᱟ ᱫᱚ ᱵᱩᱜᱤ ᱦᱩᱭ ᱠᱚᱜᱼᱟ, ᱚᱠᱟ ᱫᱚ ᱵᱟᱹᱲᱤᱡ ᱦᱚᱸ ᱴᱷᱤᱠ ᱜᱮᱭᱟ᱾ ᱠᱚᱢᱮᱱᱴ ᱦᱮᱡ ᱦᱩᱭ ᱞᱮᱱᱟ, ᱢᱤᱫ ᱦᱚᱲ ᱥᱟᱱᱛᱟᱲ ᱥᱚᱢᱟᱡᱽ ᱡᱩᱫᱤ ᱛᱟᱞᱟᱛᱮ ᱵᱚᱞᱚᱱ ᱠᱟᱱᱟᱭ, ᱦᱤᱱᱫᱤ ᱛᱮ ᱵᱷᱤᱰᱤᱭᱳ ᱵᱮᱱᱟᱣ ᱛᱮᱦᱚᱸ ᱚᱵভিᱭᱟᱥᱞᱤ ᱟᱯᱮ ᱨᱚᱲ ᱨᱮᱭᱟᱜ ᱦᱚᱠ ᱢᱮᱱᱟᱜ ᱛᱟᱯᱮᱭᱟ, ᱠᱤᱱᱛᱩ ᱚᱠᱟ ᱞᱮᱠᱟ ᱨᱚᱲ ᱦᱚᱸ ᱫᱚᱨᱠᱟᱨ, ᱚᱱᱟ ᱦᱚᱸ ᱪᱮᱫᱚᱜ ᱫᱚᱨᱠᱟᱨ᱾ ᱠᱷᱟᱹᱞᱤ ᱥᱟᱱᱛᱟᱲ ᱪᱮᱫ ᱞᱮᱠᱷᱟᱱ ᱫᱚ ᱪᱮᱫ ᱦᱚᱸ ᱵᱟᱭ ᱦᱩᱭᱩᱜ ᱠᱟᱱᱟ ᱱᱚᱰᱮ ᱫᱚ᱾ ᱥᱟᱱᱛᱟᱲ ᱥᱩᱢᱩᱝ ᱪᱮᱫ ᱠᱟᱛᱮ ᱟᱨ ᱥᱟᱱᱛᱟᱲ ᱛᱮ ᱢᱟᱱᱮ ᱡᱮ ᱪᱮᱫ ᱠᱟᱛᱮ ᱦᱚᱲ ᱡᱟᱦᱟᱸ ᱞᱮᱠᱟ ᱜᱮᱢ ᱨᱚᱲ ᱟᱠᱚᱣᱟ, ᱚᱱᱟ ᱫᱚ ᱵᱟᱝ᱾ ᱥᱟᱱᱛᱟᱲ ᱨᱚᱲ ᱫᱚ ᱪᱮᱫ ᱟᱠᱟᱱᱟ ᱵᱚᱱ, ᱪᱮᱫ ᱠᱷᱟᱹᱛᱤᱨ, ᱚᱱᱟ ᱦᱚᱸ ᱥᱚᱢᱡᱷᱟᱹᱜ᱾ ᱛᱚ ᱢᱟᱱᱮ ᱤᱧ ᱪᱮᱫ ᱤᱧ ᱞᱟᱹᱭᱮᱫ ᱛᱟᱦᱮᱸᱫ ᱠᱤ ᱥᱟᱱᱛᱟᱲ ᱡᱚᱠᱷᱚᱱ 2010 ᱦᱩᱭ ᱞᱮᱱᱟ, 10 ᱠᱤ 5, ᱡᱟᱦᱟᱸ ᱛᱤᱱᱟᱹᱜ ᱞᱟᱛᱟᱨ ᱥᱮᱫ ᱯᱮ ᱥᱮᱱᱚᱜ ᱯᱮ, ᱱᱤᱛᱚᱝ ᱫᱚ ᱦᱚᱸ ᱥᱤᱪᱩᱭᱮᱥᱚᱱ ᱵᱮᱥ ᱢᱮᱱᱟᱜ ᱜᱮᱭᱟ, ᱱᱤᱛᱚᱝ ᱦᱚᱸ ᱥᱤᱪᱩᱭᱮᱥᱚᱱ ᱥᱟᱱᱛᱟᱲᱟᱜ ᱠᱷᱟᱨᱟᱯ ᱢᱮᱱᱟᱜ ᱜᱮᱭᱟ, ᱢᱟᱱᱟᱣ ᱠᱟᱹᱱᱟᱹᱧ᱾ ᱟᱵᱚ ᱫᱚ ᱵᱷᱮᱜᱟᱨ ᱵᱷᱮᱜᱟᱨ ᱨᱟᱡᱽᱡᱚ ᱨᱮᱵᱚᱱ ᱛᱟᱦᱮᱱ ᱠᱟᱱᱟ, ᱟᱵᱚᱣᱟᱜ ᱱᱤᱡᱮᱨᱟᱜ ᱫᱚ ᱢᱤᱫᱴᱟᱝ ᱨᱟᱡᱽᱡᱚ ᱵᱟᱹᱱᱩᱜᱼᱟ ᱡᱮ ᱵᱟᱝᱟ ᱟᱵᱚ ᱫᱚ ᱥᱟᱱᱛᱟᱲ ᱥᱩᱢᱩᱝ ᱛᱮᱵᱚᱱ ᱪᱚᱲᱚᱜᱼᱟ᱾ ᱟᱨ ᱡᱚᱠᱷᱚᱱ ᱵᱩᱨᱩ ᱫᱤᱥᱚᱢ ᱨᱮ ᱤᱧ ᱟᱭᱳ ᱤᱧ ᱵᱟᱵᱟ ᱛᱟᱠᱚ ᱛᱟᱦᱮᱸ ᱞᱮᱱᱟ, ᱚᱸᱰᱮ ᱠᱷᱚᱱ ᱤᱧ ᱫᱚ ᱴᱟᱴᱟ ᱨᱤᱧ ᱡᱟᱱᱟᱢ ᱞᱮᱱᱟ, ᱛᱟᱦᱮᱸ ᱠᱟᱹᱱᱟᱹᱧ ᱳᱰᱤᱥᱟ ᱨᱮ, ᱱᱤᱡᱮᱨ ᱫᱤᱥᱚᱢ ᱫᱚ ᱢᱚᱭᱩᱨᱵᱷᱚᱸᱡᱽ ᱨᱮ᱾ ᱛᱚ ᱤᱧ ᱫᱚ ᱚᱠᱟ ᱞᱮᱝᱜᱩᱭᱮᱡᱽ ᱤᱧ ᱪᱮᱫᱟ? ᱛᱚ ᱚᱱᱠᱟ ᱜᱮ ᱛᱤᱱ ᱡᱚᱠᱷᱟ ᱨᱮᱸᱜᱮᱡ ᱡᱟᱞᱟ, ᱚᱠᱚᱭ ᱫᱚ ᱞᱟᱡ ᱡᱟᱞᱟ, ᱡᱟᱦᱟᱸ ᱞᱮᱠᱟ ᱟᱞᱮ ᱫᱚ ᱨᱮᱸᱜᱮᱡ ᱡᱟᱞᱟ ᱛᱮ, ᱨᱩᱣᱟᱹ ᱡᱟᱞᱟ ᱛᱮᱞᱮ ᱦᱮᱡ ᱮᱱᱟ ᱵᱟᱡᱟᱨ ᱫᱤᱥᱚᱢ ᱛᱮ᱾ ᱤᱧ ᱟᱭᱳ ᱛᱟᱠᱚ ᱩᱱ ᱡᱚᱠᱷᱟᱜ ᱫᱚ ᱤᱧ ᱟᱭᱳ ᱴᱷᱮᱱ ᱫᱚ ᱪᱮᱫ ᱦᱚᱸ ᱵᱟᱭ ᱛᱟᱦᱮᱸ ᱞᱮᱱᱟ, 1 ᱠᱤᱞᱳ ᱤᱥᱤᱱᱚᱜ ᱵᱟᱠᱷᱨᱟ ᱢᱤᱫᱴᱟᱝ ᱰᱮᱠᱪᱤ ᱛᱟᱦᱮᱸ ᱞᱮᱱᱟ, ᱟᱨ ᱢᱤᱫᱴᱟᱝ ᱩᱱ ᱡᱚᱠᱷᱟᱜ ᱢᱟ ᱵᱮᱜᱽ ᱠᱚᱢᱟ ᱵᱟᱭ ᱛᱟᱦᱮᱸ ᱞᱮᱱᱟ, ᱱᱚᱣᱟ ᱯᱞᱟᱥᱴᱤᱠ ᱵᱮᱜᱽ ᱦᱚᱸ ᱵᱟᱭ ᱛᱟᱦᱮᱸ ᱞᱮᱱᱟ ᱩᱱ ᱡᱚᱠᱷᱟᱜ ᱫᱚ᱾ ᱱᱚᱣᱟ ᱞᱩᱜᱽᱲᱤ ᱛᱮ ᱜᱷᱮᱸᱴ ᱯᱮ ᱧᱮᱞ ᱟᱠᱟᱫᱼᱟ? ᱚᱠᱚᱭ ᱠᱚᱯᱮ ᱧᱮᱞ ᱟᱠᱟᱫᱼᱟ ᱪᱮ ᱵᱟᱝᱟ ᱵᱟᱹᱧ ᱵᱟᱲᱟᱭᱟ, ᱢᱮᱱᱠᱷᱟᱱ ᱤᱧ ᱫᱩᱧ ᱧᱮᱞ ᱟᱠᱟᱫᱼᱟ᱾ ᱜᱷᱮᱸᱴ ᱛᱚᱞ ᱠᱟᱛᱮ ᱨᱟᱜ ᱨᱟᱜ ᱛᱮ ᱫᱤᱥᱚᱢ ᱵᱟᱹᱜᱤ ᱠᱟᱛᱮ ᱦᱮᱡ ᱞᱮᱱᱟ᱾ ᱪᱮᱫ ᱠᱷᱟᱹᱛᱤᱨ? ᱪᱮᱫᱟᱜ ᱥᱮ ᱚᱸᱰᱮ ᱡᱚᱢ ᱵᱟᱭ ᱧᱟᱢᱚᱜ ᱠᱟᱱ ᱛᱟᱦᱮᱸᱫ, ᱧᱩ ᱵᱟᱭ ᱧᱟᱢᱚᱜ ᱠᱟᱱ᱾ ᱚᱸᱰᱮ ᱠᱷᱚᱱ ᱦᱮᱡ ᱠᱟᱛᱮ ᱴᱟᱴᱟ ᱠᱤᱱ ᱥᱮᱱ ᱮᱱᱟ, ᱴᱟᱴᱟ ᱨᱮᱠᱤᱱ ᱠᱟᱹᱢᱤ ᱠᱮᱫᱼᱟ, ᱚᱸᱰᱮ ᱨᱩᱣᱟᱹ ᱦᱟᱹᱥᱩ, ᱤᱧᱤᱧ ᱨᱩᱣᱟᱹᱭᱮᱱᱟ, ᱚᱸᱰᱮ ᱠᱷᱚᱱ ᱦᱮᱡ ᱠᱟᱛᱮ ᱵᱷᱚᱫᱨᱚᱠ ᱠᱚ ᱦᱮᱡ ᱮᱱᱟ᱾ ᱚᱸᱰᱮ ᱦᱚᱸ ᱥᱟᱱᱛᱟᱲ ᱢᱮᱱᱟᱜ ᱠᱚᱣᱟ, ᱡᱟᱦᱟᱸᱭ ᱵᱷᱚᱫᱨᱚᱠ ᱢᱟᱲᱟᱝ ᱨᱮᱠᱚ ᱛᱟᱦᱮᱸ ᱞᱮᱱᱟ, ᱩᱱᱠᱩ ᱦᱚᱸ ᱦᱤᱥᱟᱹᱵ ᱚᱸᱰᱮ ᱥᱟᱦᱟᱣ ᱠᱟᱛᱮ ᱛᱟᱦᱮᱸᱭᱮᱱᱟ ᱠᱤᱱ᱾ ᱴᱷᱤᱠ ᱜᱮᱭᱟ, ᱛᱟᱨᱯᱚᱨᱮ ᱠᱟᱹᱢᱤ ᱱᱟᱞᱦᱟ ᱠᱟᱛᱮ ᱱᱤᱛᱚᱝ ᱫᱷᱟᱹᱵᱤᱡ ᱜᱮ ᱤᱧᱟᱹᱜ ᱦᱟᱺᱰᱤ ᱜᱮ ᱟᱹᱠᱷᱨᱤᱧᱮᱜᱼᱟ᱾ ᱪᱮᱫ ᱠᱷᱟᱹᱛᱤᱨ? ᱥᱟᱱᱛᱟᱲ ᱫᱷᱚᱨᱚ ᱩᱱᱟᱹᱜ ᱰᱮᱵᱷᱞᱚᱯ ᱟᱠᱟᱜᱼᱟ, ᱥᱟᱱᱛᱟᱲ ᱨᱚᱲ ᱵᱚᱱ, ᱫᱤᱥᱩᱣᱟᱹ ᱪᱮᱛᱟᱱ ᱨᱮ ᱰᱤᱯᱮᱱᱰᱮᱰ ᱵᱟᱹᱱᱩᱜ ᱵᱚᱱᱟ, ᱛᱚ ᱤᱧ ᱟᱭᱳ ᱛᱮᱦᱮᱧ ᱫᱷᱟᱹᱵᱤᱡ ᱪᱮᱫᱟᱜ ᱦᱟᱺᱰᱤ ᱟᱹᱠᱷᱨᱤᱧᱮᱜᱼᱟ? ᱟᱨ ᱛᱮᱦᱮᱧ ᱡᱩᱫᱤ ᱩᱱᱤ ᱦᱟᱺᱰᱤ ᱟᱹᱠᱷᱨᱤᱧ ᱟᱹᱠᱷᱨᱤᱧ ᱛᱩᱞᱩᱡ ᱛᱮᱜᱮ ᱛᱮᱦᱮᱧ ᱚᱲᱟᱜ ᱮ ᱵᱮᱱᱟᱣ ᱠᱮᱜᱼᱟ, ᱟᱞᱮ ᱫᱚ ᱤᱧ ᱟᱭᱳ ᱪᱮᱛᱟᱱ ᱨᱮᱞᱮ ᱰᱤᱯᱮᱱᱰ ᱟᱠᱟᱱᱟ ᱡᱚᱛᱚ ᱦᱚᱲ, ᱟᱹᱥᱩᱞᱮᱫ ᱞᱮᱭᱟ, ᱟᱨ ᱳᱰᱤᱥᱟ ᱥᱚᱨᱠᱟᱨ ᱪᱮᱛᱟᱱ ᱨᱮ᱾ ᱯᱩᱨᱟᱹ ᱱᱚᱣᱟ ᱫᱚ ᱥᱟᱹᱨᱤ ᱠᱟᱛᱷᱟ ᱠᱟᱱᱟ᱾ ᱟᱨ ᱥᱟᱱᱛᱟᱲ ᱥᱚᱢᱟᱡᱽ ᱪᱮᱛᱟᱱ ᱨᱮᱫᱚ ᱠᱷᱟᱹᱞᱤ ᱱᱤᱱᱟᱹᱜ ᱞᱮ ᱰᱤᱯᱮᱱᱰ ᱟᱠᱟᱱᱟ ᱠᱤ ᱟᱞᱮᱭᱟᱜ ᱥᱟᱱᱛᱟᱲ ᱥᱚᱢᱟᱡᱽ ᱫᱚ ᱫᱷᱚᱨᱚ ᱵᱟᱞᱮ ᱥᱮᱱᱚᱜᱼᱟ, ᱮᱱᱠᱷᱟᱱ ᱫᱚ ᱦᱚᱸ ᱴᱷᱤᱠ ᱜᱮᱭᱟ, ᱤᱧ ᱜᱩᱡᱩᱜ ᱡᱚᱠᱷᱟᱜ ᱵᱟᱠᱚ ᱛᱚᱯᱟᱭᱤᱧᱟ ᱠᱤ ᱟᱞᱮ ᱚᱲᱟᱜ ᱨᱮᱭᱟᱜ ᱡᱟᱦᱟᱱᱟᱜ ᱵᱤᱦᱟ ᱵᱟᱯᱞᱟ ᱵᱟᱭ ᱦᱩᱭᱩᱜᱼᱟ᱾ ᱛᱚ ᱚᱱᱟ ᱵᱤᱥᱚᱭ ᱱᱟᱜ ᱤᱧ ᱨᱚᱯᱚᱲᱟ᱾ ᱛᱚ ᱡᱚᱠᱷᱚᱱ ᱟᱞᱮ, ᱤᱧ ᱢᱟ ᱵᱟᱝᱟ, ᱟᱞᱮ ᱮᱠᱞᱟ, ᱟᱞᱮ ᱯᱚᱨᱤᱵᱟᱨ ᱮᱠᱞᱟ ᱫᱚ ᱵᱟᱝᱟ ᱡᱮ ᱵᱟᱡᱟᱨ ᱫᱤᱥᱚᱢ ᱨᱮ ᱨᱮᱸᱜᱮᱡ ᱡᱟᱞᱟ ᱛᱮᱠᱚ ᱦᱮᱡ ᱟᱠᱟᱱᱟ, ᱟᱹᱰᱤ ᱜᱟᱱ ᱥᱟᱱᱛᱟᱲ ᱦᱮᱱᱟᱜ ᱠᱚᱣᱟ ᱡᱟᱦᱟᱸ ᱠᱤ ᱢᱚᱭᱩᱨᱵᱷᱚᱸᱡᱽ ᱨᱮ ᱛᱤᱱᱟᱹᱜ ᱦᱮᱱᱟᱜ ᱠᱚᱣᱟ, ᱚᱱᱟ ᱠᱷᱚᱱ ᱡᱩᱫᱤ ᱡᱚᱛᱚ ᱯᱟᱲᱟ ᱯᱮ ᱞᱮᱠᱷᱟ ᱠᱚᱣᱟ ᱳᱰᱤᱥᱟ ᱵᱷᱤᱛᱤᱨ ᱨᱮ, ᱵᱟᱦᱨᱮ, ᱢᱟᱱᱮ ᱵᱟᱦᱨᱮ ᱡᱟᱦᱟᱸ ᱰᱤᱥᱴᱤᱠ ᱢᱮᱱᱟᱜᱼᱟ, ᱚᱸᱰᱮ ᱠᱚ ᱢᱮᱱᱟᱜ ᱠᱚᱣᱟ᱾ ᱛᱚ ᱩᱱᱠᱩ ᱫᱷᱚᱨᱚ ᱨᱮᱸᱜᱮᱡ ᱡᱟᱞᱟ ᱛᱮᱠᱚ ᱦᱮᱡ ᱮᱱᱟ, ᱴᱷᱤᱠ ᱜᱮᱭᱟ, ᱩᱱᱠᱩ ᱢᱟ ᱚᱲᱟᱜ ᱫᱩᱣᱟᱹᱨ ᱠᱚ ᱵᱮᱱᱟᱣ ᱠᱮᱜᱼᱟ ᱵᱮᱥ᱾ ᱱᱤᱛᱚᱝ ᱦᱚᱞᱟ ᱢᱟᱦᱫᱮᱨ ᱟᱞᱮ ᱚᱲᱟᱜ ᱨᱮ ᱢᱤᱫᱴᱟᱝ ᱠᱚᱥᱴᱚ ᱢᱚᱥᱴᱚ ᱡᱟᱦᱟᱸ ᱢᱤᱫᱴᱟᱝ ᱜᱟᱹᱰᱤ ᱠᱚ ᱠᱤᱨᱤᱧ ᱟᱠᱟᱫ, ᱚᱴᱳ ᱜᱟᱹᱰᱤ᱾ ᱛᱚ ᱩᱱ ᱡᱚᱠᱷᱟᱜ ᱟᱞᱮ ᱡᱟᱦᱟᱸ ᱴᱚᱞᱟ ᱨᱮ ᱢᱮᱱᱟᱜ ᱠᱚᱣᱟ, ᱠᱤᱪᱷᱩ ᱜᱟᱱ ᱥᱟᱱᱛᱟᱲ ᱢᱮᱱᱟᱜ ᱠᱚᱣᱟ, ᱵᱟᱝᱟ ᱢᱟᱱᱮ ᱚᱱᱟ ᱵᱟᱫᱮ ᱡᱟᱭᱜᱟ ᱨᱮᱦᱚᱸ ᱢᱮᱱᱟᱜ ᱠᱚᱜᱮᱭᱟ, ᱴᱷᱤᱠ ᱜᱮᱭᱟ᱾ ᱛᱚ ᱩᱱᱠᱩ ᱪᱮᱫ ᱠᱚ ᱚᱸᱰᱮ ᱠᱷᱚᱱ ᱦᱤᱥᱟᱹ ᱠᱚ ᱮᱦᱚᱵᱟ, ᱵᱟᱝᱟ ᱱᱩᱠᱩ ᱫᱚ ᱠᱤᱥᱟᱹᱬ ᱮᱱᱟ ᱠᱚ, ᱱᱩᱠᱩ ᱫᱚ ᱠᱩᱢᱵᱽᱲᱩ ᱠᱟᱛᱮ ᱠᱚ ᱟᱹᱜᱩ ᱟᱠᱟᱫᱼᱟ, ᱱᱩᱠᱩ ᱫᱚ ᱡᱩᱢᱵᱽᱲᱤ ᱠᱟᱛᱮ ᱠᱚ ᱟᱹᱜᱩ ᱟᱠᱟᱫᱼᱟ, ᱵᱩᱡᱷᱟᱹᱣ? ᱱᱚᱝᱠᱟ ᱨᱚᱲ ᱦᱚᱸ ᱢᱮᱱᱟᱜ ᱠᱚᱜᱮᱭᱟ᱾ ᱛᱚ ᱴᱷᱤᱠ ᱜᱮᱭᱟ, ᱡᱩᱫᱤ ᱚᱸᱰᱮ ᱠᱷᱚᱱ ᱫᱤᱥᱚᱢᱮᱢ ᱥᱮᱱᱚᱜᱼᱟ, ᱡᱟᱦᱟᱸ ᱵᱟᱡᱟᱨ ᱠᱷᱚᱱ, ᱟᱞᱮ ᱫᱚ ᱫᱤᱥᱚᱢ ᱦᱚᱲ ᱥᱟᱞᱟᱜ ᱦᱚᱸ ᱠᱟᱱᱮᱠᱴᱮᱰ ᱢᱮᱱᱟᱜ ᱞᱮᱭᱟ, ᱛᱚ ᱚᱸᱰᱮ ᱫᱷᱚᱨᱚ ᱞᱮ ᱥᱮᱱᱚᱜᱼᱟ, ᱛᱚ ᱚᱸᱰᱮ ᱪᱮᱫ ᱠᱚ ᱢᱮᱱᱟ, ᱵᱟᱝᱟ ᱱᱩᱠᱩ ᱫᱚ ᱵᱟᱡᱟᱨᱤᱭᱟᱹ ᱜᱮᱭᱟ ᱠᱚ, ᱯᱟᱴᱷᱟᱬ ᱠᱟᱱᱟ ᱠᱚ᱾ ᱟᱨᱮ ᱫᱷᱚᱨᱚ ᱟᱞᱮ ᱦᱮᱡ ᱠᱟᱛᱮ, ᱠᱷᱟᱴᱟᱣ ᱠᱟᱛᱮ, ᱚᱸᱰᱮ ᱛᱟᱦᱮᱸ ᱠᱟᱛᱮ, ᱡᱟᱦᱟᱱᱟᱜ ᱵᱟᱨ ᱯᱩᱭᱥᱟᱹ ᱤᱱᱠᱟᱢ ᱠᱟᱛᱮ ᱞᱮ ᱥᱮᱬᱟ ᱦᱚᱲ ᱮᱱᱟ, ᱚᱱᱟ ᱫᱚ, ᱚᱱᱟ ᱢᱟᱱᱮ ᱫᱚᱞᱮ ᱯᱟᱴᱷᱟᱬ ᱮᱱᱟ, ᱚᱱᱟ ᱢᱟᱱᱮ ᱫᱚᱞᱮ ᱰᱤᱥᱩ ᱮᱱᱟ, ᱟᱯᱮ ᱥᱟᱞᱟᱜ ᱫᱚ ᱪᱮᱫ ᱥᱟᱣᱟᱞ ᱵᱟᱹᱱᱩᱜᱼᱟ᱾ ᱴᱷᱤᱠ ᱜᱮᱭᱟ, ᱱᱚᱣᱟ ᱢᱟ ᱴᱷᱤᱠ ᱜᱮᱭᱟ᱾ ᱱᱤᱛᱚᱝ ᱯᱮ ᱢᱮᱱᱟ, ᱵᱟᱝᱟ, ᱟᱯᱮ ᱫᱚ ᱵᱟᱡᱟᱨ ᱨᱮᱯᱮ ᱛᱟᱦᱮᱱ, ᱡᱟᱦᱟᱸ ᱴᱷᱮᱱ ᱯᱮ ᱛᱟᱦᱮᱱ, ᱥᱟᱱᱛᱟᱲ ᱞᱮᱝᱜᱩᱭᱮᱡᱽ ᱫᱚ ᱱᱤᱦᱟᱹᱛᱤ ᱪᱮᱫᱚᱜ ᱯᱮ᱾ ᱴᱷᱤᱠ ᱜᱮᱭᱟ, ᱛᱚ ᱚᱸᱰᱮ ᱡᱚᱠᱷᱚᱱ ᱵᱟᱡᱟᱨ ᱞᱮ ᱥᱮᱱ ᱮᱱᱟ, ᱚᱸᱰᱮ ᱟᱥᱯᱟᱥ ᱨᱮ ᱢᱤᱫᱴᱟᱝ ᱦᱚᱸ ᱥᱟᱱᱛᱟᱲ ᱚᱲᱟᱜ ᱵᱟᱹᱱᱩᱜ ᱟᱹᱱᱤᱡ᱾ ᱴᱷᱤᱠ ᱜᱮᱭᱟ, ᱟᱨ ᱡᱚᱠᱷᱚᱱ ᱤᱧ ᱟᱭᱳ ᱛᱟᱹᱠᱤᱱ, ᱤᱧ ᱵᱟᱵᱟ ᱛᱟᱹᱠᱤᱱ ᱢᱟ, ᱦᱚᱸ, ᱴᱷᱤᱠ ᱜᱮᱭᱟ, ᱤᱧ ᱫᱚ ᱥᱟᱱᱛᱟᱲᱤᱧ ᱵᱟᱲᱟᱭᱟ, ᱮᱠᱡᱟᱢᱯᱚᱞ ᱨᱤᱧ ᱞᱟᱹᱭ ᱟᱯᱮ ᱠᱟᱱᱟ, ᱤᱧᱟᱹᱜ ᱠᱟᱛᱷᱟ ᱫᱚ ᱵᱟᱝ, ᱡᱚᱛᱚ ᱦᱚᱲᱟᱜ ᱠᱟᱛᱷᱟ ᱪᱤᱱᱛᱟᱹᱭ ᱯᱮ᱾ ᱟᱯᱮ ᱥᱩᱢᱩᱝ ᱥᱟᱱᱛᱟᱲ ᱯᱮ ᱪᱮᱫ ᱟᱠᱟᱫ ᱢᱮᱱᱛᱮ ᱟᱯᱮ ᱚᱠᱚᱭ ᱪᱮᱛᱟᱱ ᱨᱮᱦᱚᱸ ᱚᱠᱚᱭᱟᱜ ᱠᱟᱛᱷᱟ ᱵᱟᱯᱮ ᱢᱟᱱᱟᱣ ᱵᱟᱛᱟᱣᱟ ᱢᱮᱱᱛᱮ ᱚᱱᱟ ᱫᱚ ᱵᱟᱝ, ᱢᱟᱱᱟᱣ ᱵᱟᱛᱟᱣ ᱱᱤᱦᱟᱹᱛᱤ ᱫᱚᱨᱠᱟᱨ᱾ ᱡᱚᱛᱚ ᱦᱚᱲ ᱥᱟᱱᱛᱟᱲ ᱠᱟᱱᱟ ᱯᱮ, ᱡᱚᱛᱚ ᱥᱟᱱᱛᱟᱲ, ᱚᱠᱚᱭ ᱥᱟᱱᱛᱟᱲᱮ ᱪᱮᱫ ᱟᱠᱟᱫ ᱵᱟᱭ ᱪᱮᱫ ᱟᱠᱟᱫ, ᱩᱱᱠᱩ ᱵᱚᱱ ᱥᱩᱛᱩᱜ ᱛᱚᱨᱟ ᱠᱚᱣᱟ, ᱩᱱᱠᱩ ᱦᱚᱸ ᱥᱟᱶᱛᱮ ᱤᱫᱤ ᱠᱟᱛᱮ ᱵᱚᱱ ᱥᱮᱱᱚᱜᱼᱟ, ᱚᱱᱟ ᱵᱤᱥᱚᱭ ᱤᱧ ᱫᱩᱧ ᱞᱟᱹᱭᱮᱜᱼᱟ᱾ ᱱᱚᱣᱟ ᱫᱚ ᱵᱟᱝ ᱡᱮ ᱤᱧ ᱥᱟᱱᱛᱟᱲᱤᱧ ᱪᱮᱫ ᱟᱠᱟᱫ ᱟᱨ ᱫᱚ ᱡᱟᱦᱟᱸᱭ ᱫᱤᱥᱩᱣᱟᱹ ᱛᱮ ᱨᱚᱲ ᱠᱟᱱ ᱫᱚ ᱫᱤᱥᱩᱣᱟᱹ ᱠᱟᱱᱟ, ᱩᱱᱤ ᱫᱚ ᱫᱤᱥᱩᱣᱟᱹ ᱫᱚ ᱵᱟᱝ ᱠᱟᱱᱟ, ᱩᱱᱤ ᱦᱚᱸ ᱤᱧᱤᱡ ᱵᱚᱭᱦᱟ ᱠᱟᱱ ᱜᱮᱭᱟ᱾ ᱚᱠᱟ ᱠᱷᱟᱹᱛᱤᱨ ᱩᱱᱤ ᱥᱟᱱᱛᱟᱲ ᱵᱟᱭ ᱪᱮᱫ ᱟᱠᱟᱫᱼᱟ, ᱚᱱᱟ ᱢᱟᱲᱟᱝ ᱛᱮᱞᱟᱭ, ᱢᱚᱛᱞᱚᱵ ᱧᱮᱞ ᱯᱮ᱾ ᱛᱚ ᱡᱚᱠᱷᱚᱱ ᱤᱧ ᱟᱭᱳ ᱛᱟᱹᱠᱤᱱ, ᱫᱷᱚᱨᱚ ᱤᱧ ᱟᱭᱳ ᱤᱧ ᱵᱟᱵᱟ ᱵᱟᱹᱫᱽ ᱠᱟᱹᱢᱤ ᱠᱤᱱ ᱥᱮᱱ ᱮᱱᱟ, ᱴᱷᱤᱠ ᱜᱮᱭᱟ, ᱛᱚ ᱤᱧ ᱢᱟ ᱜᱤᱫᱽᱨᱟᱹ ᱜᱤᱭᱟᱹᱧ, ᱥᱠᱩᱞᱤᱧ ᱥᱮᱱᱚᱜᱼᱟ, ᱯᱟᱲᱦᱟᱣ ᱦᱚᱸ ᱩᱲᱤᱭᱟ ᱛᱮᱠᱚ ᱯᱟᱲᱦᱟᱣ ᱢᱮᱭᱟ, ᱦᱤᱱᱫᱤ ᱛᱮᱠᱚ ᱯᱟᱲᱦᱟᱣ ᱢᱮᱭᱟ, ᱡᱚᱴᱟᱣ ᱦᱚᱸ ᱚᱠᱚᱭ ᱚᱠᱟᱨᱮᱢ ᱧᱟᱢ ᱠᱚᱣᱟ ᱥᱟᱱᱛᱟᱲ ᱡᱚᱴᱟᱣ ᱫᱚ? ᱥᱟᱱᱛᱟᱲ ᱪᱮᱫ ᱠᱟᱱᱟ ᱚᱱᱟ ᱦᱚᱸ ᱵᱟᱝᱟ, ᱚᱲᱟᱜ ᱨᱮ ᱥᱟᱱᱛᱟᱲ ᱛᱮᱠᱚ ᱨᱚᱲᱟ ᱛᱚ ᱦᱚᱸ ᱴᱷᱤᱠ ᱜᱮᱭᱟ ᱵᱷᱟᱹᱭ, ᱥᱟᱱᱛᱟᱲ ᱨᱚᱲ ᱠᱮᱜᱼᱟ ᱞᱮ᱾ ᱢᱮᱱᱠᱷᱟᱱ ᱡᱟᱦᱟᱸᱭ ᱟᱹᱰᱤᱜᱟᱱ ᱜᱤᱫᱽᱨᱟᱹ ᱦᱮᱱᱟᱜ ᱠᱚᱣᱟ, ᱡᱟᱦᱟᱸᱭ ᱠᱤ ᱦᱳᱥᱴᱮᱞ ᱨᱮᱠᱚ ᱯᱟᱲᱦᱟᱜ ᱠᱟᱱᱟ, ᱩᱲᱤᱭᱟᱹ ᱦᱳᱥᱴᱮᱞ ᱨᱮ, ᱩᱲᱤᱭᱟᱹ ᱛᱮᱠᱚ ᱯᱟᱲᱦᱟᱣ ᱠᱚᱣᱟ, ᱡᱚᱛᱚᱣᱟᱜ ᱛᱮᱠᱚ ᱯᱟᱲᱦᱟᱣ ᱠᱚᱣᱟ, ᱠᱤᱱᱛᱩ ᱥᱟᱱᱛᱟᱲ ᱛᱮᱫᱚ ᱵᱟᱠᱚ ᱯᱟᱲᱦᱟᱣ ᱠᱚᱣᱟ᱾ ᱚᱞᱪᱤᱠᱤ ᱦᱚᱸ ᱱᱤᱛᱚᱝ ᱱᱤᱛᱚᱝ ᱜᱮ ᱯᱟᱥᱱᱟᱜ ᱠᱟᱱᱟ᱾ ᱛᱤᱱᱟᱹᱜ ᱵᱚᱨᱥᱚ ᱦᱩᱭᱮᱱᱟ ᱚᱞᱪᱤᱠᱤ? ᱟᱹᱰᱤᱜᱟᱱ ᱦᱚᱲ ᱢᱮᱱᱟᱜ ᱠᱚᱣᱟ᱾ ᱤᱧ ᱢᱟ ᱟᱞᱮ ᱵᱷᱚᱫᱨᱚᱠ ᱨᱮ ᱛᱤᱱ ᱡᱚᱠᱷᱚᱱ ᱢᱤᱫᱴᱟᱝ ᱯᱨᱳᱜᱨᱟᱢ ᱦᱩᱭᱮᱱᱟ, ᱩᱱ ᱡᱚᱠᱷᱚᱱ ᱤᱧ ᱵᱟᱲᱟᱭ ᱟᱠᱟᱫᱼᱟ ᱡᱮ ᱠᱤ ᱢᱤᱫᱴᱟᱝ ᱟᱵᱚ, ᱟᱞᱮᱭᱟᱜ ᱦᱚᱸ ᱢᱤᱫᱴᱟᱝ ᱚᱞ ᱦᱮᱱᱟᱜᱼᱟ ᱡᱮ ᱚᱞᱪᱤᱠᱤ ᱢᱮᱱᱛᱮ, ᱟᱞᱮ ᱥᱟᱱᱛᱟᱲᱟᱜ ᱦᱚᱸ᱾ ᱛᱚ ᱟᱹᱰᱤᱜᱟᱱ ᱦᱚᱲ ᱩᱱ ᱡᱚᱠᱷᱚᱱ ᱵᱟᱠᱚ ᱵᱟᱲᱟᱭ ᱞᱮᱫ ᱛᱟᱦᱮᱸᱫ, ᱚᱱᱟ ᱡᱤᱱᱤᱥᱴᱟ ᱩᱱᱟᱹᱜ ᱵᱟᱭ ᱯᱟᱥᱱᱟᱣ ᱞᱮᱱᱟ᱾ ᱴᱷᱤᱠ ᱜᱮᱭᱟ᱾ ᱛᱚ ᱚᱱᱟ ᱦᱤᱥᱟᱹᱵ ᱛᱮ ᱟᱹᱰᱤᱜᱟᱱ ᱦᱚᱲ ᱵᱟᱡᱟᱨ ᱨᱮ ᱥᱮᱱ ᱠᱟᱛᱮ ᱨᱮᱸᱜᱮᱡ ᱡᱟᱞᱟᱛᱮ ᱦᱩᱭᱮᱱ, ᱡᱟᱦᱟᱸ ᱡᱟᱞᱟᱛᱮ ᱦᱩᱭᱮᱱ, ᱢᱮᱱᱟᱜ ᱠᱚᱜᱮᱭᱟ, ᱦᱳᱭᱛᱳ ᱟᱵᱚ ᱠᱷᱚᱱ ᱠᱚ ᱥᱟᱺᱜᱤᱧ ᱟᱠᱟᱱᱟ᱾ ᱪᱮᱫᱟᱜ ᱥᱮ ᱧᱮᱞ ᱯᱮ, ᱩᱱᱟᱹᱜ ᱠᱚᱥᱴᱚ ᱫᱚ ᱚᱠᱚᱭ ᱥᱟᱦᱟᱣᱟ? ᱱᱤᱛᱚᱝ ᱫᱷᱟᱹᱵᱤᱡ ᱦᱚᱸ ᱢᱚᱭᱩᱨᱵᱷᱚᱸᱡᱽ ᱰᱤᱥᱴᱨᱤᱠᱴ ᱨᱮ ᱢᱚᱛᱞᱚᱵ 100 ᱠᱷᱚᱱ ᱡᱟᱹᱥᱛᱤ, ᱢᱚᱛᱞᱚᱵ ᱫᱤᱱ ᱫᱷᱚᱨᱚ ᱢᱤᱫ ᱦᱚᱲ ᱢᱤᱫᱴᱟᱝ ᱵᱟᱹᱦᱩ ᱠᱩᱲᱤ ᱠᱟᱹᱢᱤ ᱥᱮᱱᱚᱜᱼᱟᱭ, 100 ᱴᱟᱠᱟᱭ ᱧᱟᱢᱟ, ᱴᱷᱤᱠ ᱜᱮᱭᱟ᱾ ᱱᱤᱭᱟᱹ ᱫᱷᱟᱣ ᱞᱟᱥᱴ ᱫᱷᱟᱣ ᱫᱟᱬᱟᱱᱤᱧ ᱥᱮᱱ ᱞᱮᱱᱟ, ᱢᱤᱫᱴᱟᱝ ᱜᱤᱫᱽᱨᱟᱹ ᱟᱲᱮ ᱪᱮᱛᱟᱱ ᱨᱮ ᱪᱟᱛᱚᱢ ᱛᱮᱠᱚ ᱜᱤᱛᱤᱡ ᱟᱠᱟᱫᱮᱭᱟ, ᱡᱷᱤᱯᱤᱨ ᱡᱷᱤᱯᱤᱨᱮ ᱫᱟᱜᱮᱜᱼᱟ, ᱟᱨ ᱟᱡ ᱟᱭᱳ ᱫᱚ ᱵᱟᱹᱫᱽ ᱵᱷᱤᱛᱤᱨ ᱨᱮ ᱠᱟᱹᱢᱤ ᱠᱟᱱᱟᱭ, ᱴᱷᱤᱠ ᱜᱮᱭᱟ᱾ ᱟᱨ ᱫᱤᱥᱩᱣᱟᱹ ᱡᱟᱹᱛᱤ ᱧᱮᱞ ᱠᱚᱯᱮ, ᱱᱚᱣᱟ ᱜᱮ ᱦᱚᱭᱛᱳ, ᱢᱚᱛᱞᱚᱵ, ᱟᱠᱚ ᱫᱚ ᱫᱤᱥᱩᱣᱟᱹ ᱠᱟᱱ ᱨᱮᱦᱚᱸ ᱠᱚ, ᱟᱠᱚᱨᱮᱱ ᱵᱟᱹᱦᱩ ᱜᱤᱫᱽᱨᱟᱹ ᱫᱚ ᱟᱲᱮ ᱪᱮᱛᱟᱱ ᱨᱮᱫᱚ ᱵᱟᱠᱚ ᱜᱤᱛᱤᱡᱮᱫ ᱠᱚᱣᱟ᱾ ᱛᱚ ᱟᱯᱮ ᱪᱮᱫ ᱯᱮ ᱞᱟᱹᱭ ᱥᱟᱱᱟᱭᱮᱫ ᱯᱮᱭᱟ ᱡᱮ ᱠᱤ ᱡᱟᱦᱟᱸ ᱛᱤᱱ ᱡᱚᱠᱷᱚᱱ ᱟᱠᱚ ᱡᱟᱦᱟᱸ ᱞᱮᱠᱟ ᱠᱚ ᱦᱚᱭᱨᱟᱱᱚᱜ ᱠᱟᱱ, ᱦᱤᱡᱩᱜ ᱠᱟᱱ ᱡᱮᱱᱟᱨᱮᱥᱚᱱ ᱚᱱᱠᱟ ᱠᱚ ᱦᱚᱭᱨᱟᱱᱚᱜ ᱢᱟ? ᱚᱱᱟ ᱫᱚ ᱵᱮᱥ ᱠᱟᱛᱷᱟ ᱵᱟᱝ ᱠᱟᱱᱟ᱾ ᱫᱷᱚᱨᱚ ᱵᱤ ᱤᱧᱟᱹᱜ ᱢᱮᱱ ᱦᱤᱥᱟᱹᱵ ᱛᱮ ᱥᱟᱱᱛᱟᱲ ᱠᱷᱚᱱ ᱠᱚ ᱥᱟᱺᱜᱤᱧᱚᱜ ᱠᱟᱱᱟ, ᱟᱴᱞᱤᱥᱴ ᱩᱱᱠᱩ ᱜᱤᱫᱽᱨᱟᱹᱣᱟᱜ ᱵᱷᱚᱵᱤᱥᱥᱚᱛ ᱛᱚ ᱵᱮᱱᱟᱜ ᱠᱟᱱᱟ᱾ ᱟᱨ ᱩᱱ ᱡᱚᱠᱷᱟᱜ ᱫᱚ ᱫᱤᱥᱟᱹ ᱱᱚᱣᱟ ᱵᱟᱭ ᱦᱤᱡᱩᱜᱼᱟ ᱡᱮ ᱤᱧ ᱫᱚ ᱥᱟᱱᱛᱟᱲ ᱛᱮ, ᱢᱟᱱᱮ ᱥᱟᱱᱛᱟᱲ ᱠᱷᱚᱱᱤᱧ ᱯᱮᱲᱮᱜ ᱠᱟᱱᱟ ᱠᱤ ᱯᱟᱴᱷᱟᱱᱚᱜ ᱠᱟᱹᱱᱟᱹᱧ, ᱚᱱᱟ ᱫᱚ ᱵᱟᱝᱟ᱾ ᱚᱠᱟ ᱞᱮᱠᱟᱨᱮ ᱤᱧᱤᱧ ᱵᱟᱧᱪᱟᱜᱼᱟ, ᱚᱱᱟ ᱧᱮᱞ ᱫᱚᱨᱠᱟᱨ᱾ ᱩᱱ ᱡᱚᱠᱷᱟᱜ ᱫᱚ ᱥᱚᱢᱟᱡᱽ ᱵᱟᱧᱪᱟᱣ ᱫᱚ ᱵᱟᱝᱟ, ᱱᱤᱡᱮ ᱵᱟᱧᱪᱟᱣ ᱜᱮ ᱤᱢᱯᱚᱨᱴᱮᱱᱴ ᱢᱟᱲᱟᱝ ᱠᱚ ᱵᱷᱟᱹᱵᱤᱭᱟ᱾ ᱱᱤᱛᱚᱝᱟᱜ ᱡᱩᱜᱽ ᱨᱮ ᱫᱷᱚᱨᱚ ᱥᱚᱢᱟᱡᱽ ᱠᱟᱛᱷᱟ ᱩᱱᱟᱹᱜ ᱦᱚᱲ ᱯᱮ ᱪᱤᱱᱛᱟᱹ ᱠᱮᱭᱟ, ᱮᱱᱠᱷᱟᱱ ᱫᱚ ᱛᱮᱦᱮᱧ ᱩᱱᱟᱹᱜ ᱨᱮᱯ, ᱢᱟᱨᱰᱟᱨ, ᱠᱩᱢᱵᱽᱲᱩ ᱚᱱᱟ ᱠᱚᱫᱚ ᱵᱟᱭ ᱦᱩᱭ ᱠᱚᱜᱼᱟ᱾ ᱱᱤᱡᱮᱨ ᱜᱤᱫᱽᱨᱟᱹ ᱡᱚᱠᱷᱚᱱ ᱦᱟᱨᱟᱜᱼᱟ, ᱩᱱ ᱡᱚᱠᱷᱚᱱ ᱫᱚ ᱪᱮᱫ ᱯᱮ ᱪᱮᱫᱮᱭᱟ? ᱵᱟᱹᱵᱩ, ᱟᱢ ᱫᱚ ᱚᱞᱚᱜ ᱢᱮ, ᱵᱟᱹᱵᱩ, ᱯᱟᱲᱦᱟᱜ ᱢᱮ, ᱵᱟᱹᱵᱩ, ᱢᱟᱨᱟᱝᱚᱜ ᱢᱮ, ᱟᱹᱰᱤ ᱢᱟᱨᱟᱝ ᱦᱚᱲ ᱵᱮᱱᱟᱜ ᱢᱮ, ᱟᱹᱰᱤ ᱜᱟᱱ ᱯᱩᱭᱥᱟᱹ ᱤᱱᱠᱚᱢ ᱢᱮ᱾ ᱯᱩᱭᱥᱟᱹ ᱜᱮ ᱢᱟᱲᱟᱝ ᱯᱮ ᱧᱮᱞ ᱧᱟᱢᱟ᱾ ᱚᱠᱚᱭ ᱛᱤᱥ ᱯᱮ ᱪᱮᱫ ᱟᱠᱟᱫ ᱠᱚᱣᱟ? ᱵᱟᱝᱟ᱾ ᱵᱟᱹᱵᱩ, ᱟᱵᱚ ᱫᱚ ᱡᱟᱦᱟᱸ ᱟᱠᱟᱱ ᱜᱮ, ᱡᱟᱦᱟᱱᱟᱜ ᱜᱮᱵᱚᱱ ᱡᱚᱢ ᱠᱮᱫ, ᱡᱟᱦᱟᱱᱟᱜ ᱮᱢ ᱧᱩᱭ ᱠᱮᱫ, ᱢᱮᱱᱠᱷᱟᱱ ᱟᱢ ᱫᱚ ᱱᱚᱣᱟ ᱥᱚᱢᱟᱡᱽ ᱵᱟᱠᱷᱨᱟ ᱜᱮ ᱠᱟᱹᱢᱤ ᱢᱮ᱾ ᱮᱱᱠᱷᱟᱱ ᱩᱱᱤ ᱫᱚ ᱥᱚᱢᱟᱡᱽ ᱵᱤᱥᱚᱭ ᱦᱩᱱᱟᱹᱝ᱾ ᱟᱯᱮ ᱨᱮᱱ ᱜᱤᱫᱽᱨᱟᱹ ᱦᱚᱸ ᱟᱹᱰᱤ ᱜᱟᱱ ᱢᱮᱱᱟᱜ ᱠᱚᱣᱟ ᱠᱤ ᱥᱚᱢᱟᱡᱽ ᱵᱟᱹᱜᱤ ᱠᱟᱛᱮ, ᱥᱚᱢᱟᱡᱽ ᱵᱤᱥᱚᱭ ᱫᱚ ᱜᱤᱫᱽᱨᱟᱹ ᱠᱷᱚᱱ ᱫᱚ ᱵᱟᱯᱮ ᱪᱮᱫ ᱠᱚᱣᱟ᱾ ᱚᱞ ᱯᱟᱲᱦᱟᱣ ᱫᱚ ᱱᱚᱣᱟ ᱠᱷᱟᱹᱛᱤᱨ ᱠᱤ ᱤᱧᱤᱡ ᱜᱤᱫᱽᱨᱟᱹ ᱢᱤᱫᱴᱟᱝ ᱵᱮᱥᱮ ᱪᱟᱹᱠᱨᱤ ᱢᱟ, ᱵᱮᱥ ᱡᱟᱭᱜᱟ ᱨᱮ ᱯᱳᱥᱴ ᱮ ᱧᱟᱢ ᱢᱟ, ᱦᱟᱹᱱᱤᱭᱟᱜ ᱞᱮᱵᱮᱞ ᱮ ᱥᱮᱴᱮᱨ ᱢᱟ, ᱱᱟᱹᱭᱟᱜ ᱞᱮᱵᱮᱞ ᱮ ᱥᱮᱴᱮᱨ ᱢᱟ, ᱱᱚᱣᱟ ᱯᱮ ᱪᱤᱱᱛᱟᱹᱭᱟ᱾ ᱟᱨ ᱩᱱᱤ ᱜᱤᱫᱽᱨᱟᱹ ᱫᱷᱚᱨᱚ ᱢᱟᱨᱟᱝ ᱠᱟᱛᱮ ᱚᱱᱟ ᱞᱮᱵᱮᱞ ᱮ ᱥᱮᱴᱮᱨ ᱠᱮᱜᱼᱟ, ᱦᱳᱭᱛᱳ ᱚᱱᱟ ᱛᱟᱞᱟᱨᱮ ᱥᱟᱱᱛᱟᱲᱮ ᱦᱤᱲᱤᱧ ᱠᱮᱜᱼᱟ᱾ ᱛᱚ ᱟᱯᱮ ᱯᱮ ᱢᱮᱱᱟ, ᱵᱟᱝᱟ, ᱥᱟᱱᱛᱟᱲ ᱫᱚ ᱢᱚᱛᱞᱚᱵ ᱱᱩᱭ ᱫᱚ ᱟᱹᱰᱤ ᱵᱟᱹᱲᱤᱡ ᱮᱱᱟ᱾ ᱢᱤᱫᱴᱟᱝ ᱱᱮᱛᱟᱨ ᱠᱚ ᱠᱩᱲᱤ ᱜᱤᱫᱽᱨᱟᱹ ᱠᱚᱦᱚᱸ ᱚᱞᱚᱜ ᱯᱟᱲᱦᱟᱜ ᱠᱟᱱᱟ ᱠᱚ, ᱛᱚ ᱴᱚᱞᱟ ᱨᱮᱦᱚᱸ ᱠᱚ ᱨᱚᱲᱟ, ᱵᱟᱝᱟ ᱩᱱᱤ ᱢᱟ ᱵᱟᱡᱟᱨ ᱨᱮ ᱛᱟᱦᱮᱱ ᱠᱟᱱᱟ, ᱚᱠᱟ ᱥᱮᱫ ᱨᱮ ᱛᱟᱦᱮᱸ ᱠᱟᱱᱟ, ᱩᱱᱤ ᱦᱚᱯᱚᱱ ᱮᱨᱟ ᱟᱹᱰᱤ ᱜᱟᱱ ᱯᱟᱨᱟ ᱚᱞ ᱯᱟᱲᱦᱟᱣ ᱠᱟᱱᱟ ᱢᱮᱱᱛᱮ ᱤᱭᱟᱹ ᱫᱮᱠᱷᱟᱜ ᱥᱟᱱᱛᱟᱲ ᱛᱮᱜᱮ ᱵᱟᱭ ᱨᱚᱲᱟ᱾ ᱩᱱᱤ ᱫᱚ ᱦᱳᱥᱴᱮᱞ ᱨᱮ ᱛᱟᱦᱮᱱ ᱠᱟᱱᱟ, ᱩᱱᱤ ᱫᱚ ᱪᱮᱫ ᱞᱮᱠᱟ ᱨᱮ ᱥᱟᱱᱛᱟᱲ ᱛᱮ ᱨᱚᱲ ᱟᱯᱮᱭᱟ ᱟᱯᱮ ᱫᱚ? ᱜᱤᱫᱽᱨᱟᱹ ᱠᱷᱚᱱ ᱡᱟᱦᱟᱸᱭ ᱢᱟᱱᱮ ᱥᱟᱱᱛᱟᱲ ᱛᱟᱞᱟ ᱨᱮᱜᱮ ᱵᱟᱭ ᱦᱟᱨᱟ ᱞᱮᱱᱟ, ᱩᱱᱤ ᱫᱚ ᱪᱮᱫ ᱞᱮᱠᱟ ᱨᱮ ᱥᱟᱱᱛᱟᱲ ᱛᱮ ᱨᱚᱲ ᱟᱯᱮᱭᱟ? ᱧᱩᱛᱩᱢ ᱢᱟ ᱟᱯᱮᱭᱟᱜ ᱜᱮ ᱫᱚᱦᱚᱭᱮᱫᱼᱟ ᱥᱮ᱾ ᱡᱩᱫᱤ ᱛᱮᱦᱮᱧ ᱢᱮᱱᱮᱫᱼᱟ ᱠᱚ ᱵᱟᱝᱟ ᱩᱨᱢᱤᱞᱟ ᱢᱟᱨᱰᱤ, ᱵᱟᱝᱟ ᱥᱟᱱᱛᱟᱲ ᱠᱟᱱᱟᱢ, ᱥᱟᱱᱛᱟᱲ ᱛᱮ ᱨᱚᱲ ᱢᱮ, ᱟᱨ ᱫᱷᱚᱨᱚ ᱵᱟᱢ ᱨᱚᱲ ᱫᱟᱲᱮᱭᱟᱜᱼᱟ, ᱮᱱᱠᱷᱟᱱ ᱫᱚ ᱤᱱᱰᱟᱥᱴᱨᱤ ᱵᱟᱹᱜᱤ ᱢᱮ᱾ ᱤᱱᱰᱟᱥᱴᱨᱤ ᱫᱚ ᱟᱯᱮ ᱯᱮ ᱰᱤᱥᱟᱭᱤᱰᱟ ᱤᱱᱰᱟᱥᱴᱨᱤ ᱨᱮ ᱚᱠᱚᱭ ᱛᱟᱦᱮᱱᱟ, ᱚᱠᱚᱭ ᱵᱟᱭ ᱛᱟᱦᱮᱱᱟ᱾ ᱤᱱᱰᱟᱥᱴᱨᱤ ᱵᱤᱥᱚᱭ ᱛᱮ ᱪᱮᱫ ᱛᱮᱯᱮ ᱵᱟᱲᱟᱭᱟ, ᱪᱮᱫ ᱟᱨ ᱛᱤᱱᱟᱹᱜ ᱫᱷᱟᱹᱵᱤᱡ ᱜᱟᱹᱦᱤᱨ ᱫᱷᱟᱹᱵᱤᱡ ᱯᱮ ᱨᱤᱥᱟᱨᱪ ᱟᱠᱟᱫᱼᱟ ᱟᱯᱮ ᱫᱚ? ᱦᱮᱸ? ᱵᱟᱝᱟ ᱥᱟᱱᱛᱟᱲ ᱤᱱᱰᱟᱥᱴᱨᱤ ᱫᱚ ᱥᱟᱱᱛᱟᱲ ᱥᱩᱢᱩᱝ ᱛᱮ ᱴᱤᱠᱟᱹᱣ ᱟᱠᱟᱱᱟ? ᱟᱯᱮ 15 ᱵᱚᱨᱥᱚ ᱞᱟᱛᱟᱨ ᱥᱮᱱᱚᱜ ᱯᱮ, ᱥᱟᱱᱛᱟᱲ ᱛᱤᱱᱟᱹᱜ ᱰᱷᱮᱨ ᱥᱟᱱᱛᱟᱲ ᱠᱚ ᱛᱟᱦᱮᱸ ᱞᱮᱱᱟ ᱟᱵᱚᱣᱟᱜ ᱤᱱᱰᱟᱥᱴᱨᱤ ᱨᱮ? ᱟᱨ ᱱᱤᱛᱚᱝ ᱫᱷᱚᱨᱮ ᱫᱷᱤᱨᱮ ᱫᱷᱤᱨᱮ ᱛᱮ ᱥᱟᱱᱛᱟᱲ, ᱦᱚ, ᱢᱩᱱᱰᱟ ᱡᱚᱛᱚ ᱦᱚᱲ ᱠᱚ ᱢᱮᱥᱟ ᱠᱟᱛᱮ ᱢᱤᱫᱴᱟᱝ ᱤᱱᱰᱟᱥᱴᱨᱤ ᱠᱚ ᱜᱚᱲᱦᱚᱱᱮᱜᱼᱟ᱾ ᱛᱚ ᱱᱤᱛᱚᱝ ᱫᱚ ᱯᱮ ᱟᱸᱴᱚᱜ ᱠᱟᱱᱟ, ᱵᱟᱝᱟ ᱦᱟᱹᱱᱤ ᱫᱚ ᱯᱟᱴᱷᱟᱱ᱾ ᱢᱟᱲᱟᱝ ᱫᱚ ᱵᱟᱯᱮ ᱵᱟᱲᱟᱭ ᱛᱟᱦᱮᱸᱫ, 5 ᱵᱚᱨᱥᱚ ᱠᱷᱚᱱ ᱩᱨᱢᱤᱞᱟᱭ ᱠᱟᱹᱢᱤ ᱠᱟᱱᱟ, ᱩᱱ ᱡᱚᱠᱷᱟᱜ ᱫᱚ 10 ᱢᱤᱞᱤᱭᱚᱱ ᱵᱷᱤᱭᱩᱡᱽ ᱪᱮᱫᱟᱜ ᱯᱮ ᱥᱮᱱᱚᱜ ᱠᱟᱱ ᱛᱟᱦᱮᱸᱫ? ᱩᱱ ᱡᱚᱠᱷᱟᱜ ᱫᱚ ᱵᱟᱯᱮ ᱵᱟᱲᱟᱭ ᱛᱟᱦᱮᱸᱫ᱾ ᱟᱨ ᱫᱷᱚᱨ ᱱᱤᱛᱚᱜ ᱨᱤᱭᱮᱞ ᱞᱟᱭᱤᱯᱷ ᱠᱟᱛᱷᱟ ᱥᱟᱢᱟᱝ ᱛᱮ ᱦᱮᱡ ᱮᱱᱟ, ᱮᱱᱠᱷᱟᱱ ᱫᱚ ᱵᱟᱝᱟ, ᱱᱩᱭ ᱫᱚ ᱟᱵᱚᱭᱤᱡ ᱫᱚ ᱵᱟᱝ ᱠᱟᱱᱟ᱾ ᱩᱱ ᱡᱚᱠᱷᱟᱜ ᱫᱚ ᱟᱹᱰᱤ ᱵᱮᱥᱮᱢ ᱮᱠᱴᱤᱝᱮᱜᱼᱟ, ᱟᱹᱰᱤ ᱵᱮᱥᱮᱢ ᱤᱭᱟᱹᱭᱮᱜᱼᱟ, ᱩᱱ ᱡᱚᱠᱷᱟᱜ ᱫᱚ ᱥᱟᱯᱳᱨᱴ ᱯᱮ ᱮᱢᱟᱭ ᱠᱟᱱ ᱛᱟᱦᱮᱸᱫ, ᱪᱮᱫᱟᱜ ᱥᱮ ᱵᱟᱯᱮ ᱵᱟᱲᱟᱭ ᱛᱟᱦᱮᱸᱫ᱾ ᱟᱨ ᱟᱹᱰᱤᱜᱟᱱ ᱡᱤᱱᱤᱥ ᱱᱚᱝᱠᱟ ᱜᱮ ᱟᱯᱮ ᱵᱟᱯᱮ ᱵᱟᱲᱟᱭᱟ, ᱚᱱᱟ ᱠᱷᱟᱹᱛᱤᱨ ᱨᱚᱲᱮᱫᱼᱟ ᱯᱮ᱾ ᱡᱚᱛᱚ ᱡᱤᱱᱤᱥ ᱵᱤᱥᱚᱭ ᱵᱟᱲᱟᱭ ᱯᱮ, ᱛᱟᱨᱯᱚᱨᱮ ᱨᱚᱲ ᱯᱮ᱾ ᱦᱮᱸ, ᱴᱷᱤᱠ ᱜᱮᱭᱟ, ᱠᱚᱱᱯᱷᱤᱰᱮᱱᱥ ᱦᱮᱱᱟᱜ ᱛᱟᱯᱮᱭᱟ ᱠᱤ ᱦᱮᱸ, ᱱᱩᱭ ᱱᱚᱣᱟ ᱡᱤᱱᱤᱥ ᱪᱮᱛᱟᱱ ᱨᱮᱞᱮ ᱵᱟᱲᱟᱭᱟ, ᱮᱱᱠᱷᱟᱱ ᱫᱚ ᱨᱚᱲ ᱨᱮᱭᱟᱜ ᱦᱚᱠ ᱢᱮᱱᱟᱜ ᱛᱟᱯᱮᱭᱟ᱾ ᱟᱨ ᱡᱩᱫᱤ ᱵᱟᱯᱮ ᱵᱟᱲᱟᱭᱟ, ᱚᱱᱟ ᱪᱮᱛᱟᱱ ᱨᱮᱭᱟᱜ ᱨᱚᱲ ᱨᱮᱭᱟᱜ ᱪᱮᱫ ᱦᱚᱸ ᱦᱚᱠ ᱵᱟᱹᱱᱩᱜ ᱟᱹᱱᱤᱡ᱾ ᱤᱱᱰᱟᱥᱴᱨᱤ ᱠᱟᱛᱷᱟ ᱯᱮ ᱢᱮᱱᱟ, 20 ᱵᱚᱪᱷᱚᱨ ᱞᱟᱛᱟᱨ ᱥᱮᱱᱚᱜ ᱯᱮ, ᱮᱠᱷᱮᱱ ᱩᱲᱤᱭᱟᱹ᱾ ᱳᱰᱤᱥᱟ ᱨᱮᱫᱚ ᱮᱠᱷᱮᱱ ᱩᱲᱤᱭᱟᱹ ᱜᱮᱠᱚ ᱤᱱᱰᱟᱥᱴᱨᱤ ᱠᱚ ᱪᱟᱹᱞᱩ ᱞᱮᱜᱼᱟ᱾ ᱩᱲᱤᱭᱟᱹ ᱵᱟᱦᱨᱮ ᱠᱷᱚᱱ ᱥᱮ ᱥᱤᱝᱜᱟᱨ ᱠᱚ ᱦᱤᱡᱩᱜ ᱠᱟᱱ ᱛᱟᱦᱮᱸᱫ, ᱵᱟᱦᱟᱨ ᱠᱷᱚᱱ ᱟᱨᱴᱤᱥᱴ ᱠᱚ ᱦᱤᱡᱩᱜ ᱠᱟᱱ ᱛᱟᱦᱮᱸᱫ, ᱩᱲᱤᱭᱟᱹ ᱟᱨᱴᱤᱥᱴ, ᱦᱤᱱᱫᱤ ᱟᱨᱴᱤᱥᱴ, ᱵᱮᱝᱜᱚᱞᱤ ᱟᱨᱴᱤᱥᱴ ᱠᱚᱨᱟᱣᱮᱫ ᱛᱟᱦᱮᱸᱫ ᱠᱚ᱾ ᱜᱚᱨᱚᱵᱽ ᱨᱮᱭᱟᱜ ᱠᱟᱛᱷᱟ ᱠᱟᱱᱟ ᱵᱷᱟᱹᱭ, ᱩᱱᱠᱩ ᱦᱚᱸ ᱠᱚᱨᱟᱣ ᱠᱟᱛᱮ ᱠᱚ ᱥᱮᱱ ᱟᱠᱟᱱᱟ᱾ ᱟᱨ ᱱᱤᱛᱚᱝᱟᱜ ᱠᱟᱛᱷᱟ ᱫᱷᱚᱨᱚᱧ ᱢᱮᱱᱟ, ᱱᱤᱛᱚᱝ ᱦᱚᱸ ᱡᱚᱛᱚ ᱫᱚ ᱥᱟᱱᱛᱟᱲ ᱫᱚ ᱵᱟᱹᱱᱩᱜ ᱠᱚᱣᱟ᱾ ᱟᱨ ᱧᱩᱛᱩᱢ ᱦᱚᱸ ᱩᱭᱦᱟᱹᱨ ᱯᱮ, ᱚᱠᱚᱭ ᱠᱚ ᱢᱮᱱᱟᱜ ᱠᱚᱣᱟ ᱵᱟᱹᱱᱩᱜ ᱠᱚᱣᱟ᱾ ᱚᱱᱟ ᱠᱷᱟᱹᱛᱤᱨ ᱩᱱᱠᱩ ᱥᱟᱢᱟᱝ ᱛᱮ ᱵᱟᱠᱚ ᱦᱤᱡᱩᱜ ᱠᱟᱱᱟ᱾ ᱚᱧᱡᱚᱞᱤ ᱥᱟᱨᱫᱟᱨ ᱦᱩᱭᱮᱱ, ᱨᱟᱱᱤ ᱫᱮᱵᱽᱜᱚᱱ ᱦᱩᱭᱮᱱ, ᱢᱚᱧᱡᱩᱨᱤ ᱥᱤᱝᱠᱩ ᱦᱩᱭᱮᱱ, ᱩᱱᱠᱩ ᱦᱚᱸ ᱨᱤᱭᱮᱞ ᱞᱟᱭᱤᱯᱷ ᱠᱟᱛᱷᱟ ᱞᱟᱹᱭ ᱥᱟᱱᱟᱭᱮᱫ ᱠᱚᱣᱟ, ᱢᱮᱱᱠᱷᱟᱱ ᱟᱯᱮ ᱱᱚᱜᱼᱚ ᱱᱚᱣᱟ ᱮᱜᱮᱨ ᱠᱷᱟᱹᱛᱤᱨ ᱛᱮ ᱟᱹᱰᱤᱜᱟᱱ ᱦᱚᱲ ᱨᱚᱲ ᱵᱟᱠᱚ ᱫᱤᱞᱟ ᱠᱤ ᱟᱠᱚ ᱦᱚᱸ ᱠᱚᱥᱴᱚ ᱠᱟᱛᱮ ᱠᱚ ᱦᱮᱡ ᱟᱠᱟᱱᱟ, ᱟᱠᱚ ᱦᱚᱸ ᱤᱱᱰᱟᱥᱴᱨᱤ ᱪᱮᱫ ᱞᱮᱠᱟᱨᱮ ᱰᱮᱵᱷᱞᱚᱯᱚᱜ ᱢᱟ ᱚᱱᱟ ᱠᱚ ᱪᱤᱱᱛᱟᱹᱭᱮᱫᱼᱟ᱾ ᱩᱨᱢᱤᱞᱟ ᱦᱚᱸ ᱚᱱᱟ ᱜᱮ ᱪᱤᱱᱛᱟᱹᱭᱮᱫᱼᱟ, ᱢᱮᱱᱠᱷᱟᱱ ᱟᱯᱮ ᱫᱚ ᱚᱠᱟᱨᱮ ᱡᱟᱹᱛᱤ ᱴᱷᱮᱱ ᱯᱮ ᱟᱴᱠᱟᱣ ᱟᱠᱟᱱᱟ? ᱡᱩᱫᱤ ᱱᱚᱝᱠᱟ ᱜᱮ ᱵᱚᱞᱤᱣᱩᱰ ᱵᱟᱞᱟ ᱠᱚ ᱪᱤᱱᱛᱟᱹᱭᱟ ᱠᱤ ᱵᱟᱝᱟ, ᱟᱢ ᱫᱚ ᱥᱟᱱᱛᱟᱲ ᱠᱟᱱᱟᱢ, ᱟᱢ ᱫᱚ ᱵᱚᱞᱤᱣᱩᱰ ᱨᱮ ᱵᱟᱞᱮ ᱮᱱᱴᱨᱤ ᱢᱮᱭᱟ, ᱛᱚ ᱛᱚᱵᱮ ᱪᱮᱫ ᱯᱮ ᱵᱷᱟᱹᱵᱤᱭᱟ ᱚᱸᱰᱮ ᱫᱚ? ᱵᱚᱞᱤᱣᱩᱰ ᱛᱮ ᱵᱟᱯᱮ ᱥᱮᱱ ᱫᱟᱲᱮᱭᱟᱫᱼᱟ᱾ ᱛᱟᱯᱚᱨᱮ ᱫᱚ ᱡᱚᱛᱚ ᱦᱚᱲ ᱫᱷᱚᱨᱚ ᱱᱚᱝᱠᱟ ᱡᱟᱹᱛᱤ ᱜᱮᱯᱮ ᱵᱷᱟᱹᱵᱤᱭᱟ, ᱟᱨᱮ ᱳᱰᱤᱥᱟ ᱵᱷᱤᱛᱤᱨ ᱨᱮ ᱢᱮᱱᱟᱜ ᱯᱮᱭᱟ, ᱚᱠᱚᱭ ᱫᱚ ᱡᱷᱟᱲᱠᱷᱚᱸᱰ ᱵᱷᱤᱛᱤᱨ ᱨᱮ ᱢᱮᱱᱟᱜ ᱯᱮᱭᱟ, ᱚᱠᱚᱭ ᱫᱚ ᱵᱮᱝᱜᱚᱞ ᱵᱷᱤᱛᱤᱨ ᱨᱮ ᱢᱮᱱᱟᱜ ᱯᱮᱭᱟ᱾ ᱛᱚ ᱫᱷᱚᱨᱚ ᱩᱱᱟᱹᱜ ᱜᱮ ᱢᱤᱫᱴᱟᱝ ᱥᱤᱢᱯᱮᱞ ᱠᱟᱛᱷᱟᱧ ᱞᱟᱹᱭ ᱟᱯᱮ ᱠᱟᱱᱟ᱾ ᱡᱩᱫᱤ ᱟᱯᱮ ᱥᱟᱱᱛᱟᱲ ᱨᱮᱜᱮ ᱛᱟᱦᱮᱱ ᱥᱟᱱᱟᱭᱮᱫ ᱯᱮᱭᱟ, ᱡᱟᱦᱟᱸ ᱞᱮᱠᱟ ᱩᱨᱢᱤᱞᱟ ᱩᱲᱤᱭᱟᱹ ᱡᱟᱭᱜᱟ ᱨᱮ ᱛᱟᱦᱮᱸ ᱞᱮᱱᱟ, ᱛᱚ ᱩᱲᱤᱭᱟᱹ ᱪᱮᱫ ᱞᱮᱠᱟ ᱰᱤᱯᱮᱱᱰᱮᱰ ᱜᱮᱭᱟ᱾ ᱟᱯᱮ ᱱᱤᱛᱚᱜ ᱡᱟᱦᱟᱸ ᱵᱷᱤᱰᱤᱭᱳ ᱨᱮᱯᱮ ᱠᱚᱢᱮᱱᱴ ᱮᱜᱼᱟ, ᱛᱚ ᱵᱟᱠᱷᱟᱡ ᱤᱝᱞᱤᱥ ᱛᱮ ᱪᱮᱫᱟᱜ ᱯᱮ ᱴᱟᱭᱤᱯ ᱮᱜᱼᱟ? ᱟᱯᱮ ᱴᱷᱮᱱ ᱚᱯᱥᱚᱱ ᱵᱟᱹᱱᱩᱜ ᱟᱹᱱᱤᱡ ᱥᱮ ᱵᱮᱥ ᱫᱷᱟᱨᱟ ᱠᱤᱵᱳᱨᱰ, ᱢᱚᱛᱞᱚᱵ ᱚᱞᱪᱤᱠᱤ ᱠᱤᱵᱳᱨᱰ? ᱚᱠᱚᱭ ᱫᱚ ᱚᱞᱪᱤᱠᱤ ᱨᱮᱭᱟᱜ ᱚᱯᱥᱚᱱ ᱵᱟᱭ ᱛᱟᱦᱮᱸ ᱞᱮᱱᱟ᱾ ᱟᱯᱮ ᱢᱮᱱᱟ, "ᱦᱚᱸ, ᱟᱞᱮ ᱫᱚ ᱨᱚᱲ ᱪᱮᱫ ᱥᱩᱢᱩᱝ ᱛᱮᱫᱚ ᱪᱮᱫ ᱦᱚᱸ ᱵᱟᱭ ᱦᱩᱭᱩᱜ ᱠᱟᱱᱟ᱾" ᱟᱨ ᱱᱚᱣᱟ ᱡᱟᱹᱛᱤ ᱫᱷᱚᱨᱚᱢ ᱛᱮᱫᱚ ᱯᱚᱞᱤᱴᱤᱠᱥ ᱜᱮ ᱦᱩᱭ ᱫᱟᱲᱮᱭᱟᱜᱼᱟ, ᱟᱨ ᱪᱮᱫ ᱦᱚᱸ ᱵᱟᱝᱟ᱾ ᱨᱚᱲ ᱢᱟ ᱤᱧ ᱦᱚᱸᱧ ᱪᱮᱫ ᱟᱠᱟᱫ, ᱤᱧ ᱟᱭᱳ, ᱤᱧ ᱵᱟᱵᱟ ᱡᱚᱛᱚ ᱦᱚᱲ ᱠᱚ ᱪᱮᱫ ᱞᱮᱫᱼᱟ, ᱚᱠᱚᱭ ᱫᱚ ᱪᱮᱫ ᱠᱚ ᱪᱤᱠᱟᱹ ᱟᱠᱟᱫ? ᱵᱚᱨᱚᱝ ᱪᱮᱫ ᱤᱧ ᱨᱚᱲ ᱤᱧ ᱦᱤᱲᱤᱧ ᱢᱟ, ᱴᱷᱤᱠ ᱜᱮᱭᱟ, ᱢᱮᱱᱠᱷᱟᱱ ᱤᱧᱟᱹᱜ ᱥᱚᱢᱟᱡᱽ ᱥᱟᱞᱟᱜ ᱤᱧᱤᱧ ᱛᱟᱦᱮᱱ ᱢᱟ, ᱵᱮᱥ ᱠᱟᱹᱢᱤ ᱨᱮ ᱞᱟᱜᱟᱜ ᱢᱟ᱾ ᱟᱯᱮ ᱢᱟ ᱱᱚᱝᱠᱟ ᱯᱮ ᱮᱦᱚᱵᱮᱜᱼᱟ ᱠᱤ, ᱢᱚᱛᱞᱚᱵ, ᱱᱤᱡᱮ ᱱᱤᱡᱮ ᱵᱷᱤᱛᱤᱨ ᱨᱮᱜᱮ ᱱᱮᱭᱟᱣ ᱛᱟᱯᱟᱢ᱾ ᱱᱤᱛᱚᱜ ᱢᱟ ᱱᱚᱝᱠᱟ ᱦᱤᱡᱩᱜ ᱠᱟᱱᱟ ᱠᱤ ᱟᱯᱮ ᱫᱚ ᱡᱷᱟᱲᱠᱷᱚᱸᱰ ᱨᱮᱱ ᱥᱟᱱᱛᱟᱲ ᱠᱟᱱᱟ ᱯᱮ, ᱟᱯᱮ ᱫᱚ ᱫᱩᱢᱠᱟ ᱨᱮᱱ ᱥᱟᱱᱛᱟᱲ ᱠᱟᱱᱟ ᱯᱮ, ᱟᱯᱮ ᱫᱚ ᱳᱰᱤᱥᱟ ᱨᱮᱱ ᱥᱟᱱᱛᱟᱲ ᱠᱟᱱᱟ ᱯᱮ᱾ ᱜᱟᱯᱟ ᱢᱮᱭᱟᱝ ᱢᱟ ᱡᱷᱟᱹᱱᱴᱤ ᱦᱟᱱᱟ ᱯᱟᱥᱴᱟ ᱱᱚᱣᱟ ᱯᱟᱥᱴᱟ ᱠᱷᱚᱱ ᱯᱮ ᱱᱮᱭᱟᱣᱚᱜᱼᱟ ᱟᱯᱮ ᱢᱟ᱾ ᱟᱨᱮ ᱥᱟᱱᱛᱟᱲ ᱫᱚ ᱡᱟᱦᱟᱸᱭᱮᱱ ᱜᱮ ᱥᱟᱱᱛᱟᱲ ᱠᱟᱱᱟᱭ ᱛᱚ, ᱦᱳᱭᱛᱳ ᱦᱤᱲᱤᱧ ᱟᱠᱟᱫᱼᱟᱭ ᱟᱡᱟᱜ ᱚᱞᱚᱜ ᱯᱟᱲᱦᱟᱣ ᱠᱤ ᱡᱟᱦᱟᱸ ᱵᱟᱠᱷᱨᱟ ᱛᱮᱜᱮ ᱢᱤᱫᱴᱟᱝ, ᱚᱠᱚᱭ ᱦᱚᱸ ᱱᱚᱝᱠᱟ ᱫᱚ ᱤᱱᱴᱟᱨᱮᱥᱴ ᱫᱚ ᱵᱟᱹᱱᱩᱜ ᱟᱹᱱᱤᱡ ᱡᱮ ᱥᱟᱱᱛᱟᱲ ᱞᱮᱝᱜᱩᱭᱮᱡᱽ ᱦᱤᱲᱤᱧ ᱵᱟᱠᱷᱨᱟ ᱫᱚ᱾ ᱟᱠᱚ ᱢᱚᱱᱮ ᱠᱷᱚᱱ ᱫᱚ ᱵᱟᱝᱟ, ᱤᱧ ᱫᱚ ᱜᱚᱨᱚᱵᱽ ᱤᱧ ᱫᱮᱠᱷᱟᱣᱟ, ᱦᱤᱱᱫᱤ ᱛᱤᱧ ᱨᱚᱲᱟ, ᱚᱱᱠᱟ ᱫᱚ ᱚᱠᱚᱭ ᱦᱚᱸ, ᱦᱚᱸ ᱛᱟᱦᱮᱸ ᱠᱚᱜᱼᱟ ᱠᱚ 1%, ᱢᱮᱱᱠᱷᱟᱱ ᱫᱚ ᱚᱱᱠᱟ ᱫᱚ ᱚᱠᱚᱭ ᱦᱚᱸ ᱵᱟᱝᱟ᱾ ᱡᱩᱫᱤ ᱜᱤᱫᱽᱨᱟᱹ ᱠᱷᱚᱱ ᱩᱱᱠᱩ ᱦᱩᱱᱟᱹᱝ ᱪᱮᱫ ᱠᱚᱜᱼᱟ ᱠᱚ, ᱠᱷᱟᱱ ᱱᱤᱦᱟᱹᱛᱤ ᱦᱩᱱᱟᱹᱝ ᱠᱚ ᱨᱚᱲ ᱠᱮ ᱜᱮᱭᱟ ᱛᱮᱦᱮᱧ ᱟᱯᱮ ᱥᱟᱢᱟᱝ ᱨᱮ᱾ ᱟᱨ ᱱᱤᱛᱚᱜ ᱦᱚᱸ ᱡᱟᱦᱟᱸᱭ ᱦᱚᱸ ᱯᱷᱚᱨᱮᱱ ᱨᱮᱠᱚ ᱛᱟᱦᱮᱱ ᱠᱟᱱᱟ, ᱩᱱᱠᱩ ᱫᱚ ᱱᱚᱰᱮ ᱢᱚᱛᱞᱚᱵ ᱤᱱᱰᱤᱭᱟ ᱠᱷᱚᱱ ᱪᱮᱫ ᱠᱟᱛᱮ ᱠᱚ ᱥᱮᱱ ᱟᱠᱟᱱᱟ᱾ ᱟᱠᱚᱨᱮᱱ ᱜᱤᱫᱽᱨᱟᱹ ᱫᱷᱚᱨᱚ ᱵᱷᱟᱹᱵᱤ ᱠᱟᱜ ᱢᱮ, ᱦᱚᱸ ᱴᱷᱤᱠ ᱜᱮᱭᱟ, ᱱᱤᱛᱚᱝ ᱟᱠᱚᱨᱮᱱ ᱟᱭᱳᱼᱵᱟᱵᱟ ᱠᱟᱹᱴᱤᱡ ᱠᱟᱹᱴᱤᱡ ᱠᱚ ᱪᱮᱫ ᱮᱫ ᱠᱚᱣᱟ ᱠᱤ ᱦᱚᱸ ᱡᱟᱦᱟᱱᱟᱜ ᱵᱷᱤᱰᱤᱭᱳ ᱨᱮᱠᱚ ᱟᱯᱮ ᱡᱟᱦᱟᱸ ᱯᱮ ᱧᱮᱞᱮᱜᱼᱟ ᱠᱤ ᱵᱟᱹᱵᱩ ᱱᱚᱝᱠᱟ ᱞᱟᱹᱭ ᱢᱮ, ᱦᱚᱸ ᱴᱷᱤᱠ ᱜᱮᱭᱟ, ᱞᱟᱹᱭ ᱠᱮᱜᱼᱟ ᱠᱚ, ᱦᱚᱸ ᱴᱷᱤᱠ ᱜᱮᱭᱟ᱾ ᱡᱚᱛᱚ ᱡᱤᱱᱤᱥ ᱫᱚᱠᱚ ᱯᱷᱚᱞᱳ ᱫᱟᱲᱮᱭᱟᱜ ᱠᱟᱱᱟ ᱠᱤ? ᱢᱚᱛᱞᱚᱵ ᱡᱟᱦᱟᱸ ᱜᱮ ᱟᱵᱚᱣᱟᱜ ᱨᱟᱭᱨᱤᱛ ᱢᱮᱱᱟᱜᱼᱟ, ᱯᱷᱚᱞᱳ ᱫᱟᱲᱮᱭᱟᱜ ᱠᱟᱱᱟ ᱠᱚ ᱠᱤ? ᱵᱟᱝᱟ, ᱵᱟᱠᱚ ᱯᱷᱚᱞᱳ ᱫᱟᱲᱮᱭᱟᱜ ᱠᱟᱱᱟ᱾ ᱪᱮ ᱡᱚᱛᱚ ᱡᱤᱱᱤᱥᱮ ᱪᱮᱫᱚᱜᱼᱟ? ᱱᱤᱛᱚᱝ ᱜᱤᱫᱽᱨᱟᱹ ᱜᱮ ᱩᱱᱤ ᱯᱮ ᱢᱮᱛᱟᱭ ᱠᱟᱱᱟ, ᱡᱩᱫᱤ ᱠᱟᱹᱴᱤᱡ ᱮ ᱦᱟᱨᱟᱭᱮᱱᱟ, ᱟᱡᱟᱜ ᱢᱚᱱᱮ ᱤᱪᱪᱷᱟᱹᱭᱟ ᱡᱮ ᱵᱟᱝ, ᱱᱤᱦᱟᱹᱛᱤ ᱢᱚᱱᱮ ᱤᱪᱪᱷᱟᱹ ᱛᱮ ᱥᱮᱱᱚᱜᱼᱟ᱾ ᱟᱨ ᱢᱤᱫᱴᱟᱝ ᱠᱟᱛᱷᱟ, ᱟᱯᱮ ᱩᱱᱟᱹᱜ ᱠᱟᱛᱷᱟ ᱯᱮ ᱢᱮᱱᱮᱜᱼᱟ, ᱛᱚ ᱢᱟᱲᱟᱝ ᱡᱚᱠᱷᱚᱱ ᱢᱤᱫᱴᱟᱝ ᱦᱩᱭᱩᱜ ᱛᱟᱦᱮᱸᱫ ᱪᱮᱫ ᱢᱟᱥᱮ, ᱡᱩᱫᱤ ᱢᱤᱫᱴᱟᱝ ᱜᱤᱫᱽᱨᱟᱹᱭ ᱡᱚᱱᱢᱚᱭᱮᱱᱟ, ᱪᱷᱟᱹᱴᱭᱟᱹᱨ ᱦᱩᱭᱮᱱ ᱠᱤᱝᱵᱟ ᱵᱟᱯᱞᱟ ᱦᱩᱭᱮᱱ, ᱦᱚᱲᱮᱡ ᱫᱟᱹᱞ ᱟᱨ ᱢᱩᱱᱜᱟᱹ ᱟᱲᱟᱜ ᱠᱚ ᱨᱟᱥᱮ ᱛᱟᱦᱮᱸᱫ᱾ ᱱᱮᱛᱟᱨ ᱯᱮ ᱧᱮᱞ ᱧᱟᱢᱮᱫᱼᱟ ᱚᱠᱟᱨᱮ? ᱚᱱᱟ ᱦᱚᱸᱛᱚ ᱵᱚᱫᱚᱞ ᱮᱱᱟ᱾ ᱛᱚ ᱚᱱᱠᱟᱱ ᱫᱷᱤᱨᱮ ᱫᱷᱤᱨᱮ ᱛᱮ ᱟᱹᱰᱤ ᱜᱟᱱ ᱡᱤᱱᱤᱥ ᱦᱮᱱᱟᱜᱼᱟ ᱡᱟᱦᱟᱸ ᱠᱤ ᱫᱤᱥᱚᱢ ᱰᱮᱵᱷᱞᱚᱯ ᱥᱟᱞᱟᱜ ᱛᱮ ᱟᱹᱰᱤᱜᱟᱱ ᱡᱤᱱᱤᱥ ᱟᱯᱮ ᱦᱚᱸᱯᱮ ᱦᱤᱲᱤᱧ ᱤᱫᱤᱭᱮᱫᱼᱟ᱾ ᱛᱚ ᱚᱱᱟ ᱠᱚ ᱡᱤᱱᱤᱥ ᱴᱷᱤᱠᱟᱹ ᱱᱤᱦᱟᱹᱛ ᱟᱯᱮ ᱫᱚᱨᱠᱟᱨ ᱠᱤ ᱦᱚᱸ ᱟᱵᱚᱨᱮᱱ ᱦᱚᱲ ᱱᱚᱣᱟ ᱥᱤᱪᱩᱭᱮᱥᱚᱱ ᱨᱮᱦᱚᱸ ᱢᱮᱱᱟᱜ ᱠᱚᱣᱟ᱾ ᱱᱚᱣᱟ ᱟᱯᱮ ᱠᱷᱟᱹᱞᱤ ᱯᱮ ᱢᱮᱱᱟ ᱟᱞᱮ ᱥᱟᱱᱛᱟᱲ ᱨᱚᱲ ᱞᱮ ᱪᱮᱫ ᱠᱟᱫᱟ, ᱟᱞᱮ ᱫᱚᱞᱮ ᱥᱟᱱᱛᱟᱲ ᱠᱟᱱᱟ, ᱵᱷᱤᱛᱤᱨ ᱠᱷᱚᱱ ᱯᱮ ᱴᱷᱤᱠ ᱜᱮᱭᱟ, ᱟᱯᱮ ᱡᱟᱦᱟᱸ ᱜᱮᱯᱮ ᱪᱤᱠᱟᱹ ᱠᱮᱫ ᱜᱚᱨᱚᱵᱮᱜᱼᱟ ᱯᱮ᱾ ᱛᱚ ᱟᱞᱮ ᱫᱚ ᱡᱚᱛᱚ ᱪᱮᱫ ᱯᱟᱴᱷᱟᱱ ᱠᱟᱱᱟᱞᱮ, ᱡᱟᱦᱟᱸᱭ ᱢᱟᱱᱮ ᱵᱟᱡᱟᱨ ᱨᱮᱠᱚ ᱛᱟᱦᱮᱱ ᱠᱟᱱᱟ ᱟᱨ ᱡᱟᱦᱟᱸᱭ ᱩᱲᱤᱭᱟᱹ ᱨᱚᱲ ᱵᱟᱠᱚ ᱪᱮᱫ ᱟᱠᱟᱫ, ᱛᱚ ᱩᱱᱠᱩ ᱦᱚᱸ ᱥᱩᱛᱩᱜ ᱛᱟᱨᱟ ᱠᱚᱯᱮ ᱥᱮ, ᱡᱮ ᱩᱱᱠᱩ ᱫᱚᱯᱮ ᱵᱷᱮᱜᱟᱨ, ᱟᱢ ᱫᱚ ᱥᱟᱱᱛᱟᱲ ᱨᱚᱲ ᱵᱟᱢ ᱵᱟᱰᱟᱭᱟ ᱢᱟᱱᱮ ᱟᱢ ᱫᱚᱢ ᱵᱷᱮᱜᱟᱨ ᱮᱱᱟ᱾ ᱟᱨ ᱩᱱᱤ ᱪᱮᱫ ᱠᱷᱟᱹᱛᱤᱨ ᱵᱟᱭ ᱵᱟᱰᱟᱭᱟ, ᱪᱮᱫ ᱠᱷᱟᱹᱛᱤᱨ ᱵᱟᱭ ᱨᱚᱲ ᱫᱟᱲᱮᱭᱟᱜ ᱠᱟᱱᱟ? ᱡᱩᱫᱤ ᱵᱟᱭ ᱨᱚᱲ ᱟᱠᱟᱫᱼᱟ, ᱵᱟᱭ ᱨᱚᱲ ᱫᱟᱲᱮᱭᱟᱜ ᱠᱟᱱᱟ, ᱮᱱᱠᱷᱟᱱ ᱟᱵᱚ ᱦᱚᱸ ᱩᱱᱤ ᱵᱚᱱ ᱪᱮᱫᱮᱭᱟ ᱠᱤ ᱪᱤᱠᱟᱹᱭᱟᱵᱚᱱ? ᱵᱟᱝᱟ, ᱚᱠᱚᱭ ᱫᱷᱚᱨᱮ ᱥᱟᱱᱛᱟᱲ ᱨᱚᱲ ᱵᱟᱭ ᱵᱟᱰᱟᱭᱟ, ᱮᱱᱠᱷᱟᱱ ᱫᱚ ᱟᱞᱮ ᱚᱲᱟᱜ ᱨᱮ ᱵᱟᱹᱦᱩ ᱵᱟᱭ ᱦᱩᱭ ᱫᱟᱲᱮᱭᱟᱜᱼᱟ᱾ ᱚᱠᱚᱭ ᱫᱷᱚᱨᱮ ᱵᱟᱭ ᱚᱞ ᱯᱟᱲᱦᱟᱣ ᱟᱠᱟᱱᱟ, ᱚᱱᱛᱮ ᱦᱚᱸ ᱟᱞᱮ ᱚᱲᱟᱜ ᱨᱮᱱ ᱵᱟᱹᱦᱩ ᱵᱟᱭ ᱦᱩᱭ ᱫᱟᱲᱮᱭᱟᱜᱼᱟ᱾ ᱢᱟᱲᱟᱝ ᱢᱟ ᱤᱧ ᱵᱟᱵᱟ ᱢᱟ ᱪᱮᱫᱤᱧ ᱛᱟᱦᱮᱱ, "ᱟᱢ ᱫᱚ ᱥᱤᱭᱳᱜ ᱢᱮ ᱵᱟᱹᱵᱩ, ᱟᱢ ᱫᱚ ᱯᱟᱨᱠᱚᱢ ᱛᱮᱧ ᱪᱮᱫᱚᱜ ᱢᱮ ᱵᱟᱹᱵᱩ, ᱦᱟᱱᱟ ᱪᱮᱫᱚᱜ ᱢᱮ, ᱱᱟᱣᱟ ᱪᱮᱫᱚᱜ ᱢᱮ᱾" ᱟᱡ ᱛᱤᱱᱟᱹᱜ ᱮ ᱵᱟᱰᱟᱭ ᱛᱟᱦᱮᱱ, ᱤᱱᱟᱹᱜ ᱮ ᱢᱤᱛᱟᱹᱧ ᱠᱟᱱ ᱛᱟᱦᱮᱸᱫ᱾ ᱴᱷᱤᱠ ᱜᱮᱭᱟ, ᱡᱩᱫᱤ ᱤᱧ ᱛᱮᱦᱮᱧ ᱥᱤᱭᱳᱜ ᱨᱮᱜᱮ ᱦᱩᱱᱟᱹᱧ ᱛᱟᱦᱮᱸ ᱠᱚᱜᱼᱟ, ᱪᱮᱫ ᱤᱧ ᱪᱤᱠᱟᱹ ᱠᱮᱭᱟ ᱱᱚᱣᱟ ᱴᱨᱟᱠᱴᱚᱨ ᱡᱩᱜᱽ ᱨᱮ? ᱟᱨ ᱱᱚᱣᱟ ᱨᱮᱦᱚᱸ ᱱᱤᱛᱚᱝ ᱚᱯᱥᱮᱱ ᱠᱚ ᱚᱰᱚᱠ, ᱵᱟᱝᱟ, ᱥᱤᱭᱳᱜ, ᱚᱱᱟ ᱫᱚ ᱴᱷᱤᱠ ᱜᱮᱭᱟ, ᱚᱞ ᱯᱟᱲᱦᱟᱣ ᱮᱱᱟ ᱢᱮᱱᱛᱮ ᱟᱫᱚ ᱥᱟᱱᱛᱟᱲᱮᱢ ᱦᱤᱲᱤᱧᱟ? ᱵᱟᱝ, ᱟᱹᱰᱤᱜᱟᱱ ᱦᱚᱲ ᱥᱟᱱᱛᱟᱲ ᱫᱚ ᱵᱟᱠᱚ ᱦᱤᱲᱤᱧ ᱟᱠᱟᱫ ᱜᱮᱭᱟ, ᱟᱨ ᱦᱤᱲᱤᱧ ᱦᱚᱸ ᱫᱚᱨᱠᱟᱨ ᱫᱚ ᱵᱟᱝᱟ᱾ ᱢᱮᱱᱠᱷᱟᱱ ᱡᱟᱦᱟᱸᱭ ᱠᱚ ᱦᱤᱲᱤᱧ ᱟᱠᱟᱫ, ᱱᱤᱛᱚᱝ ᱜᱮᱥᱮ ᱱᱚᱣᱟ ᱥᱟᱣᱟᱞ ᱯᱮ ᱩᱴᱷᱟᱹᱣᱮᱫᱼᱟ, ᱛᱚ ᱱᱚᱣᱟ, ᱚᱱᱟ ᱠᱟᱛᱷᱟ ᱦᱩᱱᱟᱹᱝ 15 ᱵᱚᱨᱥᱚ ᱢᱟᱲᱟᱝ ᱦᱩᱱᱟᱹᱝ ᱵᱚᱱ ᱪᱤᱱᱛᱟᱹ ᱠᱮᱭᱟ, ᱪᱮᱫᱟᱜ ᱦᱩᱱᱟᱹᱝ ᱩᱱᱤᱭᱟᱜ ᱵᱷᱚᱵᱤᱥᱥᱚᱛ ᱱᱚᱝᱠᱟ ᱠᱚᱜᱼᱟ? ᱥᱟᱱᱛᱟᱲ, ᱟᱨ ᱱᱤᱛᱚᱝ ᱫᱷᱚᱨᱚ ᱟᱡ ᱵᱟᱰᱟᱭ ᱠᱮᱜᱼᱟ, ᱦᱚᱸ ᱴᱷᱤᱠ ᱜᱮᱭᱟ, ᱤᱧᱟᱹᱜ ᱢᱤᱫᱴᱟᱝ ᱠᱟᱞᱪᱟᱨ ᱢᱮᱱᱟᱜᱼᱟ, ᱦᱤᱡᱩᱜ ᱥᱟᱱᱟᱭᱮ ᱠᱟᱱᱟ, ᱟᱨ ᱡᱚᱛᱚ ᱦᱚᱲ ᱱᱤᱛᱚᱝ ᱠᱚ ᱨᱚᱲᱮᱫᱼᱟ, ᱵᱟᱝᱟ, ᱥᱮ ᱟᱢ ᱫᱚ ᱥᱟᱱᱛᱟᱲ ᱫᱚ ᱵᱟᱝ ᱠᱟᱱᱟ᱾ ᱟᱨ ᱱᱚᱣᱟ ᱫᱚ ᱵᱟᱝᱟ ᱪᱮ ᱚᱠᱚᱭ ᱥᱟᱱᱛᱟᱲ ᱢᱤᱫᱴᱟᱝ ᱦᱚᱲ ᱡᱩᱫᱤ ᱟᱵᱚ ᱠᱷᱚᱱᱮ ᱥᱟᱺᱜᱤᱧ ᱟᱠᱟᱱᱟ, ᱮᱱᱠᱷᱟᱱ ᱩᱱᱤ ᱵᱚᱱ ᱥᱩᱛᱩᱜ ᱛᱟᱨᱟᱭᱟ ᱢᱮᱱᱛᱮ᱾ ᱡᱟᱦᱟᱸ ᱥᱮᱫ ᱛᱮᱜᱮ ᱟᱡ ᱢᱟ ᱵᱚᱞᱚ ᱦᱤᱡᱩᱜ ᱠᱟᱱᱟ ᱡᱮ ᱵᱟᱝᱟ ᱟᱯᱮ ᱥᱮ ᱟᱯᱮ, ᱟᱨ ᱴᱷᱤᱠ ᱜᱮᱭᱟ, ᱡᱩᱫᱤ ᱢᱤᱫ ᱦᱚᱲ ᱯᱮ ᱥᱩᱢᱡᱷᱟᱹᱣᱮ ᱠᱟᱱᱟ, ᱥᱩᱢᱡᱷᱟᱹᱣ ᱨᱮᱭᱟᱜ ᱦᱚᱸ ᱢᱤᱫᱴᱟᱝ ᱰᱷᱚᱝᱜᱟ ᱢᱮᱱᱟᱜᱼᱟ᱾ ᱟᱯᱮ ᱠᱤᱪᱷᱩ ᱦᱚᱲ ᱱᱚᱣᱟ ᱠᱚᱢᱮᱱᱴ ᱯᱟᱲᱦᱟᱣ ᱯᱮ, ᱡᱩᱫᱤ ᱟᱯᱮ ᱧᱮᱞ ᱯᱮ, ᱤᱧ ᱫᱚ ᱛᱮᱦᱮᱧ ᱫᱷᱟᱹᱵᱤᱡ ᱢᱤᱫᱴᱟᱝ ᱦᱚᱸ ᱠᱷᱟᱨᱟᱯ ᱵᱷᱤᱰᱤᱭᱳ ᱵᱟᱹᱧ ᱵᱮᱱᱟᱣ ᱞᱮᱜᱼᱟ, ᱢᱮᱱᱠᱷᱟᱱ ᱛᱮᱦᱮᱧ ᱵᱟᱫᱽᱫᱷᱚ ᱚᱱᱠᱟ ᱠᱷᱟᱨᱟᱯ ᱦᱚᱲ ᱢᱮᱱᱟᱜ ᱠᱚᱣᱟ ᱱᱚᱣᱟ ᱫᱤᱥᱚᱢ ᱛᱮ, ᱩᱱᱠᱩ ᱵᱟᱠᱷᱨᱟ ᱰᱮᱰᱤᱠᱮᱴ ᱵᱟᱠᱷᱨᱟ ᱢᱤᱫᱴᱟᱝ ᱵᱷᱤᱰᱤᱭᱳ ᱵᱮᱱᱟᱣ ᱫᱚᱨᱠᱟᱨ ᱥᱮ ᱵᱟᱝ? ᱟᱠᱚᱣᱟᱜ ᱦᱚᱸ ᱢᱚᱱᱮ ᱫᱩᱠᱷᱚᱜᱼᱟ ᱥᱮ, ᱢᱟᱱᱮ ᱟᱹᱰᱤ ᱵᱮᱥ ᱵᱮᱥ ᱮ ᱨᱚᱲ ᱠᱟᱱᱟ, ᱛᱚ ᱟᱠᱚᱣᱟᱜ ᱢᱟᱱᱮ ᱢᱚᱛᱞᱚᱵ ᱦᱮᱱᱟᱜ ᱠᱚᱣᱟ ᱥᱮ ᱠᱷᱟᱨᱟᱯ ᱨᱚᱲ ᱦᱚᱲ ᱚᱵᱷᱭᱟᱥ᱾ ᱛᱚ ᱠᱚᱢᱮᱱᱴ ᱧᱮᱞ ᱧᱚᱜ ᱯᱮ, ᱟᱯᱮ ᱢᱟᱱᱮ ᱥᱟᱱᱛᱟᱲ ᱯᱮ ᱢᱮᱱᱮᱫᱼᱟ, ᱥᱟᱱᱛᱟᱲ ᱫᱚ ᱱᱚᱝᱠᱟ ᱠᱚ ᱥᱚᱢᱡᱷᱟᱹᱣ ᱠᱚᱣᱟ, ᱱᱚᱝᱠᱟ ᱨᱚᱲ ᱠᱟᱱᱟ ᱥᱟᱱᱛᱟᱲ᱾ ᱡᱩᱫᱤ ᱟᱯᱮ ᱠᱚᱢᱮᱱᱴ ᱢᱟᱲᱟᱝ ᱯᱟᱲᱦᱟᱣ ᱞᱮᱯᱮ᱾ ᱯᱟᱲᱦᱟᱣ ᱠᱮᱜᱼᱟ ᱯᱮ? ᱱᱩᱠᱩ ᱦᱚᱸ ᱥᱟᱱᱛᱟᱲ᱾ ᱟᱪᱪᱷᱟ, ᱡᱩᱫᱤ ᱟᱯᱮ ᱥᱟᱱᱛᱟᱲ ᱩᱱᱟᱹᱜ ᱫᱷᱚᱨᱚᱢ, ᱱᱩᱭ ᱢᱟ ᱥᱟᱱᱛᱟᱲ ᱠᱩᱲᱤ ᱠᱟᱱᱟ, ᱠᱷᱟᱹᱞᱤ ᱦᱤᱱᱫᱤ ᱛᱮ ᱨᱚᱲ ᱟᱠᱟᱫᱼᱟᱭ, ᱚᱱᱟ ᱵᱟᱠᱷᱨᱟ ᱛᱮ ᱱᱚᱝᱠᱟᱱ ᱞᱮᱝᱜᱩᱭᱮᱡᱽ, ᱢᱟᱱᱮ ᱱᱚᱝᱠᱟ ᱵᱷᱟᱥᱟ ᱛᱮᱯᱮ ᱢᱮᱛᱟᱭ ᱠᱟᱱᱟ᱾ ᱟᱯᱮ ᱚᱲᱟᱜ ᱦᱚᱲ ᱦᱚᱸ ᱥᱟᱞᱟᱜ ᱦᱚᱸ ᱱᱚᱝᱠᱟ ᱜᱮᱯᱮ ᱨᱚᱯᱚᱲ ᱠᱟᱱᱟ᱾ ᱪᱮ ᱢᱚᱛᱞᱚᱵ, ᱦᱳᱭ ᱪᱷᱟᱲᱚ, ᱚᱲᱟᱜ ᱦᱚᱲ ᱢᱟ ᱪᱷᱟᱲᱚ, ᱡᱩᱫᱤ ᱵᱟᱦᱨᱮ ᱢᱤᱫᱴᱟᱝ ᱫᱤᱠᱩ ᱠᱩᱲᱤ ᱟᱯᱮ ᱴᱚᱞᱟ ᱛᱮ ᱦᱮᱡ ᱟᱠᱟᱱᱟ ᱠᱤᱝᱵᱟ ᱡᱟᱦᱟᱸ ᱴᱷᱮᱱ ᱜᱮᱯᱮ ᱥᱮᱱ ᱟᱠᱟᱱᱟ, ᱛᱚ ᱚᱸᱰᱮ ᱫᱚ ᱩᱱᱠᱩ ᱫᱚ ᱪᱮᱫ ᱢᱚᱱᱮ ᱨᱮ, ᱟᱯᱮᱭᱟᱜ ᱢᱚᱱᱮ ᱨᱮ ᱩᱱᱠᱩ ᱵᱟᱠᱷᱨᱟ ᱫᱚ ᱪᱮᱫ ᱨᱮᱥᱯᱮᱠᱴ ᱛᱟᱦᱮᱱ ᱠᱟᱱᱟ? ᱢᱟᱱᱮ ᱥᱟᱱᱛᱟᱲ ᱨᱚᱲ ᱪᱮᱫ ᱟᱠᱟᱫ, ᱥᱟᱱᱛᱟᱲ ᱠᱩᱲᱤ ᱠᱟᱱ ᱠᱷᱟᱱ ᱨᱮᱥᱯᱮᱠᱴ ᱤᱧ ᱮᱢᱟᱭᱟ, ᱟᱨ ᱠᱷᱟᱱ ᱵᱟᱝᱠᱷᱟᱱ ᱫᱚ ᱵᱟᱝᱟ᱾ ᱟᱯᱮᱭᱟᱜ ᱢᱮᱱ ᱢᱟᱱᱮ ᱫᱚ ᱱᱚᱣᱟ, ᱥᱟᱱᱛᱟᱲ ᱠᱩᱲᱤ ᱠᱟᱱ ᱠᱷᱟᱱ ᱫᱚ ᱨᱮᱥᱯᱮᱠᱴ ᱞᱮ ᱮᱢᱟᱭᱟ, ᱵᱟᱝᱠᱷᱟᱱ ᱫᱚ ᱵᱟᱝ᱾ ᱟᱯᱮ ᱫᱚ ᱚᱠᱚᱭᱟᱜ ᱨᱟᱡᱽᱡᱚ ᱨᱮᱯᱮ ᱛᱟᱦᱮᱱ ᱠᱟᱱᱟ? ᱡᱩᱫᱤ ᱩᱱᱟᱹᱜ ᱜᱮ ᱪᱤᱱᱛᱟᱹ ᱢᱮᱱᱟᱜᱼᱟ, ᱛᱚ ᱱᱤᱡᱮᱨᱟᱜ ᱨᱟᱡᱽᱡᱚ ᱪᱮᱫᱟᱜ ᱵᱟᱯᱮ ᱵᱮᱱᱟᱣ ᱫᱟᱲᱮᱭᱟᱜᱼᱟ? ᱟᱨ ᱟᱯᱮ ᱡᱟᱦᱟᱸ ᱞᱩᱜᱽᱲᱤ ᱯᱮ ᱦᱚᱨᱚᱜᱮᱜᱼᱟ, ᱡᱟᱦᱟᱸ ᱟᱵᱚ ᱯᱮᱬᱮ ᱞᱩᱜᱽᱲᱤ ᱵᱚᱱ ᱢᱮᱱᱟ, ᱚᱱᱟ ᱦᱚᱸ ᱯᱮᱬᱮ ᱵᱮᱱᱟᱜᱼᱟ᱾ ᱟᱯᱮ ᱡᱟᱦᱟᱸ ᱟᱜ ᱯᱮ ᱥᱟᱵᱮᱜᱼᱟ, ᱥᱟᱨ ᱯᱮ ᱥᱟᱵᱮᱜᱼᱟ, ᱚᱱᱟ ᱦᱚᱸ, ᱚᱱᱟ ᱨᱮᱭᱟᱜ ᱡᱟᱦᱟᱸ ᱩᱜᱽᱞᱤ ᱢᱮᱱᱟᱜᱼᱟ, ᱚᱱᱟ ᱦᱚᱸ ᱢᱤᱫᱴᱟᱝ ᱡᱟᱦᱟᱸ ᱠᱟᱢᱟᱨᱮ ᱵᱮᱱᱟᱣᱮᱫᱼᱟ, ᱠᱟᱢᱟᱨ ᱪᱮ ᱪᱤᱞᱤ ᱠᱚ ᱢᱮᱛᱟ ᱠᱚᱣᱟ, ᱩᱱᱠᱩ ᱠᱚ ᱵᱮᱱᱟᱣᱮᱫᱼᱟ᱾ ᱮᱠᱞᱟ ᱛᱮ ᱩᱱᱟᱹᱜ ᱤᱱᱰᱤᱯᱮᱱᱰᱮᱱᱴ ᱱᱤᱛᱚᱜ ᱢᱚᱛᱞᱚᱵ ᱢᱮᱱᱟᱜ ᱯᱮᱭᱟ ᱠᱤ ᱦᱚᱸ, ᱵᱷᱤᱛᱟᱹᱨ ᱠᱷᱚᱱ ᱯᱮ ᱯᱷᱤᱞᱮᱜᱼᱟ, ᱵᱟᱝ, ᱟᱞᱮ ᱫᱚ ᱥᱟᱱᱛᱟᱲ ᱠᱟᱱᱟ, ᱟᱞᱮ ᱮᱠᱞᱟ ᱪᱮᱛᱟᱱ ᱨᱮᱞᱮ ᱵᱟᱧᱪᱟᱣ ᱫᱟᱲᱮᱭᱟᱜᱼᱟ᱾ ᱟᱨᱮ, ᱱᱚᱣᱟ ᱫᱩᱱᱤᱭᱟᱹ ᱫᱚ ᱡᱚᱛᱚ ᱦᱚᱲ ᱪᱮᱛᱟᱱ ᱨᱮ ᱰᱤᱯᱮᱱᱰ ᱟᱠᱟᱱᱟ᱾ ᱟᱨ ᱡᱚᱠᱷᱚᱱ ᱯᱮ ᱰᱤᱯᱮᱱᱰ ᱟᱠᱟᱱᱟ, ᱡᱟᱦᱟᱸ ᱞᱮᱠᱟ ᱠᱤ ᱱᱤᱛᱚᱜ ᱚᱞ ᱯᱟᱲᱦᱟᱜ ᱠᱟᱱᱟ ᱯᱮ, ᱫᱤᱠᱩ ᱴᱷᱮᱱ ᱪᱟᱹᱠᱨᱤ ᱵᱟᱠᱷᱨᱟ ᱯᱮ ᱥᱮᱱᱚᱜ ᱠᱟᱱᱟ᱾ ᱱᱤᱛᱚᱜᱟᱜ ᱡᱟᱦᱟᱸ ᱟᱵᱚ ᱱᱤᱭᱩᱡᱽ ᱪᱮᱱᱮᱞ ᱢᱮᱱᱟᱜᱼᱟ ᱥᱟᱱᱛᱟᱲᱤ ᱠᱷᱚᱵᱚᱨ, ᱚᱱᱟ ᱦᱚᱸ ᱫᱤᱠᱩᱣᱟᱜ ᱪᱮᱱᱮᱞ ᱥᱟᱞᱟᱜ ᱛᱮ ᱢᱮᱥᱟ ᱟᱠᱟᱱᱟ᱾ ᱛᱚᱠᱷᱚᱱ ᱚᱸᱰᱮ ᱠᱷᱚᱱ ᱵᱷᱮᱜᱟᱨ ᱯᱮ ᱥᱮ, ᱡᱚᱛᱚ ᱡᱤᱱᱤᱥ ᱵᱷᱮᱜᱟᱨ ᱯᱮ᱾ ᱟᱯᱮ ᱱᱤᱛᱚᱜ ᱯᱮ ᱢᱮᱱᱟ, "ᱵᱟᱝ, ᱟᱞᱮ ᱫᱚ ᱥᱟᱱᱛᱟᱲ ᱨᱚᱲ ᱥᱩᱢᱩᱝ ᱜᱮᱞᱮ ᱵᱷᱟᱹᱵᱤᱭᱟ", ᱵᱟᱝ, ᱨᱚᱲ ᱥᱩᱢᱩᱝ ᱠᱷᱟᱱ ᱜᱮ ᱦᱩᱭᱮᱱᱟ? ᱪᱮᱫ ᱨᱚᱲ ᱥᱩᱢᱩᱝ ᱠᱷᱟᱱ ᱜᱮ ᱦᱩᱭᱮᱱᱟ? ᱚᱱᱠᱟ ᱫᱚ ᱡᱚᱛᱚ ᱡᱤᱱᱤᱥ ᱟᱵᱷᱚᱭᱮᱰ ᱞᱮᱠᱷᱟᱱ ᱫᱚ ᱪᱮᱫ ᱞᱮᱠᱟ ᱦᱩᱭᱩᱜᱼᱟ? ᱵᱟᱝᱟ, ᱟᱞᱮ ᱫᱚ ᱪᱮᱫ ᱦᱚᱸ ᱵᱟᱞᱮ ᱵᱟᱰᱟᱭᱟ, ᱟᱞᱮ ᱫᱚ ᱵᱷᱟᱹᱭ ᱨᱚᱲ ᱛᱮᱫ ᱨᱚᱲ ᱯᱮ, ᱟᱯᱮ ᱫᱚ ᱨᱚᱲ ᱠᱮᱫ ᱠᱷᱟᱱ ᱜᱮ ᱡᱚᱛᱚᱣᱟᱜ ᱦᱩᱭᱮᱱᱟ ᱟᱞᱮᱭᱟᱜ ᱫᱚ᱾ ᱟᱨᱮ, ᱱᱚᱣᱟ ᱫᱤᱥᱚᱢ ᱚᱠᱟ ᱥᱮᱫ ᱥᱮᱱᱚᱜ ᱠᱟᱱᱟ ᱧᱮᱞ ᱯᱮ, ᱟᱨ 10 ᱵᱚᱨᱥᱚ ᱯᱚᱨᱮ ᱤᱧ ᱢᱟᱧ ᱢᱮᱱᱮᱫᱼᱟ, ᱥᱟᱹᱨᱤ ᱠᱟᱛᱷᱟᱧ ᱢᱮᱛᱟ, ᱤᱧ ᱛᱤᱱᱟᱹᱜ ᱥᱟᱱᱛᱟᱲ ᱢᱟᱱᱮ ᱧᱮᱞ ᱟᱠᱟᱫ, ᱤᱧᱟᱹᱜ ᱨᱤᱥᱟᱨᱪ ᱦᱤᱥᱟᱹᱵ ᱛᱤᱧ ᱞᱟᱹᱭᱮᱫᱼᱟ᱾ ᱟᱨ ᱱᱚᱜᱼᱚ ᱱᱚᱝᱠᱟ ᱯᱮ ᱠᱟᱹᱢᱤ ᱠᱷᱟᱱ ᱫᱚ, ᱟᱨ 10 ᱵᱚᱨᱥᱚ ᱯᱚᱨᱮ ᱥᱟᱱᱛᱟᱲ ᱫᱚ ᱧᱮᱞ ᱦᱚᱸ ᱵᱟᱯᱮ ᱧᱮᱞ ᱧᱟᱢ ᱠᱚᱣᱟ᱾ ᱪᱮᱫᱟᱜ? ᱱᱤᱛᱚᱝᱟᱜ ᱡᱮᱱᱟᱨᱮᱥᱚᱱ ᱨᱮ ᱟᱫᱷᱟ ᱜᱤᱫᱽᱨᱟᱹ ᱡᱚᱛᱚ ᱦᱚᱲ ᱡᱟᱦᱟᱸᱭ ᱠᱤ ᱚᱞ ᱯᱟᱲᱦᱟᱣ ᱯᱮ ᱚᱞ ᱯᱟᱲᱦᱟᱣᱮᱫ ᱠᱚᱣᱟ, ᱠᱤᱱᱛᱩ ᱦᱚᱸ ᱴᱷᱤᱠ ᱜᱮᱭᱟ, ᱚᱱᱟ ᱨᱮᱫᱚ ᱩᱨᱢᱤᱞᱟ ᱦᱚᱸ, ᱱᱚᱣᱟ ᱫᱚ ᱵᱟᱹᱲᱤᱡ ᱠᱟᱛᱷᱟ ᱠᱟᱱᱟ, ᱦᱚᱸ ᱴᱷᱤᱠ ᱜᱮᱭᱟ, ᱩᱨᱢᱤᱞᱟ ᱵᱟᱭ, ᱢᱟᱱᱮ ᱥᱟᱱᱛᱟᱲ ᱛᱮ ᱵᱟᱭ ᱨᱚᱲ ᱟᱠᱟᱫ, ᱴᱷᱤᱠ ᱜᱮᱭᱟ, ᱢᱮᱱᱠᱷᱟᱱ ᱚᱱᱟ ᱨᱮᱫᱚ ᱟᱡᱟᱜ ᱵᱷᱩᱞ ᱫᱚ ᱪᱮᱫ ᱢᱮᱱᱟᱜᱼᱟ? ᱵᱟᱝᱟ, ᱦᱚᱸ ᱵᱟᱭ ᱪᱮᱫ ᱞᱮᱜᱼᱟ᱾ ᱪᱮᱫ ᱫᱟᱭᱤᱛᱛᱚ ᱫᱚ ᱚᱠᱚᱭᱟᱜ ᱛᱟᱦᱮᱸ ᱞᱮᱱᱟ? ᱟᱡ ᱟᱭᱳ ᱟᱡ ᱵᱟᱵᱟ ᱛᱟᱠᱚᱣᱟᱜ, ᱟᱨ ᱡᱟᱦᱟᱸ ᱢᱩᱲᱩᱢ ᱟᱡ ᱟᱭᱳ ᱟᱡ ᱵᱟᱵᱟ ᱛᱟᱠᱚᱣᱟᱜ᱾ ᱛᱚ ᱴᱷᱤᱠ ᱜᱮᱭᱟ, ᱱᱚᱣᱟ ᱨᱮ ᱟᱭᱳ ᱵᱟᱵᱟ ᱛᱟᱠᱚ ᱦᱚᱸ ᱵᱷᱩᱞ ᱵᱟᱹᱧ ᱧᱮᱞᱮᱫ ᱠᱚᱣᱟ, ᱡᱚᱛᱚ ᱦᱚᱲᱟᱜ ᱥᱤᱪᱩᱭᱮᱥᱚᱱ ᱢᱮᱱᱟᱜᱼᱟ᱾ ᱟᱨ ᱡᱮᱦᱮᱛᱩ ᱡᱟᱦᱟᱸ ᱞᱮᱠᱟ ᱮᱠᱡᱟᱢᱯᱮᱞ ᱤᱧ ᱞᱟᱹᱭᱟᱫ ᱯᱮᱭᱟ ᱠᱤ, ᱪᱮᱫ ᱠᱚ ᱢᱮᱛᱟᱜᱟᱜᱼᱟ, ᱵᱟᱝᱟ ᱟᱵᱚ ᱴᱷᱮᱱ ᱠᱤᱵᱳᱨᱰ ᱮᱵᱮᱞᱮᱵᱮᱞ ᱵᱟᱹᱱᱩᱜᱼᱟ᱾ ᱱᱤᱛᱚᱝ ᱢᱮᱱᱟᱜ ᱢᱟ, ᱱᱤᱛᱚᱝ ᱢᱟ ᱜᱩᱜᱩᱞ ᱯᱞᱮ ᱥᱴᱳᱨ ᱨᱮ ᱮᱵᱮᱞᱮᱵᱮᱞ ᱢᱮᱱᱟᱜᱼᱟ᱾ ᱟᱨ ᱜᱩᱜᱩᱞ ᱯᱞᱮ ᱥᱴᱳᱨ ᱨᱮ ᱱᱤᱛᱚᱝ ᱫᱷᱟᱹᱵᱤᱡ ᱟᱵᱚᱨᱮᱱ ᱥᱟᱱᱛᱟᱲ ᱜᱤᱫᱽᱨᱟᱹ ᱢᱮᱱᱟᱜ ᱠᱚᱣᱟ, newsantalivida.com᱾ ᱜᱩᱜᱩᱞ ᱵᱷᱚᱭᱮᱥ ᱛᱮᱠᱚ ᱤᱭᱟᱹᱜ ᱠᱟᱱᱟ, ᱯᱟᱲᱦᱟᱜ ᱠᱟᱱᱟ ᱠᱚ, ᱚᱱᱟᱜᱮ ᱟᱹᱰᱤ ᱢᱟᱨᱟᱝ ᱠᱟᱛᱷᱟ ᱠᱟᱱᱟ᱾ ᱤᱧ ᱫᱚ ᱚᱠᱚᱭ, ᱟᱨ ᱚᱱᱟ ᱠᱟᱛᱷᱟ ᱪᱷᱟᱰᱟ, ᱦᱮᱸ, ᱥᱟᱱᱛᱟᱲ ᱥᱚᱢᱟᱡᱽ ᱯᱮ ᱞᱟᱹᱭᱮᱜᱼᱟ, ᱥᱟᱱᱛᱟᱲ ᱨᱮ ᱛᱤᱱᱟᱹᱜ ᱦᱚᱲ ᱢᱮᱱᱟᱜ ᱠᱚ, ᱩᱱᱠᱩ ᱢᱟᱲᱟᱝ ᱜᱮᱭᱟᱱ ᱠᱚᱯᱮ᱾ ᱡᱟᱦᱟᱸᱭ ᱠᱤ ᱟᱠᱚᱨᱮᱱ ᱮᱨᱟ ᱩᱨᱩ ᱠᱟᱹᱢᱤ ᱛᱮᱠᱚ ᱵᱷᱮᱡᱟᱭᱮᱫ ᱠᱚᱣᱟ ᱟᱨ ᱟᱠᱚ ᱫᱚ ᱯᱟᱹᱨᱣᱟᱹ ᱧᱩ ᱠᱟᱛᱮ ᱠᱚ ᱫᱟᱬᱟᱱ ᱠᱟᱱᱟ, ᱚᱱᱟ ᱯᱮ ᱵᱚᱫᱚᱞ ᱫᱟᱲᱮᱭᱟᱜ ᱠᱟᱱᱟ? ᱥᱟᱱᱛᱟᱲᱟᱜ ᱢᱟ ᱢᱮᱱ ᱵᱤᱡᱽᱱᱮᱥ ᱦᱩᱭᱱᱟ ᱯᱟᱹᱨᱣᱟᱹ ᱟᱹᱠᱷᱨᱤᱧ᱾ ᱟᱡ ᱵᱟᱹᱦᱩ ᱯᱟᱹᱨᱣᱟᱹᱭ ᱟᱹᱠᱷᱨᱤᱧᱟ, ᱱᱩᱭ ᱟᱡ ᱡᱟᱶᱟᱭ ᱫᱚ ᱵᱩᱞ ᱠᱟᱛᱮ ᱫᱟᱬᱟᱱᱟᱭ᱾ ᱟᱨ ᱚᱱᱟ ᱦᱚᱸᱠᱚ ᱢᱮᱱᱟ, "ᱦᱚᱸ, ᱴᱷᱤᱠ ᱜᱮᱭᱟ, ᱟᱞᱮ ᱫᱚ ᱥᱟᱱᱛᱟᱲ ᱥᱚᱢᱟᱡᱽ ᱨᱮᱱ, ᱢᱚᱛᱞᱚᱵ, ᱤᱭᱟᱹ ᱦᱚᱲ ᱠᱟᱱᱟᱞᱮ᱾" ᱵᱟᱡᱟᱨ ᱫᱤᱥᱚᱢ ᱨᱮ ᱡᱟᱦᱟᱸᱭ ᱠᱚ ᱛᱟᱦᱮᱱ ᱠᱟᱱᱟ, ᱴᱷᱤᱠ ᱜᱮᱭᱟ, ᱡᱟᱦᱟᱸᱭ ᱰᱮᱵᱷᱞᱚᱯ ᱠᱮᱜᱼᱟ, ᱰᱮᱵᱷᱞᱚᱯ ᱠᱮᱜᱼᱟ, ᱟᱨ ᱡᱟᱦᱟᱸᱭ ᱵᱟᱭ ᱰᱮᱵᱷᱞᱚᱯ ᱟᱠᱟᱫᱼᱟ, ᱩᱱᱠᱩ ᱫᱚ ᱪᱮᱫ ᱠᱚ ᱢᱮᱛᱟ ᱠᱚᱣᱟ ᱵᱟᱲᱟᱭᱟᱯᱮ? ᱟᱡ ᱵᱟᱹᱦᱩ ᱫᱷᱚᱨᱚ ᱢᱤᱥᱛᱨᱤ ᱠᱟᱹᱢᱤ ᱥᱮᱱᱚᱜ ᱠᱟᱱᱟ, ᱱᱚᱜᱼᱚᱭ ᱱᱚᱣᱟ ᱪᱮᱫ, ᱥᱤᱢᱮᱱᱴ ᱠᱟᱹᱢᱤ ᱥᱮᱱᱚᱜ ᱠᱟᱱᱟ ᱠᱚ, ᱟᱠᱚᱨᱮᱱ ᱡᱟᱶᱟᱭ ᱠᱚ ᱡᱟᱦᱟᱸ, ᱩᱱᱠᱩ ᱫᱚ ᱯᱟᱹᱨᱣᱟᱹ ᱧᱩ ᱠᱟᱛᱮ ᱠᱚ ᱫᱟᱬᱟᱱᱟ, ᱟᱹᱰᱤ ᱜᱟᱱ ᱦᱚᱲ ᱢᱮᱱᱟᱜ ᱠᱚᱣᱟ, ᱴᱷᱤᱠ ᱜᱮᱭᱟ᱾ ᱟᱨ ᱟᱹᱭᱩᱵ ᱡᱚᱠᱷᱟᱡ ᱡᱚᱠᱷᱚᱱ ᱫᱷᱚᱨᱚ ᱞᱮᱴ ᱨᱮ ᱠᱟᱹᱴᱤᱡ ᱮ ᱦᱮᱡ ᱮᱱᱟ ᱠᱤ ᱯᱩᱭᱥᱟᱹ ᱵᱟᱭ ᱮᱢᱟᱫ ᱫᱮᱭᱟ, ᱟᱢ ᱫᱚ ᱯᱟᱴᱷᱟᱱ ᱴᱷᱮᱱᱮᱢ ᱡᱟᱶᱟᱭᱚᱜ ᱠᱟᱱᱟ᱾ ᱡᱩᱫᱤ ᱩᱱᱟᱹᱜ ᱜᱮᱯᱮ ᱥᱚᱠ ᱮᱫ ᱠᱚᱣᱟ, ᱛᱚ ᱪᱮᱫᱟᱜ ᱩᱱᱟᱹᱜ ᱯᱮ ᱵᱷᱮᱡᱟᱭᱮᱫ ᱠᱚᱣᱟ? ᱟᱵᱚ ᱥᱟᱱᱛᱟᱲ, ᱟᱵᱚ ᱦᱚᱸ ᱴᱷᱤᱠ ᱜᱮᱭᱟ, ᱵᱮᱥ ᱰᱮᱵᱷᱞᱚᱯ, ᱠᱷᱟᱹᱞᱤ ᱚᱠᱚᱭ ᱠᱚ ᱰᱮᱵᱷᱞᱚᱯ ᱟᱠᱟᱫ ᱩᱱᱠᱩ ᱯᱮ ᱧᱮᱞ ᱧᱟᱢᱮᱫ ᱠᱚᱣᱟ, ᱚᱠᱚᱭ ᱵᱟᱠᱚ ᱰᱮᱵᱷᱞᱚᱯ ᱟᱠᱟᱫ ᱩᱱᱠᱩ ᱦᱚᱸ ᱧᱮᱞ ᱧᱟᱢ ᱠᱚᱯᱮ, ᱩᱱᱠᱩ ᱦᱚᱸ ᱥᱩᱛᱩᱜ ᱠᱚᱯᱮ᱾ ᱠᱷᱟᱹᱞᱤ ᱚᱠᱚᱭ ᱰᱮᱵᱷᱞᱚᱯ ᱠᱮᱜᱼᱟ ᱠᱤ ᱩᱱ ᱢᱟᱨᱟᱝ ᱢᱤᱫᱴᱟᱝ ᱦᱤᱨᱳᱭᱤᱱ ᱨᱮᱱᱟᱜ ᱩᱱᱤ ᱠᱚᱢᱮᱱᱴ ᱠᱟᱛᱮ ᱮᱢ ᱠᱟᱛᱮ ᱫᱚ ᱱᱚᱣᱟ ᱡᱮᱱᱟᱨᱮᱥᱚᱱ ᱫᱚ ᱵᱟᱭ ᱵᱚᱫᱚᱞᱚᱜᱼᱟ, ᱪᱮ ᱟᱵᱚᱣᱟᱜ ᱥᱚᱢᱟᱡᱽ ᱫᱚ ᱢᱟᱲᱟᱝ ᱥᱮᱫ ᱫᱚ ᱵᱟᱭ ᱥᱮᱱᱚᱜᱼᱟ᱾ ᱵᱚᱠᱚᱞ ᱵᱚᱰᱚ ᱫᱚ ᱟᱡ ᱮᱠᱞᱟ ᱫᱚ ᱵᱟᱭ ᱵᱚᱠᱚᱞ ᱵᱚᱰᱚᱜᱼᱟ, ᱥᱮᱫᱟᱭ ᱠᱷᱚᱱ ᱜᱮ ᱦᱤᱡᱩᱜ ᱠᱟᱱᱟ, ᱱᱚᱣᱟ ᱫᱚ ᱥᱮᱱᱚᱜ ᱠᱟᱱᱟ, ᱡᱟᱹᱥᱛᱤ ᱤᱫᱤᱜ ᱠᱟᱱᱟ, ᱚᱱᱟ ᱴᱷᱤᱠᱟᱹᱭ ᱯᱮ᱾ ᱟᱯᱮ ᱛᱟᱞᱟᱨᱮ ᱪᱮᱫ ᱴᱷᱤᱠᱟᱹᱜ ᱠᱟᱱᱟ, ᱟᱯᱮ ᱴᱚᱞᱟ ᱨᱮ ᱪᱮᱫ ᱴᱷᱤᱠᱟᱹᱜ ᱠᱟᱱᱟ? ᱡᱩᱫᱤ ᱟᱯᱮ ᱦᱚᱸ ᱩᱱᱟᱹᱜ ᱥᱟᱱᱛᱟᱲ ᱯᱮ ᱵᱟᱲᱟᱭᱟ, ᱛᱚ ᱦᱚᱲ ᱱᱤᱦᱟᱹᱛ ᱟᱯᱮ ᱚᱵᱡᱮᱠᱥᱞᱤ ᱪᱮᱫ ᱠᱚᱯᱮ ᱥᱮ, ᱥᱟᱱᱛᱟᱲ ᱵᱷᱤᱰᱤᱭᱳ ᱵᱮᱱᱟᱣ ᱯᱮ᱾ ᱤᱧ ᱛᱤᱱ ᱡᱚᱠᱷᱚᱱ ᱥᱟᱱᱛᱟᱲ ᱵᱷᱤᱰᱤᱭᱳ ᱵᱮᱱᱟᱣ ᱤᱧ ᱮᱦᱚᱵ ᱠᱮᱜᱼᱟ, ᱢᱤᱛᱟᱹᱧ ᱠᱟᱱᱟ ᱠᱚ, ᱵᱞᱚᱜᱤᱝ ᱢᱟ ᱚᱠᱚᱭ ᱦᱚᱸ ᱵᱟᱠᱚ ᱵᱟᱲᱟᱭ ᱛᱟᱦᱮᱸᱫ, ᱟᱨ ᱤᱧ ᱫᱚ ᱵᱞᱚᱜᱤᱝ ᱫᱚ ᱤᱧ ᱥᱟᱱᱛᱟᱲ ᱴᱷᱮᱱ ᱠᱷᱚᱱ ᱦᱚᱸ ᱵᱟᱹᱧ ᱪᱮᱫ ᱟᱠᱟᱱᱟ, ᱤᱧ ᱫᱚ ᱡᱚᱛᱚ ᱦᱤᱱᱫᱤ ᱯᱷᱚᱞᱳ, ᱪᱮᱫᱟᱜ ᱥᱮ ᱵᱞᱚᱜᱟᱨ ᱵᱟᱠᱚ ᱛᱟᱦᱮᱸ ᱞᱮᱱᱟ᱾ ᱛᱚ ᱱᱚᱣᱟ ᱦᱚᱸ ᱤᱧᱟᱹᱜ, ᱛᱟᱨ ᱢᱟᱱᱮ ᱤᱧ ᱦᱚᱸᱧ ᱵᱷᱩᱞ ᱟᱠᱟᱫᱼᱟ, ᱵᱟᱝᱟ ᱥᱮ ᱪᱮᱛᱟᱱ ᱞᱮᱵᱮᱞ ᱠᱷᱚᱱ ᱢᱤᱫᱴᱟᱝ ᱡᱤᱱᱤᱥ ᱠᱚᱯᱤ ᱠᱟᱛᱮ ᱥᱟᱱᱛᱟᱲ, ᱟᱵᱚ ᱫᱚ ᱥᱟᱱᱛᱟᱲ ᱠᱟᱱᱟ, ᱵᱞᱚᱜᱤᱝ ᱵᱟᱵᱚ ᱵᱞᱚᱜᱤᱝᱟ, ᱱᱚᱣᱟ ᱦᱚᱸ ᱚᱵᱡᱮᱠᱥᱚᱱ ᱚᱰᱚᱠᱚᱜᱼᱟ᱾ ᱟᱨ ᱠᱤᱪᱷᱩ ᱦᱚᱲ ᱚᱵᱡᱮᱠᱥᱚᱱ ᱟᱠᱟᱫ ᱜᱮᱭᱟ ᱠᱚ, ᱟᱨ ᱵᱞᱚᱜᱤᱝ ᱮᱫ ᱟᱢ, ᱜᱚᱴᱟᱢ ᱫᱮᱠᱷᱟᱣᱮᱫᱼᱟ, ᱟᱢᱟᱜ ᱯᱤᱪᱟ ᱦᱚᱸ ᱫᱮᱠᱷᱟᱣ ᱟᱢ ᱟᱨ ᱵᱞᱚᱜᱤᱝ ᱢᱮ, ᱱᱚᱝᱠᱟ ᱦᱚᱸᱠᱚ ᱢᱮᱱ ᱟᱠᱟᱫ ᱞᱮᱭᱟ᱾ ᱱᱚᱣᱟ ᱥᱟᱦᱟᱣ ᱠᱟᱛᱮ ᱦᱚᱸ ᱥᱟᱱᱛᱟᱲ ᱥᱚᱢᱟᱡᱽ ᱵᱟᱠᱷᱨᱟ ᱡᱟᱦᱟᱱᱟᱜ ᱠᱚᱨᱟᱣ ᱥᱟᱱᱟᱢ ᱪᱮ ᱚᱸᱰᱮ ᱜᱮ ᱛᱟᱦᱮᱱ? ᱵᱟᱝ, ᱟᱢ ᱫᱚ ᱨᱚᱲ ᱪᱮᱫ ᱢᱮ ᱵᱟᱹᱵᱩ, ᱟᱢ ᱫᱚ ᱚᱞ ᱪᱮᱫ ᱢᱮ, ᱨᱚᱲ ᱪᱮᱫ ᱢᱮ, ᱟᱨ ᱥᱚᱢᱟᱡᱽ ᱨᱮ ᱡᱟᱦᱟᱸ ᱛᱟᱦᱮᱸ ᱞᱮᱱᱟ, ᱛᱚᱵᱮ ᱠᱷᱟᱱ ᱥᱮᱫᱟᱭ ᱡᱟᱦᱟᱸ ᱱᱤᱭᱚᱢ ᱛᱟᱦᱮᱸ ᱞᱮᱱᱟ ᱠᱤ ᱡᱟᱦᱟᱸᱭ ᱫᱷᱚᱨᱚ ᱢᱤᱫᱴᱟᱝ ᱠᱚᱲᱟ ᱢᱤᱫᱴᱟᱝ ᱠᱩᱲᱤ ᱤᱛᱩᱫ ᱮᱭᱟᱭ, ᱛᱚ ᱦᱩᱭᱮᱱᱟ, ᱩᱱᱤ ᱫᱚ ᱤᱫᱤᱭᱮᱭᱟ ᱢᱮᱱᱛᱮ, ᱚᱨ ᱤᱫᱤ ᱦᱚᱸ ᱛᱟᱦᱮᱸ ᱞᱮᱱᱟ᱾ ᱛᱚ ᱱᱤᱛᱚᱜ ᱚᱱᱟ ᱪᱮᱫᱟᱜ ᱯᱮ ᱵᱚᱫᱚᱞᱮᱜᱼᱟ? ᱚᱱᱟ ᱦᱚᱸ ᱴᱷᱤᱠ ᱜᱮ ᱛᱟᱦᱮᱸ ᱞᱮᱱᱟ᱾ ᱟᱨ ᱡᱟᱦᱟᱸ ᱞᱮᱠᱟ ᱥᱚᱢᱚᱭ ᱵᱚᱫᱚᱞᱚᱜ ᱠᱟᱱᱟ, ᱦᱚᱲ ᱦᱚᱸᱠᱚ ᱵᱚᱫᱚᱞᱚᱜ ᱜᱮᱭᱟ, ᱚᱱᱟ ᱢᱟᱱᱮ ᱫᱚ ᱵᱟᱝᱟ ᱡᱮ ᱩᱱᱠᱩ ᱫᱚᱠᱚ ᱵᱷᱮᱜᱟᱨᱮᱱᱟ᱾ ᱟᱞᱮ ᱴᱚᱞᱟ ᱨᱮ ᱱᱚᱝᱠᱟᱱ ᱦᱚᱲ ᱦᱚᱸ ᱢᱮᱱᱟᱜ ᱠᱚᱣᱟ, ᱢᱚᱛᱞᱚᱵ ᱟᱞᱮ ᱴᱚᱞᱟ ᱨᱮ ᱱᱚᱝᱠᱟᱱ ᱦᱚᱲ ᱢᱮᱱᱟᱜ ᱠᱚᱣᱟ ᱠᱤ ᱥᱮᱛᱟᱜ ᱠᱷᱚᱱ ᱟᱹᱭᱩᱵ ᱫᱷᱟᱹᱵᱤᱡ ᱥᱮᱸᱫᱽᱨᱟ ᱠᱚ ᱥᱮᱱ ᱠᱚᱜᱼᱟ, ᱟᱨ ᱟᱹᱭᱩᱵ ᱡᱚᱠᱷᱟᱜ ᱠᱚ ᱦᱤᱡᱩᱜᱼᱟ, ᱵᱟᱨᱭᱟ ᱜᱟᱱ ᱜᱩᱰᱩ ᱠᱚ ᱜᱚᱡ ᱠᱮᱫ ᱠᱚᱣᱟ, ᱯᱩᱱᱭᱟᱹ ᱜᱟᱱ ᱛᱚᱨᱦᱚᱫ ᱠᱚ ᱜᱚᱡ ᱠᱮᱫ ᱠᱚᱣᱟ᱾ ᱥᱳ ᱩᱱᱠᱩ ᱠᱚ ᱛᱟᱨᱯᱚᱨᱮ ᱪᱟᱠᱷᱱᱟ ᱠᱚᱣᱟ ᱠᱚ ᱯᱟᱹᱨᱣᱟᱹ ᱥᱟᱞᱟᱜ᱾ ᱟᱨ ᱧᱤᱫᱟᱹ 8ᱴᱟ 9ᱴᱟ ᱡᱚᱠᱷᱚᱱ ᱚᱲᱟᱜ ᱠᱚ ᱥᱮᱱᱚᱜᱼᱟ, ᱜᱤᱫᱽᱨᱟᱹᱭ ᱨᱩᱣᱟᱹᱜ ᱠᱟᱱᱟ ᱪᱮ ᱚᱲᱟᱜ ᱨᱮ ᱪᱟᱣᱞᱮ ᱢᱮᱱᱟᱜᱼᱟ, ᱚᱱᱟ ᱠᱚᱫᱚ ᱵᱟᱠᱚ ᱧᱮᱞᱟ᱾ ᱟᱨ ᱫᱷᱚᱨᱚ ᱩᱱᱠᱩ, ᱤᱧ ᱦᱚᱸ ᱯᱟᱨᱥᱚᱱᱟᱞ ᱟᱹᱰᱤ ᱫᱷᱟᱣ ᱥᱚᱢᱡᱷᱟᱹᱣ ᱵᱟᱠᱷᱨᱟᱧ ᱪᱮᱥᱴᱟ ᱟᱠᱟᱫᱼᱟ ᱠᱤ ᱥᱮᱸᱫᱽᱨᱟ ᱠᱚᱫᱚ ᱥᱮᱱ ᱠᱟᱛᱮ ᱪᱮᱫ ᱞᱟᱵᱷ ᱯᱮ ᱧᱟᱢᱮᱫᱼᱟ? ᱫᱷᱚᱨᱚ ᱢᱤᱫ ᱫᱤᱱ ᱯᱮ ᱠᱟᱹᱢᱤᱭᱟ, ᱟᱨ 300 ᱴᱟᱠᱟ ᱛᱮ ᱦᱤᱡᱩᱜᱼᱟ, 300 ᱴᱟᱠᱟ ᱨᱮᱭᱟᱜ, 100 ᱴᱟᱠᱟ ᱨᱮᱭᱟᱜ ᱫᱷᱚᱨᱚ ᱟᱫᱷᱟ ᱠᱤᱞᱳ ᱡᱤᱞ ᱦᱚᱸᱯᱮ ᱟᱹᱜᱩᱭᱮᱫᱼᱟ, ᱟᱨᱟᱢ ᱥᱮ ᱚᱲᱟᱜ ᱨᱮᱯᱮ ᱡᱚᱢᱮᱫᱼᱟ, ᱪᱚᱲᱟᱜ ᱟᱯᱮ, ᱜᱤᱫᱽᱨᱟᱹ ᱦᱚᱸᱢ ᱧᱮᱞ ᱫᱟᱲᱮᱭᱟᱭᱟ᱾ ᱵᱟᱝᱟ, ᱥᱮᱸᱫᱽᱨᱟ ᱟᱢ ᱫᱚ ᱵᱟᱢ ᱵᱟᱰᱟᱭᱟ, ᱥᱮᱫᱟᱭ ᱥᱮᱫᱟᱭ ᱠᱷᱚᱱ ᱟᱵᱚᱣᱟᱜ ᱫᱚ ᱱᱚᱣᱟ ᱫᱚ ᱦᱮᱱᱟᱜᱼᱟ, ᱥᱮᱸᱫᱽᱨᱟᱭ ᱜᱮᱭᱟᱞᱮ᱾ ᱛᱟᱨ ᱢᱟᱱᱮ ᱫᱚ ᱤᱧ ᱫᱚ ᱥᱚᱢᱟᱡᱽ ᱵᱤᱨᱳᱫᱷ ᱛᱤᱧ ᱥᱮᱱ ᱮᱱᱟ᱾ ᱛᱚ ᱥᱚᱢᱟᱡᱽ ᱱᱚᱝᱠᱟ ᱨᱮᱫᱚ ᱢᱟᱲᱟᱝ ᱥᱮᱫ ᱪᱮᱫ ᱞᱮᱠᱟ ᱨᱮ ᱥᱮᱱᱚᱜᱼᱟ? ᱟᱪᱪᱷᱟ, ᱱᱚᱣᱟ ᱠᱟᱛᱷᱟ ᱵᱟᱯᱮ ᱪᱤᱱᱛᱟᱹᱭᱮᱫᱼᱟ? ᱫᱷᱚᱨᱚ ᱩᱨᱢᱤᱞᱟ ᱢᱟ ᱦᱤᱱᱫᱤ ᱨᱚᱲ ᱟᱠᱟᱫ, ᱥᱟᱱᱛᱟᱲ ᱴᱚᱞᱟ ᱨᱮ ᱛᱟᱦᱮᱸ ᱠᱟᱛᱮ ᱛᱤᱱᱟᱹᱜ ᱦᱚᱲ ᱢᱮᱱᱟᱜ ᱠᱚᱣᱟ ᱵᱟᱝᱟ ᱠᱷᱨᱤᱥᱴᱤᱭᱟᱱ ᱛᱮᱠᱚ ᱫᱷᱚᱨᱚᱢ ᱠᱚ ᱦᱟᱛᱟᱣᱮᱫᱼᱟ? ᱪᱮᱫ ᱪᱮᱫ ᱠᱟᱹᱢᱤ ᱛᱟᱵᱚᱱ ᱛᱟᱦᱮᱱ ᱠᱟᱱᱟ? ᱡᱩᱫᱤ ᱩᱱᱟᱹᱜ ᱜᱮ ᱴᱷᱤᱠ ᱛᱟᱵᱚᱱ ᱢᱮᱱᱟᱜᱼᱟ, ᱪᱮᱫ ᱠᱷᱟᱹᱛᱤᱨ ᱩᱱᱠᱩ ᱫᱚ, ᱩᱱᱠᱩᱣᱟᱜ ᱜᱮ ᱵᱩᱫᱽᱫᱷᱤ ᱫᱚ ᱵᱟᱹᱱᱩᱜ ᱟᱹᱱᱤᱡ? ᱟᱵᱚᱣᱟᱜ ᱫᱚ ᱪᱮᱫ ᱦᱚᱸ ᱵᱷᱩᱞ ᱵᱟᱹᱱᱩᱜᱼᱟ, ᱩᱱᱠᱩ ᱠᱷᱨᱤᱥᱴᱤᱭᱟᱱᱚᱜ ᱠᱟᱱᱟ ᱠᱚ ᱢᱮᱱᱛᱮ᱾ ᱡᱚᱛᱚᱣᱟᱜ ᱜᱮ ᱟᱠᱚᱣᱟᱜ ᱵᱷᱩᱞ᱾ ᱟᱨᱮ, ᱩᱱᱤ ᱫᱷᱚᱨᱚ ᱠᱷᱨᱤᱥᱴᱟᱱ ᱫᱷᱚᱨᱚᱢ ᱛᱮ ᱥᱮᱱᱚᱜ ᱠᱟᱱᱟ, ᱪᱮᱫ ᱵᱟᱹᱲᱤᱡ ᱛᱟᱭ ᱦᱩᱭᱩᱜ ᱠᱟᱱᱟ, ᱚᱱᱟ ᱧᱮᱞ ᱯᱮ᱾ ᱢᱤᱫᱴᱟᱝ ᱤᱧ ᱛᱟᱞᱟᱵᱟ, ᱤᱧ ᱢᱟᱨᱟᱝᱵᱟ ᱦᱚᱯᱚᱱ ᱢᱤᱫᱴᱟᱝ, ᱢᱤᱫ ᱥᱮᱨᱢᱟ ᱨᱮ ᱟᱡ ᱨᱮᱱ ᱯᱮᱭᱟ ᱜᱤᱫᱽᱨᱟᱹ ᱠᱚ ᱵᱚᱸᱜᱟ ᱛᱟᱞᱟᱭᱮᱱᱟ᱾ ᱥᱟᱱᱛᱟᱲ ᱫᱷᱚᱨᱚᱢ ᱪᱮᱛᱟᱱ ᱨᱮ ᱯᱟᱹᱛᱭᱟᱹᱣ ᱜᱮᱛᱟᱭ ᱚᱴᱟᱝ ᱮᱱᱟ᱾ ᱵᱟᱝᱟ, ᱤᱧ ᱫᱚ ᱟᱨ ᱥᱟᱱᱛᱟᱲ ᱫᱷᱚᱨᱚᱢ, ᱡᱟᱹᱛᱤ ᱫᱷᱚᱨᱚᱢ ᱜᱮ ᱵᱚᱫᱚᱞ ᱩᱛᱟᱹᱨ ᱠᱮᱜᱼᱟ᱾ ᱚᱱᱟ ᱨᱮᱫᱚ ᱵᱷᱩᱞ ᱚᱠᱚᱭᱟᱜ ᱢᱮᱱᱟᱜᱼᱟ? ᱟᱡᱟᱜ ᱦᱚᱸ ᱵᱷᱩᱞ ᱢᱮᱱᱟᱜᱼᱟ, ᱟᱵᱚᱣᱟᱜ ᱦᱚᱸ ᱵᱷᱩᱞ ᱢᱮᱱᱟᱜᱼᱟ᱾ ᱟᱠᱚᱣᱟᱜ ᱫᱷᱚᱨᱚᱢ ᱫᱚ ᱚᱱᱠᱟ ᱪᱮᱫ ᱡᱤᱱᱤᱥ ᱢᱮᱱᱟᱜᱼᱟ ᱡᱟᱦᱟᱸ ᱠᱷᱟᱹᱛᱤᱨ ᱜᱮ ᱟᱠᱚ ᱟᱠᱚᱣᱟᱜ ᱫᱷᱚᱨᱚᱢ ᱛᱮᱠᱚ ᱥᱮᱱᱚᱜ ᱠᱟᱱᱟ? ᱪᱮᱫ ᱦᱚᱸ ᱵᱟᱹᱱᱩᱜ ᱟᱹᱱᱤᱡ᱾ ᱱᱚᱣᱟ ᱫᱷᱚᱨᱚᱢ ᱨᱮᱫᱚ ᱪᱮᱫ ᱦᱚᱸ ᱵᱟᱹᱱᱩᱜ, ᱦᱚᱲ ᱥᱚᱢᱡᱷᱟᱹᱣ ᱜᱮ ᱢᱟᱨᱟᱝ ᱡᱤᱱᱤᱥ ᱠᱟᱱᱟ᱾ ᱪᱮᱫ ᱦᱚᱸ ᱵᱟᱯᱮ ᱥᱚᱢᱡᱷᱟᱹᱣ ᱠᱚᱣᱟ, ᱚᱠᱚᱭ ᱫᱚ ᱫᱷᱚᱨᱚᱢᱮ ᱵᱚᱫᱚᱞᱮᱜᱼᱟ᱾ ᱟᱨᱮ ᱵᱷᱟᱹᱭ, ᱢᱟᱲᱟᱝ ᱥᱚᱢᱡᱷᱟᱹᱜ ᱯᱮ, ᱪᱮᱫ ᱪᱤᱠᱟᱹᱜ ᱠᱟᱱᱟ, ᱪᱮᱫ ᱵᱟᱝᱟ᱾ ᱤᱧ ᱨᱮᱱ ᱜᱤᱫᱽᱨᱟᱹ ᱫᱷᱚᱨᱚ ᱵᱚᱸᱜᱟ ᱛᱟᱞᱟᱭᱮᱱᱟ, ᱪᱮᱫ ᱠᱷᱟᱹᱛᱤᱨ ᱠᱚ ᱵᱚᱸᱜᱟ ᱛᱟᱞᱟᱭᱮᱱᱟ? ᱤᱧ ᱫᱚ ᱰᱟᱹᱱ ᱜᱮᱠᱚ ᱡᱚᱢ ᱠᱤᱫᱤᱧᱟ᱾ ᱠᱤᱱ ᱜᱚᱢᱠᱮ ᱛᱟᱹᱠᱤᱱ ᱠᱚᱢᱮᱱᱴ ᱠᱟᱜᱼᱟ, ᱵᱟᱝᱟ ᱱᱩᱭ ᱫᱚ ᱨᱟᱺᱰᱤ ᱠᱟᱱᱟ, ᱪᱮ ᱡᱟ ᱦᱳ, ᱱᱚᱣᱟ ᱥᱚᱵᱫ ᱠᱤᱱ ᱢᱮᱥᱟ ᱟᱠᱟᱫᱼᱟ᱾ ᱛᱚ ᱡᱩᱫᱤ ᱩᱱᱠᱩ ᱨᱮᱥᱯᱮᱠᱴ ᱵᱟᱯᱮ ᱮᱢᱟ ᱠᱚ ᱠᱟᱱᱟ, ᱟᱨ ᱡᱟᱦᱟᱸᱭ ᱚᱱᱟ ᱫᱷᱟᱱᱫᱟ ᱦᱚᱸᱭ ᱠᱚᱨᱟᱣᱮᱫᱼᱟ ᱥᱮ, ᱩᱱᱤ ᱦᱚᱸ ᱞᱟᱡ ᱵᱟᱠᱷᱨᱟ ᱜᱮ ᱠᱚᱨᱟᱣᱮᱫᱼᱟ, ᱡᱟᱦᱟᱱᱟᱜ ᱥᱤᱪᱩᱭᱮᱥᱚᱱ ᱵᱟᱠᱷᱨᱟ ᱠᱚᱨᱟᱣᱮᱫᱼᱟ᱾ ᱟᱡᱟᱜ ᱯᱚᱭᱮᱱᱴ ᱚᱯᱷ ᱵᱷᱤᱭᱩ ᱥᱮ ᱧᱮᱞ ᱯᱮ, ᱟᱯᱮ ᱫᱚ ᱵᱮᱥ ᱥᱤᱪᱩᱭᱮᱥᱚᱱ ᱨᱮ ᱢᱮᱱᱟᱜ ᱯᱮᱭᱟ, ᱟᱠᱚᱣᱟᱜ ᱯᱷᱤᱞᱤᱝᱥ ᱫᱚ ᱵᱟᱯᱮ ᱵᱩᱡᱷᱟᱹᱣ ᱫᱟᱲᱮᱭᱟᱜᱼᱟ᱾ ᱵᱷᱟᱭ, ᱚᱠᱚᱭᱟᱜ ᱦᱚᱸ ᱤᱱᱴᱟᱨᱮᱥᱴ ᱵᱟᱹᱱᱩᱜᱼᱟ ᱡᱮ ᱱᱤᱡᱮ ᱠᱷᱟᱨᱟᱯᱚᱜ ᱢᱟᱭ ᱢᱮᱱᱛᱮ᱾ ᱡᱚᱛᱚ ᱦᱚᱲ ᱡᱟᱦᱟᱸᱭ ᱟᱞᱮ ᱦᱚᱸ ᱤᱡᱽᱡᱚᱛ ᱛᱮᱞᱮ ᱵᱟᱧᱪᱟᱜ ᱢᱟ ᱢᱮᱱᱛᱮ, ᱟᱞᱮ ᱦᱚᱸ ᱦᱚᱲ ᱤᱡᱽᱡᱚᱛ ᱠᱚ ᱮᱢᱟ ᱞᱮ ᱯᱮ ᱢᱮᱱᱛᱮ᱾ ᱟᱨ ᱡᱩᱫᱤ ᱟᱡ ᱞᱟᱡ ᱵᱟᱠᱷᱨᱟ ᱟᱡ ᱡᱟᱦᱟᱱᱟᱜ ᱫᱷᱟᱱᱫᱟᱭ ᱠᱚᱨᱟᱣ ᱠᱮᱜᱼᱟ, ᱯᱚᱨᱤᱥᱛᱷᱤᱛᱤ ᱛᱟᱭ ᱯᱟᱲᱟᱣ ᱮᱱᱟ, ᱩᱱᱤ ᱫᱚ ᱨᱟᱺᱰᱤᱭᱮᱱᱟ᱾ ᱱᱚᱣᱟ ᱠᱟᱛᱷᱟ ᱪᱮᱫᱟᱜ ᱵᱟᱯᱮ ᱵᱩᱡᱷᱟᱹᱣ ᱫᱟᱲᱮᱭᱟᱜ ᱠᱟᱱᱟ? ᱟᱨᱮ ᱡᱚᱠᱷᱚᱱ ᱤᱧ ᱟᱞᱮ ᱫᱤᱥᱚᱢ ᱛᱤᱧ ᱥᱮᱱ ᱞᱮᱱᱟ, ᱡᱟᱦᱟᱸ ᱠᱟᱛᱷᱟᱧ ᱢᱮᱱ ᱠᱮᱜᱼᱟ ᱤᱧ ᱛᱟᱞᱟᱵᱟ ᱛᱟᱠᱚ ᱚᱲᱟᱜ ᱨᱮ, ᱩᱱ ᱡᱚᱠᱷᱚᱱ ᱚᱠᱟ ᱥᱤᱪᱩᱭᱮᱥᱚᱱ ᱛᱟᱦᱮᱸ ᱞᱮᱱᱟ ᱠᱤ ᱯᱩᱱᱭᱟᱹ ᱪᱮ ᱯᱮᱭᱟ ᱵᱟᱹᱴᱤ ᱛᱟᱦᱮᱸ ᱞᱮᱱᱟ, ᱟᱠᱚ ᱢᱟᱲᱟᱝ ᱠᱚ ᱡᱚᱢᱟ, ᱛᱟᱨᱯᱚᱨᱮ ᱤᱧ ᱠᱚ ᱤᱢᱟᱹᱧᱟ᱾ ᱨᱮᱸᱜᱮᱡ ᱠᱟᱱ ᱨᱮᱦᱚᱸ ᱜᱤᱫᱽᱨᱟᱹ ᱦᱚᱲ ᱠᱚᱭᱚᱜ ᱠᱟᱠᱚᱣᱟᱢ, ᱦᱚᱸ ᱴᱷᱤᱠ ᱜᱮᱭᱟ, ᱡᱚᱢ ᱦᱩᱭ ᱟᱠᱚ ᱛᱮ ᱯᱟᱹᱨᱤ ᱯᱟᱹᱨᱤ ᱛᱮᱞᱮ ᱡᱚᱢ ᱛᱟᱦᱮᱸᱫ᱾ ᱚᱱᱟ ᱨᱮᱦᱚᱸ ᱫᱟᱠᱟ ᱫᱷᱚᱨᱚ ᱵᱟᱨ ᱰᱩᱸᱵᱩᱜ, ᱢᱚᱛᱞᱚᱵ ᱵᱟᱨ ᱪᱩᱯᱩᱫ ᱛᱟᱦᱮᱸ ᱠᱚᱜᱼᱟ, ᱟᱨ ᱫᱟᱜ ᱛᱮᱫ ᱫᱚ ᱢᱤᱫ ᱵᱟᱹᱴᱤ᱾ ᱩᱛᱩ ᱛᱤᱥ ᱛᱟᱦᱮᱸ ᱠᱚᱜᱼᱟ ᱵᱟᱭ ᱛᱟᱦᱮᱸ ᱠᱚᱜᱼᱟ, ᱥᱟᱨᱡᱚᱢ ᱥᱟᱠᱟᱢ ᱨᱮ ᱱᱚᱝᱠᱟ ᱫᱟᱠᱟ ᱵᱟᱹᱴᱤ ᱠᱚ ᱫᱚᱦᱚᱭᱟ, ᱚᱱᱟᱨᱮ ᱵᱩᱞᱩᱝ ᱠᱚ ᱪᱚᱨᱚᱡ ᱟᱢᱟ, ᱟᱨ ᱢᱤᱫᱴᱟᱝ ᱯᱟᱛᱲᱟ, ᱚᱱᱟ ᱢᱟ ᱦᱚᱭ ᱚᱴᱟᱝ, ᱚᱱᱟ ᱠᱷᱟᱹᱛᱤᱨ ᱤᱧ ᱫᱚ ᱪᱮᱫ ᱤᱧ ᱪᱮᱠᱟᱭ ᱛᱟᱦᱮᱸᱫ, ᱵᱟᱹᱴᱤ ᱛᱮ ᱱᱚᱝᱠᱟ ᱚᱱᱟ ᱥᱟᱠᱟᱢ ᱪᱮᱛᱟᱱ ᱨᱮ ᱵᱟᱹᱴᱤᱧ ᱫᱚᱦᱚᱭᱟ, ᱟᱨ ᱢᱤᱫ ᱫᱟᱠᱟᱧ ᱡᱚᱢᱟ, ᱟᱨ ᱵᱩᱞᱩᱝ ᱴᱤᱰᱟᱹᱜ ᱠᱟᱛᱮᱧ ᱡᱚᱢ ᱟᱠᱟᱫᱼᱟ᱾ ᱩᱛᱩ ᱵᱟᱹᱱᱩᱜᱼᱟ ᱢᱮᱱᱛᱮ ᱤᱧ ᱢᱟᱹᱨᱤᱪ ᱠᱩᱢᱵᱽᱲᱩ ᱠᱟᱛᱮ ᱜᱤᱫᱽᱨᱟᱹ ᱡᱚᱠᱷᱚᱱ ᱤᱧ ᱡᱚᱢ ᱛᱟᱦᱮᱸᱫ᱾ ᱱᱤᱛᱚᱝ ᱫᱷᱚᱨᱚ ᱚᱱᱟ ᱥᱤᱪᱩᱭᱮᱥᱚᱱ ᱠᱚᱧ ᱩᱭᱦᱟᱹᱨᱟ ᱥᱮ ᱤᱧ ᱪᱤᱱᱛᱟᱹᱭᱟᱹᱧ ᱪᱮᱫ ᱥᱤᱪᱩᱭᱮᱥᱚᱱ ᱛᱟᱦᱮᱸ ᱞᱮᱱᱟ ᱛᱤᱧ᱾ ᱪᱟᱣᱞᱮ ᱵᱟᱭ ᱛᱟᱦᱮᱱ ᱛᱟᱦᱮᱸᱫ ᱛᱟᱞᱟᱨᱮ᱾ ᱢᱤᱫ ᱫᱷᱟᱣ ᱢᱟ ᱱᱚᱝᱠᱟ ᱥᱤᱪᱩᱭᱮᱥᱚᱱ ᱦᱚᱸ ᱤᱧᱤᱧ ᱧᱮᱞ ᱟᱠᱟᱫᱼᱟ ᱠᱤ ᱧᱤᱫᱟᱹ 3ᱴᱟ ᱨᱮ ᱤᱧ ᱛᱟᱞᱟ ᱟᱭᱳ ᱤᱧ ᱞᱤᱧ ᱵᱮᱨᱮᱫ ᱮᱱᱟ, ᱡᱚᱞᱚᱱᱟ ᱛᱟᱦᱮᱱ ᱛᱟᱦᱮᱸᱫ᱾ ᱡᱚᱞᱚᱱᱟ ᱤᱫᱤ ᱠᱟᱛᱮ, ᱛᱚ ᱤᱱᱟᱹ ᱦᱤᱞᱳᱜ ᱤᱧ ᱛᱟᱞᱟ ᱟᱭᱳ ᱢᱮᱛᱟᱫ ᱫᱤᱧᱟ, "ᱵᱟᱝᱟ ᱡᱚᱞᱚᱱᱟ ᱫᱟᱠᱟᱭᱟᱵᱚᱱ ᱛᱚ, ᱴᱷᱤᱠ ᱜᱮᱭᱟ ᱫᱮᱞᱟᱝ᱾" ᱛᱚ ᱡᱚᱞᱚᱱᱟ ᱞᱩᱵᱩᱜ ᱠᱮᱜᱼᱟ ᱞᱤᱧ, ᱚᱠᱚᱭ ᱠᱚ ᱡᱚᱢ ᱟᱠᱟᱫ ᱯᱮ ᱵᱟᱯᱮ ᱡᱚᱢ ᱟᱠᱟᱫ, ᱠᱤᱱᱛᱩ ᱤᱧᱟᱹᱜ ᱞᱟᱭᱤᱯᱷ ᱨᱮᱫᱚ ᱤᱧ ᱡᱚᱢ ᱟᱠᱟᱫᱼᱟ᱾ ᱞᱩᱵᱩᱜ ᱠᱮᱜᱼᱟ ᱞᱤᱧ, ᱤᱧ ᱰᱷᱤᱝᱠᱤᱧ ᱞᱮᱵᱮᱫ ᱠᱮᱜᱼᱟ, ᱤᱧ ᱛᱟᱞᱟ ᱟᱭᱳ ᱦᱩᱲᱩᱝ ᱠᱮᱜᱼᱟ ᱛᱮ ᱤᱭᱟᱹ ᱠᱮᱜᱼᱟᱭ᱾ ᱛᱟᱨᱯᱚᱨᱮ ᱚᱱᱟ ᱞᱩᱵᱩᱜ ᱠᱟᱛᱮ ᱟᱹᱜᱩ ᱠᱮᱜᱼᱟᱭ, 4ᱴᱟ, 4:30ᱴᱟ ᱥᱚᱢᱚᱭ ᱫᱟᱠᱟᱭ ᱪᱚᱸᱫᱟ ᱠᱮᱜᱼᱟ᱾ ᱩᱱ ᱡᱚᱠᱷᱚᱱ ᱢᱟ ᱰᱟᱹᱝᱨᱤ ᱜᱩᱯᱤᱧ ᱥᱮᱱᱚᱜ ᱛᱟᱦᱮᱸᱫ᱾ ᱛᱚ ᱚᱱᱟ ᱫᱟᱠᱟ ᱠᱮᱜᱼᱟ, ᱛᱟᱨᱯᱚᱨᱮ ᱥᱮᱛᱟᱜ 6:30ᱴᱟ ᱠᱚᱛᱮ ᱮᱢᱟ ᱦᱟᱫᱤᱧᱟ᱾ ᱛᱚ ᱟᱹᱜᱩᱣᱟᱫ ᱫᱤᱧᱟᱭ, ᱮᱢᱟ ᱦᱟᱫᱤᱧᱟᱭ, ᱚᱱᱠᱟᱜᱮ ᱵᱩᱞᱩᱝ ᱪᱩᱨᱩᱡ ᱥᱟᱞᱟᱜ ᱜᱮ᱾ ᱛᱚ ᱱᱚᱝᱠᱟᱧ ᱦᱟᱛᱣᱟ ᱜᱚᱫ ᱠᱮᱜᱼᱟ, ᱫᱟᱠᱟ ᱵᱟᱹᱱᱩᱜᱼᱟ᱾ ᱟᱨᱮ ᱛᱟᱞᱟ ᱟᱭᱳ, ᱫᱟᱠᱟ ᱚᱠᱟᱭᱮᱱᱟ? ᱵᱟᱝᱟ, ᱫᱟᱠᱟ ᱫᱚ ᱚᱠᱟᱨᱮ ᱦᱤᱡᱩᱜᱼᱟ? ᱫᱟᱠᱟ ᱚᱠᱟᱨᱮ ᱦᱤᱡᱩᱜᱼᱟ ᱢᱟᱱᱮ, ᱡᱚᱞᱚᱱᱟ ᱫᱟᱠᱟ ᱟᱠᱟᱫ ᱟᱢ, ᱫᱟᱠᱟ ᱵᱟᱹᱱᱩᱜᱼᱟ᱾ ᱮ ᱵᱚᱠᱟ, ᱱᱚᱣᱟ ᱫᱚ ᱚᱱᱠᱟ ᱜᱮᱠᱚ ᱫᱟᱠᱟᱭᱟ, ᱢᱟᱱᱮ ᱪᱮᱫ ᱞᱮᱠᱟ ᱵᱚᱰᱚᱡ ᱦᱟᱺᱰᱤ ᱡᱟᱦᱟᱸ ᱞᱮᱠᱟ ᱚᱱᱠᱟ ᱠᱚᱜᱼᱟ, ᱚᱱᱟ ᱫᱚ ᱯᱩᱨᱟᱹ ᱞᱚᱯᱚᱨ ᱩᱛᱟᱹᱨ ᱠᱚᱜᱼᱟ᱾ ᱤᱧ ᱢᱟ ᱵᱟᱹᱧ ᱵᱟᱲᱟᱭᱟ᱾ ᱟᱨ ᱱᱚᱣᱟ ᱧᱩ ᱠᱟᱛᱮ ᱫᱤᱱ ᱥᱟᱨᱟ ᱰᱟᱹᱝᱨᱤᱧ ᱜᱩᱯᱤ ᱠᱚᱣᱟ᱾ ᱛᱚ ᱤᱱᱟᱹ ᱦᱤᱞᱳᱜ ᱠᱷᱚᱱ ᱚᱱᱟ ᱫᱚ ᱡᱚᱞᱚᱱᱟ ᱦᱟᱺᱰᱤᱧ ᱧᱩᱛᱩᱢ ᱞᱮᱜᱼᱟ᱾ ᱟᱹᱰᱤᱜᱟᱱ ᱡᱤᱱᱤᱥ ᱤᱧᱟᱹᱜ ᱡᱤᱵᱚᱱ ᱨᱮᱦᱚᱸ ᱫᱩᱠ ᱢᱮᱱᱟᱜᱼᱟ, ᱟᱯᱮᱭᱟᱜ ᱡᱤᱵᱚᱱ ᱨᱮᱦᱚᱸ ᱯᱟᱞᱮ ᱫᱩᱠ ᱯᱮ ᱧᱮᱞ ᱟᱠᱟᱫ ᱜᱮᱭᱟ᱾ ᱟᱨ ᱛᱚ ᱱᱚᱣᱟ ᱠᱚ ᱛᱟᱞᱟᱨᱮ ᱟᱹᱰᱤᱜᱟᱱ ᱨᱤᱡᱮᱱ ᱢᱮᱱᱟᱜᱼᱟ᱾ ᱟᱯᱮ ᱥᱤᱢᱯᱮᱞ ᱠᱟᱛᱷᱟ ᱪᱤᱱᱛᱟᱹᱭ ᱯᱮ, ᱫᱷᱚᱨᱚ ᱚᱠᱚᱭ ᱢᱤᱫ ᱵᱟᱹᱴᱤ ᱫᱟᱠᱟᱢ ᱠᱚᱭᱟ ᱵᱟᱠᱚ ᱮᱢᱟ ᱯᱮᱭᱟ ᱱᱤᱛᱚᱜᱟᱜ ᱡᱩᱜᱽ ᱨᱮ, ᱚᱠᱚᱭᱟᱜ ᱦᱚᱸ ᱥᱟᱯᱳᱨᱴ ᱵᱟᱝᱟ᱾ ᱱᱤᱡᱮᱨ ᱦᱚᱲ ᱱᱤᱡᱮ, ᱱᱤᱡᱮ ᱵᱟᱧᱪᱟᱣᱮᱱ ᱠᱷᱟᱱ ᱜᱮ ᱢᱟᱨᱟᱝ᱾ ᱚᱠᱚᱭ ᱱᱤᱛᱚᱝ ᱥᱮᱱ ᱠᱟᱛᱮ ᱫᱷᱚᱨᱚ ᱢᱮᱛᱟᱭᱟᱯᱮ ᱫᱮᱥᱮ, ᱤᱧ ᱟᱢᱫᱟᱵᱟᱫᱽ ᱨᱮ ᱡᱚᱠᱷᱚᱱᱤᱧ ᱛᱟᱦᱮᱸ ᱞᱮᱱᱟ, ᱤᱧᱟᱹᱜ ᱯᱟᱨᱥ ᱠᱩᱢᱵᱽᱲᱩᱭᱮᱱᱟ ᱴᱨᱮᱱ ᱛᱮ, ᱜᱩᱡᱽᱨᱟᱴ ᱠᱷᱚᱱ ᱟᱢᱫᱟᱵᱟᱫᱽ ᱤᱧ ᱦᱤᱡᱩᱜ ᱠᱟᱱ ᱛᱟᱦᱮᱸᱫ᱾ ᱤᱧᱟᱹᱜ ᱞᱟᱭᱤᱯᱷ ᱨᱮᱫᱚ ᱤᱧ ᱠᱚᱭ ᱦᱚᱸ, ᱢᱟᱱᱮ, ᱠᱚᱠᱚᱭ ᱡᱩᱜᱽ ᱦᱚᱸᱧ ᱯᱟᱞᱴᱟᱣ ᱟᱠᱟᱱᱟ᱾ ᱵᱷᱟᱭ, ᱡᱚᱠᱷᱚᱱ ᱪᱮᱫ ᱦᱚᱸ ᱵᱟᱹᱱᱩᱜ ᱟᱹᱱᱤᱡ ᱤᱧ ᱴᱷᱮᱱ, ᱚᱲᱟᱜ ᱛᱮ, ᱨᱩᱢ ᱛᱮ ᱪᱮᱫ ᱞᱮᱠᱟ ᱡᱚᱵ ᱵᱟᱠᱷᱨᱟ ᱤᱱᱴᱟᱨᱵᱷᱤᱭᱩ ᱮᱢᱤᱧ ᱥᱮᱱ ᱞᱮᱱᱟ ᱟᱢᱫᱟᱵᱟᱫᱽ ᱠᱷᱚᱱ ᱜᱩᱡᱽᱨᱟᱴ᱾ ᱥᱳ, ᱚᱸᱰᱮ ᱠᱷᱚᱱ ᱨᱩᱣᱟᱹᱲ ᱡᱚᱠᱷᱟ ᱯᱟᱨᱥ ᱛᱤᱧ ᱠᱩᱢᱵᱽᱲᱩᱭᱮᱱᱟ᱾ 30 ᱴᱟᱠᱟ ᱫᱚᱨᱠᱟᱨ ᱛᱟᱦᱮᱸ ᱞᱮᱱᱟ, 10 ᱴᱟᱠᱟ ᱛᱤᱧ ᱟᱨ ᱢᱤᱫᱴᱟᱝ ᱥᱟᱢᱟᱝ ᱯᱚᱠᱮᱴ ᱨᱮ ᱛᱟᱦᱮᱸ ᱞᱮᱱᱟ, 20 ᱴᱟᱠᱟ ᱦᱚᱲᱤᱧ ᱠᱚᱭᱮᱫ ᱠᱚᱣᱟ ᱥᱴᱮᱥᱚᱱ ᱨᱮ, ᱪᱮᱫ ᱱᱚᱝᱠᱟ ᱜᱮ ᱵᱮᱥ ᱜᱮ ᱫᱚᱛᱚ ᱯᱮᱱᱴ ᱤᱧ ᱦᱚᱨᱚᱜ ᱠᱟᱜᱼᱟ, ᱵᱷᱟᱭ ᱢᱮᱨᱟ ᱯᱟᱨᱥ ᱪᱳᱨᱤ ᱦᱳ ᱜᱮᱭᱟ, 10 ᱨᱩᱯᱤᱭᱟ ᱫᱚ, ᱦᱮᱸ ᱪᱚᱞ ᱱᱤᱠᱟᱞ, ᱱᱚᱝᱠᱟ ᱠᱚ ᱢᱮᱛᱟᱢᱟ᱾ ᱱᱚᱣᱟ ᱫᱩᱱᱤᱭᱟᱹ ᱫᱚ ᱱᱚᱝᱠᱟᱱᱟ ᱠᱤ ᱦᱟᱸ, ᱱᱩᱭ ᱫᱚ ᱯᱟᱪᱮᱫ ᱥᱟᱹᱨᱤ ᱠᱟᱛᱷᱟᱭ ᱢᱮᱱᱮᱫᱼᱟ, ᱮᱢᱟᱭᱟ ᱵᱚᱱ 20 ᱴᱟᱠᱟ ᱵᱚᱱ ᱮᱢᱟᱭ ᱠᱷᱟᱱ ᱪᱮᱫ ᱪᱤᱠᱟᱹᱜ ᱠᱟᱱᱟ? ᱵᱟᱝ, ᱚᱱᱟ ᱫᱚ ᱚᱠᱚᱭ ᱦᱚᱸ ᱵᱟᱠᱚ ᱪᱤᱱᱛᱟᱹᱭᱟ᱾ 20 ᱴᱟᱠᱟ ᱠᱟᱛᱷᱟ ᱢᱟ ᱪᱷᱟᱲᱚ, ᱠᱤ ᱱᱤᱡᱚᱨ ᱵᱚᱭᱦᱟ ᱵᱚᱭᱦᱟ ᱦᱚᱸᱠᱚ ᱱᱮᱭᱟᱜ ᱠᱟᱱᱟ ᱱᱤᱛᱚᱝ᱾ ᱚᱠᱚᱭ ᱫᱷᱚᱨᱮ ᱱᱤᱡᱚᱨ ᱵᱚᱭᱦᱟ ᱚᱛ ᱦᱟᱥᱟ ᱦᱚᱸᱠᱚ ᱦᱟᱹᱴᱤᱧᱮᱜᱼᱟ, ᱟᱢ ᱚᱠᱚᱭ ᱤᱧ ᱚᱠᱚᱭ, ᱦᱳᱭ, ᱟᱢ ᱫᱚ ᱤᱧ ᱵᱟᱠᱷᱨᱟ ᱪᱮᱫ ᱮᱢ ᱪᱮᱠᱟ ᱟᱠᱟᱫᱼᱟ? ᱱᱚᱝᱠᱟ ᱠᱚ ᱢᱮᱱᱮᱫᱼᱟ᱾ ᱡᱩᱫᱤ ᱟᱯᱟ ᱦᱚᱯᱚᱱ ᱵᱟᱠᱚ ᱯᱚᱴᱟᱜ ᱠᱟᱱᱟ, ᱵᱚᱭᱦᱟ ᱵᱚᱭᱦᱟ ᱵᱟᱠᱚ ᱯᱚᱴᱟᱜ ᱠᱟᱱᱟ, ᱚᱲᱟᱜ ᱨᱮ, ᱱᱤᱡᱮᱨ ᱚᱲᱟᱜ ᱨᱮ ᱵᱟᱠᱚ ᱯᱚᱴᱟᱜ ᱠᱟᱱᱟ, ᱱᱤᱡᱮᱨ ᱴᱚᱞᱟ ᱨᱮ ᱵᱟᱠᱚ ᱯᱚᱴᱟᱜ ᱠᱟᱱᱟ, ᱱᱤᱡᱮᱨ ᱫᱤᱥᱚᱢ ᱫᱚ ᱪᱮᱫ ᱞᱮᱠᱟ, ᱱᱤᱡᱮᱨ ᱥᱚᱢᱟᱡᱽ ᱫᱚ ᱪᱮᱫ ᱞᱮᱠᱟ ᱨᱮ ᱢᱟᱲᱟᱝ ᱥᱮᱫ ᱥᱮᱱᱚᱜᱼᱟ? ᱚᱠᱚᱭ ᱫᱷᱚᱨᱮ ᱯᱮ ᱠᱚᱭᱟ ᱫᱮᱥᱮ, ᱢᱤᱫ ᱵᱟᱹᱴᱤ ᱫᱟᱠᱟ ᱤᱢᱟᱹᱧ ᱢᱮ, ᱵᱤᱱᱟᱹ ᱢᱚᱛᱞᱚᱵ ᱛᱮ ᱚᱠᱚᱭ ᱦᱚᱸ ᱵᱟᱠᱚ ᱮᱢᱟᱢᱟ᱾ ᱵᱤᱱ ᱢᱚᱛᱞᱚᱵ ᱛᱮᱫᱚ ᱚᱠᱚᱭ ᱦᱚᱸ ᱵᱟᱠᱚ ᱥᱟᱦᱟᱡᱽᱡᱚ ᱢᱮᱭᱟ᱾ ᱱᱚᱣᱟ ᱫᱩᱱᱤᱭᱟᱹ ᱚᱱᱠᱟ ᱪᱟᱵᱟ ᱟᱠᱟᱱᱟ᱾ ᱢᱚᱛᱞᱚᱵ ᱢᱟᱲᱟᱝ ᱠᱚ ᱧᱮᱞᱟ, ᱟᱢ ᱤᱧ ᱪᱮᱫ ᱵᱟᱠᱷᱨᱟ ᱪᱮᱫ ᱮᱢ ᱪᱮᱠᱟᱭᱟ ᱟᱨ ᱤᱧ ᱟᱢ ᱪᱮᱫ ᱵᱟᱠᱷᱨᱟ ᱪᱮᱫᱟᱜ ᱤᱧ ᱪᱮᱠᱟᱭᱟ, ᱱᱚᱝᱠᱟ᱾ ᱢᱚᱛᱞᱚᱵ ᱠᱤ ᱫᱩᱱᱤᱭᱟ ᱵᱟᱥ᱾ ᱚᱠᱚᱭ ᱦᱚᱸ ᱵᱤᱱᱟᱹ ᱢᱚᱛᱞᱚᱵ ᱛᱮᱫᱚ ᱢᱚᱪᱟ ᱦᱚᱸ ᱵᱟᱠᱚ ᱠᱷᱩᱞᱟᱹᱭᱟ ᱱᱚᱣᱟ ᱫᱩᱱᱤᱭᱟᱹ ᱨᱮᱫᱚ᱾ ᱤᱧ ᱦᱚᱸ ᱵᱟᱹᱧ ᱢᱮᱱᱟ ᱤᱧ ᱫᱩᱧ ᱵᱮᱥ ᱜᱮᱭᱟ ᱢᱮᱱᱛᱮ᱾ ᱤᱧᱟᱹᱜ ᱦᱚᱸ ᱱᱚᱣᱟ ᱫᱩᱱᱤᱭᱟᱹ ᱥᱟᱞᱟᱜ ᱡᱚᱠᱷᱚᱱ ᱡᱚᱛᱚ ᱢᱚᱛᱞᱚᱵᱤ ᱦᱚᱲ ᱢᱮᱱᱟᱜ ᱠᱚᱣᱟ, ᱛᱚ ᱤᱧ ᱦᱚᱸ ᱢᱚᱛᱞᱚᱵᱤ ᱦᱚᱸ ᱢᱤᱱᱟᱹᱧ ᱜᱮᱭᱟ᱾ ᱚᱠᱟ ᱴᱷᱮᱱ ᱵᱟ ᱚᱠᱟ ᱴᱷᱮᱱ ᱡᱚᱛᱚ ᱦᱚᱲ ᱢᱚᱛᱞᱚᱵᱤ ᱜᱮᱭᱟ ᱵᱚᱱ, ᱵᱟᱥ᱾ ᱥᱚᱢᱟᱡᱽ ᱵᱟᱠᱷᱨᱟ ᱡᱟᱦᱟᱸ ᱵᱟᱯᱮ ᱪᱤᱱᱛᱟᱹᱭᱮᱫᱼᱟ, ᱛᱚ ᱢᱚᱛᱞᱚᱵ ᱵᱟᱠᱷᱨᱟ ᱦᱚᱸᱯᱮ ᱪᱤᱱᱛᱟᱹᱭᱮᱫ ᱜᱮᱭᱟ᱾ ᱢᱚᱛᱞᱚᱵ ᱵᱟᱹᱜᱤ ᱯᱮ, ᱥᱚᱢᱟᱡᱽ ᱦᱚᱸ ᱢᱟᱲᱟᱝ ᱥᱮᱫ ᱥᱮᱱᱚᱜᱼᱟ᱾ ᱢᱤᱫ ᱦᱚᱲ, ᱢᱤᱫᱴᱟᱝ ᱠᱩᱲᱤ ᱜᱤᱫᱽᱨᱟᱹ ᱠᱤᱱ ᱠᱚᱢᱮᱱᱴ ᱟᱠᱟᱫᱼᱟ, ᱵᱟᱝᱟ, ᱡᱩᱫᱤ ᱦᱤᱱᱫᱤ ᱤᱝᱞᱤᱥ ᱨᱚᱲᱮᱢ ᱪᱮᱫ ᱫᱟᱲᱮᱭᱟᱜ ᱠᱟᱱᱟ, ᱥᱟᱱᱛᱟᱲ ᱨᱚᱲ ᱦᱚᱸ ᱫᱚ ᱪᱮᱫᱟᱜ ᱵᱟᱢ ᱪᱮᱫ ᱫᱟᱲᱮᱭᱟᱜ ᱠᱟᱱᱟ? ᱡᱩᱫᱤ ᱦᱤᱱᱫᱤ ᱤᱝᱞᱤᱥ ᱨᱚᱲ ᱱᱚᱣᱟ ᱩᱱᱟᱹᱜ ᱜᱮ ᱥᱚᱦᱚᱡᱟ ᱢᱮᱱᱮᱫᱼᱟ ᱯᱮ, ᱵᱟᱝᱟ, ᱥᱟᱱᱛᱟᱲ ᱨᱚᱲ ᱩᱱᱟᱹᱜ ᱜᱮ ᱥᱚᱦᱚᱡᱟ, ᱟᱯᱮ ᱫᱚᱯᱮ ᱪᱮᱫ ᱟᱠᱟᱫᱼᱟ, ᱟᱯᱮ ᱫᱚᱯᱮ ᱥᱚᱦᱚᱡ ᱫᱟᱲᱮᱭᱟᱜ ᱜᱮᱭᱟ᱾ ᱤᱧ ᱛᱮᱞᱮᱜᱩᱧ ᱪᱮᱫ ᱟᱠᱟᱫᱼᱟ, ᱟᱯᱮ ᱛᱮᱞᱮᱜᱩ ᱯᱮ ᱪᱮᱫ ᱟᱠᱟᱫᱼᱟ, ᱵᱟᱯᱮ ᱪᱮᱫ ᱟᱠᱟᱫᱼᱟ, ᱪᱮᱫᱟᱜ ᱤᱧ ᱪᱮᱫ ᱠᱮᱜᱼᱟ? ᱵᱟᱝᱟ, ᱚᱱᱠᱟ ᱡᱟᱭᱜᱟ ᱨᱤᱧ ᱛᱟᱦᱮᱸ ᱞᱮᱱᱟ ᱤᱧ, ᱵᱟᱫᱽᱫᱷᱚ ᱛᱤᱧ ᱪᱮᱫ ᱠᱮᱜᱼᱟ ᱚᱸᱰᱮ, ᱪᱮᱫᱟᱜ ᱥᱮ ᱚᱠᱚᱭ ᱦᱚᱸ ᱵᱟᱠᱚ ᱨᱚᱲ ᱛᱟᱦᱮᱸᱫ᱾ ᱟᱠᱚ ᱥᱚᱢᱟᱡᱽ ᱵᱟᱠᱷᱨᱟ ᱫᱚ ᱤᱧ ᱫᱚ ᱵᱟᱹᱧ ᱪᱮᱫ ᱟᱠᱟᱫᱼᱟ, ᱤᱧᱟᱹᱜ ᱯᱟᱨᱥᱚᱱᱟᱞ ᱵᱟᱠᱷᱨᱟᱧ ᱪᱮᱫ ᱟᱠᱟᱫᱼᱟ᱾ ᱪᱮᱫᱟᱜ ᱥᱮ ᱚᱸᱰᱮ ᱤᱧ ᱡᱚᱵ ᱤᱧ ᱠᱚᱨᱟᱣ ᱛᱟᱦᱮᱸᱫ, ᱵᱟᱠᱷᱟᱱ ᱵᱟᱭ ᱜᱟᱱᱚᱜ ᱠᱟᱱᱟ, ᱯᱚᱴᱟᱣ ᱜᱮ ᱵᱟᱢ ᱯᱚᱴᱟᱜᱼᱟ ᱟᱠᱚ ᱥᱟᱞᱟᱜ ᱨᱚᱲ, ᱟᱠᱚ ᱵᱟᱢ ᱥᱚᱢᱡᱷᱟᱹᱣ ᱦᱚᱪᱚ ᱫᱟᱲᱮᱭᱟᱜᱼᱟ, ᱟᱢ ᱵᱟᱢ ᱥᱚᱢᱡᱷᱟᱹᱣᱟ᱾ ᱚᱱᱟ ᱵᱟᱠᱷᱨᱟ ᱠᱚᱢᱯᱞᱤᱴᱞᱤ 90% ᱵᱟᱹᱧ ᱢᱮᱱᱟ, ᱛᱮᱞᱮᱜᱩ ᱯᱩᱨᱟᱹᱧ ᱪᱮᱫ ᱞᱮᱜᱼᱟ᱾ ᱱᱤᱛᱚᱝ ᱫᱷᱤᱨᱮ ᱫᱷᱤᱨᱮ ᱛᱤᱧ ᱦᱤᱲᱤᱧ ᱤᱫᱤᱭᱮᱫᱼᱟ ᱱᱚᱛᱮ ᱦᱮᱡ ᱠᱟᱛᱮ, ᱵᱟᱝᱠᱷᱟᱱ 90% ᱫᱚᱧ ᱪᱮᱫ ᱟᱠᱟᱫᱼᱟ᱾ ᱪᱮᱫᱟᱜ ᱚᱸᱰᱮ ᱫᱚ ᱥᱚᱢᱟᱡᱽ ᱠᱟᱛᱷᱟ ᱫᱚ ᱤᱧ ᱫᱚ ᱵᱟᱹᱧ ᱪᱤᱱᱛᱟᱹ ᱞᱮᱫᱼᱟ, ᱟᱠᱚᱣᱟᱜ ᱥᱚᱢᱟᱡᱽ ᱯᱟᱪᱮᱫ ᱤᱧ ᱥᱟᱯᱳᱨᱴᱮᱜᱼᱟ, ᱯᱟᱪᱮᱫ ᱟᱞᱮᱭᱟᱜ ᱥᱚᱢᱟᱡᱽ ᱤᱧ ᱵᱟᱹᱜᱤᱭᱟ, ᱚᱸᱰᱮ ᱫᱚ ᱵᱟᱝᱟ᱾ ᱤᱧ ᱪᱮᱫ ᱞᱮᱠᱟᱨᱮ ᱤᱧ ᱱᱩᱠᱩ ᱥᱟᱞᱟᱜ ᱵᱮᱥ ᱨᱤᱧ ᱛᱟᱦᱮᱱᱟ, ᱵᱟᱥ ᱤᱱᱟᱹᱜ ᱜᱮ᱾ ᱡᱩᱫᱤᱭᱳ ᱚᱱᱠᱟ ᱥᱚᱦᱚᱡᱽ ᱯᱮ ᱞᱟᱹᱭᱮᱫᱼᱟ, ᱵᱟᱝᱟ ᱥᱟᱱᱛᱟᱲ ᱫᱚ ᱥᱟᱱᱛᱟᱲ ᱨᱚᱲ ᱩᱱᱤ ᱜᱤᱫᱽᱨᱟᱹ ᱠᱷᱚᱱ ᱵᱟᱭ ᱪᱮᱫ ᱟᱠᱟᱫ, ᱥᱚᱦᱚᱡᱽ ᱵᱟᱝᱟ᱾ ᱛᱚ ᱡᱩᱫᱤ ᱩᱱᱟᱹᱜ ᱜᱮ ᱥᱚᱦᱚᱡᱽ ᱟᱯᱮ ᱯᱮ ᱵᱷᱟᱹᱵᱤᱭᱮᱫᱼᱟ, ᱛᱚ ᱥᱠᱩᱞ ᱨᱮ ᱥᱟᱱᱛᱟᱲ ᱚᱞ ᱪᱤᱠᱤ ᱮᱵᱮᱞᱮᱵᱮᱞ ᱦᱚᱸ ᱥᱚᱦᱚᱡᱽ ᱜᱮᱭᱟ ᱦᱩᱱᱟᱹᱝ, ᱚᱸᱰᱮ ᱫᱚ ᱪᱮᱫᱟᱜ ᱵᱟᱭ ᱥᱚᱦᱚᱡᱚᱜ ᱠᱟᱱᱟ? ᱥᱟᱱᱛᱟᱲ ᱴᱤᱵᱷᱤ, ᱦᱤᱱᱫᱤ ᱫᱷᱚᱨᱚ, ᱦᱤᱱᱫᱤ ᱟᱨ ᱦᱤᱱᱫᱤ, ᱤᱝᱞᱤᱥ, ᱵᱮᱝᱜᱚᱞᱤ ᱡᱚᱛᱚ ᱪᱮᱱᱮᱞ ᱦᱮᱡ ᱫᱟᱲᱮᱭᱟᱜᱼᱟ, ᱛᱚ ᱟᱵᱚᱣᱟᱜ ᱪᱮᱫᱟᱜ ᱵᱟᱭ ᱦᱮᱡ ᱫᱟᱲᱮᱭᱟᱜᱼᱟ? ᱡᱚᱛᱚᱣᱟᱜ ᱜᱮ ᱥᱚᱦᱚᱡᱽ ᱜᱮᱫᱚ, ᱱᱚᱣᱟ ᱫᱚ ᱪᱮᱫᱟᱜ ᱵᱟᱭ ᱠᱚᱨᱟᱜ ᱠᱟᱱᱟ? ᱵᱩᱦᱤ ᱪᱮᱫᱟᱜ ᱵᱟᱭ ᱧᱟᱢᱚᱜ ᱠᱟᱱᱟ? ᱚᱱᱠᱟᱜᱮ ᱮᱵᱮᱞᱮᱵᱮᱞ ᱚᱱᱟ ᱡᱤᱱᱤᱥ ᱠᱚ ᱵᱟᱹᱱᱩᱜᱼᱟ ᱢᱮᱱᱛᱮ ᱱᱤᱛᱚᱝ ᱡᱚᱛᱚ ᱦᱚᱲ ᱜᱮ ᱟᱯᱮ ᱯᱮ ᱢᱮᱱᱮᱫᱼᱟ, ᱢᱤᱫ ᱦᱚᱲ ᱯᱮ ᱧᱮᱞ ᱟᱠᱟᱫᱮᱭᱟ ᱩᱨᱢᱤᱞᱟ, ᱵᱟᱝ, ᱟᱹᱰᱤ ᱜᱟᱱ ᱦᱚᱲ ᱢᱮᱱᱟᱜ ᱠᱚᱣᱟ ᱡᱟᱦᱟᱸᱭ ᱠᱚ ᱵᱟᱠᱚ ᱵᱟᱲᱟᱭᱟ᱾ ᱥᱚᱢᱟᱡᱽ ᱚᱠᱟ ᱦᱚᱨ ᱛᱮ ᱢᱟᱲᱟᱝ ᱥᱮᱫ ᱵᱚᱱ ᱤᱫᱤᱭᱟ᱾ ᱦᱳᱭ, ᱥᱮᱫᱟᱭ ᱦᱟᱯᱲᱟᱢ ᱡᱟᱦᱟᱸ ᱠᱚ ᱞᱟᱹᱭ ᱞᱮᱜᱼᱟ, ᱚᱱᱟ ᱦᱚᱸ ᱯᱟᱸᱡᱟᱭ ᱯᱮ, ᱴᱷᱤᱠ ᱜᱮᱭᱟ, ᱠᱤᱱᱛᱩ ᱱᱤᱛᱚᱝ ᱪᱮᱫ ᱥᱤᱪᱩᱭᱮᱥᱚᱱ ᱪᱟᱹᱞᱩᱜ ᱠᱟᱱᱟ, ᱚᱱᱟ ᱦᱚᱸ ᱧᱮᱞ ᱯᱮ᱾ ᱱᱤᱛᱚᱝᱟᱜ ᱥᱤᱪᱩᱭᱮᱥᱚᱱ ᱦᱤᱥᱟᱹᱵ ᱛᱮ ᱱᱟᱣᱟ ᱠᱤᱪᱷᱩ ᱪᱤᱱᱛᱟᱹᱭ ᱯᱮ᱾ ᱵᱟᱝᱟ ᱥᱮᱫᱟᱭ ᱠᱚ ᱞᱟᱹᱭ ᱞᱮᱜᱼᱟ ᱛᱚ ᱥᱮᱫᱟᱭ, ᱵᱟᱝᱟ, ᱚᱱᱠᱟ ᱫᱚ ᱵᱟᱝᱟ᱾ ᱥᱮᱫᱟᱭ ᱦᱚᱲ ᱦᱚᱸ ᱨᱮᱥᱯᱮᱠᱴ ᱮᱢᱟ ᱟᱠᱚ ᱯᱮᱜᱮ᱾ ᱤᱧ ᱫᱚ ᱵᱟᱹᱧ ᱢᱮᱱᱮᱫᱼᱟ ᱡᱮ ᱥᱮᱫᱟᱭ ᱦᱟᱯᱲᱟᱢ ᱡᱟᱦᱟᱸ ᱠᱤᱪᱷᱩ ᱠᱚ ᱠᱚᱨᱟᱣ ᱟᱠᱟᱫ ᱡᱚᱛᱚ ᱜᱮ ᱵᱟᱹᱲᱤᱡ, ᱵᱟᱝᱟ, ᱴᱷᱤᱠ ᱜᱮᱠᱚ ᱠᱚᱨᱟᱣ ᱟᱠᱟᱫ, ᱠᱤᱱᱛᱩ ᱱᱤᱛᱚᱝ ᱟᱯᱮ ᱪᱮᱫ ᱯᱮ ᱪᱤᱠᱟᱹᱭᱟ ᱚᱱᱟ ᱪᱤᱱᱛᱟᱹᱭ ᱯᱮ᱾ ᱥᱮᱫᱟᱭ ᱨᱮᱱ ᱦᱚᱲ, ᱢᱚᱛᱞᱚᱵ, ᱱᱤᱡᱮᱨ ᱫᱤᱥᱚᱢ ᱵᱟᱠᱷᱨᱟ ᱠᱚ ᱞᱟᱹᱲᱦᱟᱹᱭᱮᱫ ᱛᱟᱦᱮᱸᱫ᱾ ᱱᱤᱛᱚᱝ ᱞᱟᱹᱲᱦᱟᱹᱭ ᱯᱮᱥᱮ, ᱚᱠᱚᱭ ᱛᱤᱱᱟᱹᱜ ᱴᱤ ᱥᱟᱱᱛᱟᱲ ᱠᱚ ᱚᱰᱚᱠᱚᱜᱼᱟ? ᱛᱚᱵᱮ ᱱᱤᱡᱮ ᱱᱤᱡᱮ ᱵᱷᱤᱛᱤᱨ ᱨᱮᱜᱮ ᱠᱚ ᱞᱟᱹᱲᱦᱟᱹᱭᱮᱫᱼᱟ, ᱫᱩᱥᱨᱟᱹ ᱫᱚ ᱪᱮᱫ? ᱡᱚᱛᱚ ᱡᱤᱱᱤᱥ ᱨᱮᱜᱮ ᱯᱟᱱᱛᱮᱭᱮᱫᱼᱟ ᱠᱚ ᱢᱚᱛᱞᱚᱵ᱾ ᱛᱚ ᱚᱸᱰᱮ ᱫᱚ ᱢᱚᱛᱞᱚᱵ ᱪᱮᱫ ᱞᱮᱠᱟ ᱨᱮ ᱵᱟᱝ, ᱚᱠᱚᱭ ᱨᱮᱸᱜᱮᱡ ᱦᱚᱲ ᱛᱟᱦᱮᱸ ᱠᱚᱜ ᱦᱚᱸ, ᱩᱱᱤ ᱱᱩᱱᱟᱹᱜ ᱢᱟᱨᱟᱝ ᱮ ᱥᱮᱱ ᱮᱫᱟ, ᱤᱧ ᱦᱚᱸ ᱡᱟᱦᱟᱸ ᱞᱮᱠᱟ ᱛᱮᱜᱮ, ᱡᱟᱦᱟᱸ ᱳᱭᱮ ᱛᱮᱜᱮ ᱠᱚ ᱥᱮᱱᱚᱜᱼᱟ, ᱡᱟᱦᱟᱸ ᱦᱚᱨ ᱛᱮᱜᱮ᱾ ᱚᱠᱚᱭ ᱫᱚ ᱠᱩᱢᱵᱽᱲᱩ ᱠᱟᱱᱟ, ᱚᱠᱚᱭ ᱫᱚ ᱪᱮᱫ ᱮ ᱪᱤᱠᱟᱹᱭᱟ, ᱵᱟᱹᱲᱤᱡ ᱦᱚᱨ ᱛᱮ ᱚᱴᱳᱢᱮᱴᱤᱠ ᱠᱚ ᱥᱮᱱᱚᱜᱼᱟ᱾ कैसे भी मुझे ऊपर जाना है बस, चाहे कुछ भी हो जाए। ᱡᱚᱛᱚ ᱦᱚᱲ ᱜᱮ ᱚᱠᱟ ᱴᱷᱮᱱ ᱵᱟᱝ ᱚᱠᱟ ᱴᱷᱮᱱ ᱵᱷᱩᱞᱮᱫ ᱜᱮᱭᱟ ᱯᱮ᱾ ᱤᱧᱟᱹᱜ ᱞᱟᱹᱭ ᱠᱟᱛᱷᱟ ᱱᱚᱣᱟ ᱜᱮ ᱛᱟᱦᱮᱸ ᱞᱮᱱᱟ, ᱡᱩᱫᱤ ᱵᱤ ᱤᱧ ᱡᱟᱦᱟᱱᱟᱜ ᱵᱟᱹᱲᱤᱡ ᱤᱧ ᱞᱟᱹᱭ ᱟᱠᱟᱫ, ᱛᱚ ᱪᱮᱫᱤᱧ ᱯᱮ᱾ ᱪᱮᱫᱚᱜ ᱪᱮᱯᱮᱫᱚᱜ ᱫᱚ ᱤᱧ ᱫᱚ ᱤᱱᱴᱟᱨᱮᱥᱴ ᱢᱮᱱᱟᱜ ᱛᱤᱧᱟᱹ᱾ ᱤᱧ ᱫᱷᱚᱨᱚ ᱚᱱᱠᱟ ᱡᱟᱦᱟᱱᱟᱜ ᱡᱤᱱᱤᱥ ᱵᱷᱩᱞᱤᱧ ᱞᱟᱹᱭ ᱟᱠᱟᱫ, ᱤᱧ ᱫᱷᱚᱨᱚ ᱪᱮᱫ ᱥᱟᱱᱟᱧ ᱠᱟᱱᱟ, ᱠᱤᱱᱛᱩ ᱰᱤᱯ ᱫᱷᱟᱹᱵᱤᱡ ᱥᱮᱱᱚᱜ ᱯᱮ ᱡᱚᱛᱚ ᱡᱤᱱᱤᱥ ᱨᱮ, ᱥᱚᱢᱡᱷᱟᱹᱣ ᱦᱚᱪᱚᱧ ᱯᱮ, ᱮᱱᱠᱷᱟᱱ ᱫᱚ ᱴᱷᱤᱠ ᱜᱮᱭᱟ᱾ ᱱᱚᱝᱠᱟ ᱮᱜᱮᱨ ᱠᱟᱛᱮ ᱫᱚ ᱤᱧ ᱫᱚ ᱚᱱᱟ ᱫᱚ ᱵᱟᱹᱧ ᱠᱩᱥᱤᱭᱟᱜᱼᱟ᱾ ᱡᱟᱦᱟᱸ ᱡᱤᱱᱤᱥ ᱞᱟᱹᱭ ᱥᱟᱱᱟᱭᱮᱫ ᱯᱮᱭᱟ ᱥᱮ, ᱠᱞᱤᱭᱟᱨᱞᱤ ᱥᱚᱢᱡᱷᱟᱹᱣᱤᱧ ᱯᱮ, ᱱᱚᱣᱟ ᱫᱚ ᱱᱚᱝᱠᱟᱜᱼᱟ, ᱱᱚᱣᱟ ᱫᱚ ᱱᱚᱝᱠᱟᱜᱼᱟ ᱵᱟᱹᱵᱩ᱾ ᱤᱧ ᱢᱳᱵᱟᱭᱤᱞ ᱱᱚᱢᱵᱚᱨ ᱥᱩᱫᱷᱟᱹᱧ ᱢᱮᱱᱥᱚᱱᱟ, ᱠᱚᱢᱮᱱᱴ ᱠᱟᱛᱮ ᱢᱤᱛᱟᱹᱧ ᱯᱮ, "ᱵᱟᱹᱵᱩ, ᱟᱢ ᱥᱟᱞᱟᱜ ᱨᱚᱯᱚᱲ ᱦᱮᱱᱟᱜᱼᱟ", ᱛᱚ ᱦᱚᱸ ᱴᱷᱤᱠ ᱜᱮᱭᱟ᱾ ᱠᱚᱢᱮᱱᱴ ᱨᱮ, ᱟᱯᱮᱭᱟᱜ ᱠᱚᱢᱮᱱᱴ ᱨᱮ ᱤᱧ ᱢᱳᱵᱟᱭᱤᱞ ᱱᱚᱢᱵᱚᱨ ᱤᱧ ᱢᱮᱛᱟ, ᱢᱮᱱᱠᱷᱟᱱ ᱨᱚᱦᱮᱫ ᱠᱟᱛᱮ ᱫᱚ ᱵᱟᱝᱟ, ᱵᱮᱥ ᱵᱮᱥ ᱛᱮ ᱥᱚᱢᱡᱷᱟᱹᱣᱤᱧ ᱯᱮ, ᱵᱟᱝᱟ ᱱᱚᱣᱟ ᱫᱚ ᱱᱚᱝᱠᱟ ᱦᱩᱭ ᱠᱚᱜ ᱠᱷᱟᱱ ᱵᱮᱥ ᱠᱚᱜᱼᱟ, ᱠᱤ ᱱᱚᱝᱠᱟ ᱵᱟᱹᱵᱩ, ᱱᱚᱣᱟ ᱫᱚ ᱟᱢᱮᱢ ᱵᱷᱩᱞᱮᱜᱼᱟ, ᱠᱤ ᱱᱚᱣᱟᱢ ᱴᱷᱤᱠᱮᱜᱼᱟ, ᱴᱷᱤᱠ ᱜᱮᱭᱟ, ᱮᱠᱥᱮᱯᱴ ᱟᱹᱧ᱾ ᱢᱮᱱᱠᱷᱟᱱ ᱢᱤᱫ ᱦᱚᱲ ᱯᱮ ᱨᱚᱦᱮᱫᱟ, ᱚᱱᱟ ᱠᱷᱚᱱ ᱪᱮᱫ ᱥᱤᱠᱷᱭᱟᱹ ᱟᱡ ᱮ ᱧᱟᱢ ᱠᱮᱜᱼᱟ? ᱱᱚᱰᱮ ᱱᱚᱣᱟ ᱥᱚᱢᱟᱡᱽ ᱪᱮᱫ ᱥᱤᱠᱷᱭᱟᱹ ᱯᱮ ᱮᱢᱟ ᱠᱚ ᱠᱟᱱᱟ ᱠᱚᱢᱮᱱᱴ ᱨᱮᱯᱮ ᱨᱚᱦᱮᱫᱮᱫ ᱠᱚᱫᱚ? ᱢᱟᱲᱟᱝ ᱪᱤᱱᱛᱟᱹᱭ ᱯᱮ, ᱡᱚᱛᱚ ᱡᱤᱱᱤᱥ ᱨᱮᱭᱟᱜ ᱜᱟᱹᱦᱤᱨ ᱫᱷᱟᱹᱵᱤᱡ ᱥᱮᱱᱚᱜ ᱯᱮ᱾ ᱪᱮᱫ ᱠᱷᱟᱹᱛᱤᱨ ᱱᱚᱝᱠᱟᱜ ᱠᱟᱱᱟ, ᱪᱮᱫ ᱠᱷᱟᱹᱛᱤᱨ ᱫᱚ ᱵᱟᱝᱟ᱾ ᱛᱟᱨᱯᱚᱨᱮ ᱡᱮ ᱠᱤ ᱟᱯᱮ ᱰᱤᱥᱤᱥᱚᱱ ᱤᱫᱤ ᱯᱮ ᱪᱮᱫ ᱯᱮ ᱪᱤᱠᱟᱹᱭᱟ᱾ 10 ᱢᱤᱱᱤᱴ ᱨᱮᱭᱟᱜ ᱵᱷᱤᱰᱤᱭᱳ ᱯᱮ ᱧᱮᱞᱟ, 2 ᱥᱮᱠᱮᱱᱰ ᱨᱮᱯᱮ ᱠᱚᱢᱮᱱᱴᱟ, ᱮᱱᱠᱷᱟᱱ ᱫᱚ ᱪᱮᱫ ᱦᱚᱸ ᱵᱟᱭ ᱪᱤᱠᱟᱹᱜᱼᱟ᱾ ᱢᱟᱲᱟᱝ ᱚᱱᱟ ᱵᱤᱥᱚᱭ ᱪᱤᱱᱛᱟᱹᱭ ᱯᱮ, ᱨᱤᱥᱟᱨᱪ ᱯᱮ, ᱛᱟᱨᱯᱚᱨᱮ ᱡᱮ ᱠᱤ ᱡᱟᱦᱟᱸᱭ ᱡᱟᱦᱟᱱᱟᱜ ᱢᱮᱛᱟᱭ ᱯᱮ᱾ ᱵᱟᱹᱧ ᱢᱮᱱᱮᱫᱼᱟ ᱡᱮ ᱩᱨᱢᱤᱞᱟ ᱫᱚ 100% ᱨᱟᱭᱤᱴ ᱜᱮᱭᱟ, ᱦᱚᱸ ᱵᱷᱩᱞ ᱜᱮᱭᱟᱭ ᱵᱷᱟᱹᱭ, ᱩᱱᱤ ᱦᱚᱸ ᱵᱷᱩᱞ ᱜᱮᱭᱟ, ᱦᱚᱸ ᱦᱤᱱᱫᱤ ᱛᱮ ᱵᱞᱚᱜ ᱟᱠᱟᱫ, ᱵᱷᱩᱞ ᱜᱮᱭᱟᱭ, ᱵᱟᱹᱲᱤᱡ ᱜᱮᱭᱟᱭ᱾ ᱠᱤᱱᱛᱩ ᱵᱟᱹᱲᱤᱡ ᱪᱮᱫ ᱞᱮᱠᱟᱨᱮ ᱵᱟᱹᱲᱤᱡᱚᱜ ᱠᱟᱱᱟ, ᱚᱱᱟ ᱵᱟᱹᱲᱤᱡ ᱪᱮᱫ ᱞᱮᱠᱟ ᱨᱮᱵᱚᱱ ᱥᱤᱫᱷᱟᱹᱭᱟ, ᱫᱷᱚᱨᱚ ᱚᱱᱟ ᱯᱮ ᱪᱤᱱᱛᱟᱹᱭᱮᱫᱼᱟ, ᱛᱚ ᱚᱱᱟ ᱦᱤᱥᱟᱹᱵ ᱛᱮ ᱤᱧ ᱫᱚᱧ ᱨᱚᱲᱮᱫᱼᱟ᱾ ᱱᱚᱣᱟ ᱫᱚ ᱵᱟᱹᱧ ᱢᱮᱱᱮᱫᱼᱟ ᱡᱮ ᱟᱯᱮ ᱢᱚᱛᱞᱚᱵ ᱥᱟᱹᱦᱤ ᱛᱟᱹᱨᱤᱠᱟ ᱟᱯᱱᱟᱨ, ᱢᱚᱛᱞᱚᱵ ᱤᱫᱤ ᱯᱮ, ᱠᱤ ᱚᱠᱟ ᱞᱮᱠᱟᱛᱮ ᱱᱩᱭ ᱦᱚᱲ ᱫᱚ ᱴᱷᱤᱠ ᱦᱚᱨ ᱛᱮᱵᱚᱱ ᱤᱫᱤᱭᱟ᱾ ᱱᱚᱣᱟ ᱢᱟᱱᱮ ᱫᱚ ᱵᱟᱝᱟ ᱡᱮ ᱩᱱᱤ ᱫᱚ ᱵᱟᱹᱜᱤ ᱦᱚᱴᱚ ᱟᱭᱟ ᱵᱚᱱ᱾ ᱱᱚᱣᱟ ᱜᱮ ᱟᱯᱮ ᱫᱷᱚᱨᱚ ᱡᱟᱦᱟᱸᱭ ᱜᱮᱯᱮ ᱠᱚᱢᱮᱱᱴ ᱟᱠᱟᱫ, ᱠᱤᱪᱷᱤ ᱵᱟᱝ ᱠᱤᱪᱷᱤ ᱟᱯᱮ ᱯᱮ ᱢᱮᱱᱮᱫᱼᱟ, ᱵᱟᱝᱟ ᱟᱞᱮ ᱫᱚ ᱩᱲᱤᱭᱟᱹ ᱡᱟᱭᱜᱟ ᱨᱮᱞᱮ ᱛᱟᱦᱮᱱ, ᱠᱤ ᱡᱟᱦᱟᱸ ᱴᱷᱮᱱ ᱜᱮᱞᱮ ᱛᱟᱦᱮᱱ, ᱟᱞᱮ ᱫᱚ ᱥᱟᱱᱛᱟᱲ ᱨᱚᱲ ᱞᱮ ᱪᱮᱫ ᱟᱠᱟᱫ᱾ ᱥᱟᱱᱛᱟᱲ ᱨᱚᱲ ᱯᱮ ᱪᱮᱫ ᱟᱠᱟᱫ ᱢᱮᱱᱛᱮ ᱫᱚ ᱱᱚᱣᱟ ᱫᱚ ᱵᱟᱝ ᱡᱮ ᱡᱟᱦᱟᱸᱭ ᱜᱮ ᱡᱟᱦᱟᱸ ᱤᱪᱪᱷᱟᱹ ᱢᱚᱱᱮ ᱤᱪᱪᱷᱟᱹ ᱯᱮ ᱠᱚᱢᱮᱱᱴᱟ᱾ ᱡᱟᱦᱟᱸ ᱥᱮᱫ ᱛᱮᱜᱮ ᱟᱵᱚᱣᱟᱜ ᱥᱟᱱᱛᱟᱲ ᱢᱚᱛᱞᱚᱵ ᱡᱟᱦᱟᱸ ᱠᱟᱞᱪᱟᱨ ᱦᱮᱱᱟᱜᱼᱟ, ᱚᱱᱟ ᱢᱟᱠᱚ ᱨᱤᱯᱨᱮᱡᱮᱱᱴ ᱮᱫ ᱜᱮᱭᱟ᱾ ᱩᱨᱢᱤᱞᱟ ᱢᱟᱨᱰᱤ ᱩᱱᱟᱹᱜ ᱥᱮᱨᱢᱟ ᱠᱷᱚᱱᱮ ᱠᱟᱹᱢᱤᱭᱮᱫᱼᱟ, ᱠᱟᱹᱢᱤ ᱨᱮ ᱡᱟᱦᱟᱸ ᱡᱤᱱᱤᱥ ᱦᱮᱱᱟᱜᱼᱟ, ᱵᱟᱝᱟ ᱥᱟᱱᱛᱟᱲ ᱨᱚᱲ ᱪᱮᱫᱟᱜ ᱵᱟᱭ ᱪᱟᱞᱟᱜᱼᱟ, ᱚᱱᱟ ᱪᱮᱛᱟᱱ ᱨᱮ ᱪᱮᱫ? ᱟᱨ ᱦᱚᱲᱟᱜ ᱯᱚᱡᱮᱴᱤᱵᱷ ᱡᱤᱱᱤᱥ ᱧᱮᱞ ᱯᱮ, ᱯᱚᱡᱮᱴᱤᱵᱷ ᱡᱤᱱᱤᱥ ᱪᱮᱫᱚᱜ ᱯᱮ, ᱱᱮᱜᱮᱴᱤᱵᱷ ᱪᱮᱛᱟᱱ ᱫᱚ ᱪᱮᱫᱟᱜ ᱯᱮ ᱯᱷᱳᱠᱟᱥᱮᱜᱼᱟ? ᱡᱩᱫᱤ ᱩᱲᱤᱭᱟᱹ ᱥᱠᱩᱞ ᱨᱮ ᱩᱱᱟᱹᱜ ᱵᱚᱨᱥᱚ ᱠᱷᱚᱱ ᱯᱮ ᱯᱟᱲᱦᱟᱣ ᱮᱱᱟ, ᱦᱤᱱᱫᱤ ᱥᱠᱩᱞ ᱨᱮ ᱩᱱᱟᱹᱜ ᱵᱚᱨᱥᱚ ᱠᱷᱚᱱ ᱯᱮ ᱯᱟᱲᱦᱟᱣ ᱮᱱᱟ, ᱴᱤᱪᱟᱨ ᱦᱤᱱᱫᱤ ᱛᱮ ᱨᱚᱲ ᱠᱮᱜᱼᱟ, ᱡᱚᱛᱚᱣᱟᱜ ᱮ ᱡᱚᱛᱚ ᱠᱮᱜᱼᱟ, ᱟᱨ ᱦᱤᱱᱫᱤ ᱥᱤᱨᱤᱭᱟᱞ ᱯᱮ ᱧᱮᱞ ᱠᱮᱜᱼᱟ, ᱦᱤᱱᱫᱤ ᱵᱩᱠ ᱯᱮ ᱯᱟᱲᱦᱟᱣ ᱠᱮᱜᱼᱟ, ᱩᱱ ᱡᱚᱠᱷᱟᱡ ᱦᱤᱱᱫᱤ ᱵᱟᱯᱮ ᱠᱷᱟᱨᱟᱯ ᱞᱮᱱᱟ ᱛᱟᱵᱚᱱ, ᱛᱚ ᱱᱤᱛᱚᱝ ᱫᱚ ᱪᱮᱫ ᱞᱮᱠᱟ ᱨᱮ ᱠᱷᱟᱨᱟᱯᱚᱜᱼᱟ? ᱱᱤᱛᱚᱝ ᱩᱨᱢᱤᱞᱟ ᱦᱮᱡ ᱠᱟᱛᱮ ᱦᱤᱱᱫᱤ ᱪᱮᱫ ᱮᱫ ᱯᱮᱭᱟ ᱟᱯᱮ ᱡᱚᱛᱚ ᱦᱚᱲ, ᱵᱟᱝ ᱛᱮ? ᱢᱟᱲᱟᱝ ᱫᱚ ᱵᱟᱯᱮ ᱵᱟᱲᱟᱭ ᱛᱟᱦᱮᱸᱫ᱾ ᱢᱮᱱᱟ ᱯᱮ ᱱᱤᱛᱚᱝ ᱦᱤᱱᱫᱤ ᱦᱚᱸ ᱵᱮᱥ ᱴᱷᱤᱠ, ᱩᱱᱤ ᱫᱚ ᱳᱰᱤᱥᱟ ᱨᱮ ᱦᱟᱨᱟ ᱟᱠᱟᱱᱟ, ᱩᱱᱤ ᱫᱚ ᱩᱲᱤᱭᱟ ᱞᱮᱝᱜᱩᱭᱮᱡᱽ ᱮ ᱵᱟᱲᱟᱭᱟ᱾ ᱟᱨ ᱤᱱᱟᱹ ᱦᱤᱞᱳᱜ ᱵᱷᱤᱰᱤᱭᱳ ᱦᱚᱸ ᱱᱚᱣᱟ ᱠᱷᱟᱹᱛᱤᱨ ᱮ ᱵᱮᱱᱟᱣ ᱞᱮᱫᱼᱟ ᱩᱲᱤᱭᱟ ᱛᱮ, ᱥᱚᱨᱤ, ᱦᱤᱱᱫᱤ ᱛᱮ, ᱪᱮᱫᱟᱜ ᱥᱮ ᱟᱡ ᱫᱚ ᱥᱟᱱᱛᱟᱲ, ᱟᱡ ᱫᱚ ᱡᱚᱛᱚ ᱦᱚᱲ ᱫᱮᱠᱷᱟᱣ ᱥᱟᱱᱟᱭᱮ ᱠᱟᱱᱟ, ᱡᱟᱦᱟᱸᱭ ᱢᱟᱱᱮ ᱡᱷᱟᱲᱠᱷᱚᱸᱰ ᱨᱮ ᱢᱮᱱᱟᱭᱟ, ᱡᱟᱦᱟᱸᱭ ᱵᱮᱝᱜᱚᱞ ᱨᱮ ᱢᱮᱱᱟᱭᱟ, ᱡᱟᱦᱟᱸᱭ ᱤᱭᱟᱹ ᱨᱮ ᱢᱮᱱᱟᱜ ᱠᱚᱣᱟ, ᱳᱰᱤᱥᱟ ᱨᱮᱦᱚᱸ ᱢᱮᱱᱟᱜ ᱠᱚᱣᱟ᱾ ᱛᱚ ᱚᱱᱟ ᱦᱚᱸ ᱵᱷᱩᱞ ᱛᱟᱭ᱾ ᱢᱟᱱᱟᱜ ᱠᱟᱹᱱᱟᱹᱧ ᱱᱚᱣᱟ ᱫᱚ ᱦᱚᱸ ᱠᱤ ᱟᱡ ᱵᱟᱭ ᱵᱟᱲᱟᱭᱟ, ᱛᱟᱨ ᱢᱟᱱᱮ ᱟᱡᱟᱜ ᱨᱤᱭᱮᱞ ᱞᱟᱭᱤᱯᱷ ᱨᱮᱭᱟᱜ ᱡᱟᱦᱟᱱᱟᱜ ᱡᱤᱱᱤᱥ ᱫᱮᱠᱷᱟᱣ ᱵᱷᱩᱞ, ᱢᱟᱱᱮ ᱵᱟᱹᱲᱤᱡ ᱜᱮᱭᱟ᱾ ᱟᱢ ᱫᱚ ᱠᱩᱸᱫᱤ ᱞᱮᱠᱟ ᱛᱟᱦᱮᱱ ᱢᱟ, ᱟᱯᱮᱭᱟᱜ ᱢᱮᱱ ᱢᱟᱱᱮ ᱫᱚ᱾ ᱟᱨᱮ ᱪᱮᱫᱚᱜ ᱠᱟᱱᱟᱭ, ᱟᱡ ᱦᱚᱸᱛᱚ ᱱᱤᱡᱮ ᱮᱠᱥᱠᱤᱭᱩᱡᱽ ᱢᱟᱱᱮ ᱢᱟᱱᱟᱜ ᱠᱟᱱᱟᱭ ᱠᱤ ᱦᱚᱸ ᱤᱧ ᱫᱚ ᱥᱟᱱᱛᱟᱲᱤᱧ ᱪᱮᱫᱚᱜ ᱠᱟᱱ ᱜᱮᱭᱟ, ᱢᱟᱲᱟᱝ ᱵᱟᱹᱧ ᱵᱟᱲᱟᱭ ᱛᱟᱦᱮᱸᱫ, ᱟᱨ ᱤᱧ ᱢᱟ ᱜᱤᱫᱽᱨᱟᱹ ᱠᱷᱚᱱ ᱵᱟᱡᱟᱨ ᱨᱤᱧ ᱦᱟᱨᱟ ᱟᱠᱟᱱᱟ᱾ ᱛᱚ ᱟᱹᱰᱤᱜᱟᱱ ᱦᱚᱲ ᱦᱮᱱᱟᱜ ᱠᱚᱣᱟ ᱡᱟᱦᱟᱸᱭ ᱠᱤ ᱵᱟᱡᱟᱨ ᱨᱮᱠᱚ ᱦᱟᱨᱟᱜ ᱠᱟᱱᱟ, ᱟᱨ ᱟᱹᱰᱤᱜᱟᱱ ᱦᱚᱲ ᱦᱮᱱᱟᱜ ᱠᱚᱣᱟ ᱠᱤᱪᱷᱩ ᱜᱟᱱ ᱦᱚᱲ ᱥᱟᱱᱛᱟᱲ ᱠᱚ ᱪᱮᱫ ᱫᱟᱲᱮᱭᱟᱜ ᱠᱟᱱᱟ᱾ ᱤᱧ ᱦᱚᱸ ᱠᱚᱱᱯᱷᱤᱰᱮᱱᱥ ᱵᱟᱹᱱᱩᱜ ᱛᱤᱧᱟᱹ ᱠᱤ ᱤᱧ ᱫᱚ 100% ᱥᱟᱱᱛᱟᱲᱤᱧ ᱪᱮᱫ ᱟᱠᱟᱫᱼᱟ ᱢᱮᱱᱛᱮ᱾ ᱪᱮᱫ ᱤᱧ ᱪᱮᱠᱟ ᱫᱟᱲᱮᱭᱟᱜᱼᱟ? ᱟᱨ ᱡᱩᱫᱤ ᱤᱧ ᱵᱟᱵᱟᱣᱟᱜ ᱠᱟᱛᱷᱟᱧ ᱟᱸᱡᱚᱢ ᱠᱮᱭᱟ, ᱵᱟᱝᱟ ᱵᱟᱹᱵᱩ ᱟᱢ ᱫᱚ ᱥᱤᱭᱳᱜ ᱢᱮ, ᱱᱟᱦᱮᱞ ᱵᱮᱱᱟᱣ ᱪᱮᱫᱚᱜ ᱢᱮ, ᱦᱟᱱᱟ, ᱛᱤᱱᱟᱹᱜ ᱦᱚᱲ ᱦᱮᱱᱟᱜ ᱯᱮᱭᱟ ᱱᱤᱛᱚᱝᱟᱜ ᱡᱩᱜᱽ ᱨᱮ ᱚᱱᱟ ᱠᱚ ᱪᱮᱫ ᱵᱟᱠᱷᱨᱟ? ᱡᱩᱫᱤ ᱢᱤᱫᱴᱟᱝ ᱠᱚᱲᱟ ᱱᱤᱛᱚᱝ ᱫᱷᱚᱨᱚ ᱢᱟᱲᱟᱝ ᱛᱟᱦᱮᱸ ᱞᱮᱱᱟ ᱠᱤ ᱢᱤᱫᱴᱟᱝ ᱠᱚᱲᱟ ᱧᱮᱞ ᱫᱚ ᱫᱷᱚᱨᱚ ᱠᱩᱲᱤ ᱧᱮᱞᱮ ᱥᱮᱱᱚᱜ ᱠᱟᱱᱟ, ᱟᱢ ᱫᱚ ᱥᱤᱭᱳᱜ ᱮᱢ ᱵᱟᱲᱟᱭᱟ ᱪᱮ ᱵᱟᱝᱟ, ᱠᱤ ᱦᱟᱱᱟ ᱵᱟᱝᱟ ᱪᱮ ᱱᱟᱣᱟ ᱵᱟᱝᱟ ᱠᱚ, ᱡᱟᱦᱟᱸ ᱟᱵᱚ ᱛᱮᱵᱚᱱ ᱟᱹᱥᱩᱞᱚᱜ ᱠᱟᱱ ᱛᱟᱦᱮᱸᱫ, ᱰᱟᱹᱝᱨᱤ ᱜᱩᱯᱤᱢ ᱵᱟᱲᱟᱭᱟ ᱪᱮ ᱵᱟᱝᱟ, ᱦᱟᱱᱟ ᱵᱟᱝᱟ ᱥᱮ ᱱᱟᱣᱟ ᱵᱟᱝᱟ, ᱚᱱᱟ ᱠᱚ ᱠᱩᱞᱤᱭᱮᱫ ᱠᱚ ᱛᱟᱦᱮᱸᱫ᱾ ᱢᱤᱫᱴᱟᱝ ᱫᱷᱚᱨᱚ ᱠᱚᱲᱟ ᱯᱟᱥᱴᱟ ᱠᱩᱲᱤ ᱠᱚ ᱠᱩᱞᱤ ᱠᱚ ᱛᱟᱦᱮᱸᱫ ᱠᱤ ᱵᱟᱝᱟ, ᱢᱟᱹᱭ ᱟᱢ ᱫᱚ ᱜᱮᱡ ᱜᱩᱨᱤᱡ ᱮᱢ ᱵᱟᱲᱟᱭᱟ ᱪᱮ ᱵᱟᱝᱟ, ᱡᱮᱨᱮᱲ ᱯᱚᱛᱟᱣ ᱮᱢ ᱵᱟᱲᱟᱭᱟ ᱪᱮ ᱵᱟᱝᱟ, ᱥᱟᱠᱟᱢ ᱯᱟᱛᱲᱟ ᱯᱟᱹᱴᱤᱢ ᱵᱟᱲᱟᱭᱟ ᱪᱮ ᱵᱟᱝᱟ, ᱵᱩᱡᱷᱟᱹᱣ᱾ ᱱᱤᱛᱚᱝ ᱚᱱᱟ ᱠᱷᱚᱱ ᱱᱤᱛᱚᱝ ᱫᱚ ᱦᱚᱲ ᱫᱚᱠᱚ ᱦᱤᱡᱩᱜ ᱠᱟᱱᱟ, ᱱᱤᱛᱚᱝ ᱫᱚ ᱠᱩᱞᱤᱭᱮᱫ ᱠᱚᱣᱟ ᱵᱟᱝ ᱚᱞ ᱯᱟᱲᱦᱟᱣ ᱪᱟᱹᱠᱨᱤ ᱵᱟᱹᱠᱨᱤᱢ ᱵᱟᱲᱟᱭᱟ ᱪᱮ ᱵᱟᱝᱟ, ᱥᱚᱢᱟᱡᱽ ᱵᱤᱥᱚᱭ ᱚᱠᱚᱭ ᱠᱩᱞᱤᱭᱮᱫ ᱠᱚᱣᱟ ᱵᱟᱝᱟ, ᱱᱚᱣᱟ ᱡᱤᱱᱤᱥ ᱠᱚᱫᱚ ᱟᱵᱚᱣᱟᱜ ᱦᱤᱡᱩᱜ ᱠᱟᱱ ᱫᱤᱱ ᱨᱮ ᱠᱟᱹᱢᱤ ᱨᱮ ᱞᱟᱜᱟᱜᱼᱟ, ᱟᱨ ᱱᱚᱣᱟ ᱡᱤᱱᱤᱥ ᱠᱚ ᱪᱮᱫᱚᱜ ᱯᱮ ᱢᱮᱱᱛᱮ ᱚᱠᱚᱭ ᱠᱩᱞᱤᱭᱮᱫ ᱠᱚᱣᱟ ᱵᱟᱝ᱾ ᱛᱚ ᱚᱱᱟ ᱫᱷᱚᱨᱚ ᱟᱯᱮ ᱫᱷᱚᱨᱚ ᱚᱱᱟ ᱡᱤᱱᱤᱥ ᱯᱮ ᱠᱩᱞᱤᱭᱮᱫ ᱠᱚᱣᱟ, ᱵᱚᱫᱚᱞᱚᱜ ᱠᱟᱱᱟ ᱯᱮ, ᱛᱚᱵᱮ ᱠᱷᱟᱱ ᱟᱹᱰᱤᱜᱟᱱ ᱦᱚᱲ ᱵᱚᱫᱚᱞ ᱛᱩᱞᱩᱡ ᱛᱮ ᱱᱤᱡᱮᱨ ᱰᱮᱵᱷᱞᱚᱯᱢᱮᱱᱴ ᱠᱷᱟᱹᱛᱤᱨ ᱛᱮ ᱠᱤᱪᱷᱤ ᱜᱟᱱ ᱦᱚᱲ ᱫᱷᱚᱨᱚ ᱵᱮᱵᱟᱹᱲᱤᱡ ᱛᱮ ᱚᱠᱟ ᱥᱮᱫ ᱠᱚ ᱥᱮᱱ ᱟᱫ ᱟᱠᱟᱱᱟ᱾ ᱛᱚ ᱩᱱᱠᱩ ᱫᱚ ᱟᱵᱚ ᱫᱚ ᱱᱤᱛᱚᱝ ᱫᱷᱚᱨᱚ ᱵᱚᱱ ᱧᱮᱞ ᱧᱟᱢᱮᱫ ᱠᱚᱣᱟ, ᱩᱱᱠᱩ ᱫᱚ ᱟᱵᱚ ᱥᱟᱶ ᱛᱮᱵᱚᱱ ᱤᱫᱤ ᱠᱚᱣᱟ, ᱵᱟᱝ ᱟᱯᱮ ᱢᱟ ᱱᱩᱭ ᱫᱚ ᱫᱤᱥᱩᱣᱟᱹ ᱨᱮ ᱦᱟᱨᱟ ᱟᱠᱟᱱᱟᱭ, ᱱᱩᱭ ᱫᱚ ᱪᱮᱫ ᱪᱚ ᱡᱩᱫᱤ ᱯᱟᱴᱷᱟᱱ ᱥᱟᱞᱟᱜ ᱛᱟᱦᱮᱸ ᱞᱮᱱᱟᱭᱟ, ᱱᱩᱭ ᱫᱚ ᱥᱟᱱᱛᱟᱲ ᱨᱚᱲ ᱵᱟᱭ ᱵᱟᱲᱟᱭᱟ, ᱱᱩᱭ ᱫᱚ ᱟᱵᱚ ᱚᱲᱟᱜ ᱨᱤᱱᱤᱡ ᱵᱟᱹᱦᱩ ᱫᱚ ᱵᱟᱭ ᱦᱩᱭ ᱫᱟᱲᱮᱭᱟᱜᱼᱟ, ᱵᱟᱥ ᱪᱟᱹᱞᱩᱭᱮᱱᱟ᱾ ᱱᱚᱣᱟ ᱫᱚ ᱚᱠᱚᱭᱟᱜ ᱪᱤᱱᱛᱟᱹ ᱵᱟᱭ ᱦᱤᱡᱩᱜ ᱠᱟᱱᱟ ᱡᱮ ᱦᱳ ᱴᱷᱤᱠ ᱜᱮᱭᱟ, ᱱᱩᱭ ᱫᱷᱚᱨᱚ ᱥᱟᱱᱛᱟᱲ ᱛᱟᱞᱟᱨᱮ ᱵᱟᱭ ᱦᱟᱨᱟ ᱟᱠᱟᱱᱟ, ᱟᱞᱮ ᱞᱮ ᱤᱫᱤᱭᱮ ᱜᱮᱭᱟ, ᱟᱞᱮ ᱚᱲᱟᱜ ᱨᱮᱞᱮ ᱪᱮᱫᱮ ᱜᱮᱭᱟ, ᱡᱚᱛᱚ ᱠᱟᱹᱢᱤ᱾ ᱵᱟᱝᱟ, ᱩᱱᱤ ᱫᱚ ᱠᱟᱹᱢᱤ ᱢᱟᱲᱟᱝ ᱦᱟᱸᱰᱮ ᱜᱮ ᱪᱮᱫ ᱠᱮᱭᱟ᱾ ᱛᱟᱯᱚᱨᱮ ᱵᱟᱫᱽᱫᱷᱚᱛᱟ ᱪᱮᱫ ᱮ ᱪᱤᱠᱟᱹᱭᱟ? ᱚᱠᱚᱭ ᱫᱚ ᱯᱟᱴᱷᱟᱱ ᱴᱷᱮᱱᱮ ᱡᱟᱶᱟᱭᱚᱜ ᱠᱟᱱᱟ, ᱚᱠᱚᱭ ᱫᱚ ᱫᱤᱥᱩᱣᱟᱹ ᱴᱷᱮᱱᱮ ᱡᱟᱶᱟᱭᱚᱜ ᱠᱟᱱᱟ, ᱟᱹᱰᱤ ᱜᱟᱱ᱾ ᱵᱟᱝᱟ, ᱟᱯᱮ ᱫᱚ ᱥᱟᱱᱛᱟᱲ ᱯᱮ ᱪᱮᱫ ᱠᱮᱜᱼᱟ ᱢᱮᱱᱠᱷᱟᱱ ᱦᱩᱭᱮᱱᱟ, ᱟᱨ ᱚᱠᱚᱭ ᱫᱚ ᱪᱮᱫ ᱫᱚᱨᱠᱟᱨ, ᱪᱮᱫ ᱫᱚᱨᱠᱟᱨ ᱵᱟᱝ᱾ ᱥᱟᱱᱛᱟᱲ ᱤᱱᱰᱟᱥᱴᱨᱤ ᱨᱮᱫᱚ ᱥᱟᱱᱛᱟᱲ ᱥᱩᱢᱩᱝ ᱛᱮᱫᱚ ᱵᱟᱠᱚ ᱠᱟᱹᱢᱤ ᱠᱟᱱᱟ᱾ ᱮᱱᱠᱷᱟᱱ ᱢᱟ ᱵᱚᱢᱵᱮ ᱠᱷᱚᱱ ᱦᱩᱱᱟᱹᱝ ᱪᱤᱞᱤ, ᱡᱟᱦᱟᱸᱭᱟᱜ ᱧᱩᱛᱩᱢ ᱦᱩᱭᱩᱜ ᱠᱟᱱᱟ ᱢᱟᱫᱷᱩᱨᱤ ᱨᱟᱱᱤ, ᱛᱚ ᱩᱱᱤ ᱦᱚᱸ ᱦᱩᱱᱟᱹᱝ ᱦᱮᱡ ᱠᱟᱛᱮ ᱵᱟᱯᱮ ᱠᱟᱹᱢᱤ ᱦᱚᱪᱚᱣᱟᱫ ᱫᱮᱭᱟ᱾ ᱟᱨᱮ ᱢᱟᱲᱟᱝ ᱵᱟᱲᱟᱭ ᱯᱮ ᱥᱟᱱᱛᱟᱲ ᱤᱱᱰᱟᱥᱴᱨᱤ ᱚᱠᱟ ᱞᱮᱠᱟᱨᱮ ᱪᱟᱞᱟᱜ ᱠᱟᱱᱟ᱾ ᱟᱯᱮ ᱯᱮ ᱵᱷᱟᱹᱵᱤᱭᱮᱫᱼᱟ ᱵᱟᱝᱟ ᱟᱞᱮ ᱤᱫᱤ ᱠᱟᱛᱮ ᱟᱞᱮ ᱯᱟᱨᱟ ᱱᱚᱝᱠᱟ ᱩᱱᱟᱹᱜ ᱟᱹᱰᱤ ᱰᱷᱮᱨ ᱯᱚᱭᱥᱟ ᱥᱟᱱᱛᱟᱲ ᱮᱠᱴᱚᱨ ᱨᱮᱠᱚ ᱤᱱᱠᱟᱢᱟ, ᱟᱹᱰᱤ ᱵᱮᱥ ᱨᱮ ᱢᱮᱱᱟᱜ ᱠᱚᱣᱟ, ᱟᱹᱰᱤ ᱥᱩᱠ ᱨᱮ ᱢᱮᱱᱟᱜ ᱠᱚᱣᱟ, ᱮᱴᱤᱴᱤᱭᱩᱰ ᱠᱚ ᱫᱮᱠᱷᱟᱣᱟ, ᱦᱤᱱᱫᱤ ᱛᱮᱠᱚ ᱨᱚᱯᱚᱲ ᱠᱟᱱᱟ᱾ ᱪᱮᱫ ᱛᱮᱫ ᱦᱚᱸ ᱵᱟᱹᱱᱩᱜᱼᱟ ᱮᱴᱤᱴᱤᱭᱩᱰ ᱫᱮᱠᱷᱟᱣ ᱵᱟᱠᱷᱨᱟ ᱥᱟᱱᱛᱟᱲᱤ ᱤᱱᱰᱟᱥᱴᱨᱤ ᱨᱮᱫᱚ᱾ ᱛᱤᱱᱟᱹᱜ ᱠᱚᱥᱴᱚ ᱛᱮ ᱯᱨᱚᱡᱮᱠᱴ ᱵᱮᱱᱟᱜ ᱠᱟᱱᱟ, ᱵᱮᱱᱟᱣᱮᱫᱼᱟ ᱠᱚ, ᱚᱱᱟ ᱫᱚ ᱟᱠᱚ ᱠᱚ ᱵᱟᱲᱟᱭᱟ᱾ ᱟᱯᱮ ᱫᱚ ᱥᱮᱱᱚᱜ ᱟᱯᱮ, ᱵᱟᱥ ᱠᱚᱢᱮᱱᱴ ᱠᱮᱜᱼᱟ ᱯᱮ᱾ ᱟᱨ ᱚᱠᱚᱭ ᱫᱚ ᱨᱳᱥᱴᱟᱨ ᱦᱮᱱᱟᱜ ᱠᱚᱣᱟ, ᱨᱳᱥᱴ ᱠᱮᱜᱼᱟ ᱯᱮ᱾ ᱭᱟ ᱨᱳᱥᱴᱟᱨ ᱡᱟᱦᱟᱸᱭ ᱦᱮᱱᱟᱜ ᱯᱮᱭᱟ, ᱴᱷᱤᱠ ᱜᱮᱭᱟ, ᱤᱧ ᱫᱚ ᱵᱟᱹᱧ ᱢᱮᱱᱟ ᱡᱮ ᱟᱞᱚᱯᱮ ᱨᱳᱥᱴᱤᱝᱟ᱾ ᱱᱚᱣᱟ ᱥᱟᱣᱟᱞ ᱫᱚ ᱛᱤᱥ ᱦᱚᱸ ᱵᱟᱹᱧ ᱨᱟᱠᱟᱵ ᱟᱠᱟᱫᱼᱟ᱾ ᱡᱚᱠᱷᱚᱱ ᱱᱚᱣᱟ ᱢᱚᱛᱞᱚᱵ ᱞᱮᱝᱜᱩᱭᱮᱡᱽ ᱨᱮᱭᱟᱜ ᱠᱟᱛᱷᱟ ᱦᱮᱡ ᱮᱱᱟ ᱥᱮ, ᱛᱚ ᱱᱚᱰᱮ ᱨᱟᱠᱟᱵ ᱥᱟᱱᱟᱧ ᱠᱟᱱ ᱜᱮᱭᱟ᱾ ᱟᱯᱮ ᱡᱟᱦᱟᱸ ᱯᱮ ᱨᱳᱥᱴᱤᱝ ᱮᱜᱼᱟ, ᱚᱱᱟᱨᱮ ᱦᱤᱱᱫᱤ ᱯᱷᱩᱴᱮᱡᱽ ᱯᱮ ᱵᱚᱠᱟᱭᱮᱫᱼᱟ ᱪᱮ ᱵᱟᱝ? ᱳᱭ ᱵᱷᱟᱭ ᱢᱩᱡᱷᱮ ᱢᱟᱨᱳ, ᱤᱭᱮ ᱠᱟᱨᱳ, ᱳ ᱠᱟᱨᱳ, ᱠᱤᱪᱷᱤ ᱜᱟᱱ ᱠᱤᱪᱷᱤ ᱫᱩᱥᱨᱟᱹ ᱫᱤᱥᱚᱢ ᱦᱚᱲᱟᱜ ᱠᱚᱱᱴᱮᱱᱴ ᱪᱮᱛᱟᱱ ᱨᱮᱯᱮ ᱰᱤᱯᱮᱱᱰᱚᱜ ᱠᱟᱱᱟ ᱪᱮ ᱵᱟᱝ? ᱮᱠᱞᱟ ᱛᱮ ᱨᱳᱥᱴᱟᱨ ᱵᱷᱤᱰᱤᱭᱳ ᱯᱮ ᱵᱮᱱᱟᱣ ᱫᱟᱲᱮᱭᱟᱜ ᱠᱟᱱᱟ? ᱥᱟᱱᱛᱟᱲ ᱨᱮ ᱚᱱᱠᱟ ᱠᱞᱤᱯ ᱦᱮᱱᱟᱜᱼᱟ ᱠᱤ? ᱵᱟᱹᱱᱩᱜᱼᱟ᱾ ᱛᱚ ᱚᱱᱠᱟᱜᱮ ᱟᱵᱚ ᱱᱚᱣᱟ ᱡᱟᱦᱟᱸ ᱥᱟᱱᱛᱟᱲ ᱦᱚᱲ ᱢᱮᱱᱟᱜ ᱵᱚᱱᱟ, ᱚᱠᱚᱭ ᱫᱚ ᱡᱷᱟᱲᱠᱷᱚᱸᱰ ᱜᱚᱵᱷᱢᱮᱱᱴ ᱪᱮᱛᱟᱱ ᱨᱮ, ᱚᱠᱚᱭ ᱫᱚ ᱳᱰᱤᱥᱟ ᱜᱚᱵᱷᱢᱮᱱᱴ ᱪᱮᱛᱟᱱ ᱨᱮ᱾ ᱟᱨ ᱳᱰᱤᱥᱟ ᱜᱚᱵᱷᱢᱮᱱᱴ ᱠᱷᱚᱱᱤᱧ ᱩᱭᱦᱟᱹᱨ ᱠᱮᱜᱼᱟ, ᱳᱰᱤᱥᱟ ᱜᱚᱵᱷᱢᱮᱱᱴ ᱨᱮ ᱡᱟᱦᱟᱸᱭ CM ᱢᱮᱱᱟᱭᱟ, ᱥᱨᱤᱡᱩᱠᱛᱚ ᱱᱚᱵᱤᱱ ᱯᱚᱴᱱᱟᱭᱮᱠ, ᱩᱱᱤ ᱫᱚ ᱟᱡ ᱵᱟᱵᱟ ᱫᱚ, ᱩᱱᱤ ᱫᱚ ᱜᱤᱫᱽᱨᱟᱹ ᱠᱷᱚᱱ ᱵᱟᱦᱨᱮ ᱨᱮᱜᱮ ᱦᱟᱨᱟ ᱞᱮᱱᱟ, ᱩᱲᱤᱭᱟ ᱨᱚᱲ ᱫᱚ ᱵᱟᱭ ᱪᱮᱫ ᱟᱠᱟᱫᱼᱟ᱾ ᱩᱱᱤ ᱡᱩᱫᱤ ᱦᱩᱭᱮᱱᱟ 25 ᱵᱚᱨᱥᱚ ᱫᱷᱚᱨᱚ ᱟᱡᱟᱜ ᱫᱤᱥᱚᱢ ᱯᱩᱨᱟᱹ ᱩᱲᱤᱭᱟ ᱨᱚᱲ ᱪᱮᱫ ᱠᱟᱛᱮ, ᱩᱲᱤᱭᱟ ᱨᱚᱲ ᱵᱟᱝ ᱪᱮᱫ ᱠᱟᱛᱮ ᱡᱩᱫᱤ ᱟᱡᱟᱜ ᱫᱤᱥᱚᱢᱮ ᱪᱚᱲᱟᱣ ᱫᱟᱲᱮᱭᱟᱜᱼᱟ ᱩᱱᱟᱹᱜ ᱱᱟᱯᱟᱭ, ᱛᱚ ᱥᱟᱱᱛᱟᱲ ᱨᱚᱲ ᱢᱚᱛᱞᱚᱵ ᱱᱤᱦᱟᱹᱛ ᱫᱚ ᱪᱮᱫᱟᱜᱚᱜ ᱠᱟᱱᱟ᱾ ᱵᱟᱝ ᱥᱟᱱᱛᱟᱲ ᱨᱚᱲ ᱨᱮᱦᱚᱸ ᱟᱵᱚᱣᱟᱜ ᱫᱤᱥᱚᱢ ᱨᱮᱭᱟᱜ ᱫᱚ ᱪᱚᱲᱟᱣ ᱫᱟᱲᱮᱭᱟᱜᱼᱟ ᱡᱟᱦᱟᱱᱟᱜ᱾ ᱟᱨᱮ ᱥᱟᱱᱛᱟᱲ ᱨᱚᱲ ᱫᱷᱚᱨᱚ ᱵᱟᱝ ᱨᱚᱲ ᱠᱟᱛᱮ ᱦᱚᱸ ᱡᱟᱦᱟᱸᱭ ᱦᱚᱲ ᱫᱷᱚᱨᱚ ᱵᱮᱥ ᱠᱟᱹᱢᱤ ᱥᱟᱱᱟᱭᱮᱫ ᱠᱚ ᱛᱚ ᱠᱟᱹᱢᱤ ᱦᱚᱪᱚ ᱟᱠᱚ ᱯᱮ ᱥᱮ᱾ ᱡᱩᱫᱤ ᱟᱵᱚ ᱥᱚᱢᱟᱡᱽ ᱵᱟᱠᱷᱨᱟ ᱡᱟᱦᱟᱱᱟᱜ, ᱡᱟᱦᱟᱸ ᱠᱤᱪᱷᱩ ᱠᱟᱹᱴᱤᱡ ᱨᱮᱦᱚᱸ ᱠᱚᱨᱟᱣᱮᱫᱼᱟ ᱛᱚ ᱠᱚᱨᱟᱣ ᱦᱚᱪᱚᱭ ᱯᱮ ᱥᱮ᱾ ᱩᱱᱤᱭᱟᱜ ᱥᱤᱪᱩᱭᱮᱥᱚᱱ ᱧᱮᱞ ᱯᱮ᱾ ᱛᱟ ᱢᱟᱱᱮ ᱫᱚ ᱪᱮᱫ, ᱱᱚᱵᱤᱱ ᱯᱚᱴᱱᱟᱭᱮᱠ ᱫᱚ ᱟᱠᱚᱣᱟᱜ ᱡᱟᱹᱛᱤ ᱫᱷᱚᱨᱚᱢ ᱱᱤᱪᱮ ᱫᱮᱠᱷᱟᱣ ᱞᱮᱫᱼᱟ, ᱚᱱᱟ ᱠᱷᱟᱹᱛᱤᱨ ᱥᱟᱱᱛᱟᱲ, ᱩᱲᱤᱭᱟᱹ ᱨᱚᱲ ᱵᱟᱭ ᱪᱮᱫ ᱟᱠᱟᱫᱼᱟ? ᱚᱱᱠᱟ ᱠᱷᱟᱱ ᱢᱟ ᱟᱡ CM ᱵᱟᱭ ᱵᱮᱱᱟᱣ ᱠᱚᱜᱼᱟ ᱛᱮᱦᱮᱧ᱾ ᱵᱚᱞᱤᱣᱩᱰ ᱨᱮ ᱢᱤᱫᱴᱟᱝ ᱢᱚᱰᱮᱞᱟᱨ ᱢᱮᱱᱟᱭᱟ ᱥᱟᱱᱛᱟᱲ, ᱡᱟᱦᱟᱸᱭ ᱠᱤ ᱚᱲᱟᱜ ᱠᱷᱚᱱ ᱠᱚ ᱟᱡ ᱵᱟᱵᱟᱭ ᱫᱟᱞ ᱠᱮᱫᱮᱭᱟ, ᱟᱨ ᱵᱟᱦᱨᱮ ᱛᱮ ᱥᱮᱱ ᱠᱟᱛᱮ ᱵᱚᱢᱵᱮ ᱨᱮ ᱢᱚᱰᱮᱞᱤᱝ ᱮ ᱪᱮᱫ ᱮᱱᱟ, ᱯᱷᱩᱴᱵᱚᱞ, ᱟᱹᱰᱤ ᱜᱟᱱ ᱡᱤᱱᱤᱥ᱾ ᱛᱚ ᱚᱸᱰᱮ ᱪᱮᱫ ᱠᱟᱛᱮ ᱟᱨ ᱱᱤᱛᱚᱝ ᱧᱩᱛᱩᱢ ᱦᱚᱸᱭ ᱨᱟᱠᱟᱵ ᱟᱠᱟᱫᱼᱟ᱾ ᱛᱟᱨ ᱢᱟᱱᱮ ᱩᱱᱤ ᱦᱚᱸ ᱵᱷᱩᱞ ᱟᱠᱟᱫ, ᱥᱟᱱᱛᱟᱲ ᱠᱷᱚᱱ ᱵᱷᱟᱹᱭ ᱡᱟᱦᱟᱸ ᱨᱮᱜᱮᱢ ᱛᱟᱦᱮᱱ ᱥᱟᱱᱛᱟᱲ ᱫᱚ, ᱟᱨ ᱢᱟᱱᱮ ᱞᱟᱥᱴ ᱨᱮ ᱥᱟᱱᱛᱟᱲ ᱠᱚᱥᱴᱤᱭᱩᱢ ᱦᱚᱨᱚᱜ ᱠᱟᱛᱮ ᱦᱚᱸ ᱢᱚᱰᱮᱞ ᱠᱮᱜᱼᱟ᱾ ᱟᱨ ᱩᱱᱤ ᱫᱷᱚᱨᱚ ᱠᱟᱹᱴᱤᱡ ᱪᱩᱞᱩᱝ ᱮ ᱢᱤᱥᱴᱮᱠᱟ ᱦᱤᱱᱫᱤ ᱨᱚᱲ ᱨᱮ, ᱫᱷᱚᱨᱚ ᱦᱤᱱᱫᱤ ᱨᱚᱲᱟ, ᱩᱱᱤ ᱫᱚᱯᱮ ᱢᱮᱛᱟᱭᱟ ᱵᱟᱝᱟ ᱟᱢ ᱫᱚ ᱥᱟᱱᱛᱟᱲ ᱫᱚᱢ ᱵᱟᱝ ᱠᱟᱱᱟ᱾ ᱟᱨ ᱡᱟᱦᱟᱸ ᱣᱮ ᱛᱮᱜᱮ ᱫᱷᱚᱨᱚ ᱠᱚ ᱰᱮᱵᱷᱞᱚᱯᱮᱜᱼᱟ, ᱰᱮᱵᱷᱞᱚᱯ ᱦᱚᱪᱚ ᱟᱠᱚ ᱯᱮ᱾ ᱵᱟᱥ, ᱤᱧᱟᱹᱜ ᱢᱮᱱ ᱫᱚ ᱱᱚᱣᱟ, ᱡᱟᱦᱟᱸᱭ ᱥᱟᱱᱛᱟᱲ ᱠᱚ ᱨᱚᱲ ᱠᱟᱱᱟ ᱩᱱᱠᱩ ᱦᱚᱸᱠᱚ ᱟᱸᱡᱚᱢᱮᱜᱼᱟ, ᱡᱟᱦᱟᱸᱭ ᱜᱮ ᱥᱳᱥᱟᱞ ᱢᱤᱰᱤᱭᱟ ᱨᱮᱠᱚ ᱦᱤᱡᱩᱜ ᱠᱟᱱᱟ ᱥᱮ, ᱟᱯᱮ ᱢᱟ ᱚᱲᱟᱜ ᱵᱷᱤᱛᱤᱨ ᱨᱮ ᱛᱟᱦᱮᱸ ᱠᱟᱛᱮ ᱠᱚᱢᱮᱱᱴᱮᱜᱼᱟ, ᱵᱩᱡᱷᱟᱹᱣ, ᱟᱨ ᱪᱮᱫ ᱢᱚᱛᱞᱚᱵ ᱚᱲᱟᱜ ᱵᱷᱤᱛᱨᱤ ᱨᱮ ᱠᱚᱢᱮᱱᱴ ᱠᱟᱛᱮ ᱡᱟᱦᱟᱸ ᱜᱮ ᱱᱩᱭ ᱫᱚ ᱱᱚᱣᱟ ᱢᱤᱥᱴᱮᱠ ᱠᱮᱜᱼᱟ, ᱦᱚᱲᱟᱜ ᱫᱚ ᱢᱤᱥᱴᱮᱠ ᱥᱩᱢᱩᱝ ᱫᱚ ᱪᱮᱫᱟᱜ ᱯᱮ ᱯᱟᱸᱡᱟᱭᱟ? ᱚᱱᱟ ᱨᱮ ᱪᱮᱫ ᱯᱚᱡᱤᱴᱤᱵᱷ ᱡᱤᱱᱤᱥ ᱦᱮᱱᱟᱜᱼᱟ, ᱚᱱᱟ ᱯᱟᱸᱡᱟᱭ ᱯᱮ ᱥᱮ᱾ ᱵᱟᱝ, ᱞᱚᱵᱚ ᱦᱟᱸᱥᱫᱟ ᱫᱚ ᱱᱚᱝᱠᱟ, ᱤᱧ ᱮᱜᱮᱨ ᱵᱟᱹᱧ ᱟᱸᱡᱚᱢ ᱟᱠᱟᱫ᱾ ᱤᱧ ᱡᱚᱠᱷᱚᱱ ᱵᱷᱤᱰᱤᱭᱳᱧ ᱵᱮᱱᱟᱣ ᱠᱟᱜᱼᱟ, ᱟᱹᱰᱤ ᱜᱟᱱ ᱮᱜᱮᱨᱤᱧ ᱟᱸᱡᱚᱢ ᱟᱠᱟᱫᱼᱟ᱾ ᱟᱢ ᱫᱚ ᱱᱚᱣᱟ ᱪᱮᱫᱟᱜ ᱮᱢ ᱱᱚᱣᱟ ᱠᱮᱜᱼᱟ, ᱱᱚᱣᱟ ᱪᱮᱫᱟᱜ ᱮᱢ ᱱᱚᱣᱟ ᱠᱮᱜᱼᱟ? ᱟᱨᱮ, ᱦᱚᱲᱟᱜ ᱡᱤᱵᱚᱱ ᱢᱟᱱᱮ ᱜᱮ ᱢᱤᱥᱴᱮᱠ, ᱦᱚᱲᱟᱜ ᱡᱤᱵᱚᱱ ᱢᱟᱱᱮ ᱜᱮ ᱰᱤᱯᱮᱱᱰᱮᱱᱴ᱾ ᱱᱚᱰᱮ ᱤᱧ ᱡᱟᱦᱟᱸ ᱴᱷᱮᱱ ᱦᱤᱱᱟᱹᱧᱟ, ᱱᱚᱰᱮ ᱚᱠᱚᱭ ᱦᱚᱸ ᱥᱟᱱᱛᱟᱲ ᱵᱟᱹᱱᱩᱜ ᱠᱚᱣᱟ, ᱤᱧ ᱮᱠᱞᱟ ᱢᱤᱱᱟᱹᱧᱟ᱾ ᱱᱚᱰᱮ ᱫᱷᱚᱨᱚ ᱤᱧ ᱡᱟᱦᱟᱱᱟᱜ ᱪᱤᱠᱟᱹᱭᱮᱱᱟ ᱛᱤᱧ, ᱮᱠᱥᱤᱰᱮᱱᱴ ᱦᱩᱭᱱᱟ, ᱛᱟᱨ ᱢᱟᱱᱮ ᱮᱴᱟᱜ ᱡᱟᱹᱛᱤ ᱦᱚᱲ ᱫᱚ ᱵᱟᱠᱚ ᱨᱟᱠᱟᱵᱤᱧᱟ ᱠᱤ ᱢᱮᱰᱤᱠᱮᱞ ᱵᱟᱠᱚ ᱤᱫᱤᱭᱤᱧᱟ᱾ ᱱᱚᱝᱠᱟ ᱫᱤᱠᱩ ᱯᱩᱥᱤ ᱩᱱᱠᱩ ᱨᱚᱦᱮᱫ ᱫᱚ ᱪᱮᱫ ᱫᱚᱨᱠᱟᱨ? ᱪᱮᱫ ᱛᱮᱫ ᱠᱚ ᱵᱟᱹᱲᱤᱡ ᱟᱠᱟᱫ ᱛᱟᱯᱮ? ᱵᱟᱝᱟ, ᱥᱮᱫᱟᱭ ᱦᱚᱲ ᱯᱟᱨᱟ ᱠᱚ ᱞᱟᱜᱟ ᱦᱚᱪᱚ ᱞᱮᱱᱟ ᱦᱟᱱᱠᱟ ᱱᱟᱝᱠᱟ᱾ ᱟᱨᱮ, ᱢᱟᱲᱟᱝ ᱱᱤᱡᱮ ᱴᱷᱤᱠ ᱛᱟᱦᱮᱱ ᱯᱮ ᱥᱮ᱾ ᱟᱯᱮ ᱜᱮᱛᱚ ᱱᱚᱝᱠᱟ ᱞᱟᱹᱲᱦᱟᱹᱭᱮᱫᱼᱟ ᱯᱮ, ᱵᱟᱝᱟ ᱱᱩᱭ ᱫᱚ ᱫᱤᱠᱩ ᱠᱟᱱᱟ, ᱱᱩᱭ ᱫᱚ ᱯᱩᱥᱤ ᱠᱟᱱᱟ, ᱱᱩᱭ ᱫᱚ ᱱᱚᱝᱠᱟ ᱠᱟᱱᱟ, ᱱᱩᱭ ᱫᱚ ᱱᱚᱝᱠᱟ ᱠᱟᱱᱟ᱾ ᱡᱚᱛᱚ ᱦᱚᱲ ᱢᱮᱥᱟ ᱠᱟᱛᱮ ᱫᱷᱚᱨᱚ, ᱡᱟᱦᱟᱸ ᱞᱮᱠᱟ ᱤᱧᱤᱧ ᱢᱮᱱ ᱠᱮᱜᱼᱟ ᱠᱤ ᱵᱟᱝᱟ, ᱡᱟᱦᱟᱸ ᱟᱵᱚ ᱞᱩᱜᱽᱲᱤ ᱵᱚᱱ ᱦᱚᱨᱚᱜᱮᱜᱼᱟ ᱟᱨ ᱩᱱᱤ ᱟᱨ ᱢᱤᱫ ᱦᱚᱲᱮ ᱵᱮᱱᱟᱣ ᱟᱠᱟᱫᱼᱟ, ᱡᱟᱦᱟᱸᱭ ᱟᱵᱚ ᱫᱚᱛᱚ, ᱢᱚᱛᱞᱚᱵ ᱡᱚᱛᱟᱭ ᱵᱮᱱᱟᱣ ᱟᱠᱟᱫ, ᱩᱱᱤ ᱟᱨᱦᱚᱸ ᱟᱨ ᱢᱤᱫ ᱦᱚᱲ᱾ ᱡᱚᱛᱚ ᱦᱚᱲ ᱛᱤᱱ ᱡᱚᱠᱷᱟᱡ ᱡᱚᱛᱚ ᱦᱚᱲᱟᱜ ᱡᱤᱱᱤᱥ ᱢᱤᱫᱴᱟᱝ ᱢᱮᱥᱟᱜ ᱠᱟᱱᱟ, ᱛᱟᱨᱯᱚᱨᱮ ᱡᱟᱭᱠᱤ ᱱᱚᱣᱟ ᱥᱚᱝᱥᱟᱨ ᱪᱟᱹᱞᱩᱜ ᱠᱟᱱᱟ᱾ ᱱᱚᱣᱟ ᱫᱚ ᱟᱞᱚ ᱯᱮ ᱵᱟᱰᱟᱭᱟ᱾ ᱚᱱᱠᱟ ᱫᱷᱚᱨᱚ ᱯᱮ ᱵᱷᱟᱹᱵᱤᱭᱮᱫᱼᱟ ᱠᱤ ᱵᱟᱝᱟ, ᱟᱞᱮ ᱫᱚ ᱥᱟᱱᱛᱟᱲ ᱥᱩᱢᱩᱝ ᱛᱮᱞᱮ ᱵᱟᱧᱪᱟᱜ ᱠᱟᱱᱟ, ᱮᱱᱠᱷᱟᱱ ᱟᱯᱮ ᱱᱤᱦᱟᱹᱛᱤ ᱦᱩᱱᱟᱹᱝ ᱚᱡᱷᱟ, ᱡᱟᱦᱟᱸ ᱞᱮᱠᱟ ᱢᱟᱲᱟᱝ ᱢᱟ ᱟᱵᱚ ᱢᱟ ᱚᱡᱷᱟ ᱜᱮᱵᱚᱱ ᱯᱟᱹᱛᱭᱟᱹᱣᱟ, ᱵᱚᱸᱜᱟ ᱵᱩᱨᱩ, ᱟᱵᱚᱨᱮᱱ ᱦᱟᱯᱲᱟᱢ ᱜᱮ ᱟᱵᱚᱣᱟᱜ ᱥᱩᱠ ᱫᱩᱠ ᱠᱚ ᱵᱩᱡᱷᱟᱹᱣᱮᱫ ᱛᱟᱦᱮᱸᱫ᱾ ᱫᱟᱜ ᱵᱚᱱ ᱰᱷᱩᱞᱟᱹ ᱞᱟᱛᱟᱨ ᱠᱤᱝᱵᱟ ᱵᱟᱦᱨᱮ ᱨᱮ ᱨᱟᱪᱟ ᱨᱮ ᱠᱟᱹᱴᱤᱡ ᱜᱩᱨᱤᱡ ᱠᱟᱛᱮ ᱵᱟᱨ ᱴᱤᱰᱟᱹᱜ ᱥᱤᱸᱫᱩᱨ ᱛᱮᱜᱮ ᱫᱟᱜ ᱵᱚᱱ ᱫᱩᱞ ᱠᱮᱫ ᱠᱷᱟᱱ ᱜᱮ ᱦᱩᱭᱮᱱᱟ ᱛᱟᱵᱚᱱ ᱵᱷᱟᱹᱭ, ᱟᱵᱚᱣᱟᱜ ᱢᱟᱱᱮ ᱜᱤᱫᱽᱨᱟᱹ ᱡᱟᱦᱟᱸᱭ ᱨᱩᱣᱟᱹᱜ ᱠᱟᱱᱟ ᱵᱮᱥᱚᱜᱚᱜᱼᱟᱭ ᱦᱩᱱᱟᱹᱝᱚᱜ᱾ ᱚᱱᱟ ᱪᱮᱫᱟᱜ ᱯᱮ ᱦᱤᱲᱤᱧᱟ? ᱱᱤᱛᱚᱜ ᱢᱮᱰᱤᱠᱮᱞ ᱥᱟᱭᱮᱱᱥ ᱪᱮᱛᱟᱱ ᱨᱮ ᱪᱮᱫᱟᱜ ᱯᱮ, ᱥᱟᱭᱮᱱᱥ ᱢᱟ ᱥᱟᱱᱛᱟᱲ ᱢᱟ ᱵᱟᱠᱚ ᱯᱟᱹᱛᱭᱟᱹᱣᱟᱜ ᱛᱟᱦᱮᱸᱫ, ᱱᱤᱛᱚᱝ ᱫᱚ ᱪᱮᱫᱟᱜ ᱠᱚ ᱯᱟᱹᱛᱭᱟᱹᱣᱟᱜ ᱠᱟᱱᱟ ᱫᱷᱤᱨᱮ ᱫᱷᱤᱨᱮ ᱛᱮ? ᱵᱟᱝᱟ, ᱱᱩᱠᱩ ᱚᱞ ᱯᱟᱲᱦᱟᱣ ᱠᱮᱫᱼᱟ ᱪᱮ ᱠᱚ, ᱱᱩᱠᱩ ᱫᱚ ᱢᱮᱰᱤᱠᱮᱞ ᱠᱚ, ᱱᱩᱠᱩ ᱫᱚ ᱟᱵᱚᱣᱟᱜ ᱵᱚᱸᱜᱟ ᱵᱩᱨᱩ, ᱤᱧᱟᱹᱜ ᱱᱤᱛᱚᱝ ᱠᱚ ᱢᱮᱱᱟ, ᱟᱵᱚᱨᱮᱱ ᱵᱚᱸᱜᱟ ᱵᱩᱨᱩ ᱵᱟᱭ ᱯᱟᱹᱛᱭᱟᱹᱣ ᱟᱠᱚ ᱠᱟᱱᱟ᱾ ᱵᱚᱸᱜᱟ ᱵᱩᱨᱩ ᱛᱚ ᱤᱧ ᱵᱟᱹᱧ ᱧᱮᱞ ᱟᱠᱟᱫ ᱠᱚᱣᱟ, ᱢᱮᱱᱠᱷᱟᱱ ᱪᱮᱫ ᱤᱧ ᱢᱮᱱᱟ, ᱵᱚᱸᱜᱟ ᱵᱩᱨᱩ ᱫᱚ ᱦᱳᱭᱛᱳ ᱦᱮᱱᱟᱜ ᱠᱚᱣᱟ, ᱢᱮᱱᱠᱷᱟᱱ ᱟᱵᱚ ᱫᱚ ᱫᱟᱨᱮ ᱵᱚᱱ ᱵᱚᱸᱜᱟᱣᱟᱜ ᱠᱟᱱᱟ, ᱟᱵᱚ ᱡᱟᱦᱟᱸ ᱱᱚᱣᱟ ᱢᱚᱛᱞᱚᱵ ᱵᱩᱨᱩ ᱵᱚᱱ ᱵᱚᱸᱜᱟᱣᱟᱜ ᱠᱟᱱᱟ᱾ ᱛᱚ ᱟᱵᱚ ᱵᱚᱸᱜᱟ ᱪᱮᱛᱟᱱ ᱨᱮ ᱯᱟᱹᱛᱭᱟᱹᱣ ᱫᱚᱦᱚ ᱫᱚ ᱴᱷᱤᱠ ᱜᱮᱭᱟ, ᱚᱱᱟ ᱢᱟᱱᱮ ᱫᱚ ᱩᱱᱟᱹᱜ ᱯᱟᱹᱛᱭᱟᱹᱣ ᱦᱚᱸ ᱫᱚᱦᱚ ᱫᱚᱨᱠᱟᱨ ᱵᱟᱝᱟ, ᱡᱟᱦᱟᱸ ᱠᱷᱟᱹᱛᱤᱨ ᱠᱤ ᱵᱚᱸᱜᱟ ᱪᱮᱛᱟᱱ ᱨᱮ ᱯᱟᱹᱛᱭᱟᱹᱣ ᱯᱮ ᱫᱚᱦᱚᱭᱟ ᱴᱷᱤᱠ ᱜᱮᱭᱟ, ᱚᱠᱚᱭ ᱵᱚᱸᱜᱟᱭᱟ ᱩᱱᱤ ᱫᱚ ᱪᱮᱫ? ᱟᱹᱰᱤᱜᱟᱱ ᱚᱡᱷᱟ ᱯᱷᱨᱚᱰ ᱦᱚᱸ ᱢᱮᱱᱟᱜ ᱠᱚᱣᱟ᱾ ᱚᱡᱷᱟ ᱪᱮᱛᱟᱱ, ᱚᱡᱷᱟ ᱵᱷᱚᱨᱥᱟ ᱨᱮ ᱟᱯᱮ ᱫᱷᱚᱨᱚ ᱚᱡᱷᱟ ᱴᱷᱮᱱ ᱜᱮᱯᱮ ᱛᱟᱦᱮᱸ ᱠᱚᱜᱼᱟ, ᱚᱱᱠᱟ ᱫᱚ ᱵᱟᱭ ᱦᱩᱭᱩᱜᱼᱟ᱾ ᱟᱹᱰᱤᱜᱟᱱ ᱦᱚᱲ ᱤᱧᱟᱹᱜ ᱢᱮᱫ ᱥᱟᱢᱟᱝ ᱨᱮ ᱤᱧ ᱨᱮᱱ ᱵᱟᱨᱭᱟ, ᱢᱤᱫᱴᱟᱝ ᱵᱷᱟᱹᱜᱽᱱᱟᱹ ᱠᱚᱲᱟ, ᱢᱤᱫᱴᱟᱝ ᱵᱷᱟᱹᱜᱽᱱᱤ ᱠᱩᱲᱤ ᱱᱚᱜᱼᱚ ᱱᱚᱣᱟ ᱵᱚᱸᱜᱟ ᱠᱷᱟᱹᱛᱤᱨ ᱛᱮ ᱜᱚᱡ, ᱢᱚᱛᱞᱚᱵ ᱵᱚᱸᱜᱟ ᱛᱟᱞᱟ ᱟᱠᱟᱱᱟ ᱠᱤᱱ᱾ ᱟᱨ ᱟᱵᱚ ᱫᱚ ᱥᱟᱱᱛᱟᱲ ᱫᱚ ᱞᱮᱛᱟᱲ ᱜᱮ ᱵᱚᱸᱜᱟ ᱜᱮᱠᱚ ᱡᱚᱢ ᱵᱚᱱᱟ, ᱪᱮᱫ ᱠᱚᱨᱮ ᱪᱚ ᱵᱟᱵᱚ ᱠᱩᱲᱟᱹᱣ ᱠᱚᱜᱮ᱾ ᱩᱱᱟᱹᱜ ᱰᱷᱮᱨ ᱵᱚᱸᱜᱟ ᱯᱮ ᱟᱹᱥᱩᱞᱮᱫ ᱠᱚᱣᱟ, ᱮᱱᱛᱮ ᱨᱮᱦᱚᱸ ᱥᱟᱱᱛᱤ ᱛᱮ ᱵᱟᱯᱮ ᱛᱟᱦᱮᱸ ᱫᱟᱲᱮᱭᱟᱜ ᱠᱟᱱᱟ᱾ ᱠᱤᱥᱟᱹᱬᱚᱜ ᱵᱟᱠᱷᱨᱟ ᱠᱤᱥᱟᱹᱬ ᱵᱚᱸᱜᱟ, ᱮᱱᱛᱮ ᱨᱮᱦᱚᱸ ᱵᱟᱵᱚ ᱠᱤᱥᱟᱹᱬ ᱫᱟᱲᱮᱭᱟᱜ ᱠᱟᱱᱟ᱾ ᱤᱧ ᱦᱚᱸ, ᱤᱧᱟᱹᱜ ᱦᱚᱸ ᱢᱤᱫᱴᱟᱝ ᱤᱱᱴᱟᱨᱮᱥᱴ ᱛᱟᱦᱮᱸ ᱞᱮᱱ ᱜᱮᱭᱟ ᱠᱤ ᱵᱟᱝᱟ ᱤᱧ ᱦᱚᱸ ᱟᱞᱮᱭᱟᱜ ᱠᱟᱞᱪᱟᱨ ᱵᱤᱥᱚᱭ ᱛᱤᱧ ᱵᱟᱰᱟᱭ ᱢᱟ ᱟᱹᱰᱤᱜᱟᱱ᱾ ᱤᱧ ᱵᱟᱵᱟ ᱛᱟᱠᱚ ᱦᱚᱸ ᱵᱷᱩᱞ ᱛᱮ ᱦᱩᱭᱮᱱ ᱵᱮᱵᱷᱩᱞ ᱛᱮ ᱦᱩᱭᱮᱱ, ᱟᱞᱮ ᱫᱤᱥᱚᱢ ᱠᱚ ᱵᱷᱮᱡᱟ ᱠᱤᱫᱤᱧ ᱜᱮᱭᱟ᱾ ᱚᱸᱰᱮ ᱥᱮᱱ ᱠᱟᱛᱮ ᱤᱧ ᱫᱚ ᱚᱞᱚᱜ ᱵᱟᱠᱷᱨᱟ ᱠᱚ ᱵᱷᱮᱡᱟ ᱞᱤᱫᱤᱧᱟ᱾ ᱤᱧ ᱫᱚ ᱜᱤᱫᱽᱨᱟᱹ ᱡᱚᱠᱷᱚᱱ ᱫᱚᱢᱮ ᱠᱩᱢᱵᱽᱲᱩᱧ ᱛᱟᱦᱮᱸ ᱞᱮᱱᱟ᱾ ᱚᱲᱟᱜ ᱨᱮᱭᱟᱜ ᱯᱩᱭᱥᱟᱹ ᱠᱚᱧ ᱠᱩᱢᱵᱽᱲᱩᱭᱟ, ᱵᱟᱡᱟᱨ ᱨᱮᱢᱟ ᱥᱩᱨ ᱨᱮ ᱫᱚᱠᱟᱱ ᱛᱟᱦᱮᱸ ᱠᱚᱜᱼᱟ, ᱥᱩᱨ ᱨᱮ ᱥᱮᱱ ᱠᱟᱛᱮ ᱡᱟᱦᱟᱸ ᱜᱮ ᱯᱤᱴᱷᱟᱹ ᱠᱚ ᱞᱟᱹᱰᱩ ᱠᱚᱧ ᱡᱚᱢ ᱛᱟᱦᱮᱸᱫ᱾ ᱜᱤᱫᱽᱨᱟᱹ ᱜᱮ ᱛᱟᱦᱮᱸᱫ, ᱵᱟᱹᱧ ᱵᱟᱲᱟᱭ ᱛᱟᱦᱮᱸᱫ᱾ ᱛᱚ ᱤᱧ ᱵᱟᱵᱟ ᱛᱟᱠᱚ ᱪᱮᱫ ᱠᱚ ᱪᱤᱠᱟᱹ ᱠᱮᱜᱼᱟ, ᱤᱧ ᱛᱟᱞᱟ ᱵᱟ ᱛᱟᱠᱚ ᱚᱲᱟᱜ ᱠᱚ ᱵᱷᱮᱡᱟ ᱠᱟᱫᱤᱧᱟ ᱯᱩᱨᱟᱹ ᱵᱩᱨᱩ ᱠᱚᱪᱟ, ᱴᱷᱤᱠ ᱜᱮᱭᱟ᱾ 2 ᱫᱤᱱ ᱥᱠᱩᱞ ᱠᱚ ᱵᱷᱮᱡᱟ ᱠᱤᱫᱤᱧᱟ, 3 ᱫᱤᱱ ᱠᱷᱚᱱ ᱫᱚ ᱰᱟᱹᱝᱨᱤ ᱜᱩᱯᱤ᱾ ᱚᱸᱰᱮ ᱜᱟᱹᱫᱷᱩᱣᱟᱹᱜ ᱵᱟᱠᱷᱨᱟ ᱫᱟᱜ ᱵᱟᱹᱱᱩᱜᱼᱟ, ᱡᱚᱢ ᱵᱟᱠᱷᱨᱟ ᱡᱚᱢ ᱵᱟᱹᱱᱩᱜᱼᱟ᱾ ᱚᱱᱟ ᱨᱮᱭᱟᱜ ᱥᱤᱪᱩᱭᱮᱥᱚᱱ ᱫᱷᱚᱨᱚᱧ ᱞᱟᱹᱭᱟ ᱥᱮ, ᱱᱤᱛᱚᱝ ᱦᱚᱸᱧ ᱩᱭᱦᱟᱹᱨ ᱞᱮᱠᱷᱟᱱ ᱢᱮᱫ ᱠᱷᱚᱱ ᱢᱮᱫ ᱫᱟᱜ ᱛᱤᱧ ᱡᱚᱨᱚᱜᱼᱟ᱾ ᱱᱚᱝᱠᱟᱱ ᱥᱤᱪᱩᱭᱮᱥᱚᱱ ᱠᱷᱚᱱ ᱦᱟᱨᱟ ᱠᱟᱛᱮᱧ ᱦᱮᱡ ᱟᱠᱟᱱᱟ᱾ ᱜᱟᱹᱫᱷᱩᱣᱟᱹᱜ ᱵᱟᱠᱷᱨᱟ ᱫᱟᱜ ᱵᱟᱹᱱᱩᱜᱼᱟ, ᱱᱚᱣᱟ ᱨᱟᱢᱟ ᱛᱷᱚᱯᱯᱟ ᱫᱷᱟᱹᱵᱤᱡ ᱤᱧ ᱜᱷᱟᱣ ᱞᱮᱱᱟ᱾ ᱤᱧ ᱵᱟᱵᱟ ᱧᱮᱞ ᱠᱟᱛᱮ ᱨᱟᱜ ᱠᱮᱜᱼᱟᱭ, ᱟᱹᱜᱩ ᱨᱩᱣᱟᱹᱲ ᱠᱤᱫᱤᱧᱟᱭ᱾ ᱚᱠᱚᱭ ᱪᱟᱦᱟᱣᱟ ᱠᱤ ᱟᱡᱤᱡ ᱜᱤᱫᱽᱨᱟᱹ ᱱᱚᱣᱟ ᱦᱚᱭᱨᱟᱱ ᱨᱮ ᱦᱟᱨᱟᱜ ᱢᱟ? ᱟᱨ ᱡᱟᱦᱟᱸ ᱦᱚᱸ ᱢᱮᱱᱟᱜ ᱯᱮ ᱵᱟᱝᱟ, ᱱᱚᱣᱟ ᱫᱚ ᱵᱟᱹᱲᱤᱡ ᱫᱚ ᱵᱟᱝ ᱠᱟᱱᱟ, ᱢᱚᱭᱩᱨᱵᱷᱚᱸᱡᱽ ᱰᱤᱥᱴᱨᱤᱠᱴ ᱨᱮ ᱢᱮᱱᱟᱜ ᱯᱮᱭᱟ᱾ ᱢᱟᱲᱟᱝ ᱦᱚᱲ ᱠᱚ ᱢᱮᱱᱮᱫ ᱛᱟᱦᱮᱸᱫ, "ᱵᱟᱝᱟ, ᱪᱮᱫ ᱵᱤᱴᱤ ᱵᱟᱹᱵᱩ ᱚᱞᱚᱜ ᱯᱟᱲᱦᱟᱜ ᱟᱯᱮ, ᱚᱞᱚᱜ ᱯᱟᱲᱦᱟᱣ ᱠᱟᱛᱮ ᱪᱮᱫ ᱯᱮ ᱧᱟᱢᱟ?" ᱱᱤᱛᱚᱜ ᱦᱚᱸ ᱚᱱᱟ ᱠᱟᱛᱷᱟ ᱜᱮ ᱞᱟᱹᱭ ᱯᱮ ᱥᱮ, "ᱵᱟᱝᱟ, ᱟᱞᱚ ᱯᱮ ᱚᱞᱚᱜ ᱯᱟᱲᱦᱟᱜᱼᱟ᱾" ᱦᱚᱭᱛᱳ ᱚᱸᱰᱮᱧ ᱛᱟᱦᱮᱸ ᱠᱚᱜ ᱠᱷᱟᱱ ᱤᱧᱟᱹᱜ ᱥᱚᱢᱟᱡᱽ ᱨᱮᱭᱟᱜ ᱡᱚᱛᱚ ᱠᱤᱪᱷᱩᱧ ᱪᱮᱫ ᱠᱮᱭᱟ᱾ ᱛᱚ ᱤᱧ ᱱᱚᱰᱮ ᱵᱟᱡᱟᱨ ᱨᱮ ᱦᱮᱡ ᱠᱟᱛᱮ ᱦᱚᱸ ᱤᱧᱟᱹᱜ ᱥᱚᱢᱟᱡᱽ ᱨᱮᱭᱟᱜ ᱦᱚᱸᱧ ᱪᱮᱫ ᱟᱠᱟᱫᱼᱟ, ᱟᱨ ᱢᱟᱲᱟᱝ ᱥᱮᱫᱟᱜ ᱡᱤᱱᱤᱥ ᱦᱚᱸᱧ ᱧᱮᱞ ᱟᱠᱟᱫᱼᱟ, ᱡᱟᱦᱟᱸ ᱤᱧ ᱵᱟᱵᱟ ᱵᱟᱭ ᱪᱮᱫ ᱞᱮᱫᱼᱟ, ᱤᱧ ᱜᱚᱲᱚᱢ ᱵᱟᱵᱟ ᱵᱟᱭ ᱪᱮᱫ ᱞᱮᱫᱼᱟ, ᱚᱱᱟ ᱠᱚᱦᱚᱸᱧ ᱪᱮᱫ ᱮᱫᱼᱟ᱾ ᱛᱚ ᱫᱷᱚᱨᱚ ᱢᱟᱲᱟᱝ ᱥᱮᱫ ᱤᱧ ᱥᱮᱱᱚᱜ ᱠᱟᱱᱟ, ᱴᱷᱤᱠ ᱜᱮᱭᱟ, ᱚᱱᱟ ᱛᱟᱞᱟᱨᱮ ᱫᱷᱚᱨᱚ ᱵᱮᱵᱟᱹᱲᱤᱡ ᱛᱮᱦᱚᱸ ᱤᱧ ᱦᱚᱸ ᱢᱚᱛᱞᱚᱵ ᱥᱟᱱᱛᱟᱲ ᱨᱚᱲᱤᱧ ᱦᱤᱲᱤᱧ ᱠᱮᱭᱟ, ᱛᱚ ᱚᱱᱟ ᱨᱮᱫᱚ ᱪᱮᱫ ᱦᱚᱸ ᱵᱷᱩᱞ ᱫᱚ ᱤᱧᱟᱹᱜ ᱫᱚ ᱵᱟᱹᱱᱩᱜ ᱟᱹᱱᱤᱡ᱾ ᱛᱚ ᱟᱞᱮᱭᱟᱜ ᱥᱤᱪᱩᱭᱮᱥᱚᱱ ᱜᱮ ᱚᱱᱟ ᱠᱟᱱᱟ᱾ ᱟᱹᱰᱤᱜᱟᱱ ᱦᱚᱲ ᱢᱮᱱᱟᱜ ᱠᱚᱣᱟ ᱡᱟᱦᱟᱸᱭ ᱠᱤ ᱥᱟᱱᱛᱟᱲ ᱨᱚᱲ ᱫᱚ ᱵᱟᱠᱚ ᱪᱮᱫ ᱟᱠᱟᱫ ᱜᱮᱭᱟ᱾ ᱟᱨ ᱱᱚᱝᱠᱟ ᱠᱟᱛᱷᱟ ᱦᱚᱲ ᱢᱮᱛᱟ ᱟᱠᱚ ᱯᱮ, ᱡᱟᱦᱟᱸ ᱠᱤ ᱟᱯᱮᱭᱟᱜ ᱠᱟᱹᱢᱤ ᱨᱮ ᱞᱟᱜᱟᱜ ᱢᱟ, ᱟᱠᱚ ᱦᱚᱸ ᱡᱟᱦᱟᱱᱟᱜ ᱜᱮᱭᱟᱱ ᱠᱚ ᱧᱟᱢ ᱢᱟ᱾ ᱟᱨ ᱚᱠᱟ ᱱᱚᱝᱠᱟ ᱠᱚᱢᱮᱱᱴ ᱯᱮ ᱮᱢᱟ ᱡᱟᱦᱟᱸ ᱠᱤ ᱟᱡᱟᱜ ᱠᱟᱹᱢᱤ ᱨᱮᱜᱮ ᱵᱷᱮᱞᱩ ᱜᱮ ᱡᱟᱦᱟᱱᱟᱜ ᱵᱟᱹᱱᱩᱜ ᱟᱹᱱᱤᱡ, ᱛᱚ ᱚᱱᱟ ᱫᱚ ᱪᱮᱫ? ᱢᱟᱱᱮ ᱚᱱᱠᱟ ᱠᱷᱟᱱ ᱢᱟ ᱤᱧ ᱦᱚᱸ ᱦᱚᱲᱤᱧ ᱮᱜᱮᱨ ᱠᱚᱣᱟ᱾ ᱚᱠᱚᱭ ᱥᱟᱱᱛᱟᱲ ᱵᱟᱲᱟᱭ, "ᱮᱭ, ᱟᱢ ᱫᱚ ᱤᱭᱟᱹ ᱜᱮᱭᱟᱢ, ᱦᱟᱱᱟ ᱜᱮᱭᱟᱢ, ᱱᱟᱣᱟ ᱜᱮᱭᱟᱢ, ᱟᱢ ᱫᱚ ᱥᱟᱱᱛᱟᱲ ᱨᱚᱲ ᱵᱟᱢ ᱵᱟᱲᱟᱭᱟ, ᱥᱟᱱᱛᱟᱲ ᱨᱚᱲ ᱵᱟᱢ ᱵᱟᱲᱟᱭᱟ ᱢᱮᱱᱠᱷᱟᱱ ᱟᱢ ᱫᱚ", ᱢᱚᱛᱞᱚᱵ ᱪᱮᱫ ᱞᱮᱠᱟ ᱠᱚ ᱠᱚᱢᱮᱱᱴ ᱟᱠᱟᱫ ᱚᱱᱟ ᱧᱮᱞ ᱯᱮ, ᱚᱱᱠᱟ ᱦᱚᱸ ᱤᱧ ᱦᱚᱸᱧ ᱢᱮᱛᱟ ᱠᱚᱣᱟ, ᱢᱮᱱᱠᱷᱟᱱ ᱚᱱᱟ ᱫᱚ ᱵᱟᱝ᱾ ᱡᱚᱛᱚ ᱦᱚᱲ ᱧᱮᱞ ᱠᱚᱯᱮ, ᱟᱯᱮ ᱪᱮᱫ ᱞᱮᱠᱟ ᱚᱱᱟ ᱫᱚ ᱵᱟᱝᱟ, ᱡᱚᱛᱚ ᱚᱠᱚᱭ ᱵᱟᱠᱚ ᱪᱮᱫ ᱟᱠᱟᱫ ᱩᱱᱠᱩ ᱦᱚᱸ ᱧᱮᱞ ᱠᱚᱯᱮ, ᱩᱱᱠᱩ ᱦᱚᱸ ᱟᱵᱚᱨᱮᱱ ᱠᱟᱱ ᱜᱮᱭᱟ ᱠᱚ, ᱦᱳᱭᱛᱳ ᱵᱮᱵᱷᱩᱞ ᱛᱮ ᱦᱟᱱᱛᱮ ᱱᱟᱛᱮ ᱠᱚ ᱥᱮᱱ ᱟᱠᱟᱱᱟ᱾ ᱟᱵᱚ ᱴᱷᱮᱱ ᱫᱷᱚᱨᱚ ᱡᱚᱛᱚ ᱡᱤᱱᱤᱥ ᱦᱩᱱᱟᱹᱝ ᱛᱟᱦᱮᱸ ᱠᱚᱜᱼᱟ, ᱛᱚ ᱚᱠᱚᱭ ᱫᱚ ᱦᱟᱸᱰᱮ ᱵᱟᱡᱟᱨ ᱨᱮ ᱥᱮᱱ ᱠᱟᱛᱮ ᱵᱟᱭ ᱛᱟᱦᱮᱸ ᱠᱚᱜᱼᱟ, ᱚᱠᱚᱭ ᱫᱚ ᱱᱟᱞᱦᱟ ᱵᱟᱭ ᱱᱟᱞᱦᱟ ᱠᱮᱭᱟ, ᱥᱩᱠᱟᱹᱨ ᱯᱮ ᱠᱤ ᱟᱵᱚᱨᱮᱱ ᱦᱟᱲᱟᱢ ᱵᱩᱲᱦᱤ ᱠᱚ ᱢᱟᱱᱮ ᱥᱴᱮᱥᱚᱱ ᱵᱟᱦᱨᱮ ᱠᱚᱠᱚᱭ ᱵᱟᱠᱚ ᱫᱩᱲᱩᱵ ᱠᱟᱱᱟ, ᱪᱮᱫᱟᱜ ᱥᱮ ᱩᱱᱟᱹᱜ ᱟᱵᱚᱣᱟᱜ ᱤᱭᱟᱹ ᱢᱮᱱᱟᱜᱼᱟ, ᱡᱟᱦᱟᱸ ᱴᱷᱮᱱ ᱜᱮ ᱠᱟᱹᱢᱤᱭᱮᱫᱼᱟ ᱠᱚ, ᱱᱟᱞᱦᱟᱭᱮᱫᱼᱟ ᱠᱚ᱾ ᱛᱚ ᱱᱚᱣᱟ ᱡᱟᱹᱛᱤ ᱫᱷᱚᱨᱚᱢ ᱤᱫᱤ ᱠᱟᱛᱮ ᱯᱚᱞᱤᱴᱤᱠᱥ ᱫᱚ ᱵᱤᱞᱠᱩᱞ ᱜᱮ ᱤᱧ ᱫᱚ ᱵᱟᱹᱧ ᱪᱟᱦᱟᱣᱮᱫᱼᱟ, ᱥᱮ ᱚᱠᱚᱭ ᱡᱟᱹᱛᱤ ᱦᱚᱸ ᱵᱟᱝᱟ, ᱠᱤ ᱩᱲᱤᱭᱟᱹ ᱦᱩᱭᱮᱱᱟ, ᱠᱤ ᱵᱮᱝᱜᱚᱞᱤ ᱦᱩᱭᱮᱱᱟ, ᱠᱤ ᱡᱟᱦᱟᱸᱭ ᱦᱩᱭᱮᱱᱟ᱾ ᱡᱩᱫᱤ ᱱᱤᱡᱮᱨ ᱧᱮᱞ ᱯᱮ, ᱱᱚᱣᱟ ᱫᱩᱱᱤᱭᱟᱹ ᱨᱮ ᱟᱹᱰᱤᱜᱟᱱ ᱦᱚᱲ ᱢᱮᱱᱟᱜ ᱠᱚᱣᱟ, ᱢᱮᱱᱠᱷᱟᱱ ᱱᱚᱣᱟ ᱡᱤᱱᱤᱥ ᱫᱚ ᱡᱚᱛᱚ ᱦᱚᱲ ᱵᱟᱵᱚ ᱵᱟᱝᱟ᱾ ᱟᱵᱚ ᱱᱤᱡᱮᱨ ᱵᱷᱤᱛᱟᱹᱨ ᱨᱮᱦᱚᱸ ᱢᱟᱱᱮ ᱴᱚᱞᱟ ᱴᱚᱞᱟ ᱱᱮᱭᱟᱜ ᱵᱟᱭ ᱦᱩᱭᱩᱜ ᱠᱟᱱᱟ᱾ ᱚᱠᱚᱭ ᱡᱷᱟᱹᱱᱴᱤ ᱫᱷᱚᱨᱚ ᱟᱢ ᱠᱟᱹᱴᱤᱡ ᱱᱚᱛᱮᱢ ᱟᱹᱜᱩ ᱠᱟᱜᱼᱟ, ᱮᱱᱠᱷᱟᱱ ᱫᱚ ᱱᱮᱭᱟᱣ ᱦᱩᱭᱩᱜ ᱠᱟᱱᱟ᱾ ᱛᱚ ᱱᱚᱣᱟ ᱡᱤᱱᱤᱥᱴᱟ ᱛᱤᱥ ᱪᱟᱵᱟᱜᱼᱟ, ᱤᱱᱟᱹ ᱦᱤᱞᱳᱜ ᱵᱚᱰᱚᱨ ᱨᱮᱦᱚᱸ ᱱᱮᱭᱟᱣ ᱦᱚᱸ ᱛᱟᱯᱟᱢ ᱦᱚᱸ ᱪᱟᱵᱟᱜᱼᱟ, ᱞᱟᱹᱲᱦᱟᱹᱭ ᱦᱚᱸ ᱪᱟᱵᱟᱜᱼᱟ᱾ ᱟᱵᱚ ᱢᱟ ᱤᱱᱰᱤᱭᱟ ᱵᱷᱤᱛᱟᱹᱨ ᱨᱮ ᱛᱟᱦᱮᱸ ᱠᱟᱛᱮ ᱵᱚᱱ ᱛᱟᱯᱟᱢ ᱠᱟᱱ ᱫᱚ᱾ ᱚᱠᱚᱭ ᱦᱚᱸ ᱱᱚᱣᱟ ᱤᱧ ᱦᱚᱸ ᱵᱟᱝᱟ ᱠᱤ ᱚᱠᱚᱭ ᱦᱚᱸ ᱟᱵᱚᱣᱟᱜ ᱥᱟᱱᱛᱟᱲ ᱡᱟᱹᱛᱤ ᱫᱷᱚᱨᱚᱢ ᱫᱚ ᱱᱤᱪᱮ ᱫᱚ ᱟᱹᱰᱤ ᱠᱚᱢ ᱦᱚᱲ ᱠᱚ ᱫᱮᱠᱷᱟᱣᱟ, ᱢᱟᱱᱮ 0.01% ᱦᱚᱲ ᱠᱚ ᱛᱟᱦᱮᱸ ᱠᱚᱜᱼᱟ᱾ ᱵᱟᱠᱷᱟᱱ ᱤᱧᱟᱹᱜ ᱦᱚᱸ, ᱤᱧ ᱢᱮᱱᱮᱫ ᱟᱹᱧ ᱥᱟᱱᱛᱟᱲ ᱨᱚᱲᱤᱧ ᱫᱷᱚᱨᱚ ᱵᱷᱟᱭ ᱵᱷᱩᱞ ᱛᱤᱧ ᱦᱤᱲᱤᱧ ᱠᱮᱜᱼᱟ ᱠᱤ ᱩᱨᱢᱤᱞᱟ ᱦᱤᱲᱤᱧ ᱠᱮᱜᱼᱟ, ᱠᱷᱟᱹᱞᱤ ᱫᱤᱱ ᱱᱚᱝᱠᱟ ᱠᱚᱢᱮᱱᱴ ᱞᱮᱠᱷᱟᱱ ᱫᱚ ᱵᱟᱝᱟ᱾ ᱢᱤᱫ ᱫᱤᱱ ᱛᱤᱥ ᱞᱟᱹᱲᱦᱟᱹᱭ ᱦᱩᱭᱩᱜ ᱢᱟ ᱟᱵᱚ ᱥᱟᱱᱛᱟᱲ ᱵᱟᱠᱷᱨᱟ ᱛᱮ, ᱟᱵᱚᱣᱟᱜ ᱥᱚᱢᱟᱡᱽ ᱵᱟᱠᱷᱨᱟ ᱛᱮ, ᱤᱱᱟᱹ ᱦᱤᱞᱳᱜ ᱤᱧ ᱱᱤᱦᱟᱹᱛᱤᱧ ᱚᱰᱚᱠᱚᱜᱼᱟ, ᱤᱱᱟᱹ ᱦᱤᱞᱳᱜ ᱤᱧ ᱩᱭᱦᱟᱹᱨᱤᱧ ᱯᱮ᱾ ᱚᱱᱟᱜᱮ ᱢᱟᱨᱟᱝ ᱡᱤᱱᱤᱥ ᱦᱩᱭᱩᱜᱼᱟ᱾ ᱠᱷᱟᱹᱞᱤ ᱦᱚᱲ ᱪᱮᱛᱟᱱ ᱨᱮ ᱨᱚᱲ ᱠᱟᱛᱮ ᱫᱚ ᱪᱮᱫ ᱞᱟᱵᱷ ᱦᱚᱸ ᱵᱟᱹᱱᱩᱜ ᱟᱹᱱᱤᱡ᱾ ᱥᱟᱹᱨᱤᱛᱮ ᱛᱤᱥ ᱢᱟᱱᱮ ᱥᱚᱢᱟᱡᱽ ᱵᱟᱠᱷᱨᱟ ᱡᱟᱦᱟᱱᱟᱜ ᱠᱟᱹᱢᱤ ᱫᱚ ᱨᱚᱲ ᱦᱚᱲ ᱫᱚ ᱵᱟᱠᱚ ᱨᱚᱲ, ᱨᱚᱲ ᱫᱚ ᱫᱚᱨᱠᱟᱨ ᱪᱮᱫ ᱦᱚᱸ ᱵᱟᱝ ᱠᱟᱱᱟ᱾ ᱠᱟᱹᱢᱤ ᱠᱚᱨᱟᱣ ᱠᱟᱛᱮ ᱫᱮᱠᱷᱟᱣ ᱯᱮ, ᱵᱟᱥ ᱥᱚᱢᱟᱡᱽ ᱠᱷᱟᱹᱛᱤᱨ ᱵᱮᱥ ᱠᱟᱹᱢᱤ ᱠᱚᱨᱟᱣ ᱫᱚ ᱴᱷᱤᱠ ᱜᱮᱭᱟ᱾ ᱚᱱᱠᱟ ᱜᱮ ᱡᱟᱦᱟᱸ ᱨᱮᱜᱮ ᱯᱮ ᱛᱟᱦᱮᱸᱭᱮᱱ ᱵᱷᱟᱹᱭ, ᱦᱚᱸ ᱴᱷᱤᱠ ᱜᱮᱭᱟ, ᱱᱚᱣᱟ ᱦᱚᱸ ᱴᱷᱤᱠ ᱜᱮᱭᱟ ᱠᱤ ᱵᱟᱝᱟ ᱥᱟᱱᱛᱟᱲ ᱨᱚᱲ ᱫᱚ ᱱᱤᱦᱟᱹᱛᱤ ᱪᱮᱫᱚᱜ ᱠᱟᱱᱟ, ᱱᱤᱦᱟᱹᱛᱤ ᱱᱤᱛᱚᱝ ᱫᱷᱤᱨᱮ ᱫᱷᱤᱨᱮ ᱛᱮ ᱡᱚᱠᱷᱚᱱ ᱡᱚᱛᱚ ᱦᱚᱲ ᱵᱟᱦᱨᱮ ᱨᱮᱠᱚ ᱛᱟᱦᱮᱸᱭᱮᱱ, ᱡᱟᱦᱟᱸ ᱴᱷᱮᱱ US America ᱯᱮ ᱢᱮᱱᱮᱫᱼᱟ, ᱚᱸᱰᱮ ᱦᱚᱸ ᱟᱹᱰᱤᱜᱟᱱ ᱦᱚᱲ ᱢᱮᱱᱟᱜ ᱠᱚᱣᱟ ᱡᱟᱦᱟᱸᱭ ᱠᱤ ᱥᱟᱢᱟᱝ ᱛᱮ ᱵᱟᱠᱚ ᱦᱤᱡᱩᱜ ᱠᱟᱱᱟ, ᱪᱮᱫᱟᱜ ᱥᱮ ᱥᱟᱱᱛᱟᱲ ᱨᱚᱲ ᱵᱟᱠᱚ ᱵᱟᱲᱟᱭᱟ, ᱟᱹᱰᱤᱜᱟᱱ ᱦᱚᱲ ᱦᱚᱸ ᱢᱮᱱᱟᱜ ᱠᱚᱣᱟ᱾ ᱡᱟᱦᱟᱸ ᱥᱟᱹᱨᱤ ᱢᱟᱲᱟᱝ ᱪᱮᱫ ᱪᱤᱠᱟᱹᱜ ᱠᱟᱱᱟ ᱪᱮᱫ ᱵᱟᱝᱟ ᱡᱚᱛᱚ ᱪᱤᱱᱛᱟᱹ ᱠᱟᱛᱮ, ᱡᱚᱛᱚ ᱦᱚᱲᱟᱜ ᱡᱟᱭᱜᱟ ᱨᱮ ᱥᱮᱱ ᱠᱟᱛᱮ ᱟᱠᱚᱣᱟᱜ ᱯᱚᱭᱮᱱᱴ ᱚᱯᱷ ᱵᱷᱤᱭᱩ ᱥᱮ ᱡᱚᱛᱚ ᱡᱤᱱᱤᱥ ᱧᱮᱞ ᱠᱟᱛᱮ ᱟᱨ ᱞᱟᱹᱭ ᱯᱮ᱾ ᱟᱯᱮ ᱱᱤᱛᱚᱝ ᱯᱮ ᱢᱮᱱᱟ, "ᱵᱟᱝᱟ ᱞᱚᱵᱚᱫᱟ, ᱟᱢ ᱫᱚᱢ ᱵᱟᱹᱲᱤᱡ ᱜᱮᱭᱟ, ᱪᱮᱫᱟᱜ ᱥᱮ ᱟᱞᱮ ᱥᱟᱱᱛᱟᱲ ᱞᱮ ᱪᱮᱫ ᱠᱟᱜᱼᱟ, ᱪᱮᱫᱟᱜ ᱵᱟᱭ ᱪᱮᱫ ᱫᱟᱲᱮᱭᱟᱜ ᱠᱟᱱᱟ?" ᱟᱹᱰᱤᱜᱟᱱ ᱦᱚᱲ ᱢᱮᱱᱟᱜ ᱠᱚᱣᱟ, ᱟᱨ ᱟᱹᱰᱤᱜᱟᱱ ᱦᱚᱲ ᱢᱮᱱᱟᱜ ᱠᱚᱣᱟ, ᱠᱷᱟᱹᱞᱤ ᱩᱱᱠᱩ ᱧᱮᱞ ᱛᱮᱫᱚ ᱵᱟᱭ ᱜᱟᱱᱚᱜᱼᱟ᱾ ᱡᱟᱦᱟᱸᱭ ᱥᱟᱱᱛᱟᱲ, ᱟᱯᱮ ᱢᱟ ᱱᱤᱛᱚᱝ ᱯᱮ ᱢᱮᱱ ᱠᱮᱜᱼᱟ, "ᱵᱟᱝᱟ, ᱟᱞᱮ ᱫᱚ ᱥᱟᱱᱛᱟᱲ ᱥᱩᱢᱩᱝ ᱜᱮᱞᱮ ᱧᱮᱞᱟ, ᱥᱟᱱᱛᱟᱲ ᱵᱷᱤᱰᱤᱭᱳ ᱜᱮᱞᱮ ᱧᱮᱞᱟ", ᱛᱚ ᱩᱱᱠᱩ ᱫᱚ ᱚᱠᱟ ᱨᱮᱯᱮ ᱧᱮᱞ ᱧᱟᱢ ᱠᱚᱣᱟ? ᱪᱮᱫᱟᱜ ᱥᱟᱱᱛᱟᱲ ᱥᱩᱢᱩᱝ ᱜᱮᱯᱮ ᱧᱮᱞ ᱧᱟᱢᱮᱫ ᱠᱚᱣᱟ ᱥᱮ? ᱟᱯᱮ ᱵᱟᱠᱷᱨᱟ ᱢᱟ ᱩᱱᱠᱩ ᱢᱟᱠᱚ ᱵᱷᱮᱜᱟᱨ ᱡᱟᱹᱛᱤ ᱠᱟᱱᱟ᱾ ᱟᱨ ᱟᱹᱰᱤᱜᱟᱱ ᱦᱚᱲ ᱢᱮᱱᱟᱜ ᱠᱚᱣᱟ, ᱟᱯᱮ ᱦᱚᱸ ᱱᱤᱡᱮ ᱱᱤᱡᱮ ᱦᱚᱸ ᱟᱹᱰᱤᱜᱟᱱ ᱦᱚᱲ ᱯᱮ ᱧᱮᱞ ᱟᱠᱟᱫ ᱠᱚᱣᱟ᱾ ᱚᱱᱟ ᱫᱚ ᱢᱚᱛᱞᱚᱵ, ᱚᱱᱟ ᱫᱚ ᱟᱠᱚᱣᱟᱜ ᱮᱴᱤᱴᱤᱭᱩᱰ ᱫᱚ ᱵᱟᱝᱟ, ᱚᱱᱟ ᱫᱚ ᱟᱠᱚᱣᱟᱜ ᱯᱚᱨᱤᱥᱛᱷᱤᱛᱤ ᱠᱟᱱᱟ᱾ ᱟᱨ ᱱᱚᱝᱠᱟ ᱨᱚᱲ ᱫᱚ ᱯᱞᱤᱡᱽ ᱵᱟᱹᱜᱤ ᱯᱮ᱾ ᱡᱩᱫᱤ ᱡᱟᱦᱟᱸᱭ ᱵᱚᱱ ᱥᱚᱢᱡᱷᱟᱹᱣᱮ ᱠᱟᱱᱟ, ᱵᱮᱥ ᱛᱮᱵᱚᱱ ᱥᱚᱢᱡᱷᱟᱹᱣᱮ ᱢᱟ᱾ ᱟᱨ ᱤᱧ ᱦᱚᱸᱧ ᱵᱟᱲᱟᱭ ᱜᱮᱭᱟ ᱱᱚᱣᱟ ᱵᱷᱤᱰᱤᱭᱳ ᱨᱮᱦᱚᱸ ᱟᱹᱰᱤᱜᱟᱱ ᱦᱚᱲ ᱠᱚ ᱱᱟᱦᱟᱜ ᱠᱚ ᱠᱚᱢᱮᱱᱴ ᱜᱮᱭᱟ ᱠᱤ ᱵᱟᱝᱟ, ᱟᱢ ᱫᱚ ᱱᱚᱣᱟ ᱠᱟᱛᱷᱟ ᱵᱟᱹᱲᱤᱡ ᱤᱧ ᱞᱟᱹᱭ ᱠᱟᱜᱼᱟ᱾ ᱫᱷᱚᱨᱚ ᱡᱟᱦᱟᱱᱟᱜ ᱜᱮ ᱵᱟᱹᱲᱤᱡ ᱤᱧ ᱞᱟᱹᱭ ᱠᱟᱜᱼᱟ, ᱚᱱᱟ ᱵᱟᱠᱷᱨᱟ ᱛᱮ ᱤᱠᱟᱹᱧ ᱠᱷᱚᱡᱚᱜ ᱠᱟᱱᱟ᱾ ᱟᱨ ᱫᱷᱚᱨᱚ ᱡᱟᱦᱟᱱᱟᱜ ᱵᱮᱥ ᱤᱧ ᱞᱟᱹᱭ ᱠᱟᱜᱼᱟ, ᱠᱷᱟᱱ ᱚᱱᱟ ᱱᱤᱦᱟᱹᱛᱤ ᱟᱯᱮ ᱚᱱᱟ ᱡᱤᱱᱤᱥᱴᱟ ᱥᱚᱢᱡᱷᱚᱜ ᱯᱮ᱾ ᱡᱚᱛᱚ ᱡᱤᱱᱤᱥ, ᱡᱚᱛᱚ ᱦᱚᱲ ᱴᱷᱮᱱ ᱜᱮ ᱵᱮᱥ ᱢᱮᱱᱟᱜᱼᱟ, ᱵᱟᱹᱲᱤᱡ ᱢᱮᱱᱟᱜᱼᱟ᱾ ᱱᱚᱣᱟ ᱫᱤᱥᱚᱢ ᱨᱮᱦᱚᱸ ᱯᱚᱡᱮᱴᱤᱵᱷ ᱡᱤᱱᱤᱥ ᱦᱚᱸ ᱱᱮᱜᱮᱴᱤᱵᱷ ᱡᱤᱱᱤᱥ ᱢᱮᱱᱟᱜᱼᱟ᱾ ᱛᱚ ᱞᱮᱛᱟᱲ ᱯᱚᱡᱮᱴᱤᱵᱷ ᱯᱟᱸᱡᱟᱭ ᱯᱮ, ᱤᱧᱟᱹᱜ ᱢᱮᱱ ᱠᱟᱛᱷᱟ ᱫᱚ ᱱᱚᱣᱟ᱾ ᱛᱚ ᱚᱠᱚᱭ ᱱᱮᱜᱮᱴᱤᱵᱷ ᱡᱤᱱᱤᱥ ᱪᱮᱛᱟᱱ ᱨᱮᱜᱮ ᱡᱟᱹᱥᱛᱤ ᱯᱮ ᱯᱷᱳᱠᱟᱥᱮᱜᱼᱟ, ᱩᱱᱤ ᱫᱚ ᱚᱱᱠᱟ ᱠᱮᱜᱼᱟ, ᱱᱷᱟᱝᱠᱟ ᱠᱮᱜᱼᱟ, ᱦᱟᱹᱱᱤ ᱫᱚ ᱵᱟᱹᱲᱤᱡ ᱮᱱᱟ, ᱤᱭᱟᱹᱭᱮᱱᱟ, ᱦᱟᱱᱟᱭᱮᱱᱟ, ᱱᱟᱣᱟᱭᱮᱱᱟ, ᱵᱟᱹᱲᱤᱡ ᱜᱮ ᱞᱮᱛᱟᱲ ᱪᱮᱫᱟᱜ ᱯᱮ ᱯᱷᱚᱞᱳᱭᱟ? ᱮᱴᱟᱜ ᱡᱟᱹᱛᱤ ᱦᱚᱲ ᱦᱚᱸ ᱵᱟᱹᱲᱤᱡ ᱦᱚᱸ ᱢᱮᱱᱟᱜ ᱠᱚᱣᱟ, ᱵᱮᱥ ᱦᱚᱲ ᱦᱚᱸ ᱢᱮᱱᱟᱜ ᱠᱚᱣᱟ᱾ ᱛᱚ ᱵᱮᱥ ᱦᱚᱲ ᱪᱮᱫ ᱮ ᱪᱤᱠᱟᱹᱭᱟ, ᱚᱱᱟ ᱧᱮᱞ ᱯᱮ ᱥᱮ᱾ ᱟᱨ ᱟᱵᱚ ᱫᱤᱥᱚᱢ, ᱟᱵᱚ ᱡᱟᱦᱟᱸ ᱥᱟᱱᱛᱟᱲ ᱠᱷᱚᱱ ᱵᱟᱦᱨᱮ ᱨᱮ ᱛᱤᱱᱟᱹᱜ ᱯᱮᱥᱟᱨ ᱯᱟᱲᱟᱜ ᱠᱟᱱᱟ, ᱦᱚᱲ ᱠᱚ ᱪᱮᱫ ᱠᱚ ᱪᱤᱠᱟᱹ, ᱚᱱᱟ ᱧᱮᱞ ᱯᱮ᱾ ᱵᱟᱝ, ᱟᱯᱮ ᱫᱚ ᱟᱯᱮ ᱫᱤᱥᱚᱢ, ᱟᱯᱮ ᱵᱷᱤᱛᱟᱹᱨ ᱨᱮᱜᱮ ᱥᱟᱱᱛᱟᱲ ᱥᱟᱱᱛᱟᱲ ᱵᱷᱤᱛᱟᱹᱨ ᱨᱮᱜᱮ ᱯᱮ ᱱᱮᱭᱟᱜ ᱠᱟᱱᱟ᱾ ᱵᱟᱝᱟ, ᱩᱨᱢᱤᱞᱟ ᱢᱟᱨᱰᱤ ᱪᱤᱠᱟᱹ ᱠᱮᱜᱼᱟ? ᱟᱨ ᱵᱟᱦᱨᱮ ᱮᱴᱟᱜ ᱡᱟᱹᱛᱤ ᱦᱚᱲ ᱪᱮᱫ ᱠᱚ ᱪᱤᱠᱟᱹᱭᱟ, ᱚᱱᱟ ᱧᱮᱞ ᱯᱮ᱾ ᱦᱚᱞᱟ ᱢᱟᱦᱱᱫᱮᱨ ᱜᱮ ᱢᱤᱫ ᱦᱚᱲᱮ ᱰᱤᱢᱟᱱᱰ ᱮᱫ ᱛᱟᱦᱮᱸᱫ, ᱵᱟᱝᱟ, ᱡᱚᱭ ᱡᱚᱦᱟᱨ, ᱡᱚᱭ ᱡᱚᱦᱟᱨ ᱟᱨ ᱡᱚᱦᱟᱨ ᱥᱚᱵᱫ ᱟᱞᱚ ᱠᱚ ᱤᱭᱩᱡᱽ ᱢᱟ ᱮᱴᱟᱜ ᱦᱚᱲ ᱠᱤ ᱵᱟᱝᱟ, ᱱᱚᱣᱟ ᱫᱚ ᱤᱧ ᱫᱚ 2-3 ᱥᱮᱨᱢᱟ ᱠᱷᱚᱱᱤᱧ ᱟᱸᱡᱚᱢ ᱟᱠᱟᱫᱼᱟ᱾ ᱚᱠᱚᱭ ᱯᱮ ᱧᱮᱞ ᱟᱠᱟᱫ ᱚᱱᱟ ᱵᱷᱤᱰᱤᱭᱳ? ᱟᱹᱰᱤ ᱠᱚᱢ ᱦᱚᱲ ᱯᱮ ᱧᱮᱞ ᱠᱟᱜᱼᱟ᱾ ᱟᱹᱰᱤᱜᱟᱱ ᱡᱤᱱᱤᱥ ᱦᱩᱭᱩᱜ ᱠᱟᱱᱟ, ᱡᱟᱦᱟᱸ ᱡᱤᱱᱤᱥ ᱪᱮᱛᱟᱱ ᱨᱮ ᱱᱤᱦᱟᱹᱛᱤ ᱟᱵᱚ ᱚᱱᱟ ᱡᱤᱱᱤᱥ ᱪᱮᱛᱟᱱ ᱨᱮ ᱨᱚᱲ ᱫᱚᱨᱠᱟᱨ᱾ ᱴᱷᱤᱠ ᱜᱮᱭᱟ, ᱟᱹᱰᱤᱜᱟᱱ ᱵᱮᱥ ᱦᱚᱲ ᱠᱚ ᱢᱮᱱ ᱟᱠᱟᱫᱼᱟ ᱠᱤ ᱩᱨᱢᱤᱞᱟ ᱠᱚ ᱥᱚᱢᱡᱷᱟᱹᱣ, ᱵᱟᱝᱟ ᱵᱤᱴᱤ ᱟᱢ ᱫᱚ ᱪᱮᱫᱚᱜ ᱢᱮ ᱥᱟᱱᱛᱟᱲ, ᱟᱡ ᱦᱚᱸ ᱪᱮᱫᱚᱜ ᱠᱟᱱ ᱜᱮᱭᱟ᱾ ᱦᱤᱱᱫᱤ ᱦᱚᱸ ᱟᱵᱚᱣᱟᱜ ᱨᱟᱥᱴᱨᱤᱭᱚ ᱵᱷᱟᱥᱟ ᱠᱟᱱᱟ, ᱦᱤᱱᱫᱤ ᱨᱚᱲ ᱦᱚᱸ ᱵᱟᱹᱲᱤᱡ ᱫᱚ ᱵᱟᱝ ᱠᱟᱱᱟ᱾ ᱡᱩᱫᱤ ᱟᱡ ᱥᱟᱱᱛᱟᱲ ᱵᱟᱭ ᱵᱟᱰᱟᱭᱟ, ᱦᱤᱱᱫᱤ ᱛᱮᱦᱚᱸ ᱨᱚᱲ ᱫᱟᱲᱮᱭᱟᱜ ᱠᱟᱱᱟ᱾ ᱟᱨ ᱤᱧ ᱦᱚᱸ ᱤᱧᱟᱹᱜ ᱩᱢᱮᱨ ᱦᱩᱰᱤᱧ ᱜᱮᱭᱟ, ᱤᱧ ᱡᱩᱫᱤ ᱡᱟᱦᱟᱱᱟᱜ ᱵᱟᱹᱲᱤᱡ ᱤᱧ ᱢᱮᱱ ᱠᱷᱟᱡ ᱤᱠᱟᱹ ᱠᱟᱹᱧ ᱯᱮ᱾ ᱟᱨᱦᱚᱸ ᱟᱹᱰᱤᱜᱟᱱ ᱠᱟᱛᱷᱟ, ᱢᱚᱛᱞᱚᱵ, ᱱᱚᱣᱟ ᱨᱮᱭᱟᱜ ᱠᱟᱛᱷᱟᱧ ᱞᱟᱹᱭ ᱠᱷᱟᱱ ᱢᱩᱪᱟᱹᱫ ᱦᱚᱸ ᱵᱟᱭ ᱢᱩᱪᱟᱹᱫᱚᱜᱼᱟ᱾ ᱟᱨ ᱡᱩᱫᱤ ᱵᱟᱹᱲᱤᱡ ᱤᱧ ᱞᱟᱹᱭ ᱟᱠᱟᱫ, ᱛᱚ ᱴᱷᱤᱠ ᱜᱮᱭᱟ, ᱤᱧᱟᱹᱜ ᱵᱩᱡᱷᱟᱹᱣ ᱦᱤᱥᱟᱹᱵ ᱫᱚ ᱱᱚᱣᱟ, ᱤᱧᱟᱹᱜ ᱵᱩᱡᱷᱟᱹᱣ ᱫᱚ ᱱᱤᱱᱟᱹᱜ ᱤᱧ ᱵᱩᱡᱷᱟᱹᱣ ᱥᱟᱱᱟᱭᱮᱫ ᱯᱮ ᱛᱟᱦᱮᱸᱫ ᱠᱤ ᱡᱟᱦᱟᱸᱭ ᱫᱷᱚᱨᱚ ᱟᱵᱚ ᱠᱷᱚᱱᱮ ᱵᱷᱮᱜᱟᱨ ᱟᱠᱟᱱᱟ, ᱩᱱᱤ ᱦᱚᱸᱵᱚᱱ ᱥᱩᱛᱩᱜ ᱛᱚᱨᱟᱭ ᱢᱟ᱾ ᱦᱚᱸ, ᱵᱷᱮᱜᱟᱨ ᱡᱟᱹᱛᱤ ᱛᱮ ᱫᱷᱚᱨᱚ ᱥᱮᱱ ᱟᱠᱟᱱᱟ, ᱚᱱᱟ ᱠᱟᱛᱷᱟ ᱫᱚ ᱵᱟᱹᱧ ᱢᱮᱱ ᱫᱟᱲᱮᱭᱟᱜᱼᱟ᱾ ᱠᱷᱟᱹᱞᱤ ᱫᱷᱚᱨᱚ ᱟᱵᱚᱣᱟᱜ ᱡᱟᱹᱛᱤ ᱛᱟᱞᱟᱨᱮ ᱢᱮᱱᱟᱭᱟ ᱟᱨ ᱟᱵᱚ ᱠᱷᱚᱱᱮ ᱥᱟᱺᱜᱤᱧ ᱟᱠᱟᱱᱟ, ᱛᱚ ᱩᱱᱤ ᱱᱤᱦᱟᱹᱛᱤ ᱚᱵভিᱭᱟᱥᱞᱤ ᱩᱱᱤ ᱟᱵᱚ ᱠᱷᱚᱱ ᱪᱮᱫ ᱞᱮᱠᱟ ᱨᱮᱵᱚᱱ ᱢᱮᱥᱟᱭᱟ, ᱩᱱᱤ ᱥᱟᱞᱟᱜ ᱵᱚᱱ ᱜᱟᱞᱢᱟᱨᱟᱣᱟ ᱠᱤ ᱡᱟᱦᱟᱸ ᱞᱮᱠᱟ ᱚᱱᱠᱟ, ᱡᱟᱦᱟᱸ ᱛᱷᱨᱩ ᱛᱮᱜᱮ, ᱡᱟᱦᱟᱸ ᱵᱟᱯᱮ ᱢᱮᱱᱟ ᱟᱵᱚ ᱵᱚᱱ ᱡᱩᱢᱤᱫᱚᱜ ᱢᱟ, ᱡᱩᱢᱤᱫ ᱫᱚ ᱚᱠᱟ ᱞᱮᱠᱟ ᱛᱮᱵᱚᱱ ᱡᱩᱢᱤᱫᱚᱜᱼᱟ, ᱚᱠᱟ ᱞᱮᱠᱟᱛᱮ ᱟᱵᱚᱣᱟᱜ ᱥᱟᱱᱛᱟᱲ ᱥᱚᱢᱟᱡᱽ ᱵᱚᱱ ᱢᱟᱲᱟᱝᱟ? ᱠᱷᱟᱹᱞᱤ ᱟᱵᱚ ᱥᱟᱱᱛᱟᱲ ᱥᱚᱢᱟᱡᱽ ᱵᱚᱱ ᱢᱟᱲᱟᱝᱟ, ᱢᱟᱲᱟᱝᱟ ᱪᱤᱱᱛᱟᱹ ᱞᱮᱠᱷᱟᱱ ᱪᱮᱫ ᱦᱚᱸ ᱵᱟᱭ ᱦᱩᱭᱩᱜᱼᱟ᱾ ᱚᱠᱟ ᱡᱟᱦᱟᱸ ᱳᱭᱮ ᱛᱮᱜᱮ ᱡᱟᱦᱟᱸ ᱦᱚᱨ ᱯᱮ ᱧᱟᱢᱮᱜᱼᱟ, ᱛᱚ ᱚᱱᱟᱛᱮ ᱢᱟᱲᱟᱝ ᱥᱮᱫ ᱥᱮᱱᱚᱜ ᱯᱮ᱾ ᱠᱤ ᱱᱚᱣᱟ ᱫᱚ ᱱᱤᱪᱟᱹ ᱵᱟᱝᱟ, ᱟᱢ ᱫᱚ ᱦᱟᱱᱟ ᱵᱟᱢ ᱪᱤᱠᱟᱹ, ᱚᱱᱟ ᱠᱷᱟᱹᱛᱤᱨ ᱥᱟᱱᱛᱟᱲ ᱫᱚ ᱵᱟᱢ ᱠᱟᱱᱟ, ᱱᱟᱣᱟ ᱵᱟᱢ ᱪᱤᱠᱟᱹ, ᱚᱱᱟ ᱠᱷᱟᱹᱛᱤᱨ ᱥᱟᱱᱛᱟᱲ ᱫᱚ ᱵᱟᱢ ᱠᱟᱱᱟ, ᱚᱱᱟ ᱫᱚ ᱵᱟᱝ᱾ ᱚᱱᱟ ᱪᱮᱫᱮ ᱯᱮ ᱠᱤ ᱚᱠᱟ ᱫᱚ ᱥᱟᱱᱛᱟᱲᱟᱜ ᱨᱟᱭᱤᱴ, ᱱᱚᱣᱟ ᱡᱤᱱᱤᱥ ᱫᱚ, ᱱᱚᱣᱟ ᱡᱤᱱᱤᱥ ᱵᱟᱠᱷᱨᱟ ᱥᱟᱱᱛᱟᱲ ᱥᱚᱢᱟᱡᱽ ᱦᱮᱱᱟᱜᱼᱟ ᱢᱮᱱᱛᱮ᱾ ᱛᱟᱨᱯᱚᱨᱮ ᱡᱩᱫᱤ ᱩᱱᱤ ᱟᱯᱮ ᱠᱷᱚᱱᱮ ᱥᱟᱺᱜᱤᱧᱚᱜ ᱠᱟᱱᱟ, ᱩᱱ ᱢᱟᱱᱮ ᱛᱚᱠᱷᱚᱱ ᱥᱟᱱᱛᱟᱲ ᱱᱤᱛᱚᱝ ᱚᱸᱰᱮ ᱟᱞᱮ ᱥᱮᱫ ᱨᱮᱫᱚ ᱱᱚᱝᱠᱟ ᱦᱮᱱᱟᱜᱼᱟ ᱠᱤ ᱥᱟᱱᱛᱟᱲ ᱞᱟᱲᱠᱟ ᱢᱮᱥᱟ ᱠᱟᱛᱮ ᱟᱞᱮ ᱢᱤᱫᱴᱟᱝ ᱡᱟᱦᱮᱨ ᱜᱟᱲ ᱞᱮ ᱵᱮᱱᱟᱣ ᱟᱠᱟᱫᱼᱟ᱾ ᱟᱨ ᱜᱩᱡᱩᱜ ᱵᱩᱨᱩᱜ ᱨᱮᱦᱚᱸ ᱥᱟᱱᱛᱟᱲ ᱞᱟᱲᱠᱟ ᱢᱮᱥᱟ ᱠᱟᱛᱮ ᱜᱮ, ᱮᱴᱞᱤᱥᱴ ᱫᱷᱚᱨᱚ ᱦᱚᱲ ᱵᱟᱞᱮ ᱛᱚᱯᱟᱭ ᱨᱮᱦᱚᱸ, ᱰᱷᱚᱰᱟ ᱫᱚᱞᱮ ᱞᱟ ᱟᱠᱚ ᱠᱟᱱ ᱜᱮᱭᱟ᱾ ᱪᱮᱫᱟᱜ ᱥᱮ ᱟᱞᱮ ᱵᱷᱟᱹᱭ ᱚᱸᱰᱮ ᱚᱠᱚᱭ ᱦᱚᱸ ᱵᱟᱹᱱᱩᱜ ᱠᱚᱣᱟ, ᱛᱚ ᱵᱟᱫᱽᱫᱷᱚ ᱛᱮ ᱢᱮᱥᱟ ᱯᱟᱲᱟᱣ ᱟᱞᱮ ᱠᱟᱱᱟ᱾ ᱵᱮᱥ ᱜᱮ, ᱟᱡᱟᱜ ᱚᱥᱩᱵᱤᱫᱷᱟ ᱟᱞᱮ ᱥᱮᱱ᱾ ᱛᱚ ᱡᱟᱦᱟᱸᱭ ᱫᱷᱚᱨᱚ ᱯᱨᱚᱵᱞᱮᱢ ᱨᱮ ᱦᱮᱱᱟᱭᱟ, ᱛᱚ ᱚᱸᱰᱮ ᱫᱚ ᱡᱟᱹᱛᱤ ᱫᱷᱚᱨᱚᱢ ᱠᱚ ᱟᱞᱚᱯᱮ ᱧᱮᱞᱟ᱾ ᱟᱨ ᱱᱚᱝᱠᱟ ᱫᱤᱠᱩ ᱯᱮ ᱨᱳᱦᱮᱫᱮᱫ ᱠᱚᱣᱟ, ᱚᱱᱠᱟ ᱫᱚ ᱚᱠᱚᱭᱟᱜ ᱡᱟᱹᱛᱤ ᱫᱷᱚᱨᱚᱢ ᱟᱵᱚᱣᱟᱜ ᱦᱩᱭᱮᱱ ᱠᱤ ᱟᱠᱚᱣᱟᱜ ᱦᱩᱭᱮᱱ, ᱟᱠᱚ ᱟᱵᱚ ᱦᱤᱸᱥᱟᱹ ᱠᱚ ᱫᱮᱠᱷᱟᱣ ᱟᱵᱚᱱᱟ᱾ ᱡᱚᱠᱷᱚᱱ ᱟᱞᱮ ᱞᱮ ᱥᱮᱱ ᱮᱱᱟ ᱵᱟᱡᱟᱨ ᱫᱤᱥᱚᱢ, ᱩᱱ ᱡᱚᱠᱷᱚᱱ ᱦᱚᱸ, ᱟᱨᱮ ᱱᱩᱠᱩ ᱫᱚ ᱠᱩᱞᱦᱚ ᱠᱟᱱᱟ ᱠᱚ, ᱦᱟᱹᱱᱠᱩ ᱠᱟᱱᱟ ᱠᱚ, ᱱᱩᱠᱩ ᱫᱚ ᱥᱟᱱᱛᱟᱲ ᱠᱟᱱᱟ ᱠᱚ, ᱟᱹᱰᱤᱜᱟᱱ ᱴᱚᱨᱪᱚᱨ ᱞᱮ ᱥᱟᱦᱟᱣ ᱠᱟᱜᱼᱟ᱾ ᱱᱤᱛᱚᱜ ᱟᱯᱮ ᱯᱮ ᱴᱚᱨᱪᱚᱨᱮᱫ ᱞᱮ᱾ ᱟᱠᱚ ᱨᱚᱲ ᱵᱟᱠᱚ ᱥᱟᱦᱟᱣ ᱠᱟᱜᱼᱟ, ᱤᱧ ᱵᱟᱹᱧ ᱥᱟᱦᱟᱣ ᱠᱟᱜᱼᱟ, ᱫᱤᱥᱩᱣᱟᱹ ᱟᱹᱰᱤᱜᱟᱱ ᱠᱚ ᱨᱚᱲ ᱟᱠᱟᱫ ᱜᱮᱭᱟ᱾ ᱤᱧ ᱫᱚ ᱵᱟᱹᱧ ᱢᱮᱱᱟ ᱡᱮ ᱚᱠᱟ ᱫᱷᱚᱨᱚᱢ ᱵᱟᱹᱲᱤᱡᱼᱟ ᱢᱮᱱᱛᱮ, ᱚᱠᱟ ᱦᱚᱲ, ᱚᱠᱚᱭ, ᱢᱚᱛᱞᱚᱵ, ᱚᱠᱟ ᱢᱤᱫᱴᱟᱝ ᱵᱚᱸᱜᱟᱭ ᱵᱟᱹᱲᱤᱡᱼᱟ ᱢᱮᱱᱛᱮ, ᱚᱱᱟ ᱫᱚ ᱵᱟᱹᱧ ᱢᱮᱱᱮᱫᱼᱟ᱾ ᱱᱚᱣᱟ ᱫᱤᱥᱚᱢ ᱨᱮ ᱦᱚᱲ ᱢᱮᱱᱟᱜ ᱠᱚᱣᱟ ᱡᱟᱦᱟᱸᱭ ᱡᱟᱦᱟᱸᱭ ᱠᱤ ᱢᱤᱫᱴᱟᱝ ᱢᱤᱫᱴᱟᱝ ᱦᱚᱲ, ᱩᱱᱠᱩ ᱱᱚᱣᱟ ᱡᱤᱱᱤᱥ ᱠᱚ ᱵᱟᱹᱲᱤᱡ ᱦᱚᱪᱚᱭᱟ᱾ ᱱᱚᱣᱟ ᱡᱤᱱᱤᱥ ᱥᱚᱢᱡᱷᱟᱹᱜ ᱯᱮ᱾ ᱵᱟᱝ ᱟᱠᱚᱣᱟᱜ ᱫᱷᱚᱨᱚᱢ ᱵᱟᱹᱲᱤᱡ ᱜᱮᱭᱟ, ᱱᱩᱠᱩ ᱫᱚ ᱫᱤᱠᱩ ᱯᱩᱥᱤ ᱠᱟᱱᱟ ᱠᱚ, ᱚᱱᱠᱟ ᱫᱚ ᱡᱚᱛᱚ ᱦᱚᱲ ᱢᱤᱫᱴᱟᱝ ᱴᱷᱮᱱ ᱤᱫᱤ ᱠᱟᱛᱮ ᱥᱟᱢᱵᱟᱣ ᱫᱚ ᱵᱟᱭ ᱫᱚᱨᱠᱟᱨᱚᱜ ᱠᱟᱱᱟ᱾ ᱟᱨ ᱫᱤᱥᱩᱣᱟᱹ ᱡᱟᱭᱜᱟ ᱨᱮ ᱦᱟᱨᱟᱜ ᱦᱚᱸ, ᱠᱤ ᱫᱤᱥᱩᱣᱟᱹ ᱡᱟᱭᱜᱟ ᱨᱮ ᱢᱤᱫᱴᱟᱝ ᱡᱟᱭᱜᱟ ᱠᱤᱨᱤᱧ ᱠᱟᱛᱮ ᱚᱲᱟᱜ ᱦᱚᱸ ᱦᱩᱰᱤᱧ ᱡᱤᱱᱤᱥ ᱫᱚ ᱵᱟᱝ ᱠᱟᱱᱟ᱾ ᱛᱤᱱᱟᱹᱜ ᱠᱚ ᱠᱚᱥᱴᱚᱭᱮᱫᱼᱟ, ᱪᱮᱫ ᱠᱚ ᱪᱤᱠᱟᱹᱭᱮᱫᱼᱟ, ᱛᱟᱨᱯᱚᱨᱮ ᱚᱸᱰᱮ ᱠᱚ ᱛᱟᱦᱮᱱ ᱠᱟᱱᱟ᱾ ᱛᱚ ᱱᱚᱣᱟ ᱡᱚᱛᱚ ᱡᱤᱱᱤᱥ ᱧᱮᱞ ᱯᱮ᱾ ᱟᱨ ᱛᱚᱛᱷᱟᱯᱤ ᱫᱷᱚᱨᱚ ᱤᱧᱟᱹᱜ ᱢᱮᱱ ᱠᱟᱛᱷᱟ ᱫᱚ ᱱᱚᱣᱟ ᱢᱚᱛᱞᱚᱵ ᱛᱟᱦᱮᱸ ᱞᱮᱱᱟ ᱠᱤ ᱛᱚᱛᱷᱟᱯᱤ ᱫᱷᱚᱨᱚ ᱡᱟᱦᱟᱸᱭ ᱠᱚ ᱵᱮᱵᱟᱹᱲᱤᱡ ᱟᱠᱟᱱᱟ, ᱛᱚ ᱟᱹᱜᱩ ᱨᱩᱣᱟᱹᱲ ᱠᱚᱢᱮ᱾ ᱥᱟᱱᱛᱟᱲ ᱡᱟᱹᱛᱤ ᱨᱮᱢᱟ ᱛᱚ ᱦᱮᱱᱟᱭ ᱜᱮᱭᱟ ᱛᱚ᱾ ᱪᱮᱫᱮᱭᱟᱵᱚᱱ, ᱪᱮᱫ ᱪᱤᱠᱟᱹᱭᱮᱱᱟ? ᱡᱟᱦᱟᱸᱭ ᱠᱩᱲᱤ ᱫᱷᱚᱨᱚ ᱥᱟᱱᱛᱟᱲ ᱨᱚᱲ ᱵᱟᱭ ᱪᱮᱫ ᱟᱠᱟᱱᱟ, ᱩᱱᱤ ᱦᱚᱸ ᱵᱟᱹᱦᱩᱭᱮᱯᱮ᱾ ᱠᱤ ᱡᱟᱦᱟᱸᱭ ᱠᱚᱲᱟ ᱫᱷᱚᱨᱚ ᱥᱟᱱᱛᱟᱲ ᱨᱚᱲ ᱵᱟᱭ ᱪᱮᱫ ᱟᱠᱟᱫ, ᱩᱱᱤ ᱦᱚᱸ ᱡᱟᱶᱟᱭᱮᱯᱮ᱾ ᱨᱚᱲ ᱵᱟᱭ ᱪᱮᱫ ᱟᱠᱟᱫ ᱛᱚ ᱩᱱᱤ ᱪᱮᱫᱮᱭᱟᱵᱚᱱ᱾ ᱚᱠᱚᱭ ᱠᱩᱲᱤ ᱫᱷᱚᱨᱚ ᱡᱮᱨᱮᱲ ᱯᱚᱛᱟᱣ ᱵᱟᱭ ᱵᱟᱲᱟᱭᱟ, ᱯᱟᱛᱲᱟ ᱯᱟᱹᱴᱤ ᱵᱟᱭ ᱵᱟᱲᱟᱭᱟ, ᱦᱚᱸ ᱪᱮᱫ ᱢᱮᱭᱟᱞᱮ ᱵᱤᱴᱤ, ᱴᱷᱤᱠ ᱜᱮᱭᱟ᱾ ᱟᱨ ᱚᱸᱰᱮ ᱫᱷᱚᱨᱚ ᱟᱯᱮ ᱜᱚᱨᱚᱵᱽ ᱯᱮ ᱫᱮᱠᱷᱟᱣᱟ, ᱱᱩᱭ ᱫᱚ ᱦᱟᱱᱠᱟ ᱜᱮᱭᱟ, ᱱᱷᱟᱝᱠᱟ ᱜᱮᱭᱟ, ᱚᱸᱰᱮ ᱫᱚ ᱪᱮᱫ ᱦᱚᱸ ᱵᱟᱭ ᱜᱟᱱᱚᱜᱼᱟ᱾ ᱟᱨ ᱤᱱᱰᱟᱥᱴᱨᱤ ᱠᱟᱛᱷᱟ ᱯᱮ ᱢᱮᱱᱟ, ᱤᱱᱰᱟᱥᱴᱨᱤ ᱨᱮᱢᱟ ᱪᱷᱟᱲᱚ, ᱤᱱᱰᱟᱥᱴᱨᱤ ᱠᱟᱛᱷᱟ ᱢᱟ ᱢᱟᱲᱟᱝ ᱨᱤᱧ ᱞᱟᱹᱭᱟᱫ ᱯᱮᱭᱟ᱾ ᱤᱱᱰᱟᱥᱴᱨᱤ ᱫᱚ ᱥᱟᱱᱛᱟᱲ ᱥᱩᱢᱩᱝ ᱛᱮᱫᱚ ᱵᱟᱭ ᱴᱤᱠᱟᱹᱣ ᱟᱠᱟᱱᱟ᱾ ᱱᱤᱛᱚᱝ ᱜᱮ ᱡᱟᱹᱥᱛᱤ ᱫᱷᱚᱨᱚ ᱥᱟᱱᱛᱟᱲ ᱦᱮᱡ ᱠᱟᱛᱮ ᱠᱚ ᱠᱟᱹᱢᱤ ᱠᱟᱱᱟ, ᱦᱚ ᱢᱩᱸᱰᱟ ᱡᱚᱛᱚ ᱦᱚᱲ ᱢᱮᱥᱟ ᱠᱟᱛᱮ ᱠᱚ ᱱᱚᱣᱟ ᱤᱱᱰᱟᱥᱴᱨᱤ ᱠᱚ ᱛᱤᱸᱜᱩᱭᱮᱫᱼᱟ, ᱛᱚ ᱛᱤᱸᱜᱩ ᱦᱚᱪᱚ ᱟᱠᱚ᱾ ᱤᱱᱰᱟᱥᱴᱨᱤ ᱛᱟᱞᱟᱨᱮ ᱢᱚᱛᱞᱚᱵ ᱤᱭᱟᱹ ᱠᱟᱛᱮ ᱵᱟᱝᱟ, ᱟᱢ ᱫᱚ ᱥᱟᱱᱛᱟᱲᱮᱢ ᱵᱟᱝ ᱠᱟᱱᱟ, ᱢᱟᱱᱮ ᱤᱱᱰᱟᱥᱴᱨᱤ ᱨᱮ ᱟᱞᱚᱢ ᱛᱟᱦᱮᱱᱟ, ᱚᱱᱠᱟ ᱫᱚ ᱪᱮᱫ ᱦᱚᱸ ᱵᱟᱝ᱾ ᱚᱱᱠᱟ ᱠᱷᱟᱱ ᱵᱷᱮᱜᱟᱨ ᱤᱱᱰᱟᱥᱴᱨᱤ ᱨᱮᱦᱚᱸ ᱠᱤ ᱦᱚᱲ ᱫᱚ ᱵᱷᱮᱜᱟᱨ ᱵᱷᱮᱜᱟᱨ ᱦᱚᱲ ᱥᱮᱱ ᱠᱟᱛᱮ ᱢᱩᱥᱚᱞᱢᱟᱱ ᱦᱩᱭᱮᱱ, ᱩᱱᱠᱩ ᱫᱚ ᱵᱟᱠᱚ ᱠᱟᱹᱢᱤ ᱠᱮᱭᱟ ᱚᱸᱰᱮ ᱫᱚ᱾ ᱡᱩᱫᱤ ᱥᱟᱱᱛᱟᱲ ᱥᱮᱱ ᱠᱟᱛᱮ ᱤᱱᱰᱟᱥᱴᱨᱤ ᱢᱤᱫᱴᱟᱝ ᱴᱮᱞᱮᱱᱴᱮᱰ ᱟᱨᱴᱤᱥᱴ ᱥᱮᱱ ᱠᱟᱛᱮ ᱠᱟᱹᱢᱤ ᱧᱟᱢ ᱠᱮᱜᱼᱟᱭ, ᱟᱨ ᱚᱸᱰᱮ ᱠᱚ ᱵᱩᱡᱷᱟᱹᱣ ᱧᱟᱢ ᱠᱮᱫ ᱩᱱᱤ ᱫᱚ ᱥᱟᱱᱛᱟᱲ ᱠᱟᱱᱟ, ᱚᱸᱰᱮ ᱠᱷᱚᱱ ᱠᱚ ᱞᱟᱜᱟ ᱚᱰᱚᱠᱮᱭᱟ, ᱡᱟᱦᱟᱸ ᱞᱮᱠᱟ ᱱᱤᱛᱚᱝ ᱟᱯᱮ ᱯᱮ ᱨᱚᱲᱮᱫᱼᱟ᱾ ᱛᱚ ᱪᱮᱫ ᱪᱤᱠᱟᱹᱜᱼᱟ ᱩᱱᱤᱭᱟᱜ ᱵᱷᱚᱵᱤᱥᱥᱚᱛ? ᱩᱱᱠᱩ ᱚᱱᱠᱟ ᱠᱚ ᱪᱤᱱᱛᱟᱹᱭᱮᱫᱼᱟ ᱠᱤ ᱩᱱᱠᱩ ᱫᱚ ᱡᱟᱦᱟᱸᱭ ᱜᱮᱠᱚ ᱦᱮᱡ ᱮᱱᱟ, ᱴᱷᱤᱠ ᱜᱮᱭᱟ ᱵᱷᱟᱹᱭ, ᱟᱢᱟᱜ ᱴᱮᱞᱮᱱᱴ ᱢᱮᱱᱟᱜᱼᱟ, ᱠᱟᱹᱢᱤ ᱢᱮ᱾ ᱚᱱᱟᱜᱤᱧ ᱞᱟᱹᱭ ᱠᱟᱱᱟ᱾ ᱛᱚ ᱵᱟᱲᱟᱭ ᱜᱤᱭᱟᱹᱧ ᱱᱚᱣᱟ ᱨᱮ ᱵᱷᱩᱞ ᱟᱹᱰᱤᱜᱟᱱ ᱯᱚᱲᱚᱜᱼᱟ, ᱢᱮᱱᱠᱷᱟᱱ ᱤᱧᱟᱹᱜ ᱢᱮᱱ ᱠᱟᱛᱷᱟ ᱡᱟᱦᱟᱸᱧ ᱞᱟᱹᱭ ᱟᱠᱟᱫ, ᱚᱱᱟ ᱫᱚ ᱥᱟᱹᱨᱤ ᱠᱟᱛᱷᱟᱧ ᱞᱟᱹᱭ ᱟᱠᱟᱫ᱾ ᱟᱨ ᱱᱚᱝᱠᱟ ᱟᱵᱚᱣᱟᱜ ᱫᱤᱥᱚᱢ ᱨᱮ ᱦᱩᱭᱩᱜ ᱠᱟᱱ ᱜᱮᱭᱟ, ᱱᱚᱝᱠᱟ ᱠᱚᱥᱴᱚ ᱠᱚ ᱥᱟᱦᱟᱣᱮᱫ ᱜᱮᱭᱟ᱾ ᱟᱨ ᱚᱱᱟ ᱛᱟᱞᱟ ᱠᱷᱚᱱ ᱠᱤᱪᱷᱩ ᱜᱟᱱ ᱫᱷᱚᱨᱚ ᱨᱮᱸᱜᱮᱡ ᱡᱟᱞᱟ, ᱨᱩᱣᱟᱹ ᱡᱟᱞᱟᱛᱮ ᱠᱤ ᱡᱟᱦᱟᱸ ᱵᱟᱠᱷᱨᱟ ᱛᱮᱜᱮ ᱟᱞᱮ ᱞᱮᱠᱟ ᱵᱷᱮᱜᱟᱨ ᱥᱮᱫ ᱠᱚ ᱦᱮᱡ ᱟᱠᱟᱱᱟ, ᱛᱚ ᱩᱱᱠᱩ ᱦᱚᱸ ᱟᱵᱚᱨᱮᱱ ᱠᱟᱱ ᱜᱮᱭᱟ ᱠᱚ᱾ ᱛᱚ ᱩᱱᱠᱩ ᱦᱚᱸ ᱥᱩᱛᱩᱜ ᱠᱚᱯᱮ, ᱤᱫᱤ ᱠᱚᱯᱮ᱾ ᱟᱨ ᱱᱩᱭ ᱢᱤᱫᱴᱟᱝ ᱦᱚᱲ, ᱱᱩᱭᱮ ᱠᱚᱢᱮᱱᱴ ᱟᱠᱟᱫᱼᱟ, ᱧᱮᱞᱮ ᱯᱮ᱾ ᱪᱮᱱᱮᱞ ᱧᱩᱛᱩᱢ ᱛᱟᱭ ᱪᱮᱫ ᱢᱮᱱᱟᱜᱼᱟ? ᱪᱮᱱᱮᱞ ᱧᱩᱛᱩᱢ ᱤᱝᱞᱤᱥ ᱛᱮ ᱫᱚᱦᱚ ᱟᱠᱟᱫᱼᱟᱭ, ᱨᱚᱲᱮᱫᱼᱟᱭ ᱤᱝᱞᱤᱥ ᱛᱮ, ᱦᱚᱲ ᱪᱮᱛᱟᱱ ᱨᱮ ᱯᱚᱭᱮᱱᱴ ᱟᱣᱩᱴ ᱮᱫᱼᱟ᱾ ᱮ ᱵᱟᱹᱵᱩ, ᱟᱢ ᱫᱷᱚᱨᱚ ᱥᱟᱱᱛᱟᱲᱮᱢ ᱵᱟᱲᱟᱭᱟ, ᱚᱱᱟ ᱱᱚᱣᱟ ᱵᱷᱤᱰᱤᱭᱳ ᱧᱮᱞ ᱞᱮᱯᱮ, ᱦᱮᱸ? Hi, this is Murmu.in. ᱡᱟᱢᱟᱭᱞᱟ, ᱪᱮᱫ ᱛᱮ ᱤᱱᱴᱨᱳᱰᱟᱠᱥᱚᱱ ᱮᱢ ᱮᱢ ᱟᱠᱟᱫᱼᱟ? ᱟᱢ ᱢᱟ ᱥᱟᱱᱛᱟᱲ ᱠᱟᱱᱟ ᱥᱮ? ᱥᱟᱱᱛᱟᱲ ᱨᱚᱲᱮᱢ ᱪᱮᱫ ᱟᱠᱟᱫᱼᱟ, ᱮᱱᱠᱷᱟᱱ ᱟᱢ ᱫᱚ ᱤᱝᱞᱤᱥ ᱣᱟᱨᱰ ᱫᱚ ᱪᱮᱫᱟᱜ ᱮᱢ ᱤᱭᱩᱡᱟ? ᱵᱟᱝᱟ, ᱤᱭᱩᱡᱽ ᱮᱫ ᱨᱮᱦᱚᱸᱧ, ᱤᱧ ᱫᱚ ᱥᱟᱱᱛᱟᱲ ᱨᱚᱲᱤᱧ ᱪᱮᱫ ᱟᱠᱟᱫᱼᱟ᱾ ᱟᱨᱮ, ᱥᱟᱱᱛᱟᱲ ᱨᱚᱲ ᱪᱮᱫ ᱠᱟᱛᱮ ᱦᱚᱸ ᱪᱮᱫ ᱦᱚᱸ ᱞᱟᱵᱷ ᱵᱟᱹᱱᱩᱜ ᱟᱹᱱᱤᱡ, ᱫᱷᱚᱨᱚ ᱥᱟᱱᱛᱟᱲ ᱵᱟᱠᱷᱨᱟ ᱡᱟᱦᱟᱱᱟᱜ ᱵᱟᱢ ᱠᱚᱨᱟᱣ ᱫᱟᱲᱮᱭᱟᱜ ᱠᱟᱱᱟ, ᱥᱚᱢᱟᱡᱽ ᱵᱟᱠᱷᱨᱟ ᱡᱟᱦᱟᱱᱟᱜ ᱵᱟᱢ ᱠᱚᱨᱟᱣ ᱫᱟᱲᱮᱭᱟᱜ ᱠᱟᱱᱟ, ᱟᱨ ᱟᱢ ᱟᱨ ᱯᱚᱭᱮᱱᱴ ᱟᱣᱩᱴ ᱮᱫ ᱟᱢ ᱦᱟᱱᱟ ᱵᱷᱤᱰᱤᱭᱳ ᱫᱚ, ᱱᱚᱣᱟ ᱡᱟᱦᱟᱸ ᱪᱮᱱᱮᱞ ᱢᱮᱱᱟᱜᱼᱟ, ᱟᱡᱟᱜ ᱪᱮᱱᱮᱞ ᱪᱮᱠ ᱯᱮ, ᱪᱮᱫ ᱥᱤᱠᱠᱷᱟᱭ ᱮᱢᱟ ᱠᱚ ᱠᱟᱱᱟ ᱦᱚᱲ᱾ ᱠᱚᱢᱮᱰᱤᱢ ᱠᱚᱨᱟᱣᱮᱫᱼᱟ, ᱴᱷᱤᱠ ᱜᱮᱭᱟ, ᱠᱚᱢᱮᱰᱤ ᱢᱤᱫᱴᱟᱝ ᱞᱤᱢᱤᱴ ᱦᱮᱱᱟᱜᱼᱟ᱾ ᱟᱨ ᱠᱚᱢᱮᱰᱤ ᱢᱟᱱᱮ ᱫᱚ ᱱᱚᱣᱟ ᱫᱚ ᱵᱟᱝᱟ ᱡᱮ ᱦᱚᱲ ᱱᱤᱪᱮ ᱫᱮᱠᱷᱟᱣ ᱠᱟᱛᱮ ᱠᱚᱢᱮᱰᱤ ᱠᱤ ᱦᱚᱲ ᱵᱟᱹᱲᱤᱡ ᱡᱤᱱᱤᱥ ᱪᱮᱫ ᱮ ᱪᱮᱫᱚᱜᱼᱟ᱾ ᱟᱢᱟᱜ ᱡᱟᱦᱟᱱᱟᱜ ᱠᱚᱢᱤᱭᱩᱱᱤᱴᱤ ᱜᱟᱭᱤᱰᱞᱟᱭᱤᱱᱥ ᱢᱮᱱᱟᱜᱼᱟ? ᱵᱷᱤᱰᱤᱭᱳᱢ ᱵᱮᱱᱟᱣᱮᱫᱼᱟ, ᱦᱚᱲ ᱡᱟᱦᱟᱸᱭ ᱵᱮᱥ ᱵᱟᱡᱮᱴ ᱛᱮ ᱯᱷᱤᱞᱢ ᱠᱚ ᱵᱮᱱᱟᱣᱮᱫᱼᱟ ᱠᱤ ᱟᱞᱵᱟᱢ ᱠᱚ ᱵᱮᱱᱟᱣᱟ, ᱚᱸᱰᱮ ᱥᱮᱱ ᱠᱟᱛᱮ ᱡᱚᱛᱚ ᱵᱷᱤᱰᱤᱭᱳ ᱨᱮ ᱱᱩᱭ ᱦᱚᱲᱤᱧ ᱧᱮᱞ ᱟᱠᱟᱫᱮᱭᱟ ᱵᱷᱟᱹᱭ, ᱠᱚᱢᱮᱱᱴ ᱥᱮᱱ ᱠᱟᱛᱮ᱾ ᱢᱟᱲᱟᱝ ᱟᱹᱰᱤ ᱜᱟᱱᱤᱧ ᱯᱷᱚᱞᱳᱭᱮᱫ ᱛᱟᱦᱮᱱ, ᱟᱢ ᱦᱚᱸ ᱛᱮᱦᱮᱧ ᱢᱮᱛᱟᱢ ᱠᱟᱱᱟ ᱠᱤ ᱟᱹᱵᱤᱱᱟᱜ ᱪᱮᱱᱮᱞ ᱢᱚᱛᱞᱚᱵ ᱟᱹᱰᱤ ᱜᱟᱱᱤᱧ ᱧᱮᱞᱮᱫ ᱛᱟᱦᱮᱸᱫ, ᱢᱮᱱᱠᱷᱟᱱ ᱱᱤᱛᱚᱝ ᱡᱟᱦᱟᱸ ᱟᱹᱵᱤᱱᱟᱜ ᱨᱤᱭᱮᱞ ᱠᱟᱛᱷᱟ ᱵᱩᱡᱷᱟᱹᱣ ᱮᱱᱟ ᱥᱮ, ᱠᱤ ᱱᱤᱛᱚᱝ ᱟᱹᱰᱤ ᱵᱟᱭ ᱴᱷᱤᱠ ᱵᱷᱤᱰᱤᱭᱳ ᱵᱤᱱ ᱵᱮᱱᱟᱣᱮᱫᱼᱟ ᱵᱤᱱ᱾ ᱛᱚ ᱟᱨ ᱦᱚᱲᱟᱜ ᱵᱷᱤᱰᱤᱭᱳ ᱨᱮ ᱥᱮᱱ ᱠᱟᱛᱮ ᱡᱚᱛᱚ ᱦᱚᱲ ᱠᱚᱢᱮᱱᱴ ᱵᱟᱝᱟ, ᱟᱯᱮ ᱨᱳᱥᱴ ᱞᱮᱠᱷᱟᱱ ᱱᱚᱝᱠᱟ ᱯᱮ ᱢᱮᱱᱟ, ᱱᱩᱱᱟᱹᱜ ᱵᱟᱡᱮᱴ ᱵᱮᱱᱟᱜ ᱠᱟᱱᱟ᱾ ᱟᱨᱮ ᱟᱯᱮ ᱢᱤᱭᱩᱡᱤᱠ ᱵᱷᱤᱰᱤᱭᱳ ᱠᱚ ᱵᱮᱱᱟᱣᱟ, ᱡᱚᱛᱚ ᱡᱤᱱᱤᱥ ᱨᱮᱜᱮ ᱢᱤᱥᱴᱮᱠ ᱢᱮᱱᱟᱜᱼᱟ᱾ ᱟᱹᱵᱤᱱ ᱫᱚ ᱡᱚᱛᱚ ᱡᱤᱱᱤᱥ ᱨᱮᱜᱮ ᱦᱚᱲ ᱞᱮᱛᱟᱲ ᱢᱤᱥᱴᱮᱠ ᱪᱮᱫᱟᱜ ᱠᱚ ᱯᱟᱸᱡᱟᱭᱟ, ᱤᱧ ᱢᱟ ᱵᱟᱹᱧ ᱵᱟᱲᱟᱭᱟ᱾ ᱚᱠᱟ ᱠᱚ ᱵᱮᱥ ᱟᱠᱟᱫ ᱚᱱᱟ ᱫᱚ ᱵᱟᱯᱮ ᱯᱟᱸᱡᱟᱭᱟ, ᱢᱤᱥᱴᱮᱠ, ᱢᱤᱥᱴᱮᱠ, ᱢᱤᱥᱴᱮᱠ᱾ ᱚᱠᱚᱭ ᱱᱚᱝᱠᱟ ᱢᱤᱫᱴᱟᱝ ᱦᱚᱲ ᱢᱮᱱᱟᱭᱟ ᱡᱟᱦᱟᱸᱭ ᱠᱤ ᱵᱟᱝᱟ ᱵᱤᱱᱟᱹ ᱢᱤᱥᱴᱮᱠ ᱛᱮ ᱱᱚᱣᱟ ᱫᱩᱱᱤᱭᱟᱹ ᱨᱮ ᱵᱟᱧᱪᱟᱣ ᱟᱠᱟᱱᱟᱭ? ᱤᱧ ᱪᱟᱸᱫᱚ ᱵᱚᱸᱜᱟᱭ ᱤᱧ ᱫᱚ ᱡᱟᱱᱟᱢ ᱟᱠᱟᱫᱤᱧᱟ ᱥᱮ, ᱛᱚ ᱛᱚ ᱤᱧᱟᱹᱜ ᱦᱚᱲᱢᱚ ᱨᱮ ᱡᱚᱛᱚ ᱴᱷᱤᱠ ᱴᱷᱟᱠ ᱮ ᱮᱢ ᱟᱠᱟᱫ ᱢᱮᱱᱛᱮ ᱪᱮᱫ ᱜᱮᱨᱮᱱᱴᱤ ᱢᱮᱱᱟᱜᱼᱟ? ᱟᱨ ᱚᱱᱠᱟ ᱯᱮ ᱢᱮᱱᱮᱫᱼᱟ ᱠᱤ ᱤᱱᱰᱤᱭᱟ ᱜᱚᱵᱷᱢᱮᱱᱴ ᱡᱚᱛᱚ ᱦᱚᱲᱮ ᱢᱮᱛᱟ ᱯᱮ ᱠᱟᱱᱟ, "ᱵᱷᱟᱹᱭ, ᱠᱚᱢᱯᱟᱞᱥᱟᱨᱤ ᱦᱮᱞᱢᱮᱴ ᱦᱚᱨᱚᱜᱽ ᱯᱮ, ᱜᱟᱹᱰᱤ ᱨᱮᱭᱟᱜ ᱞᱟᱭᱥᱮᱱᱥ ᱠᱚᱨᱟᱣ ᱯᱮ", ᱡᱚᱛᱚ ᱦᱚᱲ ᱯᱮ ᱯᱷᱳᱞᱳᱭᱮᱫᱼᱟ? ᱠᱤᱪᱷᱤ ᱜᱟᱱ ᱦᱚᱲ ᱚᱱᱟ ᱵᱟᱠᱚ ᱯᱷᱳᱞᱳᱭᱮᱫ ᱜᱮᱭᱟ ᱥᱮ᱾ ᱡᱚᱛᱚ ᱦᱚᱲ ᱫᱚ ᱱᱚᱣᱟ ᱫᱩᱱᱤᱭᱟᱹ ᱨᱮᱫᱚ ᱯᱟᱨᱯᱷᱮᱠᱴ ᱵᱟᱹᱱᱩᱜ ᱠᱚᱣᱟ᱾ ᱠᱤᱪᱷᱤ ᱵᱟᱝ ᱠᱤᱪᱷᱤ ᱯᱚᱨᱤᱥᱛᱷᱤᱛᱤ ᱤᱫᱤ ᱠᱟᱛᱮ ᱩᱱᱠᱩ ᱢᱚᱛᱞᱚᱵ ᱥᱟᱦᱟᱜ ᱠᱟᱱ ᱜᱮᱭᱟ᱾ ᱤᱧᱟᱹᱜ ᱢᱮᱱ ᱠᱟᱛᱷᱟ ᱫᱚ ᱱᱚᱣᱟ ᱠᱤ ᱚᱠᱚᱭ ᱦᱚᱸ ᱛᱟᱭᱚᱢ ᱨᱮ ᱟᱞᱚ ᱠᱚ ᱛᱟᱦᱮᱱ ᱢᱟ᱾ ᱡᱟᱦᱟᱸ ᱞᱮᱠᱟ ᱠᱤ ᱢᱚᱛᱞᱚᱵ ᱟᱹᱰᱤᱜᱟᱱ ᱟᱹᱰᱤᱜᱟᱱ ᱦᱚᱲᱤᱧ ᱧᱮᱞ ᱟᱠᱟᱫ ᱠᱚᱣᱟ, ᱟᱵᱚ ᱥᱟᱱᱛᱟᱲ ᱥᱚᱢᱟᱡᱽ ᱫᱚ ᱴᱷᱤᱠ ᱜᱮᱭᱟ ᱢᱮᱱᱮᱫᱼᱟ ᱯᱮ, ᱢᱮᱱᱠᱷᱟᱱ ᱱᱚᱝᱠᱟ ᱦᱚᱲ ᱥᱤᱪᱩᱭᱮᱥᱚᱱ ᱨᱮᱠᱚ ᱛᱟᱦᱮᱱ ᱠᱟᱱᱟ, ᱡᱟᱦᱟᱸ ᱠᱷᱚᱱ ᱠᱤ ᱢᱚᱛᱞᱚᱵ ᱟᱹᱰᱤ ᱟᱹᱰᱤ ᱫᱟᱭᱟ, ᱟᱹᱰᱤ ᱫᱟᱭᱟᱧ ᱧᱮᱞ ᱟᱠᱟᱫᱼᱟ᱾ ᱪᱟᱦᱮ ᱵᱟᱡᱟᱨ ᱨᱮᱦᱚᱸ ᱠᱚ ᱛᱟᱦᱮᱱ ᱠᱤ ᱡᱟᱦᱟᱸᱭ ᱵᱷᱟᱹᱭ ᱯᱮ ᱛᱟᱦᱮᱱ ᱠᱟᱱᱟ, ᱰᱮᱵᱷᱞᱚᱯᱢᱮᱱᱴ ᱠᱟᱜᱼᱟ ᱯᱮ ᱴᱷᱤᱠ ᱜᱮᱭᱟ, ᱛᱚ ᱞᱟᱛᱟᱨ ᱨᱮᱱ ᱦᱚᱲ ᱧᱮᱞ ᱠᱚ ᱚᱠᱟ ᱯᱚᱨᱤᱥᱛᱷᱤᱛᱤ ᱨᱮ ᱢᱮᱱᱟᱜ ᱠᱚᱣᱟ, ᱵᱩᱡᱷᱟᱹᱣ ᱥᱮ? ᱰᱮᱵᱷᱞᱚᱯᱢᱮᱱᱴ ᱠᱟᱛᱮ ᱦᱚᱸ ᱥᱟᱱᱛᱟᱲ ᱦᱚᱸᱯᱮ ᱯᱷᱳᱞᱳᱭᱮᱫᱼᱟ, ᱴᱷᱤᱠ ᱜᱮᱭᱟ, ᱥᱟᱱᱛᱟᱲ ᱨᱚᱲ ᱯᱮ ᱪᱮᱫ ᱠᱟᱜᱼᱟ, ᱠᱤᱱᱛᱩ ᱛᱤᱱᱟᱹᱜ ᱯᱟᱨᱥᱮᱱᱴ ᱦᱚᱲ ᱠᱚ ᱪᱮᱫ ᱟᱠᱟᱫᱼᱟ, ᱚᱱᱟ ᱦᱚᱸ ᱧᱮᱞ ᱫᱚᱨᱠᱟᱨ᱾ ᱟᱨ ᱤᱧ ᱡᱟᱦᱟᱸ ᱞᱮᱠᱟᱧ ᱞᱟᱹᱭ ᱠᱮᱜᱼᱟ ᱠᱤ ᱵᱟᱹᱫᱽ ᱟᱲᱮ ᱨᱮ ᱜᱤᱛᱤᱡ ᱟᱠᱟᱱᱟᱭ ᱢᱤᱫᱴᱟᱝ ᱜᱤᱫᱽᱨᱟᱹ, ᱟᱡ ᱟᱭᱳ ᱠᱟᱹᱢᱤ ᱠᱟᱱᱟᱭ, ᱛᱚ ᱱᱚᱣᱟ ᱡᱤᱱᱤᱥ ᱠᱚᱦᱚᱸ ᱱᱤᱦᱟᱹᱛᱤ ᱯᱷᱳᱠᱟᱥ ᱯᱮ᱾ ᱟᱨ ᱢᱚᱛᱞᱚᱵ ᱚᱠᱚᱭ ᱦᱚᱸ ᱟᱡ ᱟᱭᱳ ᱟᱡ ᱵᱟᱵᱟ ᱵᱟᱠᱚ ᱪᱟᱦᱟᱣᱟ ᱠᱤ ᱤᱧ ᱡᱟᱦᱟᱸ ᱞᱮᱠᱟ ᱤᱧ ᱟᱭᱳ ᱡᱚᱠᱷᱚᱱ ᱦᱮᱡ ᱠᱟᱛᱮ ᱵᱟᱡᱟᱨ ᱨᱮ ᱠᱟᱹᱢᱤ ᱠᱟᱱᱟᱭ ᱠᱤ ᱤᱧ ᱟᱭᱳ ᱦᱮᱡ ᱠᱟᱛᱮ ᱡᱟᱦᱟᱸ ᱴᱷᱮᱱ ᱱᱟᱞᱦᱟᱭ ᱥᱮᱱᱚᱜ ᱠᱟᱱᱟ, ᱟᱡ ᱨᱮᱱ ᱜᱤᱫᱽᱨᱟᱹ ᱚᱠᱚᱭ ᱪᱟᱦᱟᱣᱟ ᱠᱤ ᱵᱟᱝᱟ ᱤᱧ ᱞᱮᱠᱟ ᱱᱩᱭ ᱤᱧᱤᱡ ᱜᱤᱫᱽᱨᱟᱹ ᱦᱚᱸ ᱠᱚᱥᱴᱚᱭ ᱧᱟᱢ ᱢᱟ? ᱵᱟᱝᱟ᱾ ᱟᱭᱳᱼᱵᱟᱵᱟ ᱦᱚᱸ ᱡᱟᱦᱟᱱᱟᱜ ᱵᱷᱩᱞ ᱵᱟᱹᱱᱩᱜᱼᱟ, ᱡᱟᱦᱟᱸ ᱯᱮ ᱫᱤᱥᱟᱹᱣᱟ ᱠᱤ ᱵᱟᱝᱟ ᱟᱭᱳᱼᱵᱟᱵᱟ ᱛᱟᱠᱚ ᱵᱟᱠᱚ ᱪᱮᱫ ᱞᱮᱫ ᱠᱚᱣᱟ, ᱛᱚ ᱵᱟᱫᱽᱫᱷᱚ ᱛᱮ ᱡᱚᱠᱷᱚᱱ ᱴᱟᱠᱟ ᱯᱩᱭᱥᱟᱹ ᱵᱟᱭ ᱛᱟᱦᱮᱱᱟ, ᱩᱲᱤᱭᱟᱹ ᱦᱳᱥᱴᱮᱞ ᱦᱩᱭᱮᱱ ᱠᱤ ᱩᱲᱤᱭᱟᱹ ᱥᱠᱩᱞ ᱦᱩᱭᱮᱱ, ᱡᱟᱦᱟᱸ ᱴᱷᱮᱱ ᱠᱚ ᱤᱫᱤ ᱠᱟᱛᱮ ᱠᱚ ᱫᱚᱦᱚᱭᱮᱫ ᱠᱚᱣᱟ ᱠᱤ ᱵᱮᱥ ᱢᱤᱫᱴᱟᱝ ᱜᱮᱭᱟᱱ ᱦᱤᱡᱩᱜ ᱢᱟᱛᱟᱭ᱾ ᱜᱮᱭᱟᱱ ᱫᱚ ᱡᱚᱛᱚ ᱯᱨᱚᱠᱟᱨ ᱥᱚᱢᱟᱱ ᱜᱮᱭᱟ᱾ ᱥᱟᱱᱛᱟᱲ ᱫᱚ ᱱᱚᱣᱟ ᱢᱟᱲᱟᱝ ᱛᱟᱦᱮᱸ ᱞᱮᱱᱟ ᱠᱤ ᱟᱵᱚ ᱜᱩᱡᱩᱜ ᱵᱩᱨᱩᱜ ᱨᱮ ᱚᱠᱟ ᱞᱮᱠᱟ ᱵᱚᱱ ᱵᱚᱸᱜᱟᱭᱟ, ᱚᱠᱟ ᱞᱮᱠᱟ ᱟᱵᱚᱣᱟᱜ ᱠᱟᱞᱪᱟᱨ ᱢᱮᱱᱟᱜᱼᱟ, ᱚᱱᱟ ᱡᱤᱱᱤᱥᱴᱟ᱾ ᱢᱮᱱᱠᱷᱟᱱ ᱚᱱᱟ ᱪᱷᱟᱹᱲᱤ ᱠᱟᱛᱮ ᱟᱨᱦᱚᱸ ᱟᱹᱰᱤᱜᱟᱱ ᱜᱮᱭᱟᱱ ᱦᱮᱱᱟᱜᱼᱟ᱾ ᱟᱨ ᱡᱟᱦᱟᱸ ᱞᱮᱠᱟ ᱱᱤᱛᱚᱜ ᱯᱮ ᱠᱚᱢᱮᱱᱴᱮᱜᱼᱟ, ᱩᱨᱢᱤᱞᱟ ᱢᱟᱨᱰᱤ, ᱟᱢ ᱫᱚ ᱥᱟᱱᱛᱟᱲ ᱵᱟᱢ ᱵᱟᱲᱟᱭᱟ, ᱟᱹᱰᱤᱜᱟᱱ ᱡᱤᱱᱤᱥ ᱡᱟᱦᱟᱸ ᱞᱮᱠᱟ ᱛᱟᱦᱮᱸ ᱠᱚᱜᱼᱟ ᱠᱤ ᱟᱡ ᱡᱟᱦᱟᱸᱭ ᱵᱟᱲᱟᱭᱟ, ᱚᱱᱟ ᱟᱯᱮ ᱵᱟᱯᱮ ᱵᱟᱲᱟᱭᱟ᱾ ᱵᱩᱡᱷᱟᱹᱣ ᱥᱮ? ᱡᱚᱛᱚ ᱦᱚᱲ ᱴᱷᱮᱱ ᱠᱚᱢᱡᱩᱨᱤ ᱢᱮᱱᱟᱜ ᱜᱮᱭᱟ᱾ ᱛᱚ ᱚᱱᱟ ᱢᱮᱱᱛᱮ ᱫᱚ ᱵᱟᱝ ᱡᱮ ᱟᱡᱟᱜ ᱠᱚᱢᱡᱩᱨᱤ ᱪᱮᱛᱟᱱ ᱨᱮᱵᱚᱱ ᱞᱟᱸᱫᱟᱭᱟ, ᱵᱟᱝᱟ ᱟᱢ ᱫᱚ ᱱᱚᱝᱠᱟ ᱜᱮᱭᱟᱢ ᱠᱤ ᱦᱟᱱᱠᱟ ᱜᱮᱭᱟᱢ, ᱟᱡᱟᱜ ᱢᱟᱡᱟᱠ ᱵᱚᱱ ᱩᱰᱟᱹᱣᱟ, ᱚᱱᱟ ᱫᱚ ᱪᱮᱫ ᱦᱚᱸ ᱵᱟᱝ ᱠᱟᱱᱟ᱾ ᱚᱱᱟ ᱫᱚ ᱠᱚᱢᱡᱩᱨᱤ ᱠᱟᱱᱟ ᱛᱟᱭ, ᱵᱟᱝᱟ ᱥᱟᱱᱛᱟᱲ ᱨᱚᱲ ᱵᱟᱭ ᱪᱮᱫ ᱟᱠᱟᱫᱼᱟ᱾ ᱡᱚᱛᱚ ᱦᱚᱲᱟᱜ ᱜᱮ ᱢᱤᱫᱴᱟᱝ ᱢᱤᱫᱴᱟᱝ ᱠᱚᱢᱡᱩᱨᱤ ᱢᱮᱱᱟᱜ ᱜᱮᱭᱟ᱾ ᱛᱚ ᱚᱠᱚᱭ ᱦᱩᱰᱤᱧ ᱢᱟᱨᱟᱝ ᱟᱞᱚᱯᱮ ᱧᱮᱞ ᱠᱚᱣᱟ᱾ ᱭᱟ ᱟᱯᱮ ᱯᱮ ᱢᱮᱱᱟ ᱵᱟᱝ ᱦᱩᱰᱤᱧ ᱢᱟᱨᱟᱝ ᱢᱟ ᱵᱟᱞᱮ ᱧᱮᱞᱟ, ᱩᱱᱤ ᱢᱟ ᱥᱟᱱᱛᱟᱲ ᱛᱮᱜᱮ ᱵᱟᱭ ᱨᱚᱲᱮᱫᱼᱟ᱾ ᱛᱚ ᱚᱱᱟ ᱦᱚᱸ ᱢᱤᱫᱴᱟᱝ ᱟᱡ ᱫᱚ ᱛᱤᱥ ᱦᱚᱸ ᱵᱟᱭ ᱪᱟᱦᱟᱣᱮᱫᱼᱟ ᱡᱮ ᱤᱧ ᱫᱚ ᱥᱟᱱᱛᱟᱲ ᱱᱤᱪᱮᱧ ᱫᱮᱠᱷᱟᱣ ᱠᱚᱢᱟ᱾ ᱟᱯᱮ ᱯᱮ ᱢᱮᱱᱟ ᱜᱚᱨᱚᱵᱮᱫᱼᱟ ᱯᱮ, ᱪᱮᱫ ᱜᱚᱨᱚᱵᱽ ᱡᱤᱱᱤᱥ ᱜᱮ ᱵᱟᱹᱱᱩᱜ ᱟᱹᱱᱤᱡ᱾ ᱱᱚᱣᱟ ᱨᱮᱫᱚ ᱞᱟᱡᱟᱣ ᱵᱟᱭ ᱵᱩᱡᱷᱟᱹᱣᱮᱫᱼᱟ᱾ ᱚᱱᱠᱟ ᱠᱷᱟᱱ ᱚᱱᱟ ᱠᱚᱢᱮᱱᱴ ᱠᱚ ᱡᱚᱛᱚᱭ ᱚᱯᱷ ᱠᱟᱜᱼᱟ ᱦᱩᱱᱟᱹᱝ, ᱵᱩᱡᱷᱟᱹᱣ ᱥᱮ? ᱚᱱᱟ ᱫᱚ ᱪᱮᱫ ᱦᱚᱸ ᱵᱟᱝᱟ ᱠᱤ ᱚᱱᱟ ᱡᱤᱱᱤᱥᱴᱟ ᱟᱡ ᱥᱮᱭᱟᱨ ᱥᱟᱱᱟ ᱠᱮᱫᱮᱭᱟ, ᱵᱟᱝᱟ ᱤᱧ ᱥᱮᱭᱟᱨ ᱥᱟᱱᱟᱧ ᱠᱟᱱᱟ, ᱪᱮᱫ ᱮᱢ ᱞᱟᱹᱭᱟ? ᱦᱚᱸ ᱴᱷᱤᱠ ᱜᱮᱭᱟ, ᱤᱧ ᱦᱚᱸ ᱵᱷᱤᱰᱤᱭᱳ ᱵᱟᱹᱱᱩᱜ ᱛᱤᱧᱟᱹ, ᱟᱫᱚ ᱟᱯᱞᱳᱰ ᱢᱮ᱾ ᱛᱚ ᱟᱯᱮ ᱯᱮ ᱢᱮᱱᱟ ᱵᱟᱝᱟ ᱛᱚᱵᱮ ᱠᱷᱟᱱ ᱦᱤᱱᱫᱤ ᱨᱮ ᱵᱟᱭ ᱫᱮᱠᱷᱟᱣᱮᱫᱼᱟ, ᱦᱟᱱᱟ ᱨᱮ ᱵᱟᱭ ᱫᱮᱠᱷᱟᱣᱮᱫᱼᱟ᱾ ᱟᱯᱮ ᱫᱚ ᱠᱷᱟᱹᱞᱤ ᱥᱟᱱᱛᱟᱲ ᱥᱚᱢᱟᱡᱽ ᱨᱮ ᱵᱟᱧᱪᱟᱣ ᱢᱟ ᱵᱟᱹᱱᱩᱜ ᱵᱚᱱᱟ ᱥᱮ, ᱦᱤᱱᱫᱤ ᱥᱤᱨᱤᱭᱟᱞ ᱯᱮ ᱧᱮᱞᱟ᱾ ᱢᱤᱫᱴᱟᱝ ᱥᱚᱨᱴ ᱯᱷᱤᱞᱢ ᱱᱤᱛᱚᱜ ᱠᱟᱹᱴᱤᱡ ᱠᱞᱤᱯ ᱧᱮᱞ ᱯᱮ᱾ कभी ऐसा होगा, समझी? काका, जो अब तक नहीं हुआ, वो अब क्यों नहीं हो सकता? पहले जमीन ज्यादा थी और लोग कम थे, इसलिए अपने सुविधा के लिए बंटवारा कर लेते थे। लेकिन अब जमीन का टुकड़े छोटे हो गए, तो कोई खेती नहीं कर रहा है, क्योंकि इसमें फायदा नहीं रहा। जो कहीं नहीं हुआ, उसकी शुरुआत तो हमारे गांव से भी हो सकती है। ᱱᱚᱣᱟ ᱢᱟᱱᱮ ᱫᱚ ᱪᱮᱫ? ᱟᱠᱚ ᱦᱤᱱᱫᱤ ᱛᱮ ᱥᱚᱨᱴ ᱯᱷᱤᱞᱢ ᱠᱚ ᱵᱮᱱᱟᱣ ᱠᱮᱜᱼᱟ, ᱢᱟᱱᱮ ᱫᱚ ᱱᱩᱠᱩ ᱫᱚ ᱵᱩᱫᱷᱤ ᱫᱤᱥᱟᱹ ᱛᱟᱠᱚ ᱵᱟᱹᱱᱩᱜ ᱟᱹᱱᱤᱡ᱾ ᱟᱠᱚ ᱪᱮᱫ ᱠᱚ ᱵᱷᱟᱹᱵᱤᱭᱮᱜᱼᱟ, ᱪᱮᱫ ᱠᱷᱟᱹᱛᱤᱨ ᱠᱚ ᱵᱮᱱᱟᱣᱮᱜᱼᱟ, ᱚᱱᱟ ᱪᱤᱱᱛᱟᱹᱭ ᱯᱮ᱾ ᱟᱨᱮ, ᱥᱟᱱᱛᱟᱲ ᱯᱷᱤᱞᱢ ᱫᱚ ᱥᱟᱱᱛᱟᱲ ᱫᱚᱯᱮ, ᱟᱯᱮ ᱫᱚᱯᱮ ᱥᱚᱢᱡᱷᱚᱜ ᱠᱟᱱ ᱜᱮᱭᱟ, ᱧᱮᱞ ᱜᱮᱭᱟ ᱯᱮ᱾ ᱢᱮᱱᱠᱷᱟᱱ ᱦᱤᱱᱫᱤ ᱦᱚᱲ ᱠᱚ ᱧᱮᱞ ᱠᱷᱟᱱ, ᱦᱤᱱᱫᱤᱭᱟᱜ ᱦᱚᱲᱟᱜ ᱱᱚᱡᱚᱨ ᱦᱚᱸ ᱟᱵᱚ ᱥᱚᱢᱟᱡᱽ ᱪᱮᱛᱟᱱ ᱨᱮ ᱯᱟᱲᱟᱜ ᱢᱟ, ᱟᱵᱚ ᱠᱟᱞᱪᱟᱨ ᱵᱤᱥᱚᱭ ᱠᱚ ᱵᱟᱰᱟᱭ ᱢᱟ᱾ ᱟᱨ ᱪᱟᱸᱫᱽᱢᱩᱱᱤ ᱦᱮᱢᱵᱨᱚᱢ ᱫᱷᱚᱨᱚ ᱪᱤᱱᱛᱟᱹ ᱠᱮᱜᱼᱟ ᱡᱮ ᱵᱟᱝᱟ, ᱥᱟᱱᱛᱟᱲ ᱨᱮᱜᱮᱧ ᱨᱚᱲᱟ, ᱥᱟᱱᱛᱟᱲ ᱨᱮᱜᱮᱧ ᱥᱮᱨᱮᱧᱟ, ᱡᱚᱛᱚᱣᱟᱜ ᱜᱮ ᱥᱟᱱᱛᱟᱲ ᱛᱮᱜᱮᱧ ᱠᱚᱨᱟᱣᱟ ᱟᱨ ᱥᱟᱱᱛᱟᱲ ᱦᱚᱲ ᱜᱤᱧ ᱮᱱᱴᱟᱨᱴᱮᱱᱢᱮᱱᱴ ᱠᱚᱣᱟ᱾ ᱛᱚ ᱵᱚᱞᱤᱣᱩᱰ ᱥᱮᱨᱮᱧ ᱦᱩᱱᱟᱹᱝ ᱛᱮᱦᱮᱧ ᱵᱟᱭ ᱥᱮᱨᱮᱧ ᱠᱮ ᱠᱷᱟᱱ, ᱛᱮᱦᱮᱧ ᱦᱩᱱᱟᱹᱝ ᱩᱱᱟᱹᱜ ᱥᱟᱺᱜᱤᱧ ᱮ ᱥᱮᱱ ᱫᱟᱲᱮᱭᱟᱜᱼᱟ? ᱵᱚᱞᱤᱣᱩᱰ ᱨᱮ ᱦᱩᱱᱟᱹᱝ ᱪᱟᱱᱥ ᱮ ᱧᱟᱢ ᱠᱮᱭᱟ ᱠᱤ? ᱥᱚᱢᱡᱷᱚᱜ ᱯᱮ ᱪᱮᱫ ᱪᱤᱠᱟᱹᱜ ᱠᱟᱱᱟ ᱪᱮ ᱵᱟᱝᱟ᱾ ᱩᱱᱠᱤᱱ ᱫᱚ ᱵᱤᱨ ᱵᱟᱦᱟ ᱫᱟᱹᱭ ᱛᱟᱹᱠᱤᱱ᱾ ᱛᱚ ᱟᱹᱠᱤᱱ ᱢᱤᱫᱴᱟᱝ ᱦᱤᱱᱫᱤ ᱥᱚᱨᱴ ᱯᱷᱤᱞᱢ ᱟᱠᱚ ᱠᱚ ᱵᱮᱱᱟᱣ ᱞᱮᱫᱼᱟ᱾ ᱛᱚ ᱠᱤᱪᱷᱩ ᱵᱟᱝ ᱵᱮᱥ ᱵᱮᱥ ᱪᱤᱱᱛᱟᱹ ᱠᱟᱛᱮ ᱵᱮᱥ ᱢᱮᱥᱮᱡᱽ ᱠᱚ ᱮᱢ ᱟᱠᱟᱫᱼᱟ᱾ ᱛᱚ ᱚᱱᱟ ᱫᱚ ᱪᱟᱦᱮ ᱦᱤᱱᱫᱤ ᱛᱮ ᱨᱚᱲ ᱠᱮᱫ ᱮ ᱠᱤ ᱵᱮᱝᱜᱚᱞᱤ ᱛᱮ ᱨᱚᱲ ᱠᱮᱫ ᱮ, ᱡᱚᱛᱚ ᱵᱮᱥ ᱡᱤᱱᱤᱥᱮ ᱫᱮᱠᱷᱟᱣ ᱟᱠᱟᱫ, ᱛᱚ ᱴᱷᱤᱠ ᱜᱮᱭᱟ ᱵᱷᱟᱭ᱾ ᱚᱱᱟ ᱨᱮᱭᱟᱜ ᱵᱮᱥ ᱡᱤᱱᱤᱥ ᱠᱚ ᱚᱸᱰᱮ ᱫᱷᱚᱨᱚ ᱟᱯᱮ ᱯᱮ ᱠᱚᱢᱮᱱᱴ, ᱪᱮᱫᱟᱜ ᱦᱤᱱᱫᱤ ᱛᱮ, ᱪᱮᱫᱟᱜ ᱟᱯᱮ ᱢᱟᱯᱮ ᱥᱟᱱᱛᱟᱲ ᱠᱟᱱᱟ, ᱦᱤᱱᱫᱤ ᱛᱮᱫᱚ ᱪᱮᱫᱟᱜ ᱯᱮ ᱵᱮᱱᱟᱣ ᱠᱮᱜᱼᱟ? ᱵᱩᱡᱷᱟᱹᱣ ᱯᱮ? ᱦᱤᱱᱫᱤ ᱛᱮᱫᱚ ᱪᱮᱫᱟᱜ ᱯᱮ ᱵᱮᱱᱟᱣ ᱠᱮᱜᱼᱟ? ᱥᱟᱱᱛᱟᱲ ᱩᱱᱠᱩ ᱦᱚᱸ ᱢᱟᱱᱟᱜ ᱠᱟᱹᱱᱟᱹᱧ, ᱟᱠᱚ ᱦᱚᱸ ᱥᱟᱱᱛᱟᱲ ᱠᱚ ᱵᱟᱰᱟᱭ ᱜᱮᱭᱟ, ᱢᱮᱱᱠᱷᱟᱱ ᱦᱤᱱᱫᱤ ᱡᱟᱦᱟᱱᱟᱜ ᱵᱮᱥ ᱡᱤᱱᱤᱥ, ᱟᱨ ᱱᱩᱭ ᱢᱟ ᱵᱟᱭ ᱵᱟᱰᱟᱭᱟ᱾ ᱛᱚ ᱟᱡ ᱦᱚᱸ ᱡᱮᱱᱚ ᱡᱟᱦᱟᱱᱟᱜ ᱵᱮᱥ ᱡᱤᱱᱤᱥᱮ ᱫᱮᱠᱷᱟᱣᱮᱜᱼᱟ, ᱚᱱᱟ ᱠᱚ ᱵᱮᱥ ᱡᱤᱱᱤᱥ ᱠᱚ ᱟᱹᱪᱤᱵᱷ ᱯᱮ ᱥᱮ ᱟᱯᱮ᱾ ᱟᱯᱮ ᱫᱚ ᱞᱮᱝᱜᱩᱭᱮᱡᱽ, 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 ᱞᱮᱝᱜᱩᱭᱮᱡᱽ ᱠᱷᱟᱹᱛᱤᱨ ᱛᱮᱜᱮ ᱚᱱᱟ ᱠᱚᱢᱮᱱᱴ ᱮᱫᱼᱟ ᱯᱮ ᱡᱮ ᱟᱡᱟᱜ ᱯᱩᱨᱟᱹ 12 ᱯᱮ ᱵᱟᱡᱟᱣ᱾ ᱦᱚᱸ ᱴᱷᱤᱠ ᱜᱮᱭᱟ, ᱚᱱᱟ ᱦᱚᱸ ᱴᱷᱤᱠ ᱜᱮᱭᱟ, ᱞᱮᱝᱜᱩᱭᱮᱡᱽ ᱤᱢᱯᱚᱨᱴᱮᱱᱴ ᱜᱮᱭᱟ, ᱢᱮᱱᱠᱷᱟᱱ ᱩᱱᱟᱹᱜ ᱦᱟᱨᱰ ᱨᱚᱲ ᱫᱚ ᱚᱠᱚᱭ ᱦᱚᱸ, ᱚᱠᱚᱭᱟᱜ ᱦᱚᱸ ᱚᱫᱷᱤᱠᱟᱨ ᱵᱟᱹᱱᱩᱜ ᱟᱹᱱᱤᱡ, ᱵᱩᱡᱷᱟᱹᱣ᱾ ᱱᱚᱣᱟ ᱫᱚ ᱵᱟᱹᱲᱤᱡ ᱞᱮᱝᱜᱩᱭᱮᱡᱽ ᱨᱚᱲ ᱦᱚᱸ ᱟᱯᱮ ᱞᱮᱝᱜᱩᱭᱮᱡᱽ ᱯᱮ ᱪᱮᱫ ᱟᱠᱟᱫᱼᱟ ᱢᱮᱱᱛᱮ ᱚᱠᱚᱭ ᱵᱟᱹᱲᱤᱡ ᱨᱚᱲ ᱯᱮ ᱨᱚᱲ ᱟᱭᱟ, ᱚᱱᱟ ᱫᱚ ᱚᱠᱚᱭ ᱦᱚᱸ ᱵᱟᱠᱚ ᱞᱟᱹᱭ ᱟᱠᱟᱫᱼᱟ᱾ ᱤᱧᱟᱹᱜ ᱢᱮᱱ ᱫᱚ ᱱᱚᱣᱟ ᱜᱮ ᱛᱟᱦᱮᱸ ᱞᱮᱱᱟ, ᱪᱟᱦᱮ ᱢᱟᱹᱱᱢᱤ ᱦᱩᱭᱮᱱᱮ, ᱪᱟᱦᱮ ᱥᱮᱛᱟ ᱦᱩᱭᱮᱱᱮ, ᱪᱟᱦᱮ ᱯᱩᱥᱤ ᱦᱩᱭᱮᱱᱮ, ᱠᱤ ᱰᱟᱹᱝᱨᱤ ᱢᱤᱫᱴᱟᱝ ᱦᱩᱭᱮᱱᱟᱭ, ᱡᱚᱛᱚ ᱦᱚᱲ ᱜᱮ ᱠᱚᱥᱴᱚ ᱫᱚᱠᱚ ᱴᱷᱤᱠᱟᱹᱭ ᱜᱮᱭᱟ᱾ ᱫᱷᱚᱨᱚ ᱟᱠᱚ ᱪᱮᱛᱟᱱ ᱨᱮ ᱚᱛᱛᱟᱪᱟᱨ ᱯᱮ ᱠᱚᱨᱟᱣᱟ, ᱵᱷᱟᱞᱮ ᱩᱱᱤ ᱫᱚ ᱡᱟᱦᱟᱸ ᱡᱟᱹᱛᱤ ᱜᱮ ᱦᱩᱭᱮᱱ, ᱠᱤ ᱩᱱᱤᱭᱟᱜ ᱵᱷᱤᱛᱟᱹᱨ ᱨᱮ ᱦᱚᱲᱢᱚ ᱨᱮᱦᱚᱸ ᱢᱤᱫᱴᱟᱝ ᱡᱤᱵᱚᱱ ᱢᱮᱱᱟᱜᱼᱟ ᱥᱮ᱾ ᱵᱩᱡᱷᱟᱹᱣ ᱫᱚ ᱱᱚᱣᱟ ᱵᱩᱡᱷᱟᱹᱣ ᱥᱟᱱᱟᱧ ᱠᱟᱱ ᱛᱟᱦᱮᱸᱫ, ᱦᱚᱲ ᱦᱚᱸ ᱨᱮᱥᱯᱮᱠᱴ ᱮᱢᱟ ᱠᱚ ᱯᱮ, ᱥᱮᱛᱟ ᱯᱩᱥᱤ ᱡᱚᱛᱚ ᱦᱚᱲ ᱜᱮ᱾ ᱪᱮᱫᱟᱜ ᱥᱮ ᱩᱱᱠᱩ ᱦᱚᱸ ᱫᱷᱚᱨᱚ ᱞᱚᱞᱚ ᱫᱟᱜ ᱯᱮ ᱪᱟᱯᱟᱫ ᱟᱠᱚᱣᱟ ᱠᱤ ᱡᱟᱦᱟᱸ ᱵᱟᱫᱷᱟ ᱠᱚᱣᱟ ᱯᱮ, ᱪᱮᱫᱟᱜ ᱥᱮ ᱩᱱᱠᱩᱣᱟᱜ ᱢᱚᱪᱟ ᱵᱟᱠᱚ ᱠᱷᱩᱞᱟᱹᱣ ᱫᱟᱲᱮᱭᱟᱜᱼᱟ᱾ ᱥᱮ ᱦᱚᱲ ᱜᱮᱥᱮ ᱢᱚᱪᱟ ᱵᱚᱱ ᱠᱷᱩᱞᱟᱹᱣ ᱫᱟᱲᱮᱭᱟᱜ ᱠᱟᱱᱟ, ᱴᱷᱤᱠ ᱜᱮᱭᱟ᱾ ᱱᱚᱣᱟ ᱢᱟᱱᱮ ᱫᱚ ᱱᱚᱣᱟ ᱫᱚ ᱵᱟᱝ ᱡᱮ ᱟᱵᱚ ᱫᱚ ᱦᱚᱲ ᱨᱮᱥᱯᱮᱠᱴ ᱵᱚᱱ ᱮᱢᱟ ᱠᱚᱣᱟ, ᱥᱟᱱᱛᱟᱲ ᱠᱟᱱᱟ ᱠᱚ ᱨᱮᱥᱯᱮᱠᱴ ᱵᱚᱱ ᱮᱢᱟ ᱠᱚᱣᱟ, ᱥᱮᱛᱟ ᱯᱩᱥᱤ ᱟᱨ ᱚᱠᱚᱭ ᱦᱚᱸ ᱵᱟᱵᱚᱱ ᱧᱮᱞ ᱧᱟᱢ ᱠᱚᱣᱟ᱾ ᱠᱤ ᱢᱤᱫᱴᱟᱝ ᱰᱟᱹᱝᱨᱤ ᱢᱮᱨᱚᱢ ᱩᱱᱠᱩ ᱨᱮᱥᱯᱮᱠᱴ ᱵᱟᱵᱚ ᱮᱢᱟ ᱠᱚᱣᱟ᱾ ᱡᱚᱛᱚ ᱦᱚᱲᱟᱜ ᱱᱚᱣᱟ ᱫᱩᱱᱤᱭᱟᱹ ᱛᱮ ᱫᱷᱚᱨᱚ ᱡᱟᱱᱟᱢ ᱠᱚ ᱤᱫᱤ ᱟᱠᱟᱫ, ᱪᱟᱸᱫᱚ ᱵᱚᱸᱜᱟ ᱡᱟᱱᱟᱢᱮ ᱮᱢ ᱟᱠᱟᱫ ᱠᱚᱣᱟ, ᱠᱤᱪᱷᱤ ᱵᱟᱝ ᱠᱤᱪᱷᱤ ᱢᱟᱱᱮ ᱤᱫᱤ ᱠᱟᱛᱮ ᱡᱟᱱᱟᱢᱮ ᱮᱢ ᱟᱠᱟᱫ ᱠᱚᱣᱟ᱾ ᱵᱤᱱᱟᱹ ᱠᱟᱨᱚᱱ ᱛᱮᱫᱚ ᱢᱤᱫᱴᱟᱝ ᱫᱟᱨᱮ ᱦᱚᱸ ᱵᱟᱭ ᱚᱢᱚᱱᱚᱜᱼᱟ ᱱᱚᱣᱟ ᱫᱷᱟᱹᱨᱛᱤ ᱨᱮ᱾ ᱛᱚ ᱩᱱᱤ ᱪᱮᱫ ᱠᱷᱟᱹᱛᱤᱨ ᱱᱚᱣᱟ ᱫᱤᱥᱚᱢ ᱛᱮ ᱦᱮᱡ ᱟᱠᱟᱱᱟ, ᱚᱱᱟ ᱧᱮᱞ ᱯᱮ᱾ ᱟᱨ ᱩᱱᱤᱭᱟᱜ ᱡᱟᱹᱛᱤ ᱯᱟᱹᱨᱤᱥ ᱚᱱᱟ ᱠᱚ ᱤᱫᱤ ᱠᱟᱛᱮ ᱫᱚ ᱨᱚᱲ ᱫᱚ ᱵᱟᱭ ᱴᱷᱤᱠ᱾ ᱟᱯᱮ ᱡᱩᱫᱤ ᱯᱚᱡᱮᱴᱤᱵᱷ ᱦᱚᱲ ᱠᱟᱱᱟ ᱯᱮ, ᱛᱮᱦᱮᱧ ᱡᱟᱦᱟᱸ ᱛᱤᱱᱟᱹᱜ ᱠᱟᱛᱷᱟᱧ ᱞᱟᱹᱭ ᱟᱠᱟᱫ ᱡᱚᱛᱚ ᱯᱚᱡᱮᱴᱤᱵᱷ ᱜᱮ ᱦᱩᱭᱩᱜᱼᱟ᱾ ᱟᱨ ᱡᱩᱫᱤ ᱱᱮᱜᱮᱴᱤᱵᱷ ᱢᱟᱭᱤᱱᱰ ᱦᱚᱲ ᱠᱟᱱᱟ ᱥᱮ ᱯᱮ, ᱛᱚ ᱡᱟᱦᱟᱸ ᱛᱤᱱᱟᱹᱜ ᱠᱟᱛᱷᱟᱧ ᱞᱟᱹᱭ ᱟᱠᱟᱫ ᱡᱚᱛᱚ ᱱᱮᱜᱮᱴᱤᱵᱷ ᱜᱮᱯᱮ ᱤᱫᱤᱭᱟ᱾ ᱥᱳ ᱧᱮᱞᱮᱫ ᱟᱹᱧ ᱛᱤᱱᱟᱹᱜ ᱯᱚᱡᱮᱴᱤᱵᱷ ᱦᱚᱲ ᱦᱮᱱᱟᱜ ᱯᱮᱭᱟ ᱟᱨ ᱛᱤᱱᱟᱹᱜ ᱱᱮᱜᱮᱴᱤᱵᱷ, ᱠᱚᱢᱮᱱᱴ ᱯᱮ᱾ ᱟᱹᱰᱤᱜᱟᱱ ᱦᱚᱲ ᱠᱚ ᱢᱮᱱᱮᱫ ᱛᱟᱦᱮᱱᱟ ᱟᱨ ᱟᱱᱥᱟᱵᱥᱠᱨᱟᱭᱤᱵ ᱟᱞᱮ ᱟᱢᱟᱜ ᱪᱮᱱᱮᱞ, ᱛᱚ ᱚᱱᱟ ᱫᱚ ᱟᱯᱮᱭᱟᱜ ᱤᱪᱪᱷᱟᱹ᱾ ᱟᱯᱮ ᱫᱷᱚᱨᱚ ᱵᱟᱯᱮ ᱠᱩᱥᱤᱭᱟᱜ ᱠᱟᱱᱟ ᱠᱚᱱᱴᱮᱱᱴ, ᱛᱚ ᱟᱱᱥᱟᱵᱥᱠᱨᱟᱭᱤᱵ᱾ ᱢᱟ ᱛᱚᱵᱮ ᱡᱚᱦᱟᱨ᱾